ᱵᱚᱸᱜᱟ ᱫᱤᱥᱚᱢ ᱠᱷᱚᱱ, ᱡᱮᱢᱚᱱ ᱠᱚᱭ ᱡᱚᱝ ᱛᱮ ᱟᱹᱭᱩᱨ ᱛᱮ ᱛᱮᱦᱮᱧ ᱱᱚᱣᱟ ᱯᱨᱳᱜᱨᱟᱢ ᱮ ᱡᱤᱢᱟᱹᱭ ᱛᱟᱵᱚᱱ᱾ ᱟᱪᱪᱷᱟ, ᱡᱚᱛᱚ ᱠᱚ ᱡᱚᱦᱟᱨ᱾ ᱱᱚᱣᱟ ᱦᱳᱯ ᱯᱷᱚᱨ ᱥᱟᱱᱛᱟᱞ ᱯᱞᱟᱴᱯᱷᱚᱨᱢ ᱨᱮᱵᱚᱱ ᱥᱮᱞᱮᱫ ᱟᱠᱟᱱ ᱡᱚᱛᱚ ᱵᱚᱭᱦᱟ ᱢᱤᱥᱨᱟ ᱠᱚ, ᱫᱮᱞᱟ ᱵᱚᱱ ᱠᱚᱭ ᱡᱚᱝ ᱛᱮ ᱛᱮᱦᱮᱧᱟᱜ ᱱᱚᱣᱟ ᱯᱨᱳᱜᱨᱟᱢ ᱵᱚᱱ ᱡᱤᱢᱟᱹᱭᱟ᱾ ᱟᱵᱚ ᱥᱟᱱᱟᱢ ᱠᱚᱵᱚᱱ ᱡᱤᱢᱟᱹᱜᱼᱟ, ᱡᱮᱢᱚᱱ ᱯᱨᱚᱵᱷᱩ ᱫᱚ ᱟᱵᱚᱭᱮ ᱜᱚᱲᱚ ᱟᱵᱚᱱ᱾ ᱟᱨ ᱛᱮᱦᱮᱧᱟᱜ ᱱᱚᱣᱟ ᱠᱚᱭ ᱡᱚᱝ ᱟᱨ ᱤᱥᱚᱨᱟᱜ ᱠᱟᱛᱷᱟ ᱟᱸᱡᱚᱢ ᱵᱷᱤᱛᱨᱤ ᱛᱮ ᱡᱮᱢᱚᱱ ᱟᱥᱤᱨᱵᱟᱫᱽ ᱵᱚᱱ ᱡᱟᱹᱲᱤ ᱡᱚᱝ ᱟᱵᱚ ᱞᱟᱹᱜᱤᱫ ᱦᱚᱸ, ᱟᱨ ᱟᱵᱚ ᱵᱮᱱᱮ ᱫᱤᱥᱚᱢ ᱨᱮᱱ ᱢᱟᱹᱥᱤ ᱨᱮ ᱠᱚᱞᱚᱢ ᱢᱤᱫ ᱟᱠᱟᱱ ᱡᱚᱛᱚ ᱠᱚ ᱞᱟᱹᱜᱤᱫ᱾ ᱫᱮᱞᱟ ᱵᱚᱱ ᱠᱚᱭ ᱡᱚᱝᱟ᱾ ᱵᱮᱱᱮ ᱥᱟᱱᱟᱢ ᱫᱟᱲᱮ ᱤᱥᱚᱨ ᱵᱟᱵᱟ ᱛᱟᱞᱮ, ᱟᱹᱰᱤ ᱞᱮ ᱜᱩᱱ ᱢᱟᱱᱟᱣ ᱡᱚᱦᱟᱨᱟᱢ ᱠᱟᱱᱟ᱾ ᱮᱱᱛᱮ ᱢᱤᱫᱴᱮᱱ ᱢᱚᱡᱽ ᱢᱟᱨᱥᱟᱞ ᱫᱤᱱ ᱮᱢ ᱧᱮᱞ ᱛᱤᱭᱟᱹᱜ ᱦᱚᱪᱚ ᱟᱠᱟᱫ ᱞᱮᱭᱟ᱾ ᱟᱨ ᱦᱚᱸᱞᱮ ᱡᱚᱦᱟᱨᱟᱢ ᱠᱟᱱᱟ ᱯᱨᱚᱵᱷᱩ, ᱱᱚᱣᱟ ᱦᱳᱯ ᱯᱷᱚᱨ ᱥᱟᱱᱛᱟᱞ ᱯᱞᱟᱴᱯᱷᱚᱨᱢ ᱨᱮᱭᱟᱜ ᱦᱚᱛᱮᱛᱮ ᱚᱠᱟ ᱯᱮᱱᱮ ᱫᱤᱥᱚᱢ ᱨᱮᱱ ᱢᱟᱹᱥᱤ ᱨᱮ ᱠᱚᱞᱚᱢ ᱢᱤᱫ ᱟᱠᱟᱱ ᱠᱚ ᱛᱮᱦᱮᱧ ᱞᱮ ᱥᱮᱞᱮᱫ ᱫᱟᱲᱮ ᱟᱠᱟᱣᱟᱫ ᱟᱨ ᱱᱚᱣᱟ ᱟᱹᱛ ᱮᱢ ᱮᱢ ᱟᱠᱟᱣᱟᱫ ᱞᱮ ᱚᱱᱟ ᱧᱩᱛᱩᱢ ᱛᱮ᱾ ᱮ ᱯᱨᱚᱵᱷᱩ ᱡᱤᱥᱩ, ᱟᱢᱟᱜ ᱜᱮ ᱥᱟᱨᱦᱟᱣ ᱟᱨ ᱢᱟᱱ ᱟᱨ ᱢᱚᱦᱤᱢᱟ ᱦᱩᱭᱩᱜ ᱛᱟᱢ ᱢᱟ᱾ ᱮᱱᱛᱮ ᱟᱢᱟᱜ ᱜᱚᱲᱚ ᱵᱮᱜᱚᱨ, ᱟᱢᱟᱜ ᱫᱟᱭᱟ ᱵᱮᱜᱚᱨ ᱱᱚᱣᱟ ᱟᱹᱛ ᱥᱮ ᱱᱚᱣᱟ ᱦᱮᱞᱢᱮᱞ ᱚᱦᱚᱜᱮ ᱦᱩᱭ ᱫᱟᱲᱮ ᱠᱚᱜᱼᱟ᱾ ᱢᱮᱱᱠᱷᱟᱱ ᱟᱢ ᱫᱚ ᱛᱮᱦᱮᱧ ᱟᱞᱮᱢ ᱦᱮᱞᱢᱮᱞ ᱦᱚᱪᱚ ᱟᱠᱟᱫ ᱞᱮᱭᱟ ᱱᱚᱣᱟ ᱡᱟᱨᱣᱟᱜ ᱵᱷᱤᱛᱨᱤ ᱛᱮ᱾ ᱮ ᱯᱨᱚᱵᱷᱩ, ᱥᱟᱹᱨᱤᱜᱮ ᱟᱢᱟᱜ ᱫᱟᱭᱟ ᱟᱨ ᱫᱩᱞᱟᱹᱲ ᱫᱚ ᱟᱞᱮ ᱢᱤᱢᱤᱫ ᱠᱚᱨᱮ ᱟᱹᱰᱤ ᱛᱮᱫ ᱟᱹᱰᱤ ᱟᱥᱟᱢᱵᱷᱮᱲ ᱜᱮᱭᱟ᱾ ᱡᱟᱣᱜᱮᱢ ᱡᱚᱜᱟᱲ ᱟᱨᱮᱢ ᱡᱚᱛᱚᱱ ᱟᱹᱜᱩᱭᱮᱫ ᱞᱮ ᱠᱟᱱᱟ, ᱡᱚᱛᱚ ᱞᱮᱠᱟᱱᱟᱜ ᱡᱟᱹᱨᱩᱲᱟᱜ ᱮᱢ ᱠᱩᱞᱟᱹᱣ ᱡᱩᱲᱟᱹᱣ ᱟᱞᱮ ᱠᱟᱱᱟ᱾ ᱮᱱᱦᱚᱸ ᱯᱨᱚᱵᱷᱩ, ᱟᱞᱮ ᱫᱚ ᱥᱟᱹᱨᱤᱜᱮ ᱟᱢᱟᱜ ᱱᱚᱣᱟ ᱫᱟᱭᱟ ᱟᱨ ᱫᱩᱞᱟᱹᱲ ᱟᱹᱰᱤ ᱞᱮᱠᱟᱛᱮ ᱞᱮ ᱵᱮᱢᱟᱱᱚᱛ ᱟᱠᱟᱫᱟ᱾ ᱟᱢ ᱠᱷᱚᱱ ᱞᱮ ᱥᱟᱺᱜᱤᱧ ᱟᱠᱟᱱᱟ ᱯᱨᱚᱵᱷᱩ, ᱫᱷᱟᱹᱨᱛᱤ ᱨᱮᱭᱟᱜ ᱟᱭᱢᱟ ᱞᱮᱠᱟᱱᱟᱜ ᱫᱟᱱᱫᱤ ᱠᱚ ᱛᱮᱞᱮ ᱛᱩᱠᱩᱱ ᱟᱠᱟᱱᱟ᱾ ᱮ ᱯᱨᱚᱵᱷᱩ, ᱵᱤᱥᱣᱟᱹᱥ ᱨᱮᱦᱚᱸ ᱞᱮ ᱱᱤᱡᱚᱨ ᱟᱠᱟᱱᱟ ᱟᱨ ᱟᱢ ᱞᱮ ᱦᱤᱲᱤᱧ ᱟᱠᱟᱫ ᱢᱮᱭᱟ᱾ ᱟᱞᱮᱭᱟᱜ ᱟᱭᱢᱟ ᱞᱮᱠᱟᱱᱟᱜ ᱠᱟᱹᱢᱤ ᱠᱚ ᱨᱮᱭᱟᱜ ᱟᱹᱡᱷᱟᱹᱲ ᱠᱚᱨᱮ ᱞᱮ ᱩᱱᱩᱢᱚᱜ ᱠᱟᱱᱟ᱾ ᱦᱮ ᱯᱨᱚᱵᱷᱩ, ᱱᱚᱝᱠᱟᱱ ᱠᱟᱹᱭ ᱠᱚ ᱤᱠᱟᱹ ᱠᱟᱛᱟᱞᱮ ᱢᱮ ᱵᱟᱲᱮ᱾ ᱟᱨ ᱮ ᱥᱚᱱᱚᱛ ᱡᱤᱣ ᱡᱤᱥᱩ ᱢᱟᱹᱥᱤ ᱧᱩᱛᱩᱢ ᱛᱮᱞᱮ ᱱᱮᱦᱚᱨᱚᱜ ᱠᱟᱱᱟ, ᱫᱮ ᱱᱤᱛᱚᱜ ᱟᱞᱮᱭᱟᱜ ᱢᱚᱱ ᱨᱮ ᱨᱟᱡᱚᱜ ᱢᱮ ᱵᱟᱲᱮ᱾ ᱟᱢ ᱜᱮ ᱛᱷᱟᱢ ᱜᱟᱹᱰᱤᱜ ᱢᱮ ᱵᱟᱲᱮ᱾ ᱟᱨ ᱚᱠᱟ ᱠᱚ ᱟᱛᱢᱟ ᱡᱤᱭᱚᱱ ᱨᱮᱭᱟᱜ ᱠᱟᱛᱷᱟ ᱱᱤᱛ ᱞᱮ ᱟᱸᱡᱚᱢᱟ, ᱟᱨ ᱚᱠᱚᱭ ᱵᱚᱭᱦᱟ ᱢᱤᱥᱨᱟ ᱠᱚ ᱱᱚᱣᱟ ᱯᱨᱳᱜᱨᱟᱢ ᱨᱮ ᱟᱢᱟᱜ ᱟᱛᱢᱟ ᱡᱤᱭᱚᱱ ᱨᱮᱭᱟᱜ ᱠᱟᱛᱷᱟ ᱨᱚᱲ ᱞᱟᱹᱜᱤᱫ ᱟᱹᱛ ᱮᱢ ᱮᱢ ᱟᱠᱟᱫ ᱠᱚ, ᱟᱢᱮᱢ ᱵᱟᱪᱷᱟᱣ ᱟᱠᱟᱫ ᱠᱚ, ᱩᱱᱠᱩ ᱦᱚᱸ ᱜᱚᱲᱚ ᱟᱨ ᱵᱷᱚᱨ ᱟᱠᱚ ᱢᱮ᱾ ᱟᱨ ᱟᱞᱮ ᱡᱚᱛᱚ ᱟᱸᱡᱚᱢ ᱠᱚ ᱟᱢᱟᱜ ᱠᱟᱛᱷᱟ ᱜᱟᱱᱰᱚᱱ ᱵᱷᱤᱛᱨᱤ ᱛᱮ ᱟᱥᱟᱢᱵᱷᱮᱲ ᱵᱷᱚᱨ ᱡᱟᱹᱲᱤ ᱟᱞᱮ ᱢᱮ ᱵᱟᱲᱮ᱾ ᱦᱮ ᱯᱨᱚᱵᱷᱩ ᱡᱤᱥᱩ, ᱟᱢᱜᱮ ᱫᱤᱨᱦᱩ ᱞᱮᱢ ᱥᱟᱹᱨᱤᱭᱟᱜ ᱨᱮ ᱟᱨ ᱵᱤᱥᱣᱟᱹᱥ ᱨᱮ᱾ ᱟᱨ ᱱᱤᱭᱟᱹ ᱛᱮᱦᱮᱧᱟᱜ ᱱᱚᱣᱟ ᱠᱚᱭ ᱡᱚᱝ ᱯᱨᱳᱜᱨᱟᱢ ᱨᱮᱭᱟᱜ ᱮᱛᱚᱦᱚᱵ ᱠᱷᱚᱱ ᱢᱩᱪᱟᱹᱫ ᱫᱷᱟᱹᱵᱤᱡ ᱟᱢᱜᱮ ᱥᱩᱨ ᱛᱟᱦᱮᱱ ᱢᱮ, ᱥᱚᱭᱛᱟᱱᱟᱜ ᱡᱚᱛᱚ ᱫᱟᱲᱮ ᱠᱷᱚᱱ ᱨᱩᱠᱷᱤᱭᱟᱹ ᱞᱮᱢ᱾ ᱟᱨ ᱡᱮᱢᱚᱱ ᱟᱢᱟᱜ ᱟᱥᱤᱨᱵᱟᱫᱽ ᱧᱟᱢ ᱞᱟᱹᱜᱤᱫ ᱜᱮ ᱛᱮᱦᱮᱧᱟᱜ ᱱᱚᱣᱟ ᱚᱠᱛᱮ ᱞᱮ ᱠᱷᱮᱢᱟᱣ ᱫᱟᱲᱮᱭᱟᱜ᱾ ᱟᱞᱮᱭᱟᱜ ᱠᱚᱭ ᱵᱷᱩᱞ ᱠᱚ ᱤᱠᱟᱹ ᱠᱟᱛᱟᱞᱮᱢ ᱟᱨ ᱟᱢᱟᱜ ᱢᱚᱱᱮ ᱞᱮᱠᱟ ᱠᱚᱭ ᱡᱚᱝ ᱪᱮᱫ ᱟᱞᱮ ᱢᱮ ᱵᱟᱲᱮ᱾ ᱠᱚᱭ ᱟᱠᱟᱫ ᱟᱞᱮ ᱵᱟᱵᱟᱧᱪᱟᱣᱤᱡ ᱯᱨᱚᱵᱷᱩ ᱡᱤᱥᱩ ᱢᱟᱹᱥᱤ ᱧᱩᱛᱩᱢ ᱛᱮ, ᱟᱢᱮᱱ᱾ ᱟᱢᱮᱱ᱾ ᱟᱢᱮᱱ, ᱟᱢᱮᱱ᱾ ᱟᱢᱮᱱ᱾ ᱴᱷᱤᱠ ᱜᱮᱭᱟ, ᱟᱭᱢᱟ ᱥᱟᱨᱦᱟᱣ ᱢᱟᱱᱚᱛᱟᱱ ᱯᱟᱥᱴᱚᱨ᱾ ᱠᱚᱭ ᱡᱚᱝ ᱛᱮ ᱯᱨᱚᱵᱷᱩ ᱴᱷᱮᱱ ᱟᱵᱚ ᱡᱤᱢᱟᱹ ᱠᱮᱫ ᱵᱚᱱᱟ, ᱚᱱᱟᱛᱮ ᱟᱭᱢᱟ ᱥᱟᱨᱦᱟᱣ᱾ ᱱᱤᱭᱟᱹ ᱚᱠᱛᱮ ᱨᱮ ᱢᱤᱫᱴᱮᱡ ᱥᱮᱨᱮᱧ ᱵᱚᱱ ᱟᱸᱡᱚᱢᱟ᱾ ᱚᱱᱟᱛᱮ ᱱᱮᱦᱚᱨᱟᱭ ᱠᱟᱱᱟ ᱢᱟᱱᱚᱛᱟᱱ ᱨᱳᱦᱤᱛ ᱫᱟᱫᱟ, ᱤᱱᱰᱤᱭᱟ ᱠᱷᱚᱱ᱾ ᱟᱭᱢᱟ ᱥᱟᱨᱦᱟᱣ ᱥᱮᱨᱮᱧ ᱟᱸᱡᱚᱢᱟᱜ ᱵᱚᱱ ᱧᱩᱛᱩᱢ ᱛᱮ᱾ ᱟᱹᱰᱤ ᱢᱚᱡᱽ᱾ ᱥᱟᱹᱨᱤᱜᱮ ᱤᱥᱚᱨ ᱫᱚ ᱥᱟᱨᱦᱟᱣ ᱧᱟᱢ ᱨᱮᱱ ᱞᱮᱠ ᱠᱟᱱᱟᱭ᱾ ᱟᱨ ᱫᱩᱲᱩᱵ ᱛᱤᱸᱜᱩ ᱥᱟᱱᱟᱢ ᱚᱠᱛᱮ ᱨᱮᱜᱮ ᱯᱨᱚᱵᱷᱩ ᱫᱚᱵᱚᱱ ᱥᱟᱨᱦᱟᱣᱮᱭᱟ᱾ ᱟᱨ ᱥᱟᱹᱨᱤᱜᱮ ᱥᱟᱨᱦᱟᱣ ᱜᱮ ᱠᱷᱚᱡᱚᱜ ᱠᱟᱱᱟ ᱯᱨᱚᱵᱷᱩ ᱟᱵᱚ ᱴᱷᱮᱱ᱾ ᱟᱭᱢᱟ ᱥᱟᱨᱦᱟᱣ ᱢᱟᱱᱚᱛᱟᱱ ᱨᱳᱦᱤᱛ ᱫᱟ᱾ ᱥᱟᱹᱨᱤᱜᱮ ᱛᱮᱦᱮᱧ ᱱᱚᱣᱟ ᱯᱨᱳᱜᱨᱟᱢ ᱨᱮ ᱚᱠᱟᱴᱟᱜ ᱥᱚᱱᱚᱛ ᱥᱚᱥᱛᱚᱨ ᱠᱷᱚᱡ ᱢᱤᱫ ᱵᱟᱨ ᱠᱟᱛᱷᱟ ᱞᱟᱹᱭ ᱦᱟᱹᱴᱤᱧ ᱟᱵᱚᱱᱟ ᱢᱟᱱᱚᱛᱟᱱ ᱫᱤᱫᱤ ᱫᱤᱯᱟᱞᱤ ᱢᱩᱨᱢᱩ, ᱵᱟᱝᱞᱟᱫᱮᱥ ᱠᱷᱚᱱ᱾ ᱩᱱᱤ ᱫᱚ BNLC ᱨᱮ ᱢᱤᱫᱴᱮᱡ ᱚᱝᱥᱚ, ᱚᱠᱟᱴᱟᱜ ᱫᱚ WPW ᱵᱚᱱ ᱢᱮᱛᱟᱜ ᱠᱟᱱ, ᱣᱳᱢᱮᱱ ᱯᱨᱮᱭᱟᱨ ᱣᱟᱨᱠᱥ᱾ ᱚᱱᱟᱨᱮ ᱨᱤᱥᱮᱱᱴᱞᱤ ᱥᱮᱠᱨᱮᱴᱟᱨᱤ ᱦᱤᱥᱟᱹᱵ ᱛᱮ ᱡᱚᱭᱮᱱ ᱠᱟᱫᱟ᱾ ᱟᱨ ᱩᱱᱤ ᱫᱚ ᱚᱱᱟ ᱠᱚᱭᱡᱚᱝ ᱵᱤᱥᱚᱭ ᱛᱮᱜᱮ ᱚᱱᱟᱨᱮ WP ᱨᱮᱭᱟᱜ ᱠᱟᱹᱢᱤ ᱨᱮᱭᱟᱜ ᱢᱮᱱ ᱩᱫᱽᱫᱮᱥᱥᱚ ᱫᱚ᱾ ᱟᱨ ᱛᱤᱦᱤᱧ ᱥᱚᱱᱚᱛ ᱥᱚᱥᱛᱚᱨ ᱠᱷᱚᱡ ᱦᱚᱸ ᱚᱱᱟ ᱠᱚᱭᱡᱚᱝ ᱵᱤᱥᱚᱭ ᱛᱮ ᱞᱟᱹᱭ ᱦᱟᱹᱴᱤᱧ ᱟᱵᱚᱱᱟ᱾ ᱚᱱᱟᱛᱮ ᱤᱧ ᱱᱮᱦᱚᱨᱟᱭ ᱠᱟᱱᱟ ᱢᱟᱱᱚᱛᱟᱱ ᱫᱤᱫᱤ, ᱡᱮᱢᱚᱱ ᱚᱱᱟ ᱠᱚᱭᱡᱚᱝ ᱵᱤᱥᱚᱭ ᱛᱮ ᱥᱚᱱᱚᱛ ᱥᱚᱥᱛᱚᱨ ᱥᱮᱫ ᱠᱷᱚᱱ ᱢᱤᱫ ᱵᱟᱨ ᱠᱟᱛᱷᱟᱭ ᱞᱟᱹᱭ ᱦᱟᱹᱴᱤᱧ ᱫᱟᱲᱮᱭᱟᱵᱚᱱ᱾ ᱴᱷᱤᱠ ᱜᱮᱭᱟ᱾ ᱤᱥᱚᱨᱟᱜ ᱢᱚᱱᱮ ᱡᱚᱝ ᱞᱮᱠᱟᱛᱮ ᱛᱮᱦᱮᱧ ᱱᱚᱣᱟ ᱦᱳᱯ ᱯᱷᱚᱨ ᱥᱟᱱᱛᱟᱞ ᱨᱮ ᱤᱥᱚᱨᱟᱜ ᱠᱟᱛᱷᱟ ᱞᱟᱹᱭ ᱦᱟᱹᱴᱤᱧ ᱞᱟᱹᱜᱤᱫ ᱢᱚᱡᱽ ᱟᱹᱛ ᱧᱩᱛᱩᱢ ᱛᱮ ᱤᱥᱚᱨᱤᱧ ᱥᱟᱨᱦᱟᱣ ᱮᱫᱮ ᱠᱟᱱᱟ ᱟᱨ ᱩᱱᱤᱭᱟᱜ ᱜᱮ ᱢᱟᱱ ᱟᱨ ᱴᱷᱚᱱᱚᱠ ᱦᱩᱭᱩᱜ ᱛᱟᱭᱢᱟ᱾ ᱟᱨ ᱛᱮᱦᱮᱧ ᱱᱚᱣᱟ ᱢᱟᱹᱦᱱᱟᱹ ᱨᱮᱭᱟᱜ ᱱᱚᱣᱟ ᱠᱚᱭᱡᱚᱝ ᱫᱤᱱ ᱨᱮ ᱛᱤᱱᱟᱹᱜ ᱦᱚᱲ ᱵᱚᱱ ᱡᱚᱲᱟᱣ ᱟᱠᱟᱱᱟ, ᱢᱟᱱᱚᱛᱟᱱ ᱟᱨ ᱫᱩᱞᱟᱹᱲᱤᱭᱟᱹ ᱵᱚᱭᱦᱟ ᱢᱤᱥᱨᱟ ᱠᱚ, ᱡᱚᱛᱚ ᱠᱚᱜᱮ WPW ᱥᱮᱫ ᱠᱷᱚᱱ ᱢᱟᱹᱥᱤ ᱨᱮᱭᱟᱜ ᱫᱩᱞᱟᱹᱲ ᱡᱚᱦᱟᱨᱤᱧ ᱮᱢᱟ ᱯᱮ ᱠᱟᱱᱟ᱾ ᱛᱮᱦᱮᱧ ᱤᱧᱟᱹᱜ ᱚᱠᱟᱴᱟᱜ ᱠᱚᱭᱡᱚᱝ ᱵᱤᱥᱚᱭ ᱛᱮ ᱜᱟᱯᱟᱞᱢᱟᱨᱟᱣ ᱢᱮᱱᱟᱜᱼᱟ, ᱟᱫᱚ ᱯᱟᱹᱦᱤᱞ ᱨᱮ ᱛᱤᱱᱨᱮ ᱢᱟᱱᱚᱛᱟᱱ ᱮᱱᱚᱥ ᱫᱟᱫᱟᱭ ᱢᱮᱛᱟᱫᱤᱧᱟ ᱡᱮ ᱠᱚᱭᱡᱚᱝ ᱵᱟᱵᱚᱫ ᱛᱮ ᱛᱷᱚᱲᱟ ᱠᱟᱛᱷᱟ ᱫᱚ ᱨᱚᱲ ᱞᱟᱜᱟᱣ ᱢᱟ, ᱟᱫᱚ ᱤᱧ ᱫᱩᱧ ᱦᱩᱫᱤᱥ ᱠᱮᱫᱟ ᱡᱮ ᱱᱚᱣᱟ ᱠᱚᱭ ᱡᱚᱝ ᱵᱤᱥᱚᱭ ᱫᱚ ᱥᱮ ᱱᱚᱣᱟ ᱠᱚᱭ ᱡᱚᱝ ᱣᱟᱨᱰ ᱫᱚ ᱟᱵᱚ ᱤᱥᱟᱹᱭ ᱦᱚᱲ ᱠᱚ ᱴᱷᱮᱱ ᱫᱚ ᱟᱹᱰᱤ ᱜᱮ ᱢᱤᱫᱴᱮᱡ ᱯᱚᱨᱤᱪᱤᱛᱚ ᱥᱮ ᱟᱹᱰᱤ ᱜᱮ ᱢᱤᱫᱴᱮᱡ ᱩᱯᱨᱩᱢ ᱣᱟᱨᱰ ᱠᱟᱱᱟ᱾ ᱛᱤᱱᱨᱮ ᱜᱤᱨᱡᱟᱹ ᱵᱚᱱ ᱪᱟᱞᱟᱜᱼᱟ ᱥᱮ ᱛᱤᱱ ᱥᱚᱢᱚᱭ ᱫᱷᱚᱨᱚᱢ ᱡᱟᱨᱣᱟᱜ ᱨᱮᱵᱚᱱ ᱪᱟᱞᱟᱜᱼᱟ, ᱩᱱ ᱚᱠᱛᱮ ᱨᱮᱫᱚ ᱡᱟᱣ ᱜᱮᱵᱚᱱ ᱟᱸᱡᱚᱢᱟ ᱡᱮ ᱠᱚᱭ ᱡᱚᱝ ᱯᱮ᱾ ᱟᱨᱤᱧ ᱢᱮᱱᱟ ᱡᱮ ᱛᱤᱦᱤᱧ ᱛᱤᱱᱟᱹᱜ ᱦᱚᱲ ᱱᱚᱰᱮ ᱯᱮ ᱡᱟᱨᱣᱟ ᱟᱠᱟᱱ ᱥᱮ ᱯᱮ ᱡᱚᱲᱟᱣ ᱟᱠᱟᱱ, ᱡᱚᱛᱚ ᱠᱚᱜᱮ ᱟᱹᱰᱤ ᱵᱮᱥ ᱯᱮ ᱵᱟᱲᱟᱭᱟ ᱱᱚᱣᱟ ᱠᱚᱭ ᱡᱚᱝ ᱵᱟᱵᱚᱫ ᱫᱚ᱾ ᱚᱱᱟᱛᱤᱧ ᱢᱮᱱᱟ ᱡᱮ ᱪᱮᱪᱮᱫ ᱫᱚ ᱵᱟᱝ, ᱢᱮᱱᱠᱷᱟᱱ ᱛᱤᱦᱤᱧ ᱛᱷᱚᱲᱟ ᱵᱚᱱ ᱫᱤᱥᱟᱹ ᱨᱩᱣᱟᱹᱲᱟ ᱟᱨᱦᱚᱸ ᱡᱮ ᱟᱥᱚᱞᱮ ᱠᱚᱭ ᱡᱚᱝ ᱫᱚ ᱪᱮᱫ ᱠᱟᱱᱟ᱾ ᱟᱭᱢᱟ ᱚᱠᱛᱮ ᱜᱮᱵᱚᱱ ᱢᱮᱱᱟ ᱡᱮ ᱟᱭᱢᱟ ᱦᱚᱲ ᱜᱮ ᱡᱮ ᱠᱚᱭ ᱡᱚᱝ ᱫᱚ ᱤᱥᱥᱚᱨ ᱥᱟᱶᱛᱮ ᱢᱤᱫᱴᱮᱡ ᱜᱟᱯᱟᱞ ᱢᱟᱨᱟᱣ ᱠᱟᱱᱟ᱾ ᱠᱚᱭ ᱡᱚᱝ ᱫᱚ ᱤᱥᱥᱚᱨ ᱥᱚᱸᱜᱮ ᱢᱤᱫᱴᱮᱡ ᱡᱳᱜᱟᱡᱳᱜᱽ ᱥᱮ ᱠᱚᱢᱤᱭᱩᱱᱤᱠᱮᱥᱚᱱ ᱨᱮᱭᱟᱜ ᱢᱤᱫᱴᱮᱡ ᱰᱟᱦᱟᱨ ᱠᱟᱱᱟ᱾ ᱠᱷᱟᱹᱴᱤ ᱜᱮ ᱚᱱᱟ ᱠᱟᱱ ᱜᱮᱭᱟ᱾ ᱢᱮᱱᱠᱷᱟᱱ ᱤᱧ ᱫᱚ ᱛᱷᱚᱲᱟᱧ ᱢᱮᱱᱟ ᱡᱮ ᱠᱚᱭ ᱡᱚᱝ ᱫᱚ ᱤᱥᱥᱚᱨᱟᱜ ᱫᱟᱲᱮ ᱠᱟᱱᱟ, ᱢᱤᱫᱴᱮᱡ ᱟᱛᱛᱤᱠ ᱫᱟᱲᱮ ᱠᱟᱱᱟ᱾ ᱟᱨᱤᱧ ᱢᱮᱱᱟ ᱡᱮ ᱚᱠᱚᱭ ᱨᱮ ᱱᱚᱣᱟ ᱠᱚᱭ ᱡᱚᱝ ᱨᱮᱭᱟᱜ ᱫᱟᱲᱮ ᱢᱮᱱᱟᱜᱼᱟ, ᱩᱱᱤ ᱫᱚ ᱯᱨᱤᱛᱷᱤᱵᱤ ᱨᱮᱱ ᱡᱚᱛᱚ ᱠᱷᱚᱱ ᱢᱤᱫᱴᱮᱡ ᱠᱷᱚᱢᱚᱛᱟᱵᱟᱱ ᱢᱟᱱᱣᱟ ᱠᱷᱚᱱ ᱦᱚᱸ ᱩᱱᱤ ᱫᱚᱭ ᱫᱟᱲᱮᱭᱟᱱᱤᱡ ᱠᱟᱱᱟ᱾ ᱟᱨ ᱵᱚᱱ ᱵᱟᱰᱟᱭᱟ ᱡᱮ ᱟᱵᱚᱨᱮᱱ ᱯᱨᱚᱵᱷᱩ ᱡᱤᱥᱩ ᱦᱚᱸ ᱟᱹᱰᱤ ᱟᱸᱴᱮ ᱠᱚᱭ ᱡᱚᱝ ᱠᱟᱱ ᱛᱟᱦᱮᱱᱟ, ᱟᱨ ᱩᱱᱤ ᱨᱮᱫᱚ ᱟᱹᱰᱤ ᱫᱟᱲᱮ ᱛᱟᱦᱮᱸ ᱠᱟᱱᱟ, ᱟᱨ ᱱᱤᱛ ᱦᱚᱸ ᱩᱱᱤ ᱫᱚ ᱟᱵᱚᱨᱮᱱ ᱥᱟᱱᱟᱢ ᱫᱟᱲᱮᱭᱟᱱᱤᱡ ᱠᱟᱱᱟᱭ᱾ ᱛᱷᱚᱲᱟᱧ ᱢᱮᱱᱟ ᱡᱮ ᱠᱚᱭ ᱡᱚᱝ ᱫᱚ ᱱᱚᱝᱠᱟ ᱠᱟᱱᱟ ᱡᱮ ᱦᱚᱲᱢᱚ ᱨᱮ ᱡᱚᱢ ᱞᱟᱹᱜᱤᱫ ᱪᱮᱫ ᱞᱮᱠᱟ ᱟᱵᱚ ᱵᱚᱱ ᱡᱚᱢᱟ, ᱚᱱᱠᱟ ᱜᱮ ᱡᱩᱫᱤ 5 ᱫᱤᱱ ᱟᱵᱚ ᱡᱩᱫᱤ ᱵᱟᱵᱚᱱ ᱡᱚᱢ ᱞᱮᱠᱷᱟᱱ ᱟᱵᱚ ᱫᱚ ᱦᱚᱲᱢᱚ ᱥᱮᱫ ᱞᱮᱠᱟᱛᱮ ᱵᱚᱱ ᱫᱩᱨᱵᱚᱞᱚᱜ ᱠᱟᱱᱟ᱾ ᱴᱷᱤᱠ ᱟᱵᱚ ᱡᱩᱫᱤ 5 ᱫᱤᱱ ᱵᱟᱵᱚᱱ ᱠᱚᱭ ᱞᱮᱠᱷᱟᱱ ᱚᱱᱠᱟ ᱜᱮ ᱟᱵᱚ ᱦᱚᱸ ᱡᱤᱣᱤ ᱥᱮᱫ ᱞᱮᱠᱟ ᱛᱮᱫᱚ ᱵᱚᱱ ᱫᱩᱨᱵᱚᱞᱚᱜ ᱠᱟᱱᱟ᱾ ᱚᱱᱟᱛᱤᱧ ᱢᱮᱱᱟ ᱡᱮ ᱠᱚᱭ ᱡᱚᱝ ᱫᱚ ᱟᱥᱚᱞᱮ ᱢᱤᱫᱴᱮᱡ ᱫᱚ ᱫᱟᱲᱮ ᱠᱟᱱᱟ᱾ ᱟᱨ ᱠᱚᱭ ᱡᱚᱝ ᱫᱚ ᱟᱨᱦᱚᱸ ᱵᱚᱱ ᱢᱮᱱ ᱫᱟᱲᱮ ᱠᱮᱭᱟ ᱡᱮ ᱤᱥᱥᱚᱨ ᱥᱟᱶᱛᱮ ᱢᱤᱫᱴᱮᱡ ᱵᱤᱱᱤᱢᱚᱭ ᱨᱮᱭᱟᱜ ᱢᱤᱫᱴᱮᱡ ᱰᱟᱦᱟᱨ ᱠᱟᱱᱟ᱾ ᱟᱭᱢᱟ ᱚᱠᱛᱮ ᱜᱮ ᱟᱵᱚ ᱫᱚ ᱟᱭᱢᱟ ᱢᱩᱥᱠᱤᱞ ᱨᱮᱵᱚᱱ ᱛᱟᱦᱮᱱᱟ, ᱟᱭᱢᱟ ᱞᱮᱠᱟᱱ ᱫᱩᱥᱪᱤᱱᱛᱟᱹ ᱨᱮᱵᱚᱱ ᱛᱟᱦᱮᱱ ᱠᱟᱱᱟ᱾ ᱟᱨ ᱩᱱ ᱚᱠᱛᱮ ᱨᱮ ᱡᱩᱫᱤ ᱵᱚᱱ ᱠᱚᱭ ᱡᱚᱝ ᱞᱮᱠᱷᱟᱱ, ᱟᱨ ᱤᱥᱥᱚᱨ ᱫᱚ ᱟᱵᱚ ᱫᱚ ᱵᱤᱱᱤᱢᱚᱭ ᱛᱮ ᱮᱠᱥᱪᱮᱧᱡᱽ ᱟᱵᱚᱱ ᱠᱟᱱᱟᱭ, ᱡᱮ ᱩᱱᱤ ᱫᱚ ᱢᱚᱡᱽ ᱥᱩᱞᱩᱠ ᱮ ᱮᱢᱟ ᱵᱚᱱ ᱠᱟᱱᱟ, ᱱᱟᱣᱟ ᱟᱸᱥ ᱩᱱᱤ ᱫᱚᱭ ᱮᱢᱟ ᱵᱚᱱ ᱠᱟᱱᱟ᱾ ᱚᱱᱟᱛᱤᱧ ᱢᱮᱱᱟ ᱡᱮ ᱱᱚᱣᱟ ᱫᱚ ᱵᱤᱱᱤᱢᱚᱭ ᱨᱮᱭᱟᱜ ᱦᱚᱸ ᱢᱤᱫᱴᱮᱡ ᱰᱟᱦᱟᱨ ᱠᱟᱱ ᱛᱟᱵᱚᱱᱟ᱾ ᱟᱨᱦᱚᱸ ᱱᱚᱝᱠᱟ ᱵᱚᱱ ᱢᱮᱱ ᱠᱮᱭᱟ ᱡᱮ ᱠᱚᱭ ᱡᱚᱝ ᱫᱚ ᱢᱤᱫᱴᱮᱡ ᱵᱚᱱᱫᱚ ᱫᱩᱣᱟᱹᱨ ᱡᱷᱤᱡ ᱨᱮᱭᱟᱜ ᱢᱤᱫᱴᱮᱡ ᱪᱷᱚᱲᱟᱱ ᱠᱟᱱᱟ, ᱥᱮ ᱵᱚᱱ ᱢᱮᱱᱟ ᱡᱮ ᱪᱟᱹᱵᱤ ᱠᱟᱱᱟ᱾ ᱟᱹᱰᱤ ᱢᱚᱡᱽ ᱢᱟᱛᱷᱟᱭ 7 ᱦᱟᱹᱴᱤᱧ 7 ᱨᱮ, ᱠᱟᱹᱞᱤ ᱨᱮ ᱢᱮᱱᱟᱜᱼᱟ, "ᱠᱚᱭ ᱯᱮ ᱟᱫᱚ ᱮᱢᱟ ᱯᱮᱭᱟ, ᱧᱟᱢ ᱵᱟᱲᱟᱭ ᱯᱮ ᱟᱫᱚ ᱯᱮ ᱧᱟᱢᱟ, ᱴᱷᱚᱯ ᱴᱷᱚᱯ ᱯᱮ ᱟᱫᱚ ᱯᱮ ᱡᱷᱤᱡ ᱦᱚᱪᱚᱜᱼᱟ᱾" ᱛᱮᱦᱮᱧ ᱤᱧ ᱢᱮᱱᱟ ᱡᱮ ᱡᱩᱫᱤ ᱡᱟᱦᱟᱱᱟᱜ ᱢᱩᱥᱠᱤᱞ ᱨᱮᱭᱟᱜ ᱡᱩᱫᱤ ᱫᱩᱣᱟᱹᱨ ᱵᱚᱱᱫᱚ ᱞᱮᱱᱠᱷᱟᱱ, ᱮᱠᱮᱱ ᱠᱚᱭ ᱡᱚᱝ ᱛᱮᱜᱮ ᱚᱱᱟ ᱵᱚᱱᱫᱚ ᱫᱩᱣᱟᱹᱨ ᱫᱚ, ᱚᱱᱟ ᱫᱚ ᱡᱷᱤᱡᱩᱜ ᱛᱟᱵᱚᱱᱟ᱾ ᱟᱨ ᱵᱚᱱ ᱢᱮᱱ ᱫᱟᱲᱮ ᱠᱮᱭᱟ ᱡᱮ ᱠᱚᱭ ᱡᱚᱝ ᱫᱚ ᱤᱥᱥᱚᱨ ᱵᱟᱰᱟᱭ ᱟᱨ ᱤᱥᱥᱚᱨ ᱥᱟᱛᱮ ᱥᱚᱢᱯᱚᱨᱠ ᱛᱮᱭᱟᱨ ᱨᱮᱭᱟᱜ ᱢᱤᱫᱴᱮᱱ ᱟᱹᱰᱤ ᱢᱟᱨᱟᱝ ᱰᱟᱦᱟᱨ ᱠᱟᱱ ᱛᱟᱵᱚᱱᱟ᱾ ᱤᱧ ᱵᱟᱰᱟᱭᱟ ᱡᱮ ᱟᱭᱢᱟ ᱞᱮᱠᱟᱱ, ᱥᱮ ᱡᱚᱛᱚ ᱦᱚᱲ ᱵᱚᱱ ᱵᱟᱰᱟᱭᱟ ᱡᱮ ᱟᱭᱢᱟ ᱞᱮᱠᱟᱱ ᱠᱚᱭ ᱡᱚᱝ ᱫᱚ ᱢᱮᱱᱟᱜᱼᱟ᱾ ᱛᱤᱦᱤᱧ ᱡᱮᱢᱚᱱ ᱟᱵᱚ ᱫᱚ ᱢᱤᱫ ᱥᱟᱶ ᱛᱮᱵᱚᱱ ᱠᱚᱭ ᱡᱚᱝ ᱠᱟᱱᱟ, ᱤᱱᱟᱹ ᱠᱟᱛᱮᱧ ᱢᱮᱱᱟ ᱡᱮ ᱟᱯᱱᱟᱨ ᱠᱚᱭ ᱡᱚᱝ ᱫᱚ ᱢᱮᱱᱟᱜ ᱛᱟᱵᱚᱱᱟ᱾ ᱛᱟᱨᱯᱚᱨᱮ ᱤᱥᱥᱚᱨ ᱥᱟᱨᱦᱟᱣ, ᱚᱱᱟ ᱦᱚᱸ ᱠᱚᱭ ᱡᱚᱝ ᱵᱚᱱ ᱢᱮᱛᱟᱜ ᱠᱟᱱᱟ᱾ ᱦᱤᱞᱤᱝ, ᱢᱤᱫᱴᱮᱡ ᱨᱩᱣᱟᱹ ᱦᱚᱲ ᱞᱟᱹᱜᱤᱫ ᱵᱚᱱ ᱠᱚᱭ, ᱚᱱᱟ ᱦᱚᱸ ᱠᱚᱭ ᱡᱚᱝ ᱵᱚᱱ ᱢᱮᱛᱟᱜ ᱠᱟᱱᱟ᱾ ᱟᱭᱢᱟ ᱞᱮᱠᱟᱱ ᱠᱚᱭ ᱡᱚᱝ ᱛᱮᱦᱮᱧ ᱟᱵᱚ ᱫᱚᱵᱚᱱ ᱠᱚᱭ ᱡᱚᱝ ᱫᱟ᱾ ᱢᱮᱱᱠᱷᱟᱱ ᱛᱷᱚᱲᱟ ᱵᱚᱱ ᱫᱤᱥᱟᱹ ᱨᱩᱣᱟᱹᱲᱟ ᱡᱮ ᱪᱮᱫᱟᱜ ᱟᱵᱚ ᱫᱚ ᱠᱚᱭ ᱡᱚᱝ ᱡᱟᱹᱨᱩᱲ ᱟᱵᱚᱱᱟ᱾ ᱟᱨ ᱛᱤᱱ ᱥᱚᱢᱚᱭ, ᱟᱹᱰᱤ ᱢᱚᱡᱽ ᱥᱮᱨᱮᱧ ᱢᱮᱱᱟᱜᱼᱟ, "ᱠᱚᱭ ᱢᱮ ᱫᱟᱲᱮᱢ ᱧᱟᱢᱟ, ᱠᱚᱭ ᱢᱮ ᱡᱚᱛᱚᱢ ᱧᱟᱢᱟ᱾" ᱛᱤᱱ ᱥᱚᱢᱚᱭ ᱤᱧ ᱢᱮᱛᱟᱫ ᱫᱤᱧᱟ ᱩᱱᱤ ᱫᱟᱫᱟ ᱡᱮ ᱛᱷᱚᱲᱟ ᱠᱚᱭ ᱡᱚᱝ ᱵᱟᱵᱚᱫ ᱨᱚᱲ ᱢᱮ, ᱟᱨ ᱤᱧ ᱫᱚ ᱱᱚᱣᱟ ᱥᱟᱯᱲᱟᱣ ᱞᱟᱹᱜᱤᱫ ᱤᱧ ᱫᱚ ᱠᱚᱭ ᱡᱚᱝ ᱤᱧ ᱫᱩᱲᱩᱵ ᱮᱱᱟ᱾ ᱟᱨ ᱩᱱ ᱥᱚᱢᱚᱭ ᱠᱚᱭ ᱡᱚᱝ ᱚᱠᱛᱮ ᱨᱮᱜᱮ ᱤᱧ ᱫᱚ ᱥᱚᱱᱚᱛ ᱡᱤᱣ ᱫᱚ ᱤᱧᱟᱹᱜ ᱚᱱᱛᱚᱨ ᱨᱮ ᱩᱫᱩᱜ ᱟᱹᱫᱤᱧᱟ᱾ ᱟᱨ ᱚᱱᱟ ᱚᱱᱛᱚᱨ ᱫᱚ ᱱᱚᱝᱠᱟ ᱛᱟᱦᱮᱸ ᱠᱟᱱᱟ, ᱡᱩᱫᱤ ᱵᱚᱱ ᱧᱮᱞ ᱞᱮᱠᱷᱟᱱ ᱱᱚᱰᱮ ᱫᱚ ᱟᱭᱢᱟ ᱦᱮᱸᱫᱮ ᱫᱟᱜᱽ ᱫᱚ ᱢᱮᱱᱟᱜᱼᱟ᱾ ᱟᱨ ᱱᱚᱝᱠᱟ ᱤᱧ ᱫᱚᱭ ᱩᱫᱩᱜ ᱟᱹᱧ ᱠᱟᱱᱟ ᱡᱮ ᱟᱢ ᱫᱚ ᱱᱚᱰᱮ ᱫᱚ ᱦᱤᱥᱠᱟᱹ ᱢᱮᱱᱟᱜ ᱛᱟᱢᱟ, ᱟᱢ ᱫᱚ ᱱᱚᱰᱮ ᱫᱚ ᱞᱳᱵᱷ ᱢᱮᱱᱟᱜ ᱛᱟᱢᱟ, ᱟᱢ ᱫᱚ ᱱᱚᱰᱮ ᱫᱚ ᱵᱟᱹᱲᱤᱡ ᱠᱟᱛᱷᱟᱢ ᱨᱚᱲ ᱠᱟᱫᱟ, ᱱᱚᱰᱮ ᱫᱚᱢ ᱚᱠᱛᱟᱣ ᱠᱟᱫᱟ, ᱱᱚᱰᱮ ᱫᱚ ᱜᱚᱜᱚ ᱵᱟᱵᱟᱣᱟᱜ ᱟᱢ ᱫᱚ ᱱᱮᱡᱽᱡᱚ ᱯᱟᱣᱱᱟ ᱩᱱᱠᱤᱱᱟᱜ ᱫᱚ ᱵᱟᱢ ᱮᱢ ᱠᱟᱫᱟ᱾ ᱟᱨ ᱱᱚᱝᱠᱟ ᱟᱭᱢᱟ ᱫᱚᱭ ᱩᱫᱩᱜ ᱟᱹᱫᱤᱧᱟ᱾ ᱟᱨ ᱟᱹᱰᱤ ᱟᱠᱚᱴ ᱤᱧ ᱟᱹᱭᱠᱟᱹᱣ ᱠᱮᱫᱟ ᱠᱚᱭ ᱡᱚᱝ ᱞᱟᱹᱜᱤᱫ᱾ ᱟᱨ ᱚᱱᱟᱛᱤᱧ ᱢᱮᱱᱟ ᱡᱮ ᱠᱚᱭ ᱡᱚᱝ ᱡᱟᱹᱨᱩᱲ ᱢᱮᱱᱟᱜ ᱛᱟᱵᱚᱱᱟ, ᱡᱮᱱᱚ ᱟᱵᱚ ᱫᱚ ᱟᱵᱚᱣᱟᱜ ᱡᱤᱭᱚᱱ ᱨᱮ ᱵᱷᱟᱹᱜᱤ ᱟᱨ ᱵᱟᱹᱲᱤᱡᱟᱜ ᱡᱮᱱᱚ ᱵᱚᱱ ᱩᱨᱩᱢ ᱫᱟᱲᱮᱭᱟᱜ᱾ ᱤᱱᱟᱹ ᱠᱟᱛᱮᱧ ᱢᱮᱱᱟ ᱡᱮ ᱠᱚᱭ ᱡᱚᱝ ᱫᱚ ᱡᱟᱹᱨᱩᱲ ᱢᱮᱱᱟᱜ ᱛᱟᱵᱚᱱᱟ᱾ ᱛᱤᱱ ᱥᱚᱢᱚᱭᱤᱧ ᱧᱮᱞ ᱠᱮᱫᱟ ᱤᱧᱟᱹᱜ ᱚᱱᱛᱚᱨ ᱨᱮᱫᱚ ᱱᱩᱱᱟᱹᱜ ᱟᱸᱴ ᱦᱮᱸᱫᱮᱭᱟᱜ ᱢᱮᱱᱟᱜᱼᱟ᱾ ᱦᱮᱸᱫᱮ ᱫᱚ ᱟᱹᱰᱤ ᱥᱚᱦᱚᱡ ᱜᱮᱭᱟ, ᱢᱮᱱᱠᱷᱟᱱ ᱚᱱᱟ ᱰᱤᱞᱤᱴ ᱥᱮ ᱚᱱᱟ ᱥᱟᱯᱷᱟ ᱫᱚ ᱟᱹᱰᱤ ᱥᱚᱦᱚᱡ ᱫᱚ ᱵᱟᱝ ᱠᱟᱱᱟ᱾ ᱟᱨ ᱱᱚᱣᱟ ᱰᱤᱞᱤᱴ ᱞᱟᱹᱜᱤᱫ, ᱱᱚᱣᱟ ᱥᱟᱯᱷᱟᱭ ᱞᱟᱹᱜᱤᱫ ᱫᱚ ᱤᱧ ᱫᱚ ᱟᱹᱰᱤ ᱜᱷᱩᱲᱤ ᱫᱚ ᱞᱟᱜᱟᱣ ᱠᱟᱫᱤᱧᱟ ᱤᱥᱚᱨᱟᱜ ᱫᱟᱭᱟ ᱧᱟᱢ ᱞᱟᱹᱜᱤᱫ ᱛᱮ᱾ ᱟᱨ ᱚᱱᱟᱛᱤᱧ ᱢᱮᱱᱟ ᱡᱮ ᱡᱤᱥᱩᱣᱟᱜ ᱫᱟᱭᱟ ᱞᱟᱛᱟᱨ ᱨᱮ ᱦᱤᱡᱩᱜ ᱞᱟᱹᱜᱤᱫ ᱟᱵᱚ ᱫᱚ ᱠᱚᱭ ᱡᱚᱝ ᱡᱟᱹᱨᱩᱲ ᱢᱮᱱᱟᱜ ᱛᱟᱵᱚᱱᱟ᱾ ᱢᱟᱱᱚᱛᱟᱱ ᱯᱟᱥᱴᱚᱨ ᱡᱚᱱᱟᱜ ᱠᱟᱛᱷᱟᱧ ᱫᱤᱥᱟᱹᱭᱟ ᱡᱮ ᱩᱱᱤ ᱫᱚᱭ ᱢᱮᱱᱮᱫ ᱛᱟᱦᱮᱱᱟ, ᱩᱱᱤᱭᱟᱜ ᱠᱩᱠᱢᱩ ᱛᱟᱦᱮᱸ ᱠᱟᱱ ᱛᱟᱭᱟ ᱡᱮ ᱟᱵᱚ ᱥᱟᱱᱛᱟᱲ ᱡᱟᱹᱛ ᱨᱮᱱ ᱦᱚᱲ ᱫᱚ ᱡᱮᱱᱚ ᱤᱥᱚᱨᱟᱜ ᱩᱨᱜᱟᱹᱱ ᱢᱩᱴᱷᱟᱹᱱ ᱨᱮ ᱡᱮᱱᱚ ᱟᱵᱚ ᱵᱚᱱ ᱦᱮᱡ ᱫᱟᱲᱮᱭᱟᱜ᱾ ᱟᱨᱤᱧ ᱢᱮᱱᱟ ᱡᱮ ᱛᱤᱱ ᱦᱟᱹᱵᱤᱡ ᱠᱟᱹᱭ ᱨᱮ ᱵᱟᱵᱚᱱ ᱥᱟᱯᱷᱟᱜᱼᱟ, ᱩᱱ ᱦᱟᱹᱵᱤᱡ ᱟᱵᱚ ᱫᱚ ᱤᱥᱚᱨᱟᱜ ᱩᱨᱜᱟᱹᱱ ᱢᱩᱴᱷᱟᱹᱱ ᱨᱮᱫᱚ ᱥᱟᱹᱨᱤᱜᱮ ᱵᱟᱵᱚᱱ ᱦᱮᱡ ᱫᱟᱲᱮᱭᱟᱜᱼᱟ᱾ ᱟᱨ ᱚᱱᱟ ᱞᱟᱹᱜᱤᱫ ᱟᱵᱚ ᱫᱚ ᱠᱚᱭ ᱡᱚᱝ ᱡᱟᱹᱨᱩᱲ ᱢᱮᱱᱟᱜ ᱛᱟᱵᱚᱱᱟ᱾ ᱟᱨᱦᱚᱸᱧ ᱢᱮᱱ ᱫᱟᱲᱮ ᱠᱮᱭᱟ, ᱱᱚᱝᱠᱟ ᱵᱚᱱ ᱢᱮᱱ ᱫᱟᱲᱮ ᱠᱮᱭᱟ ᱡᱮ ᱫᱤᱱᱟᱹᱢ ᱫᱤᱱ ᱡᱤᱭᱚᱱ ᱨᱮ ᱟᱵᱚ ᱫᱚ ᱟᱭᱢᱟ ᱞᱮᱠᱟᱱ ᱵᱤᱰᱟᱹᱣ ᱨᱮᱵᱚᱱ ᱯᱟᱲᱟᱜ ᱠᱟᱱᱟ᱾ ᱟᱹᱰᱤ ᱢᱚᱡᱽ ᱤᱥᱚᱨᱟᱜ ᱠᱟᱛᱷᱟ ᱢᱟᱛᱷᱟᱭ ᱨᱮ ᱢᱮᱱᱟᱜᱼᱟ, 26 ᱦᱟᱹᱴᱤᱧ 41 ᱠᱟᱹᱞᱤ ᱨᱮ ᱡᱮ, "ᱡᱟᱜᱽᱣᱟᱨ ᱛᱟᱦᱮᱱ ᱯᱮ ᱟᱨ ᱠᱚᱭ ᱡᱚᱝ ᱯᱮ, ᱡᱮᱢᱚᱱ ᱵᱤᱰᱟᱹᱣ ᱨᱮ ᱟᱞᱚᱯᱮ ᱯᱟᱲᱟᱜ᱾" ᱟᱨ ᱛᱤᱱ ᱨᱮᱵᱚᱱ ᱠᱚᱭ ᱡᱚᱝᱟ, ᱩᱱ ᱚᱠᱛᱮ ᱨᱮᱜᱮ ᱟᱭᱢᱟ ᱞᱮᱠᱟᱱ ᱮᱲᱮ ᱥᱮ ᱟᱭᱢᱟ ᱞᱮᱠᱟᱱ ᱞᱳᱵᱷ ᱠᱷᱚᱱ ᱟᱵᱚ ᱫᱚ ᱱᱤᱡᱮ ᱵᱚᱱ ᱠᱚᱱᱴᱨᱳᱞ ᱫᱟᱲᱮᱭᱟᱜᱼᱟ ᱥᱮ ᱟᱵᱚ ᱫᱚ ᱨᱩᱠᱷᱤᱭᱟᱹ ᱵᱚᱱ ᱧᱟᱢ ᱫᱟᱲᱮᱭᱟᱜᱼᱟ᱾ ᱤᱱᱟᱹ ᱠᱟᱛᱮᱧ ᱢᱮᱱᱟ ᱡᱮ ᱠᱚᱭ ᱡᱚᱝ ᱨᱮᱭᱟᱜ ᱡᱟᱹᱨᱩᱲ ᱢᱮᱱᱟᱜ ᱛᱟᱵᱚᱱᱟ ᱥᱚᱱᱚᱛ ᱡᱤᱣᱤ ᱛᱮ ᱯᱮᱨᱮᱡᱚᱜ ᱞᱟᱹᱜᱤᱫ᱾ ᱛᱮᱦᱮᱧ ᱟᱹᱰᱤ ᱢᱚᱡᱽ ᱞᱩᱠ ᱨᱮᱭᱟᱜ 11 ᱦᱟᱹᱴᱤᱧ 13 ᱯᱚᱫ ᱨᱮ ᱢᱮᱱᱫᱟ ᱡᱮ ᱟᱯᱮᱨᱮᱱ ᱵᱟᱹᱲᱤᱡ ᱵᱟᱵᱟ ᱡᱩᱫᱤ ᱱᱩᱱᱟᱹᱜ ᱢᱚᱡᱽ ᱢᱚᱡᱽ ᱡᱤᱱᱤᱥ ᱠᱚ ᱮᱢᱟ ᱯᱮ ᱠᱷᱟᱱ, ᱛᱟᱦᱚᱞᱮ ᱟᱯᱮᱨᱮᱱ ᱥᱮᱨᱢᱟ ᱵᱟᱵᱟ ᱴᱷᱮᱱ ᱡᱩᱫᱤ ᱯᱮ ᱠᱚᱭ ᱞᱮᱠᱷᱟᱱ, ᱛᱟᱦᱚᱞᱮ ᱠᱷᱟᱹᱴᱤ ᱜᱮ ᱩᱱᱤ ᱫᱚ ᱥᱚᱱᱚᱛ ᱡᱤᱣᱤ ᱮᱢᱟ ᱵᱚᱱᱟ᱾ ᱟᱨ ᱥᱚᱱᱚᱛ ᱡᱤᱣᱤ ᱵᱮᱜᱚᱨ ᱛᱮᱦᱮᱧ ᱟᱵᱚ ᱫᱚ ᱪᱮᱫ ᱦᱚᱸ ᱵᱟᱵᱚᱱ ᱪᱮᱠᱟ ᱫᱟᱲᱮᱭᱟᱜᱼᱟ᱾ ᱥᱚᱱᱚᱛ ᱡᱤᱣᱤ ᱪᱷᱟᱲᱟ ᱚᱠᱟᱴᱟᱜ ᱟᱵᱚ ᱛᱮᱦᱮᱧ ᱧᱮᱞ ᱵᱚᱱᱟ, ᱟᱵᱚ ᱥᱟᱱᱛᱟᱲ ᱡᱟᱹᱛ ᱨᱮᱱ ᱦᱚᱲ ᱟᱹᱰᱤ ᱠᱟᱫᱟᱭ ᱠᱟᱫᱟᱭ ᱵᱚᱱ ᱠᱷᱟᱴᱟᱜ ᱠᱟᱱᱟ, ᱢᱮᱱᱠᱷᱟᱱ ᱥᱚᱱᱚᱛ ᱡᱤᱣᱤ ᱵᱮᱜᱚᱨ ᱚᱠᱟᱴᱟᱜ ᱵᱚᱱ ᱠᱟᱹᱢᱤ ᱠᱟᱱ, ᱟᱭᱢᱟ ᱚᱠᱛᱮ ᱜᱮ ᱚᱱᱟ ᱨᱮᱭᱟᱜ ᱯᱚᱨᱦᱚ ᱫᱚ ᱡᱟᱹᱱᱤᱡ ᱛᱷᱚᱲᱟ ᱜᱮᱭᱟ᱾ ᱟᱨ ᱟᱭᱢᱟ ᱚᱠᱛᱮ ᱜᱮ ᱡᱟᱹᱱᱤᱡ ᱱᱚᱣᱟ ᱫᱚ ᱥᱚᱢᱚᱭ ᱱᱚᱥᱴᱚ ᱞᱮᱠᱟ ᱦᱚᱸ ᱦᱩᱭᱩᱜᱼᱟ᱾ ᱤᱱᱟᱹ ᱠᱟᱛᱮᱧ ᱢᱮᱱ ᱫᱟᱲᱮ ᱠᱮᱭᱟ ᱡᱮ ᱯᱟᱹᱛᱭᱟᱹᱣ ᱨᱮ ᱠᱮᱴᱮᱡᱚᱜ ᱞᱟᱹᱜᱤᱫ ᱟᱵᱚ ᱫᱚ ᱠᱚᱭᱡᱚᱝ ᱡᱟᱹᱨᱩᱲ ᱢᱮᱱᱟᱜ ᱛᱟᱵᱚᱱᱟ᱾ ᱛᱤᱦᱤᱧ ᱟᱹᱰᱤ ᱟᱵᱚᱣᱟᱜ ᱥᱚᱱᱚᱛ ᱥᱚᱥᱛᱚᱨ ᱠᱟᱛᱷᱟ ᱨᱮ ᱟᱵᱚᱣᱟᱜ ᱡᱤᱣᱤᱫ, ᱤᱥᱚᱨᱟᱜ ᱡᱤᱣᱤᱫ ᱠᱟᱛᱷᱟ ᱠᱟᱱᱟ, ᱢᱮᱱᱠᱷᱟᱱ ᱱᱚᱣᱟ ᱠᱟᱛᱷᱟ ᱨᱮ ᱛᱤᱦᱤᱧ ᱟᱵᱚ ᱵᱟᱵᱚᱱ ᱯᱟᱹᱛᱭᱟᱹᱣ ᱫᱟᱲᱮᱭᱟᱜ ᱠᱟᱱᱟ᱾ ᱛᱤᱦᱤᱧ ᱟᱵᱚ ᱟᱹᱰᱤ ᱢᱚᱡᱽ ᱯᱷᱤᱞᱤᱯᱤ ᱠᱚᱨᱮ ᱦᱚᱸ ᱢᱮᱱᱟᱜᱼᱟ, 4 ᱦᱟᱹᱴᱤᱧ 6 ᱠᱟᱹᱞᱤ ᱨᱮ, ᱡᱟᱦᱟᱱᱟᱜ ᱨᱮᱭᱟᱜ ᱜᱮ ᱟᱞᱚᱯᱮ ᱫᱟᱸᱫᱚᱜᱼᱟ, ᱢᱮᱱᱠᱷᱟᱱ ᱥᱟᱱᱟᱢᱟᱜ ᱨᱮᱜᱮ ᱟᱯᱮᱭᱟᱜ ᱟᱨᱚᱡᱽ ᱠᱚᱫᱚ ᱠᱚᱭᱡᱚᱝ ᱟᱨ ᱱᱮᱦᱚᱨ ᱛᱮ ᱜᱩᱱ ᱢᱟᱱᱟᱣ ᱡᱚᱦᱟᱨ ᱥᱟᱞᱟᱜ ᱤᱥᱚᱨ ᱴᱷᱮᱱ ᱵᱟᱰᱟᱭ ᱦᱚᱪᱚ ᱛᱟᱯᱮ ᱢᱟ᱾ ᱟᱵᱚ ᱛᱤᱦᱤᱧ ᱤᱧ ᱢᱮᱱᱟ ᱡᱮ ᱱᱟᱥᱮᱭᱟᱜ ᱢᱩᱥᱠᱤᱞ ᱨᱮᱵᱚᱱ ᱯᱟᱲᱟᱣ ᱞᱮᱱᱠᱷᱟᱱ ᱟᱵᱚ ᱢᱟᱨᱟᱝ ᱤᱥᱚᱨ ᱨᱮ ᱵᱮᱯᱟᱹᱛᱭᱟᱹᱣ ᱠᱟᱛᱮ ᱟᱵᱚ ᱫᱚ ᱵᱤᱥᱮᱥ ᱠᱟᱭᱛᱮ ᱨᱩᱣᱟᱹ ᱦᱟᱹᱥᱩ ᱨᱮ ᱡᱟᱦᱟᱸ ᱜᱩᱨᱩ ᱚᱡᱷᱟ ᱜᱩᱨᱩ ᱴᱷᱮᱱ ᱟᱹᱰᱤ ᱩᱥᱟᱹᱨᱟ ᱛᱮᱦᱮᱧ ᱵᱚᱱ ᱪᱟᱞᱟᱣ ᱜᱚᱫᱚᱜ ᱠᱟᱱᱟ᱾ ᱟᱨ ᱵᱟᱵᱚᱱ ᱯᱟᱹᱛᱭᱟᱹᱣ ᱫᱟᱲᱮᱭᱟᱜ ᱠᱟᱱᱟ᱾ ᱚᱱᱟᱛᱮ ᱛᱮᱦᱮᱧ ᱢᱟᱫᱟᱨ ᱛᱮᱨᱮᱡᱟᱣᱟᱜ ᱢᱤᱫᱴᱮᱡ ᱠᱟᱛᱷᱟ ᱟᱹᱰᱤ ᱟᱸᱴᱤᱧ ᱫᱤᱥᱟᱹᱭᱮᱫᱟ, ᱡᱮ ᱩᱱᱤ ᱢᱮᱱ ᱞᱮᱫᱟ ᱡᱮ ᱡᱩᱫᱤᱢ ᱠᱚᱭ ᱡᱚᱝ ᱞᱮᱠᱷᱟᱱ ᱛᱟᱦᱚᱞᱮ ᱜᱮ ᱟᱢ ᱫᱚᱢ ᱯᱟᱹᱛᱭᱟᱹᱣ ᱫᱟᱲᱮᱭᱟᱜᱼᱟ, ᱟᱨ ᱡᱩᱫᱤᱢ ᱯᱟᱹᱛᱭᱟᱹᱣ ᱞᱮᱱᱠᱷᱟᱱ ᱛᱚᱵᱮ ᱜᱮ ᱤᱥᱥᱚᱨ ᱫᱚᱢ ᱫᱩᱞᱟᱹᱲ ᱫᱟᱲᱮᱣᱟᱭᱟ, ᱟᱨ ᱡᱩᱫᱤ ᱤᱥᱥᱚᱨᱮᱢ ᱫᱩᱞᱟᱹᱲ ᱞᱮᱠᱷᱟᱱ ᱩᱱ ᱨᱮᱜᱮ ᱟᱢ ᱫᱚ ᱤᱥᱥᱚᱨ ᱫᱚᱢ ᱥᱮᱣᱟ ᱫᱟᱲᱮᱣᱟᱭᱟ᱾ ᱛᱮᱦᱮᱧ ᱢᱟᱫᱟᱨ ᱛᱮᱨᱮᱡᱟ ᱦᱚᱛᱮᱛᱮ ᱤᱧ ᱢᱮᱱᱟ ᱡᱮ ᱥᱟᱨᱟ ᱵᱤᱥᱥᱚ ᱨᱮ ᱛᱷᱚᱲᱟ ᱜᱟᱱ ᱦᱚᱲ ᱨᱮᱦᱚᱸ ᱤᱥᱥᱚᱨᱟᱜ ᱠᱟᱛᱷᱟ ᱫᱚ ᱥᱟᱱᱟᱢ ᱡᱟᱹᱛ ᱨᱮᱱ ᱦᱚᱲ ᱠᱚ ᱵᱟᱰᱟᱭ ᱟᱠᱟᱫᱟ᱾ ᱟᱨ ᱩᱱᱤᱭ ᱢᱮᱱ ᱟᱠᱟᱫᱟ, ᱯᱟᱹᱦᱤᱞ ᱠᱟᱹᱢᱤᱭ ᱢᱮᱱ ᱟᱠᱟᱫᱟ, ᱠᱚᱭ ᱡᱚᱝ, ᱟᱨ ᱮᱠᱮᱱ ᱠᱚᱭ ᱡᱚᱝ ᱛᱮᱜᱮ ᱯᱟᱹᱛᱭᱟᱹᱣ ᱫᱚ ᱰᱷᱮᱨᱚᱜ ᱛᱟᱵᱚᱱᱟ᱾ ᱛᱤᱦᱤᱧ ᱠᱚᱭ ᱡᱚᱝ ᱨᱮᱭᱟᱜ ᱡᱟᱹᱨᱩᱲ ᱟᱵᱚ ᱛᱮᱦᱮᱧ ᱵᱚᱱ ᱫᱤᱥᱟᱹ ᱨᱩᱣᱟᱹᱲ ᱠᱮᱫᱟ᱾ ᱢᱮᱱᱠᱷᱟᱱ ᱟᱭᱢᱟ ᱦᱚᱲ ᱜᱮ ᱠᱚᱭ ᱡᱚᱝ ᱥᱟᱱᱟ ᱵᱚᱱᱟ, ᱢᱮᱱᱠᱷᱟᱱ ᱵᱟᱵᱚᱱ ᱠᱚᱭ ᱡᱚᱝ ᱫᱟᱲᱮᱭᱟᱜ ᱠᱟᱱᱟ᱾ ᱛᱷᱚᱲᱟ ᱟᱠᱚᱴᱟᱜ ᱫᱚ ᱢᱮᱱᱟᱜᱼᱟ᱾ ᱤᱧ ᱡᱮᱢᱚᱱ ᱛᱷᱚᱲᱟᱧ ᱜᱟᱯᱟᱞ ᱢᱟᱨᱟᱜ ᱠᱟᱱ ᱛᱟᱦᱮᱱᱟ ᱢᱤᱫ ᱦᱚᱲ ᱥᱟᱛᱮ ᱡᱮ ᱪᱮᱫᱟᱜ ᱵᱟᱵᱚᱱ ᱠᱚᱭ ᱫᱟ? ᱟᱫᱚᱧ ᱢᱮᱱᱫᱟ ᱟᱹᱰᱤ ᱵᱮᱥᱛᱚ, ᱟᱹᱰᱤ ᱡᱟᱜᱚᱛᱤᱠ ᱠᱟᱹᱢᱤ ᱟᱵᱚᱣᱟᱜ ᱫᱚ᱾ ᱦᱮᱸ, ᱠᱷᱟᱹᱴᱤ ᱜᱮ ᱪᱟᱹᱠᱨᱤ ᱱᱚᱠᱨᱤ ᱨᱮ ᱟᱵᱚ ᱫᱚ ᱟᱭᱢᱟ ᱵᱮᱥᱛᱚᱛᱟ ᱢᱮᱱᱟᱜ ᱛᱟᱵᱚᱱᱟ, ᱢᱮᱱᱠᱷᱟᱱ ᱟᱨᱦᱚᱸ ᱟᱠᱚᱴᱟᱜ ᱛᱷᱚᱲᱟ ᱡᱩᱫᱤ ᱵᱚᱱ ᱧᱮᱞ ᱞᱮᱠᱷᱟᱱ ᱱᱚᱝᱠᱟ ᱵᱚᱱ ᱧᱮᱞ ᱠᱮᱭᱟ ᱡᱮ ᱟᱵᱚᱣᱟᱜ ᱚᱱᱛᱚᱨ ᱥᱮᱫ ᱞᱮᱠᱟᱛᱮ ᱵᱤᱱ ᱥᱟᱯᱲᱟᱣ, ᱱᱚᱣᱟ ᱦᱚᱸ ᱟᱵᱚᱣᱟᱜ ᱢᱤᱫᱴᱮᱡ ᱟᱠᱚᱴᱟᱜ ᱠᱟᱱᱟ ᱠᱚᱭ ᱡᱚᱝ ᱨᱮ᱾ ᱤᱱᱟᱹ ᱠᱟᱛᱮᱧ ᱢᱮᱱᱟ ᱡᱮ ᱡᱤᱥᱩᱣᱟᱜ ᱫᱚᱥᱟᱨ ᱨᱩᱣᱟᱹᱲ ᱦᱤᱡᱩᱜ ᱵᱟᱵᱚᱫ ᱛᱮ ᱟᱵᱚ ᱫᱚ ᱟᱹᱰᱤ ᱫᱚ ᱡᱟᱹᱱᱤᱡ ᱵᱟᱵᱚᱱ ᱦᱩᱫᱤᱥᱚᱜᱼᱟ ᱥᱮ ᱚᱱᱟ ᱫᱚᱵᱚᱱ ᱦᱤᱲᱤᱧ ᱦᱟᱛᱟᱲ ᱠᱟᱜ ᱠᱟᱱᱟ᱾ ᱢᱮᱱᱠᱷᱟᱱ ᱡᱤᱥᱩᱭ ᱢᱮᱛᱟ ᱵᱚᱱ ᱠᱟᱱᱟ, ᱡᱟᱜᱣᱟᱨ ᱛᱟᱦᱮᱱ ᱯᱮ, ᱥᱟᱯᱲᱟᱣ ᱟᱠᱟᱱ ᱦᱚᱲ ᱦᱩᱭᱩᱜ ᱯᱮ᱾ ᱟᱨ ᱮᱠᱮᱱ ᱠᱚᱭ ᱡᱚᱝ ᱛᱮᱜᱮ ᱥᱟᱯᱲᱟᱣ ᱟᱠᱟᱱ ᱦᱚᱲ ᱫᱚᱵᱚᱱ ᱦᱩᱭ ᱫᱟᱲᱮᱭᱟᱜᱼᱟ᱾ ᱤᱧ ᱢᱮᱱᱟ ᱱᱤᱭᱟᱹ ᱚᱠᱛᱮ ᱨᱮ ᱡᱩᱫᱤ ᱡᱤᱥᱩᱭ ᱨᱩᱣᱟᱹᱲ ᱦᱮᱡ ᱞᱮᱱᱠᱷᱟᱱ ᱛᱤᱦᱤᱧ ᱡᱚᱲᱟᱣ ᱟᱠᱟᱱ ᱛᱤᱱᱟᱹᱜ ᱦᱚᱲ ᱟᱵᱚ ᱫᱚ ᱥᱟᱯᱲᱟᱣ ᱢᱮᱱᱟᱜ ᱵᱚᱱᱟ? ᱠᱚᱭ ᱡᱚᱝ ᱟᱨᱦᱚᱸ ᱡᱟᱹᱨᱩᱲ ᱟᱵᱚᱱᱟ᱾ ᱤᱧ ᱢᱮᱱᱟ ᱡᱮ ᱟᱠᱚᱴᱟᱜ ᱢᱮᱱᱟᱜ ᱛᱟᱵᱚᱱᱟ, ᱠᱚᱭ ᱡᱚᱝ ᱨᱮᱭᱟᱜ ᱨᱚᱲ ᱨᱩᱣᱟᱹᱲ ᱛᱤᱱᱨᱮ ᱵᱟᱵᱚᱱ ᱧᱟᱢ ᱮᱫᱟ, ᱩᱱ ᱚᱠᱛᱮ ᱜᱮ ᱟᱵᱚ ᱫᱚ ᱠᱚᱭ ᱡᱚᱝ ᱨᱮᱭᱟᱜ ᱟᱜᱽᱨᱚᱦᱚ ᱟᱵᱚ ᱵᱟᱝ ᱛᱟᱦᱮᱱ ᱠᱟᱱ ᱛᱟᱵᱚᱱᱟ᱾ ᱤᱱᱟᱹ ᱠᱟᱛᱮ ᱟᱹᱰᱤ ᱛᱤᱨᱯᱤᱛ ᱢᱤᱫᱴᱮᱡ ᱟᱠᱚᱴ ᱤᱧ ᱟᱴᱠᱟᱨᱟ ᱡᱮ ᱛᱤᱨᱯᱤᱛᱚᱜᱼᱟ ᱵᱚᱱ, ᱵᱟᱨ ᱵᱮᱞᱟ ᱪᱚᱧ ᱠᱚᱭᱮᱫ᱾ ᱟᱨ ᱡᱟᱦᱟᱸᱭ ᱜᱮᱵᱚᱱ ᱠᱩᱞᱤ ᱞᱮᱠᱚ ᱠᱷᱟᱱ, "ᱠᱚᱭ ᱜᱮᱭᱟᱢ?" "ᱦᱮᱸ, ᱵᱟᱨ ᱵᱮᱞᱟᱧ ᱠᱚᱭᱟ᱾" ᱛᱮᱦᱮᱧ ᱢᱟᱨᱴᱤᱱ ᱞᱩᱛᱷᱟᱨᱟᱜ ᱠᱟᱛᱷᱟᱧ ᱫᱤᱥᱟᱹ ᱦᱚᱪᱚ ᱵᱚᱱᱟ᱾ ᱩᱱᱤᱭ ᱢᱮᱱ ᱞᱮᱫᱟ ᱡᱮ, "ᱤᱧᱟᱹᱜ ᱫᱚ ᱟᱭᱢᱟ ᱠᱟᱹᱢᱤ ᱢᱮᱱᱟᱜ ᱛᱤᱧᱟᱹ, ᱢᱮᱱᱠᱷᱟᱱ ᱤᱧ ᱫᱚ ᱡᱩᱫᱤ 3 ᱜᱷᱚᱱᱴᱟ ᱠᱷᱚᱱ ᱰᱷᱮᱨ ᱡᱩᱫᱤᱧ ᱠᱚᱭ ᱫᱟᱲᱮᱭᱟᱜ ᱠᱷᱟᱱ, ᱛᱟᱦᱚᱞᱮ ᱟᱨᱦᱚᱸ ᱟᱹᱰᱤ ᱵᱩᱜᱤ ᱦᱩᱭ ᱠᱚᱜᱼᱟ᱾" ᱢᱟᱱᱚᱛᱟᱱ ᱟᱨ ᱫᱩᱞᱟᱹᱲᱤᱭᱟᱹ ᱠᱚ, ᱩᱱᱤ ᱢᱟᱨᱴᱤᱱ ᱞᱩᱛᱷᱟᱨ 3 ᱜᱷᱚᱱᱴᱟ ᱠᱚᱭ ᱡᱚᱝ ᱠᱟᱛᱮ ᱨᱮᱦᱚᱸ ᱩᱱᱤ ᱫᱚ ᱛᱤᱨᱯᱤᱛ ᱵᱟᱭ ᱵᱩᱡᱷᱟᱹᱣᱮᱫ ᱛᱟᱦᱮᱱᱟ᱾ ᱢᱮᱱᱠᱷᱟᱱ ᱟᱵᱚᱣᱟᱜ ᱛᱤᱨᱯᱤᱛ ᱦᱚᱸ ᱢᱤᱫᱴᱮᱡ ᱠᱚᱭᱡᱚᱝ ᱨᱮᱭᱟᱜ ᱟᱠᱚᱴᱟᱜ ᱠᱟᱱ ᱛᱟᱵᱚᱱᱟ᱾ ᱤᱱᱟᱹ ᱠᱟᱛᱮᱧ ᱢᱮᱱᱟ ᱡᱮ ᱵᱤᱱ ᱟᱸᱜᱚᱪ ᱠᱟᱹᱭ ᱠᱚ ᱟᱵᱚ ᱫᱚ ᱟᱠᱚᱴᱟᱜ ᱠᱟᱱ ᱛᱟᱵᱚᱱᱟ ᱠᱚᱭᱡᱚᱝ ᱞᱟᱹᱜᱤᱫ᱾ ᱟᱨᱦᱚᱸ ᱵᱚᱱ ᱢᱮᱱ ᱫᱟᱲᱮᱭᱟᱜᱼᱟ ᱡᱮ ᱤᱠᱟᱹ ᱤᱯᱤᱠᱟᱹ ᱨᱮᱭᱟᱜ ᱢᱤᱫᱴᱮᱡ ᱚᱵᱷᱟᱵᱽ ᱢᱮᱱᱟᱜ ᱛᱟᱵᱚᱱᱟ᱾ ᱛᱮᱦᱮᱧᱤᱧ ᱢᱮᱱᱟ ᱡᱮ ᱟᱵᱚ ᱥᱟᱱᱛᱟᱲ ᱡᱟᱹᱛ ᱨᱮᱱ ᱦᱚᱲ ᱠᱚ ᱞᱟᱹᱜᱤᱫ ᱵᱚᱱ ᱫᱟᱱᱫᱚᱜ ᱠᱟᱱᱟ, ᱡᱮᱱᱚ ᱩᱱᱠᱩ ᱵᱚᱱ ᱵᱟᱧᱪᱟᱣ ᱫᱟᱲᱮᱭᱟᱠᱚ᱾ ᱢᱮᱱᱠᱷᱟᱱ ᱟᱭᱢᱟ ᱚᱠᱛᱮ ᱟᱵᱚ ᱜᱷᱟᱨᱚᱸᱡᱽ ᱨᱮᱱ ᱠᱚ, ᱟᱵᱚ ᱢᱟᱱᱰᱮᱨ ᱨᱮᱱ ᱠᱚ ᱵᱟᱵᱚᱱ ᱤᱠᱟᱹ ᱤᱯᱤᱠᱟᱹ ᱫᱟᱲᱮᱭᱟᱠᱚ ᱠᱟᱱᱟ᱾ ᱟᱨ ᱱᱚᱣᱟ ᱦᱚᱸ ᱠᱚᱭᱡᱚᱝ ᱞᱟᱹᱜᱤᱫ ᱟᱵᱚᱣᱟᱜ ᱢᱤᱫᱴᱮᱡ ᱟᱠᱚᱴᱟᱜ ᱠᱟᱱᱟ᱾ ᱤᱱᱟᱹ ᱠᱟᱛᱮ ᱟᱭᱢᱟ ᱚᱠᱛᱮ ᱟᱵᱚ ᱱᱚᱝᱠᱟ ᱵᱚᱱ ᱠᱚᱭ ᱡᱚᱝᱟ ᱱᱤᱡ ᱥᱟᱨᱛᱷᱚ ᱞᱟᱹᱜᱤᱫ ᱥᱮ ᱱᱤᱡ ᱠᱩᱥᱤ ᱨᱮ ᱛᱟᱦᱮᱱ ᱞᱟᱹᱜᱤᱫ᱾ ᱢᱮᱱᱠᱷᱟᱱ ᱡᱟᱠᱚᱵ ᱪᱤᱴᱷᱤ ᱛᱮᱦᱮᱧ ᱮ ᱫᱤᱥᱟᱹ ᱦᱚᱪᱚᱭᱮᱫ ᱵᱚᱱᱟ 4 ᱦᱟᱹᱴᱤᱧ 3 ᱠᱟᱹᱞᱤ ᱨᱮ ᱡᱮ ᱠᱚᱭ ᱮᱫᱟ ᱯᱮ ᱟᱨ ᱵᱟᱯᱮ ᱧᱟᱢ ᱮᱫᱟ, ᱮᱱᱛᱮ ᱵᱟᱹᱲᱤᱡ ᱵᱟᱹᱲᱤᱡ ᱜᱮᱯᱮ ᱠᱚᱭ ᱮᱫᱟ, ᱡᱮᱢᱚᱱ ᱟᱯᱮᱭᱟᱜ ᱨᱤᱡ ᱨᱚᱝ ᱨᱮᱯᱮ ᱩᱯᱞᱟᱹ ᱰᱩᱯᱞᱟᱹ᱾ ᱟᱭᱢᱟ ᱚᱠᱛᱮ ᱜᱮ ᱱᱚᱣᱟ ᱠᱟᱨᱚᱱ ᱛᱮ ᱟᱵᱚ ᱫᱚ ᱠᱚᱭᱡᱚᱝ ᱨᱮᱭᱟᱜ ᱟᱠᱚᱴ ᱵᱚᱱ ᱟᱴᱠᱟᱨ ᱮᱫᱟ᱾ ᱟᱨᱦᱚᱸ ᱱᱚᱣᱟ ᱟᱠᱚᱴᱟᱜ ᱢᱮᱱᱟᱜ ᱛᱟᱵᱚᱱᱟ ᱡᱮ ᱤᱧ ᱢᱟ ᱱᱚᱣᱟ ᱠᱟᱹᱢᱤ ᱢᱟᱧ ᱫᱟᱲᱮᱜ ᱜᱮ, ᱛᱟᱦᱚᱞᱮ ᱱᱚᱣᱟ ᱞᱟᱹᱜᱤᱫ ᱫᱚ ᱪᱮᱫᱟᱜ ᱤᱧ ᱠᱚᱭ ᱡᱚᱝᱟ? ᱱᱤᱡ ᱪᱮᱛᱟᱱ ᱨᱮ ᱟᱵᱚᱣᱟᱜ ᱱᱤᱨᱵᱷᱚᱨᱚᱛᱟ ᱛᱟᱦᱮᱱ ᱠᱟᱱᱟ᱾ ᱱᱚᱣᱟ ᱦᱚᱸ ᱟᱵᱚᱣᱟᱜ ᱢᱤᱫᱴᱮᱡ ᱟᱠᱚᱴ ᱠᱟᱱᱟ᱾ ᱤᱧ ᱢᱮᱱᱟ ᱡᱮ ᱛᱮᱦᱮᱧ ᱠᱚᱭᱡᱚᱝ ᱨᱮᱭᱟᱜ ᱡᱟᱹᱨᱩᱲ ᱛᱮᱦᱮᱧ ᱵᱚᱱ ᱫᱤᱥᱟᱹ ᱨᱩᱣᱟᱹᱲ ᱠᱮᱫᱟ, ᱟᱵᱚᱣᱟᱜ ᱠᱚᱭᱡᱚᱝ ᱨᱮᱭᱟᱜ ᱟᱠᱚᱴᱟᱜ ᱵᱚᱱ ᱫᱤᱥᱟᱹ ᱨᱩᱣᱟᱹᱲ ᱠᱮᱫᱟ᱾ ᱛᱟᱦᱚᱞᱮ ᱪᱮᱫ ᱞᱮᱠᱟ ᱵᱚᱱ ᱠᱚᱭᱡᱚᱝ ᱞᱮᱠᱷᱟᱱ ᱱᱚᱣᱟ ᱠᱚ ᱟᱠᱚᱴᱟᱜ ᱛᱮᱦᱮᱧ ᱵᱚᱱ ᱚᱵᱷᱟᱨᱠᱟᱢ ᱫᱟᱲᱮ ᱠᱮᱭᱟ? ᱤᱧ ᱢᱮᱱ ᱠᱮᱭᱟ ᱯᱟᱹᱦᱤᱞ ᱨᱮ ᱡᱮ ᱠᱟᱥᱛᱟᱣ ᱢᱚᱱ ᱛᱮ ᱠᱚᱭᱡᱚᱝ ᱞᱟᱹᱜᱤᱫ ᱵᱚᱱ ᱥᱟᱯᱲᱟᱜᱼᱟ᱾ ᱯᱟᱹᱦᱤᱞ ᱨᱮ ᱟᱹᱰᱤ ᱢᱚᱡᱽ ᱡᱚᱦᱚᱱ 9 ᱦᱟᱹᱴᱤᱧ 31 ᱠᱟᱹᱞᱤ ᱨᱮᱭ ᱢᱮᱱᱫᱟ ᱡᱮ ᱵᱟᱰᱟᱭ ᱜᱮᱭᱟᱵᱚᱱ ᱤᱥᱥᱚᱨ ᱫᱚ ᱠᱟᱹᱭ ᱦᱚᱲ ᱠᱚᱣᱟᱜ ᱵᱟᱭ ᱟᱸᱡᱚᱢᱟ᱾ ᱢᱟᱱᱚᱛᱟᱱ ᱠᱚ, ᱤᱧ ᱯᱟᱹᱦᱤᱞ ᱨᱮ ᱱᱚᱣᱟᱧ ᱛᱤᱨᱮᱧ ᱩᱫᱩᱜ ᱟᱫ ᱵᱚᱱᱟ, ᱱᱚᱣᱟ ᱫᱚ ᱥᱟᱹᱨᱤᱜᱮ ᱵᱟᱵᱚᱱ ᱠᱟᱥᱛᱟᱣ ᱞᱮᱱᱠᱷᱟᱱ ᱚᱱᱟ ᱫᱚ ᱵᱟᱵᱚᱱ ᱠᱚᱭᱡᱚᱝ ᱫᱟᱲᱮᱭᱟᱜᱼᱟ᱾ ᱤᱱᱟᱹ ᱠᱟᱛᱮᱧ ᱢᱮᱱᱟ ᱡᱮ ᱠᱚᱭᱡᱚᱝ ᱞᱟᱦᱟᱨᱮ ᱡᱩᱫᱤ ᱟᱵᱚ ᱥᱚᱱᱚᱛ ᱡᱤᱣᱤ ᱴᱷᱮᱱ ᱵᱚᱱ ᱥᱩᱯᱨᱩᱫ ᱞᱮᱱᱠᱷᱟᱱ, ᱛᱟᱦᱚᱞᱮ ᱚᱱᱟ ᱫᱚ ᱠᱷᱟᱹᱴᱤ ᱠᱚᱭᱡᱚᱝ ᱟᱵᱚᱣᱟᱜ ᱦᱩᱭᱩᱜ ᱛᱟᱵᱚᱱᱟ᱾ ᱟᱹᱰᱤ ᱢᱚᱡᱽ ᱵᱟᱭᱵᱮᱞ ᱠᱷᱚᱱᱮ ᱩᱥᱠᱩᱨᱮᱫ ᱵᱚᱱᱟ ᱨᱩᱢᱤ ᱠᱚ 8 ᱦᱟᱹᱴᱤᱧ ᱨᱮᱭᱟᱜ 26 ᱠᱟᱹᱞᱤ ᱨᱮ, ᱡᱮ ᱚᱱᱠᱟ ᱜᱮ ᱡᱤᱣᱤ ᱦᱚᱸ ᱟᱵᱚᱣᱟᱜ ᱱᱤᱡᱚᱨ ᱨᱮ ᱥᱚᱦᱚᱛᱮᱫ ᱵᱚᱱᱟ, ᱮᱱᱛᱮ ᱞᱮᱠ ᱞᱮᱠᱟᱛᱮ ᱠᱚᱠᱚᱭ ᱫᱚ ᱵᱟᱵᱚᱱ ᱵᱟᱰᱟᱭ ᱠᱟᱱᱟ᱾ ᱢᱮᱱᱠᱷᱟᱱ ᱡᱤᱣᱤ ᱫᱚ ᱟᱡ ᱜᱮ ᱨᱚᱲ ᱥᱚᱦᱚᱛᱮᱫ ᱵᱚᱱᱟ, ᱵᱟᱝ ᱩᱪᱨᱟᱹᱱᱚᱜ ᱠᱩᱦᱨᱟᱹᱣ ᱛᱮ᱾ ᱟᱭᱢᱟ ᱚᱠᱛᱮ ᱜᱮ ᱠᱚᱭ ᱡᱚᱝ ᱨᱮ ᱟᱵᱚ ᱫᱚ ᱵᱟᱵᱚᱱ ᱵᱟᱰᱟᱭ ᱠᱟᱱᱟ ᱟᱵᱚᱣᱟᱜ ᱱᱤᱡᱚᱨᱟᱜ ᱢᱮᱱᱟᱜᱼᱟ, ᱢᱮᱱᱠᱷᱟᱱ ᱛᱮᱦᱮᱧ ᱥᱚᱱᱚᱛ ᱡᱤᱣᱤ ᱟᱵᱚᱨᱮᱱ ᱜᱚᱲᱚᱭᱤᱡ ᱢᱮᱱᱟᱜ, ᱩᱱᱤ ᱜᱮ ᱟᱵᱚ ᱦᱚᱭᱮ ᱫᱚᱭ ᱟᱨᱚᱡᱟ᱾ ᱟᱨ ᱚᱱᱟᱛᱮ ᱩᱱᱤ ᱴᱷᱮᱱ ᱵᱚᱱ ᱥᱩᱯᱨᱩᱫᱚᱜᱼᱟ᱾ ᱤᱱᱟᱹ ᱠᱟᱛᱮ ᱤᱧ ᱢᱮᱱᱟ ᱡᱮ ᱧᱮᱞ ᱡᱚᱝ ᱞᱟᱹᱜᱤᱫ ᱫᱚ ᱡᱮᱱᱚ ᱟᱞᱚᱵᱚᱱ ᱠᱚᱭ ᱡᱚᱝ᱾ ᱡᱤᱥᱩ ᱢᱟᱹᱥᱤ ᱫᱚᱭ ᱥᱚᱱᱛᱚᱨ ᱟᱠᱟᱫ ᱵᱚᱱᱟ ᱡᱮ ᱟᱯᱮᱭᱟᱜ ᱚᱱᱛᱚᱨ ᱫᱩᱣᱟᱹᱨ ᱚᱱᱟ ᱥᱤᱧ ᱠᱟᱛᱮ ᱠᱚᱭ ᱯᱮ, ᱡᱮᱱᱚ ᱟᱹᱯᱩᱧ ᱩᱠᱩᱨᱮ ᱢᱮᱱᱟᱭ, ᱟᱹᱯᱩᱧ ᱩᱱᱤ ᱫᱚᱭ ᱧᱮᱞ ᱯᱮ᱾ ᱤᱱᱟᱹ ᱠᱟᱛᱮ ᱵᱚᱱ ᱢᱮᱱᱟ ᱛᱷᱚᱲᱟ ᱱᱚᱝᱠᱟ ᱡᱮ ᱢᱮᱫ ᱫᱟᱜ ᱡᱚᱨᱚ ᱠᱟᱛᱮ ᱟᱵᱚ ᱫᱚ ᱠᱚᱭ ᱡᱚᱝ ᱡᱟᱹᱨᱩᱲ ᱢᱮᱱᱟᱜ ᱛᱟᱵᱚᱱᱟ᱾ ᱟᱹᱰᱤ ᱢᱟᱨᱮ ᱱᱤᱭᱚᱢ ᱨᱮ ᱡᱩᱫᱤ ᱢᱚᱥᱮ ᱵᱚᱱ ᱧᱮᱞ ᱞᱮᱠᱷᱟᱱ, ᱡᱮ ᱩᱱᱤ ᱫᱚ ᱨᱟᱜ ᱮᱫ ᱛᱟᱦᱮᱱᱟᱭ, ᱡᱟᱦᱟᱱᱟᱜ ᱢᱩᱥᱠᱤᱞ ᱨᱮᱜᱮ ᱯᱟᱲᱟᱜ ᱠᱟᱱ ᱛᱟᱦᱮᱱᱟ, ᱤᱥᱥᱚᱨ ᱴᱷᱮᱱᱮ ᱦᱤᱡᱩᱜ ᱠᱟᱱ ᱛᱟᱦᱮᱱᱟ ᱟᱨ ᱨᱟᱜ ᱠᱟᱛᱮ ᱮ ᱠᱚᱭ ᱡᱚᱝ ᱮᱫ ᱛᱟᱦᱮᱱᱟ᱾ ᱛᱤᱦᱤᱧ ᱟᱵᱚ ᱥᱟᱹᱫᱷᱤᱱ ᱥᱚᱱᱚᱛ ᱥᱟᱱᱛᱟᱲ ᱥᱚᱢᱟᱡᱽ ᱞᱟᱹᱜᱤᱫ ᱤᱧ ᱢᱮᱱᱟ ᱡᱮ ᱢᱮᱫ ᱫᱟᱜ ᱡᱚᱨᱚ ᱠᱟᱛᱮ ᱠᱚᱭ ᱡᱚᱝ ᱨᱮᱭᱟᱜ ᱟᱵᱚ ᱫᱚ ᱡᱟᱹᱨᱩᱲ ᱢᱮᱱᱟᱜ ᱛᱟᱵᱚᱱᱟ᱾ ᱤᱥᱴᱟᱨ ᱨᱟᱹᱱᱤ ᱵᱚᱱ ᱧᱮᱞ ᱞᱮᱠᱷᱟᱱ ᱡᱮ ᱟᱡᱨᱮᱱ ᱡᱟᱹᱛ ᱨᱮᱱ ᱦᱚᱲ ᱠᱚ ᱵᱟᱧᱪᱟᱣ ᱠᱚ ᱞᱟᱹᱜᱤᱫ ᱩᱱᱤ ᱫᱚᱭ ᱩᱯᱟᱹᱥ ᱞᱮᱫᱟ᱾ ᱤᱧ ᱢᱮᱱᱟ ᱡᱮ ᱛᱤᱦᱤᱧ ᱟᱵᱚ ᱡᱟᱹᱛ ᱨᱮᱱ ᱦᱚᱲ ᱠᱚ ᱵᱟᱧᱪᱟᱣ ᱞᱟᱹᱜᱤᱫ ᱟᱵᱚ ᱦᱚᱸ ᱩᱯᱟᱹᱥ ᱠᱚᱭ ᱡᱚᱝ ᱡᱟᱹᱨᱩᱲ ᱢᱮᱱᱟᱜ ᱛᱟᱵᱚᱱᱟ᱾ ᱟᱨ ᱛᱷᱚᱲᱟ ᱵᱚᱱ ᱦᱩᱫᱤᱥ ᱢᱟ ᱡᱮ ᱥᱟᱵᱷᱟᱵᱤᱠ ᱛᱮ ᱢᱤᱫᱴᱮᱡ ᱜᱤᱫᱽᱨᱟᱹ ᱛᱤᱱᱨᱮ ᱠᱚᱭᱟ, "ᱵᱟᱵᱟ, ᱱᱚᱣᱟ ᱫᱚ ᱤᱢᱟᱹᱧ ᱢᱮ", ᱢᱮᱱᱠᱷᱟᱱ ᱨᱟᱜ ᱡᱚᱝ ᱠᱟᱛᱮ ᱛᱤᱱᱨᱮ ᱠᱚᱭᱟ, ᱵᱟᱵᱟ ᱫᱚ ᱚᱠᱟᱴᱟᱜ ᱠᱚᱭ ᱡᱚᱝ ᱫᱚ ᱩᱥᱟᱹᱨᱟᱭ ᱮᱢᱚᱜᱼᱟ? ᱟᱨ ᱚᱱᱟ ᱵᱚᱱ ᱦᱩᱫᱤᱥ ᱫᱟᱲᱮᱭᱟᱜᱼᱟ᱾ ᱚᱱᱟᱛᱮ ᱢᱮᱫ ᱫᱟᱜ ᱡᱚᱨᱚ ᱠᱟᱛᱮ ᱛᱮᱦᱮᱧ ᱟᱵᱚ ᱡᱟᱹᱛ ᱨᱮᱱ ᱦᱚᱲ ᱠᱚ ᱞᱟᱹᱜᱤᱫ ᱠᱚᱭ ᱡᱚᱝ ᱡᱟᱹᱨᱩᱲ ᱢᱮᱱᱟᱜ ᱛᱟᱵᱚᱱᱟ᱾ ᱤᱱᱟᱹ ᱠᱟᱛᱮ ᱤᱧ ᱢᱮᱱᱟ ᱡᱮ ᱯᱟᱹᱛᱭᱟᱹᱣ ᱥᱮᱞᱮᱫ ᱵᱚᱱ ᱠᱚᱭ ᱡᱚᱝᱟ᱾ ᱛᱮᱦᱮᱧ ᱟᱹᱰᱤ ᱢᱚᱡᱽ ᱚᱱᱟ ᱢᱟᱨᱠ ᱨᱮᱭᱟᱜ 11 ᱦᱟᱹᱴᱤᱧ ᱨᱮᱭᱟᱜ 24 ᱤᱭᱟᱹ ᱨᱮ ᱢᱮᱱᱟᱜᱼᱟ, ᱠᱟᱹᱞᱤ ᱨᱮ ᱢᱮᱱᱟᱜᱼᱟ ᱡᱮ ᱚᱱᱟᱛᱤᱧ ᱢᱮᱛᱟ ᱯᱮ ᱠᱟᱱᱟ, ᱡᱟᱦᱟᱱᱟᱜ ᱜᱮᱯᱮ ᱠᱚᱭ ᱟᱨ ᱯᱮ ᱠᱷᱚᱡᱽ, ᱯᱟᱹᱛᱭᱟᱹᱜ ᱯᱮ, ᱟᱯᱮ ᱫᱚ ᱚᱱᱟ ᱯᱮ ᱧᱟᱢ ᱟᱨ ᱚᱱᱟ ᱫᱚ ᱦᱩᱭᱩᱜ ᱛᱟᱯᱮᱭᱟ᱾ ᱛᱤᱦᱤᱧ ᱟᱵᱚ ᱵᱚᱱ ᱠᱚᱭ ᱡᱚᱝ ᱠᱟᱱᱟ, ᱱᱚᱝᱠᱟ ᱟᱵᱚ ᱢᱟᱡᱷᱮ ᱢᱟᱡᱷᱮ ᱵᱚᱱ ᱟᱴᱠᱟᱨᱟ, ᱵᱟᱝ, ᱥᱟᱱᱛᱟᱲ ᱡᱟᱹᱛᱤᱭᱟᱜ ᱫᱚ ᱡᱟᱹᱱᱤᱡ ᱛᱤᱥ ᱦᱚᱸ ᱵᱚᱫᱚᱞ ᱫᱚ ᱵᱟᱝ ᱦᱩᱭᱩᱜᱼᱟ᱾ ᱢᱮᱱᱠᱷᱟᱱ ᱛᱤᱦᱤᱧ ᱵᱚᱱ ᱠᱚᱭ ᱡᱚᱝ ᱠᱟᱱᱟ, ᱱᱚᱣᱟ ᱯᱟᱹᱛᱭᱟᱹᱣ ᱡᱮᱱᱚ ᱛᱟᱦᱮᱱ ᱛᱟᱵᱚᱱ ᱡᱮ ᱵᱟᱝ, ᱥᱟᱱᱛᱟᱲ ᱡᱟᱹᱛᱤ ᱢᱤᱫ ᱫᱤᱱ ᱦᱤᱞᱳᱜ ᱨᱮ ᱵᱚᱫᱚᱞ ᱛᱮᱦᱚᱸ ᱠᱚ ᱵᱚᱫᱚᱞᱚᱜ ᱛᱟᱵᱚᱱᱟ ᱟᱨ ᱵᱟᱧᱪᱟᱣ ᱠᱚ ᱧᱟᱢᱟ᱾ ᱢᱟᱱᱚᱛᱟᱱ ᱟᱨ ᱫᱩᱞᱟᱹᱲᱤᱭᱟᱹ ᱠᱚ, ᱤᱧ ᱢᱮᱱᱟ ᱡᱮ ᱱᱚᱝᱠᱟ ᱡᱩᱫᱤ ᱵᱚᱱ ᱠᱚᱭ ᱡᱚᱝ ᱞᱮᱠᱷᱟᱱ ᱠᱷᱟᱹᱴᱤ ᱜᱮ ᱠᱚᱭ ᱡᱚᱝ ᱨᱮᱭᱟᱜ ᱯᱚᱨᱦᱚ ᱫᱚᱵᱚᱱ ᱧᱟᱢᱟ᱾ ᱟᱨ ᱤᱧ ᱢᱮᱱᱟ ᱡᱮ ᱯᱟᱹᱦᱤᱞ ᱫᱚ ᱡᱮ ᱪᱮᱫ ᱞᱮᱠᱟᱱ ᱯᱚᱨᱦᱚ ᱫᱚᱵᱚᱱ ᱧᱟᱢ ᱫᱟᱲᱮ ᱠᱮᱭᱟ? ᱤᱧ ᱢᱮᱱᱟ ᱡᱮ ᱱᱚᱣᱟ ᱦᱳᱯ ᱯᱷᱚᱨ ᱥᱟᱱᱛᱟᱞ ᱨᱮᱭᱟᱜ ᱚᱠᱟᱴᱟᱜ ᱡᱮ ᱡᱳᱥ ᱟᱨ ᱢᱚᱛᱞᱚᱵ ᱢᱮᱱᱟᱜ, ᱡᱮ ᱥᱟᱹᱫᱷᱤᱱ ᱥᱚᱱᱚᱛ ᱥᱟᱱᱛᱟᱞ ᱥᱚᱢᱟᱡᱽ, ᱯᱟᱹᱦᱤᱞ ᱨᱮᱜᱮ ᱟᱵᱚ ᱫᱚ ᱤᱥᱥᱚᱨᱟᱜ ᱤᱫᱨᱤ ᱠᱷᱚᱱ ᱟᱵᱚ ᱫᱚᱵᱚᱱ ᱥᱟᱹᱫᱷᱤᱱᱚᱜᱼᱟ, ᱡᱩᱫᱤ ᱱᱚᱝᱠᱟ ᱵᱚᱱ ᱠᱚᱭ ᱡᱚᱝ ᱞᱮᱠᱷᱟᱱ᱾ ᱡᱩᱫᱤ ᱱᱚᱝᱠᱟ ᱵᱚᱱ ᱠᱚᱭ ᱡᱚᱝ ᱞᱮᱠᱷᱟᱱ, ᱤᱥᱥᱚᱨᱟᱜ ᱩᱨᱜᱟᱹᱱ ᱢᱩᱴᱷᱟᱹᱱ ᱨᱮ ᱟᱨᱦᱚᱸ ᱵᱚᱱ ᱨᱩᱣᱟᱹᱲ ᱦᱤᱡᱩᱜᱼᱟ, ᱥᱟᱯᱷᱟᱜ ᱟᱵᱚᱱ, ᱟᱨ ᱟᱵᱚ ᱫᱚ ᱥᱚᱱᱚᱛᱚᱜᱼᱟ ᱵᱚᱱ, ᱚᱠᱟᱴᱟᱜ ᱵᱚᱱ ᱢᱮᱱᱮᱫ ᱥᱟᱹᱫᱷᱤᱱ ᱥᱚᱱᱚᱛ᱾ ᱟᱨ ᱱᱚᱝᱠᱟ ᱵᱚᱱ ᱠᱚᱭ ᱡᱚᱝ ᱞᱮᱠᱷᱟᱱ ᱟᱵᱚ ᱫᱚ ᱤᱥᱥᱚᱨ ᱥᱟᱶᱛᱮ ᱢᱤᱫᱴᱮᱡ ᱢᱤᱞᱚᱱ ᱡᱤᱭᱚᱱ ᱫᱚ ᱛᱟᱦᱮᱱ ᱛᱟᱵᱚᱱᱟ, ᱨᱟᱹᱥᱠᱟᱹ ᱛᱟᱦᱮᱱ ᱛᱟᱵᱚᱱᱟ, ᱟᱨ ᱥᱚᱱᱚᱛ ᱡᱤᱣᱤ ᱛᱮ ᱟᱵᱚ ᱫᱚᱵᱚᱱ ᱯᱮᱨᱮᱡᱚᱜᱼᱟ᱾ ᱟᱨ ᱚᱱᱟᱛᱮ ᱢᱩᱪᱟᱹᱫ ᱨᱮ ᱡᱚᱛᱚ ᱦᱚᱲ ᱟᱨᱦᱚᱸ ᱱᱚᱣᱟ ᱜᱮᱧ ᱩᱥᱠᱩᱨ ᱵᱚᱱᱟ, ᱱᱚᱝᱠᱟ ᱡᱩᱫᱤ ᱵᱚᱱ ᱠᱚᱭ ᱡᱚᱝ ᱞᱮᱠᱷᱟᱱ ᱟᱵᱚᱣᱟᱜ ᱟᱹᱰᱤ ᱢᱟᱨᱟᱝ ᱢᱤᱫᱴᱮᱡ ᱯᱚᱨᱦᱚ, ᱚᱱᱟ ᱫᱚᱧ ᱢᱮᱱᱟ ᱡᱮ ᱡᱚᱦᱚᱱ 10 ᱦᱟᱹᱴᱤᱧ 10 ᱠᱟᱹᱞᱤ ᱨᱮᱭᱟᱜ ᱢᱩᱪᱟᱹᱫ ᱠᱟᱛᱷᱟ, ᱟᱵᱚ ᱥᱟᱱᱛᱟᱞ ᱡᱟᱹᱛ ᱠᱚᱣᱟᱜ ᱫᱚ ᱡᱤᱭᱚᱱ ᱛᱟᱦᱮᱱ ᱛᱟᱵᱚᱱᱟ᱾ ᱟᱨ ᱱᱚᱣᱟ ᱫᱷᱟᱹᱨᱛᱤ ᱨᱮᱦᱚᱸ ᱟᱵᱚ ᱫᱚ ᱥᱟᱱᱟᱢ ᱡᱟᱹᱛ ᱠᱚ ᱛᱟᱞᱟᱨᱮ ᱟᱭᱢᱟ ᱵᱚᱱ ᱥᱟᱨᱮᱲᱚᱜᱼᱟ᱾ ᱟᱨ ᱢᱤᱫ ᱫᱤᱱ ᱦᱤᱞᱳᱜ ᱨᱮ ᱠᱷᱟᱹᱞᱤ ᱫᱷᱟᱹᱨᱛᱤ ᱫᱚ ᱵᱟᱝ, ᱢᱮᱱᱠᱷᱟᱱ ᱤᱥᱥᱚᱨ ᱥᱟᱢᱟᱝ ᱨᱮᱦᱚᱸ ᱟᱵᱚ ᱫᱚ ᱥᱟᱱᱟᱢ ᱡᱟᱹᱛ ᱠᱚ ᱥᱟᱶᱛᱮ ᱤᱥᱥᱚᱨ ᱵᱚᱱ ᱥᱟᱨᱦᱟᱣᱮᱭᱟ ᱟᱨ ᱵᱚᱱ ᱥᱮᱨᱮᱧᱟ᱾ ᱟᱨ ᱚᱱᱟᱛᱮ ᱢᱩᱪᱟᱹᱫ ᱨᱤᱧ ᱢᱮᱱᱟ ᱡᱮ ᱮᱠᱮᱱ ᱠᱚᱭ ᱡᱚᱝ ᱛᱮᱜᱮ ᱟᱵᱚᱣᱟᱜ ᱚᱠᱟᱴᱟᱜ ᱡᱚᱥ ᱢᱚᱛᱞᱚᱵ ᱥᱟᱹᱫᱷᱤᱱ ᱥᱚᱱᱚᱛ ᱥᱟᱱᱛᱟᱞ ᱥᱚᱢᱟᱡᱽ, ᱚᱱᱟ ᱫᱚ ᱯᱩᱨᱟᱹᱜ ᱛᱟᱵᱚᱱᱟ᱾ ᱤᱧ ᱥᱮᱫ ᱠᱷᱚᱱ ᱛᱮᱦᱮᱧ ᱡᱚᱲᱟᱣ ᱟᱠᱟᱱ ᱢᱟᱱᱚᱛᱟᱱ ᱟᱨ ᱫᱩᱞᱟᱹᱲᱤᱭᱟᱹ ᱠᱚ ᱟᱨᱦᱚᱸ ᱟᱭᱢᱟ ᱡᱚᱦᱟᱨ ᱟᱨ ᱟᱭᱢᱟ ᱥᱟᱨᱦᱟᱣ ᱤᱧ ᱮᱢᱟᱵᱚᱱ ᱠᱟᱱᱟ᱾ ᱡᱚᱦᱟᱨ᱾ ᱡᱚᱦᱟᱨ᱾ ᱥᱟᱹᱨᱤᱜᱮ ᱟᱹᱰᱤ ᱢᱚᱡᱽ ᱠᱟᱛᱷᱟᱭ ᱞᱟᱹᱭ ᱦᱟᱹᱴᱤᱧᱮᱫ ᱵᱚᱱᱟ᱾ ᱥᱟᱹᱨᱤᱜᱤᱧ ᱢᱮᱱ ᱠᱮᱭᱟ, ᱠᱚᱭᱡᱚᱝ ᱫᱚ ᱥᱟᱹᱨᱤᱜᱮ ᱟᱹᱰᱤ ᱜᱩᱨᱩᱛᱛᱚᱯᱩᱨᱱ ᱡᱤᱱᱤᱥ ᱠᱟᱱᱟ᱾ ᱱᱚᱝᱠᱟᱧ ᱢᱮᱱ ᱦᱚᱪᱚ ᱠᱮᱭᱟ, ᱱᱚᱣᱟ ᱰᱤᱡᱤᱴᱟᱞ ᱡᱩᱜᱽ ᱨᱮᱧ ᱢᱮᱱ ᱠᱮᱭᱟ ᱱᱚᱝᱠᱟ ᱡᱮ ᱥᱟᱹᱨᱤᱜᱮ ᱡᱩᱫᱤ ᱤᱥᱥᱚᱨ ᱥᱟᱝᱜᱮ ᱡᱩᱫᱤ ᱟᱵᱚ, ᱤᱥᱥᱚᱨ ᱡᱮᱦᱮᱛᱩ ᱟᱵᱚ ᱫᱚᱭ ᱵᱮᱱᱟᱣ ᱠᱟᱜ ᱵᱚᱱᱟ ᱟᱭᱟᱜ ᱟᱛᱢᱟ ᱥᱟᱛᱮ ᱢᱤᱞ ᱠᱟᱛᱮ, ᱟᱛᱢᱟ ᱥᱟᱛᱮ ᱢᱤᱞ ᱠᱟᱛᱮ᱾ ᱟᱨ ᱥᱟᱹᱨᱤᱜᱮ ᱛᱮᱦᱮᱧ ᱡᱩᱫᱤ ᱩᱱᱤ ᱟᱛᱢᱟ ᱥᱟᱛᱮ ᱟᱵᱚ ᱡᱩᱫᱤ ᱟᱛᱢᱟ ᱵᱚᱱ ᱢᱤᱞᱟᱹᱣ ᱠᱷᱟᱱ, ᱛᱟᱦᱞᱮ ᱱᱚᱝᱠᱟᱧ ᱢᱮᱱ ᱦᱚᱪᱚᱭ ᱠᱮᱭᱟ ᱡᱮ ᱩᱱᱤ ᱡᱤᱥᱩ ᱫᱚ ᱟᱵᱚᱨᱮᱱ ᱣᱟᱭᱯᱷᱟᱭ ᱟᱨ ᱠᱚᱭᱡᱚᱝ ᱫᱚ ᱟᱵᱚᱣᱟᱜ ᱯᱟᱥᱣᱟᱨᱰ᱾ ᱱᱚᱣᱟ ᱠᱚᱭᱡᱚᱝ ᱯᱟᱥᱣᱟᱨᱰ ᱛᱟᱞᱟᱛᱮ ᱡᱤᱥᱩ ᱥᱟᱛᱮ ᱣᱟᱭᱯᱷᱟᱭ ᱢᱤᱞᱟᱹᱣ ᱠᱟᱛᱮ ᱤᱥᱥᱚᱨᱟᱜ ᱟᱛᱢᱟ ᱥᱟᱛᱮ ᱟᱵᱚ ᱵᱚᱱ ᱢᱤᱞᱟᱹᱣ ᱠᱟᱛᱮ ᱟᱵᱚᱣᱟᱜ ᱡᱤᱵᱚᱱ ᱢᱚᱡᱽ ᱵᱚᱱ ᱠᱷᱮᱢᱟᱣ ᱫᱟᱲᱮᱭᱟᱜᱼᱟ᱾ ᱥᱟᱹᱨᱤᱜᱮ ᱟᱹᱰᱤ ᱢᱚᱡᱽ ᱠᱟᱛᱷᱟ ᱠᱚ ᱠᱚᱭᱡᱚᱝ ᱵᱤᱥᱚᱭ ᱛᱮ ᱞᱟᱹᱭᱮᱫ ᱵᱚᱱᱟ ᱢᱟᱱᱚᱛᱟᱱ ᱫᱤᱫᱤ ᱵᱟᱝᱞᱟ ᱫᱤᱥᱚᱢ ᱠᱷᱚᱱ, ᱟᱭᱢᱟ ᱥᱟᱨᱦᱟᱣ᱾ ᱫᱮᱞᱟ ᱵᱚᱱ ᱱᱚᱣᱟ ᱠᱚ ᱠᱟᱛᱷᱟ ᱟᱵᱚ ᱚᱱᱛᱚᱨ ᱨᱮ ᱨᱮᱵᱮᱫ ᱫᱚᱦᱚᱭ ᱞᱟᱹᱜᱤᱫ ᱟᱨ ᱢᱚᱡᱽ ᱡᱮᱢᱚᱱ ᱱᱚᱣᱟ ᱠᱚᱭᱡᱚᱝ ᱛᱟᱞᱟᱛᱮ ᱟᱵᱚᱣᱟᱜ ᱡᱤᱵᱚᱱ ᱵᱚᱱ ᱠᱷᱮᱢᱟᱣ ᱫᱟᱲᱮᱭᱟᱜ, ᱚᱱᱟᱛᱮ ᱱᱚᱣᱟ ᱥᱚᱨᱱᱟ ᱥᱚᱝᱥᱛᱷᱟ ᱨᱮᱭᱟᱜ ᱠᱟᱛᱷᱟ ᱠᱚ ᱟᱨ ᱢᱟᱱᱚᱛᱟᱱ ᱫᱤᱫᱤ ᱵᱚᱱ ᱫᱤᱥᱟᱹᱭᱟ᱾ ᱚᱱᱟᱛᱮ ᱛᱮᱦᱮᱧ ᱵᱚᱱ ᱚᱱᱟ ᱵᱟᱵᱚᱛ ᱛᱮ ᱠᱚᱭᱡᱚᱝ ᱟᱵᱚᱱᱟ ᱢᱟᱱᱚᱛᱟᱱ ᱯᱟᱥᱴᱚᱨ ᱥᱚᱧᱡᱚᱭ ᱥᱚᱨᱮᱱ, ᱤᱱᱰᱤᱭᱟ ᱠᱷᱚᱱ ᱤᱧ ᱱᱮᱦᱚᱨᱟᱭ ᱠᱟᱱᱟ᱾ ᱫᱮᱞᱟ ᱵᱚᱱ ᱠᱚᱭᱡᱚᱝᱟ᱾ ᱟᱞᱮ ᱨᱮᱱ ᱤᱥᱚᱨ ᱵᱟᱵᱟ, ᱱᱤᱛ ᱟᱢᱟᱜ ᱡᱟᱸᱜᱟ ᱵᱩᱴᱟᱹ ᱴᱷᱮᱡ ᱠᱚᱭᱡᱚᱝ ᱥᱟᱞᱟᱜ ᱡᱤᱥᱩ ᱧᱩᱛᱩᱢ ᱛᱮ ᱤᱧ ᱟᱢ ᱴᱷᱮᱡ ᱤᱧ ᱱᱮᱦᱚᱨᱚᱜ ᱠᱟᱱᱟ ᱯᱨᱚᱵᱷᱩ᱾ ᱫᱤᱫᱤ ᱦᱚᱛᱮ ᱛᱮ ᱠᱚᱭᱡᱚᱝ ᱵᱟᱵᱚᱛ ᱛᱮ ᱥᱚᱥᱛᱚᱨ ᱠᱟᱛᱷᱟ ᱠᱷᱚᱡ ᱞᱮ ᱪᱮᱫ ᱠᱮᱫᱟ ᱯᱨᱚᱵᱷᱩ, ᱟᱨ ᱟᱹᱰᱤ ᱢᱚᱡᱽ ᱮ ᱮᱱᱠᱟᱨᱮᱡᱽ ᱠᱮᱫ ᱞᱮᱭᱟ ᱵᱮᱴᱟ, ᱟᱨ ᱟᱭᱢᱟ ᱠᱟᱛᱷᱟ ᱠᱚᱞᱮ ᱪᱮᱫ ᱠᱮᱫᱟ ᱯᱨᱚᱵᱷᱩ᱾ ᱱᱤᱛ ᱠᱚᱭᱡᱚᱝ ᱟᱛᱮ ᱟᱨᱦᱚᱸ ᱚᱱᱟ ᱠᱚ ᱠᱟᱛᱷᱟ ᱜᱮ ᱞᱮ ᱨᱮᱵᱮᱫ ᱫᱚᱦᱚᱭᱮᱫᱟ ᱯᱨᱚᱵᱷᱩ, ᱠᱤ ᱠᱚᱭᱡᱚᱝ ᱨᱮᱱᱟᱜ ᱫᱟᱲᱮ ᱚᱠᱟ ᱫᱚᱞᱮ ᱪᱮᱫ ᱠᱮᱫ ᱯᱨᱚᱵᱷᱩ, ᱚᱱᱟ ᱫᱟᱲᱮ ᱛᱮ ᱟᱞᱮ ᱯᱮᱨᱮᱡ ᱞᱮᱢ, ᱟᱢᱟᱜ ᱟᱛᱢᱟ ᱨᱮᱱᱟᱜ ᱵᱷᱚᱨᱯᱩᱨᱤ ᱮᱢᱟᱣ ᱞᱮᱢ, ᱡᱮᱢᱚᱱ ᱟᱛᱢᱟ ᱛᱮᱞᱮ, ᱚᱱᱟ ᱯᱚᱵᱤᱛᱨᱚ ᱟᱛᱢᱟ ᱨᱮᱱᱟᱜ ᱫᱟᱲᱮ ᱛᱮ ᱠᱚᱭᱡᱚᱝ ᱞᱮ ᱪᱮᱫ ᱯᱨᱚᱵᱷᱩ᱾ ᱟᱨ ᱚᱠᱟ ᱠᱚ ᱠᱟᱛᱷᱟ ᱫᱤᱫᱤ ᱞᱟᱹᱭᱟᱫ ᱞᱮᱭᱟ ᱯᱨᱚᱵᱷᱩ, ᱚᱱᱟ ᱥᱚᱥᱛᱚᱨ ᱠᱟᱛᱷᱟ ᱠᱷᱚᱡ, ᱚᱱᱟ ᱠᱚ ᱥᱟᱱᱟᱢ ᱠᱟᱛᱷᱟ ᱨᱮ ᱯᱚᱵᱤᱛᱨᱚ ᱟᱛᱢᱟ ᱟᱢ ᱜᱮ ᱫᱤᱥᱟᱹ ᱫᱚᱦᱚᱣᱟᱞᱮ ᱢᱮ, ᱟᱨ ᱛᱟᱠ ᱛᱟᱠ ᱨᱮᱞᱮ ᱚᱱᱟ ᱞᱮ ᱩᱯᱭᱳᱜᱽ ᱫᱟᱲᱮᱭᱟᱜ ᱢᱤᱫᱴᱮᱱ ᱪᱟᱹᱵᱷᱤ ᱞᱮᱠᱟ, ᱟᱨ ᱟᱭᱢᱟ ᱫᱩᱣᱟᱹᱨ ᱠᱚᱞᱮ ᱡᱷᱤᱡ ᱫᱟᱲᱮᱭᱟᱜ ᱯᱨᱚᱵᱷᱩ᱾ ᱯᱨᱚᱵᱷᱩ, ᱟᱨᱤᱧ ᱠᱚᱭᱡᱚᱝ ᱫᱟ ᱠᱤ ᱟᱭᱢᱟ ᱚᱱᱠᱟᱱᱟᱜ ᱟᱠᱚᱴᱟᱜ ᱠᱚ ᱢᱮᱱᱟᱜᱼᱟ, ᱡᱚ ᱟᱞᱮᱭᱟᱜ ᱠᱚᱭᱡᱚᱝ ᱨᱮᱱᱟᱜ ᱫᱤᱱᱪᱚᱨᱭᱟ ᱨᱮ ᱢᱤᱫᱴᱮᱡ ᱨᱩᱠᱟᱣᱟᱴ ᱞᱮ ᱧᱮᱞ ᱫᱟ, ᱢᱚᱱᱮ ᱨᱮᱱᱟᱜ ᱠᱟᱛᱷᱟ ᱠᱚ, ᱠᱟᱹᱭ ᱠᱚ, ᱦᱮᱸ ᱯᱨᱚᱵᱷᱩ, ᱚᱱᱟ ᱠᱚ ᱩᱯᱨᱩᱢ ᱠᱟᱛᱮ ᱠᱚᱭᱡᱚᱝ ᱥᱟᱞᱟᱜ ᱟᱢᱟᱜ ᱡᱟᱸᱜᱟ ᱵᱩᱴᱟᱹ ᱴᱷᱮᱡ ᱞᱮ ᱦᱮᱡ ᱫᱟᱲᱮᱭᱟᱜ, ᱟᱨ ᱱᱤᱭᱟᱹ ᱠᱚᱭᱡᱚᱝ ᱨᱮᱱᱟᱜ ᱡᱤᱵᱚᱱ ᱥᱮᱞᱤ ᱫᱮᱱᱤᱠ ᱡᱤᱵᱚᱱ ᱨᱮᱞᱮ ᱰᱮᱵᱷᱞᱚᱯ ᱫᱟᱲᱮᱭᱟᱜ ᱯᱨᱚᱵᱷᱩ᱾ ᱟᱨ ᱱᱮᱦᱚᱨᱚᱜ ᱠᱟᱹᱱᱟᱹᱧ ᱯᱨᱚᱵᱷᱩ, ᱱᱮᱛᱟᱨ ᱟᱞᱮ ᱚᱠᱟ ᱫᱚ ᱢᱤᱫᱴᱮᱡ ᱢᱤᱫ ᱢᱩᱨᱩᱠ ᱨᱮ ᱢᱮᱱᱟᱜ ᱞᱮᱭᱟ, ᱢᱤᱫ ᱢᱚᱱᱮ ᱨᱮ ᱢᱮᱱᱟᱜ ᱞᱮᱭᱟ ᱯᱨᱚᱵᱷᱩ, ᱦᱳᱯ ᱯᱷᱚᱨ ᱥᱟᱱᱛᱷᱟᱞ, ᱥᱟᱱᱛᱷᱟᱞ ᱥᱚᱢᱟᱡᱽ ᱞᱟᱹᱜᱤᱫ, ᱚᱠᱟ ᱫᱚ ᱤᱱᱰᱤᱭᱟ, ᱱᱮᱯᱟᱞ ᱟᱨ ᱵᱟᱝᱞᱟᱫᱮᱥ ᱨᱮ, ᱯᱮᱱᱮ ᱫᱤᱥᱚᱢ ᱨᱮ ᱟᱞᱮᱨᱮᱱ ᱵᱚᱭᱦᱟ ᱢᱤᱥᱨᱟ ᱠᱚ ᱢᱮᱱᱟᱜ ᱠᱚᱣᱟ ᱯᱨᱚᱵᱷᱩ, ᱥᱟᱱᱟᱢ ᱠᱚ ᱞᱟᱹᱜᱤᱫ ᱜᱮ ᱠᱚᱭᱡᱚᱝ ᱨᱮ ᱢᱤᱫ ᱢᱩᱨᱩᱠᱚᱜ ᱠᱟᱱᱟᱞᱮ ᱯᱨᱚᱵᱷᱩ, ᱠᱤ ᱱᱤᱭᱟᱹ ᱢᱟᱫᱷᱭᱚᱢ ᱛᱮ, ᱱᱤᱭᱟᱹ ᱯᱞᱮᱴᱯᱷᱚᱨᱢ ᱠᱮ ᱢᱟᱫᱷᱭᱚᱢ ᱛᱮ, ᱱᱤᱭᱟᱹ ᱰᱤᱡᱤᱴᱟᱞ ᱢᱟᱫᱷᱭᱚᱢ ᱛᱮ ᱯᱨᱚᱵᱷᱩ ᱢᱤᱫ ᱢᱚᱱᱮᱜ ᱠᱟᱱᱟᱞᱮ ᱥᱟᱱᱛᱟᱞ ᱥᱚᱢᱟᱡᱽ ᱞᱟᱹᱜᱤᱫ, ᱥᱟᱱᱛᱟᱞ ᱥᱚᱢᱟᱡᱽ ᱨᱮᱱᱟᱜ ᱯᱤᱛᱟ ᱯᱚᱨᱢᱮᱥᱣᱚᱨ ᱵᱚᱫᱚᱞᱚᱜ ᱞᱟᱹᱜᱤᱫ ᱟᱨ ᱟᱞᱮᱭᱟᱜ ᱥᱚᱢᱟᱡᱽ ᱢᱚᱡᱽ ᱦᱩᱭᱩᱜ ᱞᱟᱹᱜᱤᱫ ᱯᱨᱚᱵᱷᱩ, ᱟᱞᱮ ᱠᱚᱭᱡᱚᱝ ᱫᱟ ᱯᱨᱚᱵᱷᱩ ᱡᱤ᱾ ᱟᱨ ᱠᱷᱟᱥ ᱠᱟᱛᱮ ᱫᱤᱫᱤ ᱞᱟᱹᱜᱤᱫ ᱦᱚᱸ ᱠᱚᱭᱡᱚᱝ ᱫᱟ ᱯᱨᱚᱵᱷᱩ, ᱟᱢᱟᱜ ᱟᱛᱢᱟ ᱛᱮ ᱯᱮᱨᱮᱡᱮᱢ ᱟᱨ ᱱᱤᱨᱚᱱᱛᱚᱨ ᱜᱚᱲᱚᱣᱟᱭ ᱢᱮ ᱯᱨᱚᱵᱷᱩ᱾ ᱟᱨ ᱪᱮᱫ ᱠᱚ ᱠᱟᱹᱢᱤ ᱡᱤᱢᱢᱮᱫᱟᱨᱤ ᱨᱮ ᱢᱮᱱᱟᱭᱟ ᱯᱨᱚᱵᱷᱩ, ᱚᱱᱟᱨᱮ ᱟᱢ ᱟᱨᱦᱚᱸ ᱪᱮᱛᱟᱱ ᱥᱮᱫ ᱜᱮ ᱞᱟᱦᱟᱭᱮᱢ ᱯᱨᱚᱵᱷᱩ ᱡᱤ᱾ ᱟᱨ ᱦᱤᱡᱩᱜ ᱠᱟᱱ ᱫᱤᱱ ᱨᱮ ᱟᱨᱦᱚᱸ ᱚᱱᱠᱟ ᱜᱮ ᱢᱚᱡᱽ ᱢᱚᱡᱽ ᱠᱟᱛᱷᱟ ᱞᱮ ᱟᱸᱡᱚᱢ ᱩᱱᱤᱭᱟᱜ ᱢᱚᱪᱟ ᱠᱷᱚᱡ ᱯᱨᱚᱵᱷᱩ ᱡᱤ᱾ ᱟᱨ ᱟᱭᱟᱜ ᱯᱚᱨᱤᱵᱟᱨ ᱥᱟᱞᱟᱜ ᱯᱨᱚᱵᱷᱩ ᱩᱱᱤ ᱵᱷᱚᱨᱟᱭ ᱠᱟᱱᱟ ᱯᱨᱚᱵᱷᱩ ᱡᱤ᱾ ᱩᱱᱤ ᱥᱚᱸᱜᱮ ᱦᱩᱭᱩᱜ ᱢᱮ ᱯᱨᱚᱵᱷᱩ, ᱯᱚᱨᱤᱵᱟᱨ ᱥᱚᱸᱜᱮ ᱦᱩᱭᱩᱜ ᱢᱮ, ᱥᱟᱱᱟᱢ ᱞᱮᱠᱟᱱᱟᱜ ᱡᱚᱨᱩᱨᱟᱛ ᱨᱮ, ᱢᱤᱱᱤᱥᱴᱨᱤ ᱨᱮ ᱟᱢ ᱜᱚᱲᱚᱣᱟᱭ ᱢᱮ ᱯᱨᱚᱵᱷᱩ᱾ ᱫᱷᱚᱱᱭᱚᱵᱟᱫ ᱥᱟᱞᱟᱜ ᱯᱨᱚᱵᱷᱩ, ᱱᱤᱭᱟᱹ ᱠᱚᱭᱡᱚᱝ ᱤᱧ ᱠᱚᱭᱡᱚᱝ ᱫᱟ ᱡᱤᱥᱩ ᱧᱩᱛᱩᱢ ᱛᱮ, ᱟᱢᱮᱱ᱾ ᱟᱢᱮᱱ᱾ ᱟᱭᱢᱟ ᱥᱟᱨᱦᱟᱣ ᱯᱟᱥᱴᱚᱨ ᱥᱚᱧᱡᱚᱭ, ᱠᱚᱭᱡᱚᱝ ᱧᱩᱛᱩᱢ ᱛᱮ᱾ ᱫᱮᱞᱟ ᱵᱚᱱ ᱱᱤᱛ ᱚᱠᱛᱮ ᱨᱮ ᱦᱳᱯ ᱯᱷᱚᱨ ᱥᱟᱱᱛᱟᱞ ᱨᱮᱭᱟᱜ ᱥᱚᱨᱴ ᱢᱤᱫᱴᱮᱡ ᱵᱷᱤᱰᱤᱭᱳ ᱥᱮ ᱢᱮᱥᱮᱡᱽ ᱫᱮᱵᱚᱱ ᱟᱸᱡᱚᱢᱟ, ᱚᱠᱟᱴᱟᱜ ᱫᱚ ᱢᱟᱱᱚᱛᱟᱱ ᱫᱟᱫᱟ ᱨᱳᱦᱤᱛ ᱤᱱᱰᱤᱭᱟ ᱠᱷᱚᱱᱮ ᱞᱟᱹᱭ ᱟᱵᱚᱱᱟ᱾ ᱥᱮᱠᱮᱱᱰ ᱣᱟᱨᱞᱰ ᱣᱟᱨ 1940 ᱠᱷᱚᱱ 1945 ᱚᱠᱛᱮ ᱨᱮ ᱤᱝᱞᱮᱱᱰ ᱨᱮᱱ ᱯᱨᱚᱫᱷᱟᱱ ᱢᱚᱱᱛᱨᱤ ᱣᱤᱱᱥᱴᱚᱱ ᱪᱟᱨᱪᱤᱞ ᱨᱮᱱ ᱮᱰᱵᱷᱟᱭᱡᱟᱨ ᱥᱮ ᱥᱟᱞᱟᱦᱠᱟᱨ ᱫᱚ ᱤᱝᱞᱮᱱᱰ ᱨᱮᱱ ᱵᱤᱥᱣᱟᱹᱥᱤ ᱠᱚ ᱡᱩᱫᱟᱹ ᱡᱩᱫᱟᱹ ᱫᱚᱞ ᱨᱮ ᱢᱤᱫ ᱛᱮ ᱢᱤᱫ ᱥᱚᱢᱚᱭ ᱨᱮ 1 ᱢᱤᱱᱤᱴ ᱞᱟᱹᱜᱤᱫ ᱤᱝᱞᱮᱱᱰ ᱟᱨ ᱚᱱᱟ ᱨᱮᱱ ᱦᱚᱲ ᱠᱚᱣᱟᱜ ᱨᱩᱠᱷᱤᱭᱟᱹ ᱟᱨ ᱥᱩᱨᱩᱠ ᱞᱟᱹᱜᱤᱫ ᱠᱚᱭᱡᱚᱝ ᱨᱮᱭ ᱟᱹᱭᱩᱨ ᱞᱮᱫ ᱠᱚᱣᱟ᱾ ᱟᱨ ᱠᱚᱭᱡᱚᱝ ᱨᱮᱭᱟᱜ ᱨᱚᱲ ᱨᱩᱣᱟᱹᱲ ᱞᱮᱠᱟᱛᱮ ᱩᱱᱠᱩ ᱫᱚ ᱡᱟᱨᱢᱟᱱᱤ ᱦᱤᱴᱞᱟᱨ ᱨᱮᱱ ᱯᱟᱞᱴᱚᱱ ᱠᱚ, ᱚᱠᱚᱭ ᱫᱚ ᱩᱱᱠᱩ ᱠᱷᱚᱱ ᱟᱹᱰᱤ ᱥᱚᱨᱚᱥ ᱜᱮᱠᱚ ᱧᱮᱞᱚᱜ ᱠᱟᱱ ᱛᱟᱦᱮᱸ ᱠᱟᱱ, ᱟᱹᱰᱤ ᱦᱟᱦᱟᱲᱟ ᱞᱮᱠᱟᱛᱮᱠᱚ ᱵᱷᱟᱜᱟᱣ ᱠᱮᱫ ᱠᱚᱣᱟ ᱟᱨ ᱢᱟᱨᱟᱝ ᱢᱩᱥᱠᱤᱞ ᱠᱷᱚᱱ ᱠᱚ ᱵᱟᱧᱪᱟᱣ ᱮᱱᱟ᱾ ᱱᱚᱣᱟ ᱠᱟᱛᱷᱟ ᱟᱸᱡᱚᱢ ᱠᱟᱛᱮ ᱟᱨ ᱱᱚᱣᱟ ᱵᱟᱰᱟᱭ ᱠᱟᱛᱮ ᱡᱮ ᱱᱚᱣᱟ ᱜᱷᱚᱴᱱᱟ ᱫᱚ ᱢᱟᱛᱷᱟᱭ 18 ᱦᱟᱹᱴᱤᱧ 19 ᱟᱫᱷᱟᱨ ᱛᱮ ᱯᱩᱨᱟᱹᱣ ᱮᱱᱟ, ᱚᱠᱟ ᱨᱮᱫᱚ ᱚᱞ ᱟᱠᱟᱱ, ᱡᱮ ᱟᱯᱮ ᱢᱩᱫᱽᱨᱮ ᱵᱟᱨ ᱦᱚᱲ ᱫᱷᱟᱹᱨᱛᱤ ᱨᱮ ᱡᱟᱦᱟᱱᱟᱜ ᱨᱮᱭᱟᱜ ᱢᱤᱫ ᱢᱚᱱ ᱠᱟᱛᱮ ᱠᱤᱱ ᱠᱚᱭ ᱞᱮᱠᱷᱟᱱ, ᱥᱮᱨᱢᱟ ᱨᱮ ᱢᱮᱱᱟᱭ ᱟᱹᱯᱩᱧ ᱥᱮᱡ ᱠᱷᱚᱱ ᱦᱩᱭᱩᱜ ᱜᱮᱛᱟ ᱠᱤᱱᱟ᱾ ᱱᱚᱣᱟ ᱩᱥᱠᱩᱨ ᱵᱚᱱ ᱧᱟᱢ ᱮᱫᱟ ᱡᱮ ᱪᱮᱫᱟᱜ ᱵᱟᱝ ᱟᱵᱚ ᱦᱚᱸ ᱟᱵᱚᱨᱮᱱ ᱦᱚᱲ ᱦᱚᱯᱚᱱ ᱠᱚ ᱞᱟᱹᱜᱤᱫ ᱢᱤᱫ ᱢᱚᱱ ᱠᱟᱛᱮ ᱵᱚᱱ ᱠᱚᱭ ᱢᱟ᱾ ᱟᱵᱚ ᱡᱚᱛᱚ ᱵᱚᱱ ᱵᱟᱰᱟᱭ ᱜᱮᱭᱟ ᱡᱮ ᱟᱵᱚᱨᱮᱱ ᱦᱚᱲ ᱦᱚᱯᱚᱱ ᱠᱚ ᱟᱭᱢᱟ ᱨᱚᱠᱚᱢᱟᱜ ᱟᱹᱫᱷᱤᱱ ᱟᱨ ᱜᱚᱵᱚᱞ ᱨᱮ ᱢᱮᱱᱟᱜ ᱵᱚᱱᱟ᱾ ᱡᱮᱞᱮᱠᱟ ᱵᱚᱱ ᱢᱮᱱ ᱠᱮᱭᱟ, ᱧᱩ ᱵᱩᱞᱩᱜ, ᱟᱸᱫᱷᱟ ᱯᱟᱹᱛᱭᱟᱹᱣ, ᱵᱮ ᱚᱞᱚᱜ ᱯᱟᱲᱦᱟᱜ, ᱟᱭᱢᱟ ᱨᱚᱠᱚᱢᱟᱜ ᱦᱮᱱᱚᱥᱛᱟ ᱟᱨ ᱠᱚᱪᱞᱚᱱ᱾ ᱛᱚᱵᱮ ᱱᱚᱣᱟ ᱠᱚ ᱠᱷᱚᱱ ᱪᱷᱟᱰᱟᱜ ᱞᱟᱹᱜᱤᱫ ᱫᱚ ᱤᱧ ᱫᱚ ᱮᱠᱮᱱ ᱢᱤᱫᱴᱮᱡ ᱩᱯᱟᱹᱭ ᱜᱤᱧ ᱧᱮᱞ ᱧᱟᱢ ᱮᱫᱟ, ᱚᱱᱟ ᱫᱚ ᱠᱟᱱᱟ ᱠᱚᱭ ᱡᱚᱝ᱾ ᱮᱱᱛᱮ ᱠᱚ ᱢᱮᱱ ᱟᱠᱟᱫᱟ, ᱡᱩᱫᱤ ᱟᱵᱚ ᱵᱚᱱ ᱠᱟᱹᱢᱤ, ᱛᱚᱵᱮ ᱟᱵᱚ ᱵᱚᱱ ᱠᱟᱹᱢᱤᱭᱟ, ᱢᱮᱱᱠᱷᱟᱱ ᱡᱩᱫᱤ ᱟᱵᱚ ᱵᱚᱱ ᱠᱚᱭ ᱡᱚᱝ, ᱛᱚᱵᱮ ᱫᱚ ᱤᱥᱚᱨᱮ ᱠᱟᱹᱢᱤᱭᱟ᱾ ᱡᱚᱦᱚᱱ 8 ᱦᱟᱹᱴᱤᱧ, ᱚᱱᱟ ᱨᱮᱱᱟᱜ 34 ᱠᱟᱹᱞᱤ ᱨᱮ ᱚᱞ ᱟᱠᱟᱱᱟ ᱡᱮ ᱠᱟᱹᱭᱮᱫ ᱠᱟᱱ ᱢᱤᱫ ᱠᱮ ᱢᱤᱫ ᱦᱚᱲ ᱫᱚ ᱠᱟᱹᱭ ᱨᱮᱱ ᱜᱩᱞᱟᱢ ᱠᱟᱱᱟᱭ᱾ ᱟᱵᱚ ᱥᱟᱱᱛᱟᱞ ᱦᱚᱯᱚᱱ ᱠᱚ ᱛᱚᱱᱚᱞ ᱨᱮ ᱢᱮᱱᱟᱜ ᱠᱚ ᱨᱮᱭᱟᱜ ᱠᱟᱨᱚᱱ ᱫᱚ ᱠᱟᱹᱭ ᱠᱟᱱ ᱜᱮᱭᱟ᱾ ᱟᱨ ᱚᱱᱟᱛᱮ ᱱᱚᱣᱟ ᱨᱮᱭᱟᱜ ᱦᱚᱸ ᱡᱟᱹᱨᱩᱲ ᱵᱩᱡᱷᱟᱹᱜ ᱠᱟᱱᱟ ᱡᱮ ᱥᱟᱹᱫᱷᱤᱱᱚᱜ ᱢᱚᱛᱚ ᱫᱚ ᱵᱟᱝ, ᱢᱮᱱᱠᱷᱟᱱ ᱥᱚᱱᱚᱛᱚᱜ ᱨᱮᱭᱟᱜ ᱡᱟᱹᱨᱩᱲ ᱦᱚᱸ ᱢᱮᱱᱟᱜᱼᱟ᱾ ᱟᱨ ᱯᱨᱚᱵᱷᱩ ᱡᱤᱥᱩ ᱢᱟᱹᱥᱤᱭᱟᱜ ᱢᱟᱭᱟᱝ ᱛᱮᱜᱮ ᱵᱚᱱ ᱥᱚᱱᱚᱛ ᱥᱟᱯᱷᱟ ᱫᱟᱲᱮᱭᱟᱜᱼᱟ᱾ ᱪᱮᱫ ᱞᱮᱠᱟ ᱯᱟᱹᱦᱤᱞ ᱡᱚᱦᱚᱱ ᱚᱱᱟ ᱨᱮᱱᱟᱜ ᱯᱟᱹᱦᱤᱞ ᱦᱟᱹᱴᱤᱧ ᱟᱨ 7 ᱠᱟᱹᱞᱤ ᱨᱮ ᱚᱞ ᱢᱮᱱᱟᱜ, ᱮᱱᱛᱮ ᱯᱨᱚᱵᱷᱩ ᱡᱤᱥᱩ ᱢᱟᱹᱥᱤ ᱨᱮᱭᱟᱜ ᱢᱟᱭᱟᱢ ᱫᱚ ᱡᱚᱛᱚ ᱠᱟᱹᱭ ᱠᱷᱚᱱᱮ ᱥᱟᱯᱷᱟᱭᱮᱫ ᱵᱚᱱᱟ᱾ ᱥᱚᱱᱚᱛ ᱥᱟᱥᱛᱨᱚ ᱨᱮᱭᱟᱜ ᱚᱱᱟ ᱠᱚ ᱡᱚᱛᱚ ᱠᱟᱛᱷᱟ ᱫᱤᱥᱟᱹᱭ ᱛᱮ ᱱᱚᱝᱠᱟᱱ ᱥᱟᱱᱛᱟᱞ ᱥᱚᱢᱟᱡᱽ ᱞᱟᱹᱜᱤᱫ ᱵᱚᱱ ᱠᱚᱭ ᱡᱚᱝᱟ, ᱚᱠᱟ ᱫᱚ ᱵᱟᱹᱲᱤᱡ ᱟᱜ ᱨᱮᱭᱟᱜ ᱠᱷᱚᱱ ᱥᱟᱹᱫᱷᱤᱱ ᱟᱨ ᱡᱤᱥᱩ ᱢᱟᱹᱥᱤᱭᱟᱜ ᱢᱟᱭᱟᱢ ᱛᱮ ᱥᱚᱱᱚᱛ ᱚᱪᱚ ᱟᱠᱟᱱ᱾ 4MS ᱠᱚᱭ ᱡᱚᱝ᱾ 4M ᱫᱚ 4 ᱢᱤᱱᱤᱴ ᱟᱨ 4S ᱫᱚ ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱜᱮ ᱠᱷᱟᱴᱚ ᱛᱮ ᱨᱚᱲᱚᱜ ᱠᱟᱱᱟ᱾ ᱚᱱᱟ ᱠᱚ ᱡᱚᱛᱚ ᱢᱤᱫ ᱠᱟᱛᱮ ᱜᱮ ᱠᱷᱟᱴᱚ ᱛᱮ 4MS ᱠᱚᱭ ᱡᱚᱝ ᱵᱚᱱ ᱢᱮᱛᱟᱜ ᱠᱟᱱᱟ᱾ ᱱᱚᱣᱟ 4MS ᱠᱚᱭ ᱡᱚᱝ ᱫᱚ ᱥᱮᱛᱟᱜ ᱵᱮᱞᱟ ᱵᱷᱟᱨᱚᱛ ᱨᱮ 7 ᱠᱷᱚᱱ 7 ᱵᱟᱡᱟ ᱠᱟᱛᱮ 4 ᱢᱤᱱᱤᱴ ᱞᱟᱹᱜᱤᱫ, ᱱᱮᱯᱟᱞ ᱨᱮ 7 ᱵᱟᱡᱟ ᱠᱟᱛᱮ 15 ᱢᱤᱱᱤᱴ ᱠᱷᱚᱱ 7 ᱵᱟᱡᱟ ᱠᱟᱛᱮ 19 ᱢᱤᱱᱤᱴ ᱦᱟᱹᱵᱤᱡ ᱟᱨ ᱵᱟᱝᱞᱟᱫᱮᱥ ᱨᱮᱫᱚ 7 ᱵᱟᱡᱟ ᱠᱟᱛᱮ 30 ᱢᱤᱱᱤᱴ ᱠᱷᱚᱱ 7 ᱵᱟᱡᱟ ᱠᱟᱛᱮ 34 ᱢᱤᱱᱤᱴ ᱦᱟᱹᱵᱤᱡ ᱟᱯᱟᱱ ᱟᱹᱯᱤᱱ ᱡᱟᱭᱜᱟ ᱨᱮ ᱮᱥᱠᱟᱨ ᱥᱮ ᱢᱤᱫ ᱛᱮ 4 ᱢᱤᱱᱤᱴ ᱞᱟᱹᱜᱤᱫ ᱡᱚᱛᱚ ᱠᱚ ᱢᱤᱫ ᱫᱷᱟᱣ ᱛᱮ ᱟᱨ ᱢᱤᱫ ᱢᱚᱱᱮᱭᱟᱱ ᱛᱮ ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱞᱟᱹᱜᱤᱫ ᱵᱚᱱ ᱠᱚᱭ ᱡᱚᱝ ᱠᱟᱱᱟ᱾ ᱦᱳᱣᱟᱴᱥᱮᱯ ᱨᱮᱦᱚᱸ Hope for Santal 4MS group ᱨᱮ ᱡᱟᱣ ᱫᱤᱱ ᱦᱤᱞᱳᱜ ᱨᱮᱭᱟᱜ ᱱᱮᱦᱚᱨ ᱠᱚᱭ ᱡᱚᱝ ᱵᱚᱱ ᱧᱮᱞ ᱫᱟᱲᱮᱭᱟᱜᱼᱟ ᱟᱨ ᱚᱱᱟ ᱨᱮᱭᱟᱜ ᱵᱚᱱ ᱠᱚᱭ ᱡᱚᱝ ᱫᱟᱲᱮᱭᱟᱜᱼᱟ᱾ ᱟᱫᱚ ᱚᱱᱟᱛᱮ ᱫᱮᱞᱟ, ᱫᱷᱟᱹᱨᱛᱤ ᱨᱮᱱᱟᱝ ᱡᱟᱦᱟᱸ ᱠᱚᱱᱟ ᱨᱮᱜᱮ ᱢᱮᱱᱟᱜ ᱵᱚᱱ, ᱛᱤᱱᱟᱹᱜ ᱦᱚᱲ ᱟᱵᱚ ᱠᱚᱭ ᱡᱚᱝ ᱨᱮ ᱯᱟᱹᱛᱭᱟᱹᱣ ᱢᱮᱱᱟᱜ ᱛᱟᱵᱚᱱ, ᱟᱵᱚ ᱡᱚᱛᱚ ᱠᱚ ᱢᱟᱛᱷᱟᱭ 7 ᱦᱟᱹᱴᱤᱧ 7 ᱟᱨ 8 ᱠᱟᱹᱞᱤ ᱨᱮ ᱯᱨᱚᱵᱷᱩ ᱡᱤᱥᱩ ᱢᱟᱹᱥᱤ ᱦᱩᱠᱩᱢ ᱟᱠᱟᱫ ᱵᱚᱱ ᱞᱮᱠᱟ, ᱚᱱᱠᱟ ᱞᱮᱠᱟ ᱟᱵᱚ ᱡᱚᱛᱚ ᱦᱚᱲ ᱢᱤᱫ ᱢᱚᱱ ᱛᱮ, ᱢᱤᱫ ᱥᱚᱢᱚᱭ ᱨᱮ, ᱢᱤᱫ ᱫᱷᱟᱣ ᱛᱮ ᱤᱥᱚᱨᱟᱜ ᱫᱩᱣᱟᱹᱨ ᱵᱚᱱ ᱴᱷᱚᱠ ᱴᱷᱚᱠ᱾ ᱟᱨ ᱵᱚᱱ ᱟᱥᱚᱜ ᱠᱟᱱᱟ, ᱜᱚᱜ ᱟᱜ ᱥᱚᱥᱛᱚᱨ ᱠᱟᱛᱷᱟ ᱞᱮᱠᱟ ᱠᱷᱟᱹᱴᱤ ᱜᱮ ᱟᱵᱚᱣᱟᱜ ᱠᱚᱭ ᱡᱚᱝ ᱫᱚ ᱟᱸᱡᱚᱢᱚᱜ ᱛᱮ ᱥᱮᱨᱢᱟ ᱵᱟᱵᱟ ᱫᱚ ᱫᱟᱭᱟ ᱟᱨ ᱫᱩᱞᱟᱹᱲ ᱨᱮᱭᱟᱜ ᱫᱩᱣᱟᱹᱨᱮ ᱡᱷᱤᱡ ᱟᱵᱚᱱᱟ ᱟᱨ ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱮ ᱮᱢᱟ ᱵᱚᱱᱟ᱾ ᱟᱭᱢᱟ ᱥᱟᱨᱦᱟᱣ ᱵᱚᱭᱦᱟ ᱨᱳᱦᱤᱛ ᱵᱮᱥᱨᱟ, ᱱᱚᱣᱟ ᱵᱷᱤᱰᱤᱭᱳ ᱧᱩᱛᱩᱢ ᱛᱮ᱾ ᱱᱤᱛ ᱚᱠᱛᱮ ᱨᱮ ᱫᱮᱞᱟ ᱵᱚᱱ ᱠᱚᱭ ᱡᱚᱝ ᱨᱮᱭᱟᱜ ᱥᱩᱡᱳᱜᱽ ᱥᱩᱵᱤᱫᱷᱟ ᱱᱚᱣᱟ ᱵᱤᱥᱚᱭ ᱛᱮ ᱞᱟᱹᱭ ᱟᱵᱚᱱᱟ ᱢᱟᱱᱚᱛᱟᱱ ᱨᱮᱵᱷᱟᱨᱮᱱᱰ ᱮᱢᱟᱱᱩᱭᱮᱞ ᱢᱩᱨᱢᱩ, ᱤᱱᱰᱤᱭᱟ ᱠᱷᱚᱱ ᱤᱧ ᱱᱮᱦᱚᱨᱟᱭ ᱠᱟᱱᱟ᱾ ᱡᱚᱛᱚ ᱠᱚᱧ ᱡᱚᱦᱟᱨ ᱟᱵᱚᱱ ᱠᱟᱱᱟ᱾ ᱟᱨ ᱛᱤᱦᱤᱧ ᱱᱚᱣᱟ ᱡᱩᱢ ᱦᱚᱛᱮᱛᱮ ᱦᱳᱯ ᱯᱷᱚᱨ ᱥᱟᱱᱛᱟᱞ ᱚᱠᱟ ᱵᱚᱱ ᱥᱟᱯᱲᱟᱣ ᱟᱠᱟᱫ, ᱱᱚᱣᱟ ᱦᱚᱛᱮᱛᱮ ᱟᱵᱚ ᱟᱨ ᱟᱵᱚᱣᱟᱜ ᱢᱟᱱᱰᱮᱨ ᱠᱟᱞᱤᱥᱤᱭᱟ ᱟᱨ ᱟᱵᱚᱨᱮᱱ ᱡᱟᱹᱛ ᱵᱚᱭᱦᱟ ᱠᱚ ᱞᱟᱹᱜᱤᱫ ᱠᱚᱭ ᱡᱚᱝ ᱨᱮᱭᱟᱜ ᱚᱠᱛᱮ ᱵᱚᱱ ᱧᱟᱢ ᱟᱠᱟᱫ᱾ ᱟᱫᱚ ᱚᱱᱟᱛᱮ ᱤᱥᱚᱨ ᱟᱹᱰᱤ ᱟᱸᱴᱤᱧ ᱥᱟᱨᱦᱟᱣ ᱮᱫᱮ ᱠᱟᱱᱟ ᱟᱨ ᱟᱯᱮ ᱡᱚᱛᱚ ᱠᱚ ᱱᱚᱣᱟ ᱨᱮ ᱥᱮᱞᱮᱫ ᱟᱠᱟᱱ ᱠᱚ᱾ ᱟᱫᱚ ᱛᱮᱦᱮᱧ ᱫᱚ ᱠᱚᱭ ᱥᱮ ᱢᱮᱱ ᱡᱚᱝ ᱠᱟᱱᱟ᱾ ᱟᱨ ᱚᱱᱠᱟᱛᱮ ᱟᱵᱚᱣᱟᱜ ᱛᱮᱦᱮᱧᱟᱜ ᱚᱠᱟ ᱵᱤᱥᱚᱭ ᱠᱚ ᱢᱮᱱᱟᱜ ᱠᱚᱭ ᱡᱚᱝ ᱞᱟᱹᱜᱤᱫ, ᱚᱱᱟ ᱞᱟᱹᱜᱤᱫ ᱵᱚᱱ ᱥᱟᱯᱲᱟᱣᱼᱟ᱾ ᱟᱨ ᱚᱱᱠᱟᱛᱮ ᱤᱥᱚᱨᱟᱜ ᱢᱚᱦᱤᱢᱟ ᱦᱩᱭᱩᱜᱼᱟ ᱟᱨ ᱟᱵᱚᱨᱮᱱ ᱡᱟᱹᱛ ᱵᱚᱭᱦᱟ ᱠᱚ, ᱠᱟᱞᱤᱥᱤᱭᱟ ᱢᱟᱱᱰᱮᱨ ᱠᱚ ᱦᱟᱨᱟ ᱵᱩᱨᱩᱜ ᱛᱟᱵᱚᱱᱟ᱾ ᱟᱨ ᱚᱱᱠᱟᱛᱮ ᱤᱥᱚᱨᱟᱜ ᱥᱟᱨᱦᱟᱣ ᱦᱩᱭᱩᱜᱼᱟ᱾ ᱫᱚᱥᱟᱨ ᱵᱤᱵᱚᱨᱚᱱ, ᱚᱱᱟ 7 ᱦᱟᱹᱴᱤᱧ ᱨᱮ 14 ᱠᱟᱹᱞᱤ ᱨᱮ ᱱᱚᱝᱠᱟ ᱚᱞ ᱟᱠᱟᱱᱟ᱾ ᱡᱤᱥᱩ ᱢᱟᱹᱥᱤ ᱧᱩᱛᱩᱢ ᱛᱮᱧ ᱯᱟᱲᱦᱟᱣ ᱟᱸᱡᱚᱢ ᱵᱚᱱᱟ᱾ ᱩᱱᱨᱮ ᱤᱧᱟᱹᱜ ᱧᱩᱛᱩᱢ ᱠᱚ ᱫᱚᱦᱟᱭᱟᱜ ᱠᱟᱱ ᱤᱧ ᱨᱮᱱ ᱦᱚᱲ ᱠᱚᱫᱚ ᱱᱤᱫᱷᱟᱹᱱᱚᱜ ᱛᱮᱠᱚ ᱠᱚᱭ ᱡᱚᱝᱟ ᱟᱨ ᱤᱧ ᱠᱚ ᱧᱟᱢ ᱵᱟᱲᱟᱧᱟ, ᱟᱨ ᱟᱠᱚᱣᱟᱜ ᱵᱟᱹᱲᱤᱡ ᱦᱚᱨ ᱠᱷᱚᱱ ᱠᱚ ᱟᱹᱪᱩᱨᱚᱜ ᱠᱷᱟᱱ ᱤᱧ ᱫᱚ ᱥᱮᱨᱢᱟ ᱠᱷᱚᱱᱤᱧ ᱟᱸᱡᱚᱢ ᱛᱟᱠᱚᱣᱟ, ᱟᱨ ᱩᱱᱠᱩᱣᱟᱜ ᱠᱟᱹᱭ ᱤᱧ ᱤᱠᱟᱹᱭ ᱛᱟᱠᱚᱣᱟ, ᱟᱨ ᱫᱤᱥᱚᱢ ᱫᱚᱧ ᱵᱩᱜᱤ ᱛᱟᱠᱚᱣᱟ᱾ ᱛᱚ ᱤᱥᱚᱨᱮ ᱫᱤᱥᱟᱹ ᱦᱚᱪᱚᱭᱮᱫ ᱵᱚᱱᱟ ᱟᱭᱟᱜ ᱜᱚ ᱠᱟᱛᱷᱟ ᱦᱚᱛᱮᱛᱮ, ᱟᱨ ᱠᱚᱭ ᱡᱚᱝ ᱞᱟᱹᱜᱤᱫ ᱵᱚᱱ ᱥᱟᱯᱲᱟᱣ ᱠᱟᱱᱟ᱾ ᱮᱱᱛᱮ ᱤᱥᱚᱨᱟᱜ ᱯᱚᱱᱛᱷᱟ ᱠᱟᱱᱟ, ᱡᱮᱢᱚᱱ ᱟᱡᱨᱮᱱ ᱦᱚᱲ ᱧᱤᱫᱟᱹᱱᱚᱜ ᱥᱮᱫ ᱛᱮ ᱠᱚ ᱠᱚᱭ ᱞᱮᱱᱠᱷᱟᱱ ᱟᱠᱚᱣᱟᱜ ᱠᱟᱹᱭ ᱦᱚᱸᱭ ᱤᱠᱟᱹᱭ ᱛᱟᱠᱚᱣᱟ ᱟᱨ ᱫᱤᱥᱚᱢ ᱦᱚᱸᱭ ᱵᱩᱜᱤ ᱛᱟᱠᱚᱣᱟ᱾ ᱱᱚᱣᱟ ᱟᱸᱥ ᱡᱚᱝᱟᱜ ᱥᱮᱞᱮᱫ ᱛᱮᱦᱮᱧᱟᱜ ᱠᱚᱭ ᱡᱚᱝ ᱨᱮᱵᱚᱱ ᱥᱟᱯᱲᱟᱣ ᱠᱟᱱᱟ᱾ ᱟᱨ ᱛᱮᱦᱮᱧ ᱯᱮᱭᱟ ᱵᱤᱥᱮᱥ ᱵᱤᱥᱚᱭ ᱵᱟᱵᱚᱫ ᱵᱚᱱ ᱠᱚᱭ ᱡᱚᱝ ᱠᱟᱱᱟ᱾ ᱯᱟᱹᱦᱤᱞᱟ ᱫᱚ ᱦᱩᱭᱩᱜ ᱠᱟᱱᱟ, ᱞᱚᱠᱰᱟᱣᱩᱱ ᱚᱠᱛᱮ ᱨᱮ ᱟᱵᱚᱣᱟᱜ ᱟᱛᱢᱤᱠ ᱡᱤᱭᱚᱱ ᱨᱮ ᱥᱮ ᱠᱟᱞᱤᱥᱤᱭᱟ ᱢᱟᱱᱰᱮ ᱨᱮ ᱪᱮᱫ ᱪᱮᱫ ᱟᱠᱚᱴ, ᱛᱟᱹᱠᱤᱡ ᱟᱨ ᱢᱩᱥᱠᱤᱞᱟᱜ ᱦᱮᱡ ᱯᱟᱲᱟᱣ ᱟᱠᱟᱱᱟ, ᱚᱱᱟ ᱠᱚ ᱵᱤᱥᱚᱭ ᱞᱟᱹᱜᱤᱫ ᱵᱚᱱ ᱠᱚᱭ ᱡᱚᱝᱮᱫ ᱠᱟᱱᱟ᱾ ᱟᱫᱚ ᱱᱤᱛᱚᱜ ᱱᱤᱭᱟᱹ ᱚᱠᱛᱮ ᱨᱮ ᱟᱵᱚᱨᱮᱱ ᱵᱚᱭᱦᱟ ᱠᱟᱨᱚᱱ ᱢᱮᱱᱟᱭ ᱛᱟᱵᱚᱱᱟ᱾ ᱵᱟᱝ, ᱦᱟᱱᱱᱟ ᱥᱚᱨᱮᱱ, ᱦᱟᱱᱱᱟ ᱥᱚᱨᱮᱱ᱾ ᱦᱟᱱᱱᱟ ᱥᱚᱨᱮᱱ ᱮ ᱠᱚᱭᱟ᱾ ᱠᱚᱭ ᱡᱚᱝ ᱨᱮ ᱟᱹᱭᱩᱨ ᱵᱚᱱᱟ᱾ ᱟᱫᱚ ᱵᱚᱭᱦᱟ ᱨᱳᱦᱤᱛ ᱤᱧ ᱱᱮᱦᱚᱨᱟᱭᱟ, ᱱᱚᱣᱟ ᱠᱚᱭ ᱡᱚᱝ ᱨᱮᱭᱟᱜ ᱚᱠᱟᱴᱟᱜ ᱥᱞᱟᱭᱤᱰ ᱢᱮᱱᱟᱜᱼᱟ, ᱚᱱᱟᱭ ᱰᱤᱥᱯᱞᱮ ᱛᱟᱵᱚᱱᱟ, ᱚᱱᱟ ᱞᱮᱠᱟ ᱵᱚᱱ ᱠᱚᱭ ᱡᱚᱝᱟ᱾ ᱯᱟᱹᱦᱤᱞᱟ ᱵᱤᱥᱚᱭ ᱫᱚ ᱦᱤᱡᱩᱜ ᱠᱟᱱᱟ ᱡᱮ ᱵᱤᱥᱣᱟᱹᱥᱤ ᱠᱚ ᱚᱠᱟᱴᱟᱜ ᱯᱟᱹᱛᱭᱟᱹᱣ ᱡᱤᱭᱚᱱ ᱨᱮ, ᱵᱤᱥᱣᱟᱹᱥ ᱡᱤᱭᱚᱱ ᱨᱮ, ᱫᱷᱚᱨᱚᱢ ᱡᱤᱭᱚᱱ ᱨᱮᱠᱚ ᱨᱮᱭᱟᱲ ᱟᱠᱟᱱᱟ, ᱡᱮᱢᱚᱱ ᱚᱱᱟ ᱫᱚ ᱟᱨᱦᱚᱸ ᱞᱚᱞᱚ ᱨᱩᱣᱟᱹᱲᱚᱜ᱾ ᱫᱚᱥᱟᱨᱟᱜ ᱫᱚ ᱦᱩᱭ ᱠᱟᱱᱟ ᱡᱚᱛᱚ ᱯᱟᱹᱛᱭᱟᱹᱣ ᱟᱠᱟᱱ ᱠᱚ ᱢᱟᱹᱥᱤ ᱨᱮ, ᱩᱱᱠᱩ ᱫᱚ ᱡᱮᱢᱚᱱ ᱚᱱᱞᱟᱭᱤᱱ ᱫᱚ ᱵᱟᱝ, ᱵᱤᱪᱠᱚᱢ ᱡᱟᱣ ᱦᱟᱯᱛᱟ ᱜᱮ ᱢᱟᱱᱰᱨᱤ ᱠᱟᱞᱤᱥᱤᱭᱟ ᱨᱮ ᱜᱤᱨᱡᱟᱹ ᱫᱮᱣᱟᱥᱮ ᱨᱮᱠᱚ ᱥᱮᱴᱮᱨᱚᱜ᱾ ᱛᱮᱥᱟᱨᱟᱜ ᱫᱚ ᱠᱟᱱᱟ ᱵᱤᱥᱣᱟᱹᱥᱤ ᱚᱠᱟᱴᱟᱜ ᱯᱨᱳᱜᱨᱟᱢ ᱠᱚ ᱢᱮᱱᱟᱜ, ᱚᱱᱟ ᱡᱮᱢᱚᱱ ᱡᱚᱛᱚ ᱠᱚ ᱥᱮᱴᱮᱨ ᱫᱟᱲᱮᱭᱟᱜ᱾ ᱟᱨ ᱯᱩᱱᱟᱜ ᱫᱚ ᱦᱩᱭ ᱠᱟᱱᱟ ᱢᱟᱱᱰᱨᱤ ᱠᱟᱞᱤᱥᱤᱭᱟ ᱨᱮᱭᱟᱜ ᱚᱠᱟᱴᱟᱜ ᱯᱨᱳᱜᱨᱟᱢ ᱠᱚ ᱢᱮᱱᱟᱜᱼᱟ, ᱰᱮ ᱴᱩ ᱰᱮ ᱮᱠᱴᱤᱵᱷᱤᱴᱤᱥ ᱢᱮᱱᱟᱜ ᱛᱟᱵᱚᱱ, ᱚᱱᱟ ᱫᱚ ᱡᱮᱢᱚᱱ ᱟᱹᱰᱤ ᱡᱚᱢᱠᱟᱣ ᱡᱟᱠ ᱡᱚᱢᱚᱠ ᱦᱩᱭᱩᱜ ᱞᱟᱹᱜᱤᱫ ᱵᱚᱱ ᱠᱚᱭ ᱡᱚᱝᱟ᱾ ᱮᱱᱛᱮ ᱟᱹᱰᱤ ᱩᱛᱟᱹᱨ ᱠᱟᱞᱤᱥᱤᱭᱟ ᱢᱟᱱᱰᱮᱨ ᱠᱚᱫᱚ ᱨᱮᱭᱟᱲ ᱪᱟᱵᱟ ᱟᱠᱟᱱᱟ᱾ ᱡᱮᱢᱚᱱ ᱵᱚᱱ ᱠᱚᱭ ᱟᱨ ᱚᱱᱠᱟᱛᱮ ᱱᱚᱣᱟ ᱚᱠᱟᱴᱟᱜ ᱟᱠᱚᱴᱟᱜ ᱠᱟᱱᱟ ᱟᱛᱢᱤᱠ ᱡᱤᱭᱚᱱ ᱨᱮ, ᱚᱱᱟ ᱠᱷᱚᱱ ᱯᱷᱮᱨᱟᱣ ᱵᱟᱧᱪᱟᱣ ᱟᱨ ᱟᱵᱚᱣᱟᱜ ᱠᱟᱞᱤᱥᱤᱭᱟ ᱠᱚᱫᱚ ᱢᱤᱫᱴᱮᱱ ᱟᱹᱰᱤ ᱡᱚᱢᱠᱟᱣ ᱦᱩᱭᱩᱜ, ᱚᱱᱟ ᱞᱟᱹᱜᱤᱫ ᱤᱧ ᱱᱮᱦᱚᱨᱟᱭ ᱠᱟᱱᱟ᱾ ᱵᱚᱭᱦᱟ ᱢᱮᱱᱟᱭ ᱛᱟᱵᱚᱱᱟ ᱦᱟᱱᱱᱟ ᱥᱚᱨᱮᱱ, ᱱᱮᱯᱟᱞ ᱠᱷᱚᱱ, ᱱᱚᱣᱟ ᱞᱟᱹᱜᱤᱫ ᱩᱱᱤ ᱠᱚᱭ ᱡᱚᱝ ᱨᱮ ᱟᱹᱭᱩᱨ ᱵᱚᱱᱟ᱾ ᱟᱨ ᱩᱱᱤ ᱥᱟᱶᱛᱮ ᱥᱟᱱᱟᱢ ᱠᱚ ᱱᱚᱣᱟ ᱞᱟᱹᱜᱤᱫ ᱵᱚᱱ ᱠᱚᱭ ᱡᱚᱝ᱾ ᱡᱚᱛᱚ ᱦᱚᱲ ᱠᱚ ᱥᱮᱛᱟᱜ ᱡᱚᱦᱟᱨ᱾ ᱦᱟᱱᱱᱟ ᱥᱚᱨᱮᱱ᱾ ᱦᱮᱸ, ᱡᱚᱛᱚ ᱦᱚᱲ ᱥᱮᱛᱟᱜ ᱡᱚᱦᱟᱨ᱾ ᱫᱮᱞᱟ ᱵᱚᱱ ᱱᱚᱣᱟ ᱠᱚᱭ ᱡᱚᱝ ᱵᱤᱥᱚᱭ ᱢᱤᱫ ᱢᱚᱱ ᱛᱮ ᱡᱚᱛᱚ ᱦᱚᱲ ᱱᱚᱣᱟ ᱨᱮᱵᱚᱱ ᱥᱮᱞᱮᱫᱚᱜᱼᱟ᱾ ᱤᱧ ᱟᱹᱭᱩᱨ ᱵᱚᱱᱟ ᱟᱨ ᱵᱚᱱ ᱠᱚᱭᱟ᱾ ᱥᱮᱨᱢᱟ ᱨᱮᱱ ᱤᱥᱚᱨ ᱵᱟᱵᱟ, ᱥᱟᱨᱦᱟᱣ ᱢᱮ ᱠᱟᱱᱟᱞᱮ, ᱛᱮᱦᱮᱧᱟᱜ ᱢᱚᱡᱽ ᱫᱤᱱ ᱢᱟᱨᱥᱟᱞᱮᱢ ᱧᱮᱞ ᱛᱤᱭᱳᱜ ᱦᱚᱪᱚ ᱟᱠᱟᱫ ᱞᱮᱭᱟ᱾ ᱟᱢᱟᱜ ᱠᱟᱛᱷᱟ ᱚᱠᱟᱴᱟᱜ ᱞᱮ ᱟᱸᱡᱚᱢ ᱟᱠᱟᱫ ᱯᱨᱚᱵᱷᱩ, ᱠᱚᱭᱡᱚᱝ ᱛᱮ ᱫᱟᱲᱮ ᱢᱮᱱᱟᱜᱼᱟ ᱟᱨ ᱠᱚᱭᱡᱚᱝ ᱨᱮ ᱵᱟᱧᱪᱟᱣ ᱢᱮᱱᱟᱜᱼᱟ᱾ ᱟᱨ ᱠᱚᱭᱡᱚᱝ ᱛᱮᱜᱮ ᱯᱨᱚᱵᱷᱩ ᱢᱤᱫᱴᱟᱝ ᱦᱟᱦᱟᱲᱟ ᱠᱟᱹᱢᱤ ᱟᱞᱮᱭᱟᱜ ᱡᱤᱭᱚᱱ ᱨᱮᱢ ᱯᱩᱨᱟᱹᱣᱟ᱾ ᱥᱟᱨᱦᱟᱣ ᱢᱮ ᱠᱟᱱᱟᱞᱮ ᱟᱢᱟᱜ ᱠᱟᱛᱷᱟ ᱞᱟᱹᱜᱤᱫ, ᱟᱨ ᱚᱱᱠᱟ ᱜᱮᱞᱮ ᱥᱟᱨᱦᱟᱣᱮᱫ ᱠᱟᱱᱟ ᱢᱮᱭᱟ ᱯᱨᱚᱵᱷᱩ᱾ ᱮᱱᱛᱮ ᱟᱢ ᱫᱚ ᱟᱞᱮᱭᱟᱜ ᱠᱟᱹᱭ ᱠᱚᱢ ᱤᱠᱟᱹᱣ ᱟᱠᱟᱫ ᱛᱟᱞᱮᱭᱟ, ᱟᱞᱮ ᱞᱮ ᱵᱷᱟᱹᱜᱟᱱ ᱠᱚ ᱠᱟᱱᱟ᱾ ᱟᱨ ᱯᱨᱚᱵᱷᱩ, ᱪᱮᱫ ᱞᱮᱠᱟ ᱟᱢᱮᱢ ᱤᱠᱟᱹᱣ ᱟᱠᱟᱫ ᱞᱮ, ᱟᱞᱮ ᱦᱚᱸ ᱮᱴᱟᱜ ᱦᱚᱲ ᱠᱚᱣᱟᱜ ᱠᱟᱹᱭ ᱞᱮ ᱤᱠᱟᱹ ᱫᱟᱲᱮᱭᱟᱜ ᱯᱨᱚᱵᱷᱩ᱾ ᱟᱞᱮᱭᱟᱜ ᱡᱤᱭᱚᱱ ᱨᱮ ᱯᱨᱚᱵᱷᱩ ᱟᱢ ᱥᱟᱯᱷᱟ ᱥᱚᱲᱟ ᱢᱚᱱᱮᱢ ᱮᱢᱟᱣᱟᱞᱮᱭᱟ᱾ ᱯᱨᱚᱵᱷᱩ, ᱱᱤᱭᱟᱹ ᱚᱠᱛᱮ ᱨᱮ ᱞᱮ ᱠᱚᱭᱮᱜ ᱠᱟᱱᱟ, ᱡᱩᱫᱤ ᱟᱞᱮ ᱞᱮ ᱥᱟᱯᱷᱟ ᱥᱚᱲᱟ ᱜᱮ ᱠᱷᱟᱡ, ᱮᱱᱛᱮᱫ ᱢᱚᱛᱚᱡ ᱜᱮ ᱯᱨᱚᱵᱷᱩ ᱟᱢ ᱟᱞᱮᱭᱟᱜ ᱠᱚᱭᱡᱚᱝ ᱮᱢ ᱟᱸᱡᱚᱢ ᱛᱟᱞᱮᱭᱟ᱾ ᱟᱨ ᱱᱟᱭᱛᱮ ᱟᱢᱟᱜ ᱢᱮᱫᱦᱟ ᱥᱟᱢᱟᱝ ᱨᱮᱞᱮ ᱦᱮᱡ ᱟᱠᱟᱱᱟ, ᱥᱟᱨᱦᱟᱣ ᱢᱚᱱᱛᱮ, ᱨᱟᱹᱥᱠᱟᱹ ᱢᱚᱱᱛᱮ᱾ ᱮᱱᱛᱮ ᱥᱟᱢ 32:1 ᱯᱚᱫᱮ ᱢᱮᱱᱮᱫ ᱠᱟᱱ ᱞᱮᱠᱟ ᱯᱨᱚᱵᱷᱩ, ᱵᱷᱟᱹᱜᱟᱱ ᱜᱮᱭᱟ ᱩᱱᱤ ᱦᱚᱲ, ᱚᱠᱚᱭ ᱫᱚ ᱯᱨᱚᱵᱷᱩ ᱟᱢ ᱫᱚ ᱩᱱᱤᱭᱟᱜ ᱠᱟᱹᱭᱮᱢ ᱤᱠᱟᱹᱣ ᱟᱠᱟᱫ ᱛᱟᱭᱟ᱾ ᱯᱨᱚᱵᱷᱩ ᱡᱤ, ᱥᱟᱹᱨᱤᱜᱮ ᱛᱮᱦᱮᱧ ᱟᱞᱮ ᱵᱷᱟᱹᱜᱟᱱ ᱠᱚ ᱠᱟᱱᱟᱞᱮ, ᱟᱞᱮᱭᱟᱜ ᱠᱟᱹᱭᱮᱢ ᱤᱠᱟᱹᱣ ᱟᱠᱟᱫ ᱟᱢ, ᱥᱟᱯᱷᱟ ᱥᱚᱲᱟᱣ ᱟᱠᱟᱫ ᱞᱮᱭᱟ ᱯᱨᱚᱵᱷᱩ᱾ ᱟᱨ ᱵᱤᱥᱮᱥ ᱠᱟᱛᱮ ᱚᱱᱟ ᱢᱚᱱᱛᱮ, ᱨᱟᱹᱥᱠᱟᱹ ᱢᱚᱱᱛᱮ ᱟᱢ ᱴᱷᱮᱱ ᱞᱮ ᱦᱮᱡ ᱟᱠᱟᱱᱟ ᱟᱨ ᱞᱮ ᱠᱚᱭᱮᱜ ᱠᱟᱱᱟ ᱯᱨᱚᱵᱷᱩ ᱡᱤ, ᱟᱨ ᱱᱤᱭᱟᱹ ᱞᱚᱠᱰᱟᱣᱩᱱ ᱚᱠᱛᱮ ᱨᱮ ᱥᱟᱹᱨᱤᱜᱮ ᱫᱤᱥᱚᱢ ᱵᱷᱟᱹᱨᱤ ᱯᱨᱚᱵᱷᱩ, ᱨᱟᱥᱴᱨ ᱵᱷᱟᱹᱨᱤ, ᱵᱤᱫᱮᱥ ᱨᱮ ᱯᱨᱚᱵᱷᱩ, ᱟᱢᱟᱜ ᱢᱟᱱᱰᱤᱨ ᱥᱛᱷᱟᱯᱱᱟ ᱟᱠᱟᱱᱟ ᱟᱨ ᱢᱟᱱᱰᱤᱨ ᱨᱮ ᱢᱮᱱᱟᱜ ᱠᱚ ᱵᱤᱥᱣᱟᱥᱤ ᱯᱨᱚᱵᱷᱩ, ᱟᱢ ᱨᱮᱱ ᱦᱚᱲ ᱠᱚ ᱠᱟᱱᱟ, ᱚᱠᱚᱭ ᱫᱚ ᱟᱢᱮᱢ ᱫᱩᱞᱟᱹᱲ ᱟᱠᱟᱫ ᱠᱚᱣᱟ᱾ ᱟᱨ ᱯᱨᱚᱵᱷᱩ ᱡᱤ, ᱚᱱᱟ ᱫᱩᱞᱟᱹᱲ ᱨᱮ ᱛᱚᱱᱚᱞ ᱫᱚᱦᱚᱭ ᱞᱟᱹᱜᱤᱫ ᱯᱨᱚᱵᱷᱩ, ᱥᱟᱹᱨᱤᱜᱮ ᱞᱚᱠᱰᱟᱣᱩᱱ ᱠᱟᱨᱚᱱ ᱛᱮ ᱢᱟᱱᱰᱤᱨ ᱛᱟᱞᱟᱨᱮ ᱟᱭᱢᱟ ᱰᱷᱮᱨ ᱚᱱᱠᱟᱱᱟᱜ ᱜᱤᱨᱡᱟᱹ ᱠᱚ ᱵᱚᱱᱫ ᱮᱱᱟ᱾ ᱟᱨ ᱥᱮ ᱚᱠᱟᱴᱟᱜ ᱥᱟᱯᱛᱟᱦᱤᱠ ᱫᱮᱣᱟ ᱥᱮᱣᱟ ᱠᱟᱱᱟ, ᱥᱟᱯᱛᱟᱦᱤᱠ ᱥᱚᱝᱜᱚᱛᱤ ᱠᱚ ᱠᱟᱱᱟ, ᱜᱷᱟᱨᱮᱞᱩ ᱠᱚᱭᱡᱚᱝ ᱠᱚ ᱠᱟᱱᱟ, ᱟᱨ ᱥᱮ ᱧᱟᱯᱟᱢᱚᱜ ᱠᱚ ᱠᱟᱱᱟ ᱯᱨᱚᱵᱷᱩ, ᱚᱱᱟ ᱠᱚ ᱵᱚᱱᱫᱚᱭᱮᱱᱟ᱾ ᱤᱥᱚᱨ ᱵᱟᱵᱟ, ᱚᱱᱟ ᱠᱟᱨᱚᱱ ᱛᱮ ᱟᱢᱨᱮᱱ ᱚᱠᱚᱭ ᱟᱢᱮᱢ ᱫᱩᱞᱟᱹᱲ ᱟᱠᱟᱫ ᱠᱚ, ᱟᱢᱨᱮᱱ ᱵᱟᱪᱷᱟᱣ ᱜᱤᱫᱽᱨᱟᱹ ᱠᱚ ᱯᱨᱚᱵᱷᱩ, ᱵᱤᱥᱣᱟᱥ ᱨᱮ ᱠᱚ ᱨᱮᱭᱟᱲ ᱟᱠᱟᱱᱟ ᱡᱟᱹᱱᱤᱡ ᱯᱟᱥᱮᱡ, ᱢᱮᱱᱠᱷᱟᱱ ᱞᱮ ᱠᱚᱭᱮᱜ ᱠᱟᱱᱟ ᱯᱨᱚᱵᱷᱩ, ᱩᱱᱠᱩ ᱚᱱᱟ ᱠᱚ ᱫᱤᱥᱟᱹ ᱨᱩᱣᱟᱹᱲ, ᱮᱱᱛᱮ ᱟᱢᱮᱢ ᱫᱩᱞᱟᱹᱲ ᱟᱠᱟᱫ ᱠᱚᱣᱟ, ᱟᱢᱮᱢ ᱵᱟᱪᱷᱟᱣ ᱟᱠᱟᱫ ᱠᱚᱣᱟ᱾ ᱟᱨ ᱚᱱᱟ ᱚᱠᱟᱴᱟᱜ ᱢᱤᱫᱴᱟᱝ ᱥᱟᱨᱤᱨᱤᱠ ᱨᱩᱯ ᱛᱮ ᱯᱨᱚᱵᱷᱩ ᱨᱳᱡᱽ ᱫᱤᱱ ᱧᱟᱯᱟᱢᱚᱜ ᱦᱩᱭᱩᱜ, ᱥᱟᱯᱛᱟᱦᱤᱠ ᱨᱩᱯ ᱛᱮ ᱜᱤᱨᱡᱟᱹᱜ ᱦᱩᱭᱩᱜ, ᱟᱢ ᱥᱟᱨᱦᱟᱣ ᱢᱮ ᱞᱟᱹᱜᱤᱫ, ᱚᱱᱟ ᱨᱮ ᱵᱟᱠᱚ ᱥᱮᱞᱮᱫ ᱫᱟᱲᱮ ᱟᱠᱟᱣᱟᱱ ᱠᱟᱨᱚᱱ ᱛᱮ ᱩᱱᱠᱩᱣᱟᱜ ᱯᱟᱹᱛᱭᱟᱹᱣ ᱡᱩᱫᱤ ᱠᱚᱢᱡᱳᱨ ᱟᱠᱟᱱ ᱠᱷᱟᱡ, ᱤᱥᱚᱨ ᱵᱟᱵᱟ, ᱫᱟᱭᱟ ᱠᱟᱛᱮᱫ ᱩᱱᱠᱩ ᱚᱱᱟ ᱯᱟᱹᱛᱭᱟᱹᱣ ᱨᱮ ᱟᱢᱮᱢ ᱢᱚᱡᱽᱵᱩᱛ ᱠᱚᱣᱟᱢ, ᱞᱟᱦᱟ ᱠᱚᱣᱟᱢ ᱯᱨᱚᱵᱷᱩ, ᱟᱨ ᱟᱢ ᱨᱮ ᱡᱟᱠ ᱡᱟᱢᱟᱲ ᱠᱮᱴᱮᱡ ᱠᱚ ᱛᱟᱦᱮᱱ᱾ ᱤᱥᱚᱨ ᱵᱟᱵᱟ, ᱞᱮ ᱠᱚᱭᱮᱜ ᱠᱟᱱᱟ ᱚᱱᱠᱟ ᱞᱮᱠᱟ ᱜᱮ ᱟᱨᱦᱚᱸ ᱛᱤᱱᱟᱹᱜ ᱫᱚ ᱯᱟᱹᱛᱭᱟᱹᱣ ᱨᱮᱠᱚ ᱠᱚᱢᱡᱳᱨ ᱟᱠᱟᱱ ᱠᱟᱨᱚᱱ ᱛᱮ ᱯᱨᱚᱵᱷᱩ ᱟᱢ ᱜᱮᱢ ᱫᱟᱭᱟ ᱟᱠᱚᱣᱟ᱾ ᱟᱨ ᱞᱮ ᱠᱚᱭᱮᱜ ᱠᱟᱱᱟ ᱢᱟᱸᱰᱮᱨ ᱠᱚ ᱛᱟᱞᱟᱨᱮ ᱯᱨᱚᱵᱷᱩ, ᱛᱤᱱᱟᱹᱜ ᱰᱷᱮᱨ ᱢᱟᱸᱰᱮᱨ ᱵᱟᱸᱫᱷᱟᱣ ᱠᱟᱱᱟ ᱟᱨ ᱚᱱᱟ ᱯᱨᱚᱵᱷᱩ ᱡᱤ ᱥᱟᱨᱤᱨᱤᱠ ᱨᱩᱯ ᱛᱮ ᱯᱨᱚᱵᱷᱩ ᱟᱢᱱᱮ ᱥᱟᱢᱱᱮ ᱥᱚᱝᱜᱚᱛᱤ ᱵᱟᱝ ᱦᱩᱭ ᱫᱟᱲᱮᱭᱟᱜ ᱠᱟᱱᱛᱮ ᱞᱮ ᱠᱚᱭᱮᱜ ᱠᱟᱱᱟ ᱯᱨᱚᱵᱷᱩ, ᱚᱱᱟ ᱠᱚᱦᱚᱸ ᱡᱮᱢᱚᱱ ᱟᱨᱦᱚᱸ ᱥᱩᱪᱟᱨᱩ ᱨᱩᱯ ᱛᱮ ᱪᱟᱞᱟᱜ ᱟᱨ ᱯᱨᱚᱵᱷᱩ ᱫᱷᱚᱨᱚᱢ ᱡᱤᱭᱚᱱ ᱥᱮᱫ ᱛᱮ ᱟᱢᱨᱮᱱ ᱦᱚᱲ ᱠᱚ ᱞᱟᱦᱟᱜ᱾ ᱟᱨ ᱵᱤᱥᱮᱥ ᱠᱟᱛᱮ ᱩᱱᱠᱩ ᱟᱹᱭᱩᱨ ᱠᱚ, ᱩᱱᱠᱩ ᱚᱠᱚᱭ ᱫᱚ ᱟᱢᱮᱢ ᱵᱟᱪᱷᱟᱣ ᱟᱠᱟᱫ ᱠᱚᱣᱟ, ᱢᱤᱫᱴᱟᱝ ᱢᱟᱸᱰᱮᱨ ᱢᱟᱛᱷᱟᱭ ᱠᱚ ᱯᱨᱚᱵᱷᱩ ᱟᱢᱟᱜ ᱛᱤᱨᱮ ᱡᱤᱢᱟᱹᱭᱮᱫ ᱠᱚ ᱠᱟᱱᱟ, ᱚᱱᱠᱟᱱᱟᱜ ᱚᱠᱛᱮ ᱨᱮ ᱟᱢᱜᱮ ᱥᱚᱱᱚᱛ ᱡᱤᱣᱤ ᱛᱮᱢ ᱫᱟᱲᱮ ᱦᱚᱪᱚ ᱠᱚᱣᱟ ᱟᱨᱮᱢ ᱞᱟᱦᱟ ᱠᱚᱣᱟ᱾ ᱟᱨ ᱯᱨᱚᱵᱷᱩ ᱚᱱᱠᱟ ᱞᱮᱠᱟᱛᱮ ᱟᱢᱨᱮᱱ ᱦᱚᱲ ᱠᱚᱠᱚ ᱟᱹᱭᱩᱨ ᱫᱟᱲᱮᱭᱟᱠᱚ᱾ ᱟᱨ ᱟᱥᱚᱞᱟᱜ ᱥᱤᱠᱷᱱᱟᱹᱛ ᱚᱠᱟᱴᱟᱜ ᱫᱚ ᱫᱷᱚᱨᱚᱢ ᱯᱩᱛᱷᱤ ᱵᱟᱭᱵᱮᱞ ᱠᱷᱚᱱ ᱢᱮᱱᱟᱜᱼᱟ ᱯᱨᱚᱵᱷᱩ, ᱚᱱᱟ ᱠᱚ ᱪᱮᱫ ᱫᱟᱲᱮᱭᱟᱞᱮ ᱟᱨ ᱚᱱᱠᱟᱛᱮ ᱟᱞᱮ ᱞᱮ ᱞᱟᱦᱟ ᱫᱟᱲᱮᱭᱟᱜ᱾ ᱯᱨᱚᱵᱷᱩ ᱞᱮ ᱠᱚᱭᱮᱜ ᱠᱟᱱᱟ ᱚᱱᱠᱟ ᱞᱮᱠᱟᱜᱮ ᱚᱠᱟᱴᱟᱜ ᱯᱩᱱᱟᱜ ᱵᱤᱥᱚᱭ ᱟᱞᱮ ᱠᱚ ᱛᱟᱞᱟᱨᱮ ᱞᱟᱹᱭ ᱟᱠᱟᱱᱟ, ᱚᱱᱟ ᱠᱚ ᱵᱤᱥᱚᱭ ᱟᱢ ᱥᱟᱢᱟᱝ ᱨᱮ ᱯᱨᱚᱵᱷᱩ ᱟᱞᱮ ᱞᱮ ᱠᱚᱭ ᱞᱟᱦᱟᱨᱮ ᱟᱢᱮᱢ ᱵᱟᱰᱟᱭᱟ᱾ ᱟᱨ ᱚᱱᱟᱛᱮ ᱢᱤᱫ ᱢᱚᱱ ᱛᱮᱞᱮ ᱠᱚᱭᱮᱜ ᱠᱟᱱᱟ, ᱚᱱᱟ ᱠᱚ ᱡᱚᱛᱚ ᱠᱟᱛᱷᱟ ᱠᱚ ᱵᱟᱵᱟ ᱟᱢᱮᱢ ᱛᱟᱦᱮᱱᱟ ᱟᱨᱮᱢ ᱟᱸᱡᱚᱢ ᱛᱟᱞᱮᱭᱟ ᱯᱨᱚᱵᱷᱩ᱾ ᱟᱨ ᱚᱱᱟ ᱨᱮᱱᱟᱜ ᱡᱚᱵᱟᱵ ᱫᱚ ᱯᱨᱚᱵᱷᱩ ᱥᱟᱹᱨᱤᱜᱮ ᱟᱞᱮ ᱟᱹᱰᱤ ᱩᱥᱟᱹᱨᱟ ᱜᱮᱞᱮ ᱧᱟᱢᱟ᱾ ᱟᱨ ᱚᱱᱠᱟ ᱞᱮᱠᱟᱛᱮ ᱯᱨᱚᱵᱷᱩ ᱚᱱᱟᱛᱮ ᱟᱞᱮ ᱵᱷᱚᱨ ᱞᱮ ᱟᱴᱠᱟᱨ ᱫᱟᱲᱮᱭᱟᱜᱼᱟ ᱟᱞᱮᱭᱟᱜ ᱡᱤᱭᱚᱱ ᱨᱮ᱾ ᱯᱨᱚᱵᱷᱩ ᱡᱤ ᱟᱢᱟᱜ ᱛᱤ ᱨᱮ ᱱᱚᱣᱟ ᱠᱚᱭ ᱡᱚᱝ ᱤᱧ ᱡᱤᱢᱟᱹᱭᱮᱫ ᱠᱟᱱᱟ ᱟᱨ ᱟᱞᱮ ᱡᱚᱛᱚ ᱞᱮ ᱡᱤᱢᱟᱹᱜ ᱠᱟᱱᱟ᱾ ᱥᱟᱨᱦᱟᱣ ᱢᱮ ᱠᱟᱱᱟᱞᱮ ᱮᱱᱛᱮᱫ ᱯᱨᱚᱵᱷᱩ ᱟᱢ ᱟᱞᱮᱢ ᱫᱩᱞᱟᱹᱲ ᱟᱠᱟᱫ ᱞᱮᱭᱟ᱾ ᱠᱚᱭ ᱠᱟᱧ ᱩᱱᱤ ᱟᱢᱨᱮᱱ ᱦᱚᱯᱚᱱ ᱟᱞᱮᱨᱮᱱ ᱵᱟᱵᱟᱧᱪᱟᱣᱤᱡ ᱯᱨᱚᱵᱷᱩ ᱡᱤᱥᱩ ᱧᱩᱛᱩᱢ ᱛᱮ, ᱟᱢᱮᱱ᱾ ᱟᱢᱮᱱ, ᱟᱢᱮᱱ᱾ ᱤᱥᱚᱨ ᱵᱚᱱ ᱥᱟᱨᱦᱟᱣ ᱫᱮ ᱠᱟᱱᱟ᱾ ᱱᱚᱣᱟ ᱟᱛᱢᱤᱠ ᱡᱤᱭᱚᱱ ᱵᱟᱵᱚᱫ ᱵᱚᱱ ᱠᱚᱭ ᱡᱚᱝ ᱠᱟᱱᱟ᱾ ᱱᱤᱛᱚᱜ ᱫᱚᱵᱚᱱ ᱦᱤᱡᱩᱜ ᱠᱟᱱᱟ ᱫᱚᱥᱟᱨ ᱵᱤᱥᱚᱭ ᱨᱮᱭᱟᱜ ᱠᱚᱭ ᱡᱚᱝ ᱞᱟᱹᱜᱤᱫ᱾ ᱟᱨ ᱱᱚᱣᱟ ᱫᱚ ᱦᱩᱭᱩᱜ ᱠᱟᱱᱟ ᱦᱚᱲᱢᱚ ᱦᱟᱹᱴᱤᱧ ᱥᱮᱫ ᱛᱮ ᱱᱚᱣᱟ ᱞᱚᱠᱰᱟᱣᱩᱱ ᱦᱚᱛᱮ ᱛᱮ ᱪᱮᱫ ᱪᱮᱫ ᱟᱠᱚᱴᱟᱜ ᱦᱩᱭᱩᱜ ᱠᱟᱱᱟ, ᱡᱮᱢᱚᱱ ᱚᱱᱟ ᱠᱷᱚᱱ ᱵᱚᱱ ᱡᱤᱛᱟᱹᱣ ᱵᱚᱱ ᱧᱟᱢ ᱟᱨ ᱠᱟᱹᱞᱤᱥᱤᱭᱟᱹ ᱨᱮ ᱥᱮ ᱵᱤᱥᱣᱟᱹᱥᱤ ᱠᱚ ᱱᱚᱣᱟ ᱠᱷᱚᱱ ᱡᱤᱛᱟᱹᱣ ᱧᱟᱢ ᱛᱮ ᱢᱤᱫᱴᱮᱱ ᱢᱚᱸᱡᱽ ᱯᱟᱹᱛᱭᱟᱹᱣ ᱡᱤᱭᱚᱱ ᱠᱚ ᱠᱷᱮᱢᱟᱣ᱾ ᱵᱟᱹᱴᱤ ᱠᱟᱛᱮ ᱟᱵᱚᱣᱟᱜ ᱠᱟᱹᱞᱤᱥᱤᱭᱟᱹ ᱠᱚᱨᱮ, ᱢᱟᱱᱰᱟᱹᱨ ᱠᱚᱨᱮ ᱥᱮ ᱵᱤᱥᱣᱟᱹᱥᱤ ᱠᱚ, ᱮᱱᱛᱮ ᱵᱟᱭᱵᱮᱞ ᱮ ᱢᱮᱛᱟᱣᱟᱵᱚᱱ ᱠᱟᱱᱟ, ᱱᱚᱰᱮ ᱵᱚᱱ ᱧᱮᱞ ᱠᱟᱱ ᱠᱟᱹᱛᱩᱠ ᱠᱚᱨᱮ, ᱮ ᱫᱤᱥᱟᱹ ᱦᱚᱪᱚᱭᱮᱫ ᱵᱚᱱ ᱠᱟᱱᱟ, ᱢᱤᱫᱴᱮᱱ ᱠᱷᱟᱹᱴᱟᱹᱭᱟ ᱦᱚᱲ ᱥᱮ ᱢᱤᱫᱴᱮᱱ ᱟᱥᱟᱢ ᱯᱚᱰᱟ ᱦᱚᱲ, ᱩᱱᱤ ᱫᱚ ᱫᱚ ᱥᱟᱹᱨᱭᱟᱹᱣ ᱜᱮᱛᱟ ᱠᱚᱣᱟ᱾ ᱚᱱᱟ ᱤᱭᱟᱹᱛᱮ ᱱᱚᱣᱟ ᱞᱚᱠᱰᱟᱣᱩᱱ ᱦᱚᱛᱮ ᱛᱮ ᱦᱚᱲᱢᱚ ᱦᱟᱹᱴᱤᱧ ᱨᱮ ᱟᱭᱢᱟ ᱞᱮᱠᱟᱱ ᱚᱥᱩᱵᱤᱫᱷᱟ, ᱢᱟᱱᱮ ᱵᱚᱱ ᱢᱮᱱᱟ, ᱯᱟᱹᱦᱤᱞᱟ ᱵᱤᱥᱚᱭ ᱫᱚ ᱦᱩᱭᱩᱜ ᱠᱟᱱᱟ ᱠᱩᱲᱭᱟᱹ, ᱞᱮᱡᱤᱱᱮᱥ, ᱡᱮᱢᱚᱱ ᱚᱱᱟ ᱠᱷᱚᱱ ᱦᱚᱲ ᱠᱚ ᱚᱱᱟ ᱠᱷᱚᱱ ᱦᱚᱲ ᱦᱚᱸ ᱡᱮᱢᱚᱱ ᱠᱚ ᱡᱤᱛᱟᱹᱣ ᱠᱚ ᱧᱟᱢ ᱟᱨ ᱚᱱᱠᱟᱛᱮ ᱢᱟᱹᱥᱤ ᱡᱤᱭᱚᱱ ᱨᱮ ᱢᱚᱡᱽ ᱡᱤᱭᱚᱱ ᱠᱚ ᱠᱷᱮᱢᱟᱣ᱾ ᱫᱚᱥᱟᱨᱟᱜ ᱫᱚ ᱦᱩᱭᱩᱜ ᱠᱟᱱᱟ, ᱦᱚᱲᱢᱚ ᱦᱟᱹᱴᱤᱧ ᱨᱮ ᱱᱚᱣᱟ ᱞᱚᱠᱰᱟᱣᱩᱱ ᱦᱚᱛᱮᱛᱮ ᱟᱭᱢᱟ ᱞᱮᱠᱟᱱᱟᱜ ᱨᱩᱣᱟᱹ ᱦᱟᱹᱥᱩ ᱥᱮ ᱢᱩᱥᱠᱤᱞᱟᱜ ᱠᱚ ᱢᱮᱱᱟᱜᱼᱟ, ᱡᱮᱢᱚᱱ ᱚᱱᱟ ᱠᱚ ᱠᱷᱚᱱ ᱦᱚᱸ ᱵᱩᱜᱤ ᱵᱟᱧᱪᱟᱣ ᱠᱚ ᱧᱟᱢ᱾ ᱟᱨ ᱚᱱᱟ ᱥᱟᱶᱛᱮ ᱱᱚᱣᱟ ᱞᱚᱠᱰᱟᱣᱩᱱ ᱪᱟᱞᱟᱣᱮᱱ ᱞᱚᱠᱰᱟᱣᱩᱱ ᱚᱠᱛᱮ ᱨᱮ ᱟᱹᱰᱤ ᱩᱛᱟᱹᱨ ᱜᱷᱟᱨᱚᱸᱡᱽ ᱨᱮᱱ ᱢᱟᱱᱮ ᱵᱟᱵᱟ ᱥᱮ ᱜᱤᱫᱽᱨᱟᱹ ᱮᱢᱟᱱ ᱠᱚᱫᱚ ᱠᱚ ᱦᱟᱯᱟᱴᱤᱧ ᱟᱠᱟᱱᱟ᱾ ᱡᱮᱢᱚᱱ ᱩᱱᱠᱩ ᱫᱚ ᱚᱱᱟ ᱚᱠᱟᱴᱟᱜ ᱤᱢᱳᱥᱚᱱᱟᱞ ᱢᱩᱥᱠᱤᱞᱟᱜ ᱠᱚ ᱢᱮᱱᱟᱜ, ᱚᱱᱟ ᱠᱷᱚᱱ ᱡᱮᱢᱚᱱ ᱤᱥᱥᱚᱨ ᱫᱚ ᱥᱩᱞᱩᱠ ᱮ ᱮᱢᱟᱣᱟᱠᱚ᱾ ᱢᱩᱪᱟᱹᱫᱟᱜ ᱫᱚ ᱠᱟᱱᱟ ᱡᱮᱢᱚᱱ ᱚᱠᱟ ᱠᱟᱹᱢᱤ ᱠᱚ ᱢᱮᱱᱟᱜ, ᱚᱱᱟᱛᱮ ᱞᱟᱦᱟ ᱪᱮᱫ ᱞᱮᱠᱟ ᱛᱟᱦᱮᱸ ᱠᱟᱱᱟ ᱞᱚᱠᱰᱟᱣᱩᱱ ᱞᱟᱦᱟ, ᱚᱱᱠᱟ ᱜᱮ ᱡᱮᱢᱚᱱ ᱱᱤᱛ ᱦᱚᱸ ᱞᱚᱠᱰᱟᱣᱩᱱ ᱛᱟᱭᱚᱢ ᱚᱱᱟ ᱠᱚ ᱟᱹᱰᱤ ᱢᱚᱡᱽ ᱛᱮ ᱦᱩᱭᱩᱜ, ᱚᱱᱟ ᱞᱟᱹᱜᱤᱫ ᱵᱚᱱ ᱱᱮᱦᱚᱨᱟᱭ ᱠᱟᱱᱟ ᱯᱟᱥᱴᱚᱨ ᱛᱷᱚᱢᱟᱥ ᱴᱩᱰᱩ ᱵᱟᱝᱞᱟᱫᱤᱥᱚᱢ ᱠᱷᱚᱱ ᱱᱚᱣᱟ ᱠᱚᱭᱡᱚᱝ ᱨᱮ ᱟᱹᱭᱩᱨ ᱵᱚᱱᱟ᱾ ᱤᱧ ᱱᱮᱦᱚᱨᱟᱭ ᱠᱟᱱᱟ ᱟᱨ ᱩᱱᱤ ᱥᱚᱸᱜᱮ ᱡᱚᱛᱚ ᱦᱚᱲ ᱵᱚᱱ ᱥᱮᱞᱮᱫᱚᱜᱼᱟ᱾ ᱟᱨ ᱱᱚᱣᱟ ᱚᱠᱟᱴᱟᱜ ᱢᱩᱥᱠᱤᱞᱟᱜ ᱠᱚ ᱢᱮᱱᱟᱜ ᱦᱚᱲᱢᱚ ᱦᱟᱹᱴᱤᱧ ᱨᱮᱭᱟᱜ, ᱡᱮᱢᱚᱱ ᱚᱱᱟ ᱠᱷᱚᱱ ᱵᱩᱜᱤ ᱵᱟᱧᱪᱟᱣ ᱵᱚᱱ ᱧᱟᱢ ᱛᱮ ᱢᱤᱫᱴᱮᱱ ᱱᱚᱨᱢᱟᱞ ᱡᱤᱭᱚᱱ ᱵᱚᱱ ᱠᱷᱮᱢᱟᱣᱟ᱾ ᱴᱷᱤᱠ ᱜᱮᱭᱟ, ᱫᱮᱞᱟ ᱵᱚᱱ ᱠᱚᱭ ᱡᱚᱝᱟ ᱱᱚᱣᱟ ᱠᱚ ᱵᱤᱥᱚᱭ ᱱᱤᱭᱮ᱾ ᱥᱚᱱᱚᱛ, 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 ᱥᱟᱱᱟᱢ ᱫᱟᱲᱮ ᱤᱥᱚᱨ ᱵᱟᱵᱟ ᱛᱟᱞᱮ ᱟᱨᱚ ᱟᱭᱢᱟ ᱡᱚᱦᱟᱨ ᱟᱨ ᱥᱟᱨᱦᱟᱣ᱾ ᱥᱟᱹᱨᱤᱜᱮ ᱟᱢᱟᱜ ᱫᱟᱭᱟ ᱟᱨ ᱫᱩᱞᱟᱹᱲ ᱫᱚ ᱯᱨᱚᱵᱷᱩ ᱟᱹᱰᱤ ᱛᱮᱫ ᱜᱮ ᱟᱥᱟᱢᱵᱷᱮᱲ ᱜᱮᱛᱟᱢᱟ᱾ ᱮᱱᱛᱮ ᱥᱟᱹᱨᱤᱜᱮ ᱯᱨᱚᱵᱷᱩ ᱛᱮᱦᱮᱧ ᱱᱚᱣᱟ ᱡᱩᱢ ᱢᱤᱴᱤᱝ ᱥᱮᱡ ᱞᱮᱠᱟᱛᱮ ᱯᱨᱚᱵᱷᱩ ᱟᱢ ᱫᱚ ᱢᱤᱫ ᱥᱚᱱᱚᱛ ᱦᱮᱞᱢᱮᱞ ᱨᱮᱭᱟᱜ ᱡᱟᱨᱣᱟ ᱦᱚᱪᱚ ᱟᱠᱟᱫ ᱞᱮᱭᱟ᱾ ᱱᱚᱣᱟ ᱫᱚ ᱥᱟᱹᱨᱤᱜᱮ ᱯᱨᱚᱵᱷᱩ ᱢᱤᱫᱴᱮᱱ ᱰᱤᱡᱤᱴᱟᱞ ᱥᱮ ᱵᱤᱜᱽᱜᱟᱱ ᱨᱮᱭᱟᱜ ᱢᱤᱫᱴᱮᱱ ᱚᱵᱚᱫᱟᱱ ᱠᱟᱱᱟ᱾ ᱚᱱᱟᱛᱮ ᱟᱭᱢᱟ ᱡᱚᱦᱟᱨ ᱟᱨ ᱥᱟᱨᱦᱟᱣ ᱞᱮ ᱮᱢᱟᱢ ᱠᱟᱱᱟ ᱯᱨᱚᱵᱷᱩ᱾ ᱟᱞᱮ ᱦᱚᱲᱢᱚ ᱥᱮᱫ ᱞᱮᱠᱟᱛᱮ ᱯᱨᱚᱵᱷᱩ ᱥᱩᱨ ᱨᱮ ᱵᱟᱹᱱᱩᱜ ᱞᱮ ᱨᱮᱦᱚᱸ ᱯᱨᱚᱵᱷᱩ ᱛᱮᱦᱮᱧ ᱥᱟᱹᱨᱤᱜᱮ ᱢᱤᱫᱴᱮᱡ ᱮᱯ ᱥᱮᱫ ᱞᱮᱠᱟᱛᱮ ᱯᱨᱚᱵᱷᱩ ᱟᱢ ᱫᱚᱢ ᱢᱤᱫ ᱮᱫ ᱞᱮ ᱠᱟᱱᱟ ᱯᱨᱚᱵᱷᱩ᱾ ᱮᱱᱛᱮ ᱟᱢ ᱫᱚᱢ ᱥᱚᱱᱚᱛ ᱜᱮᱭᱟ ᱯᱨᱚᱵᱷᱩ, ᱟᱢ ᱫᱚᱢ ᱡᱤᱣ ᱠᱟᱱᱟ ᱯᱨᱚᱵᱷᱩ᱾ ᱟᱨ ᱟᱞᱮ ᱫᱚ ᱡᱟᱦᱟᱸ ᱨᱮᱞᱮ ᱛᱟᱦᱮᱱ ᱨᱮᱦᱚᱸ ᱯᱨᱚᱵᱷᱩ, ᱟᱞᱮ ᱡᱚᱠᱷᱚᱱ ᱢᱤᱫ ᱢᱚᱱ ᱛᱮᱞᱮ ᱠᱚᱭ ᱡᱚᱝᱟ ᱟᱨ ᱠᱷᱟᱹᱴᱤ ᱜᱮ ᱯᱨᱚᱵᱷᱩ, ᱚᱱᱟ ᱠᱚᱭ ᱡᱚᱝ ᱟᱸᱡᱚᱢ ᱫᱟᱲᱮᱭᱟᱜᱼᱟ᱾ ᱟᱨ ᱱᱤᱛ ᱦᱚᱸ ᱯᱨᱚᱵᱷᱩ ᱤᱱᱟᱹ ᱟᱥ, ᱤᱱᱟᱹ ᱯᱟᱹᱛᱭᱟᱹᱣ ᱢᱮᱱᱟᱜ ᱛᱟᱞᱮᱭᱟ ᱯᱨᱚᱵᱷᱩ, ᱡᱮ ᱟᱞᱮ ᱯᱮᱱᱮ ᱫᱤᱥᱚᱢ ᱨᱮᱱ ᱟᱢᱨᱮᱱ ᱯᱟᱹᱛᱭᱟᱹᱣ ᱜᱤᱫᱽᱨᱟᱹ ᱠᱚ ᱡᱟᱦᱟᱸᱭ ᱠᱚ ᱡᱟᱦᱟᱸ ᱨᱮ ᱢᱮᱱᱟᱜ ᱠᱚ ᱯᱨᱚᱵᱷᱩ, ᱚᱸᱰᱮ ᱠᱷᱚᱱ ᱟᱢ ᱫᱚ ᱟᱞᱮᱭᱟᱜ ᱚᱬᱦᱮ ᱥᱮᱨᱮᱧ ᱥᱟᱨᱦᱟᱣ ᱟᱨ ᱠᱚᱭ ᱡᱚᱝ ᱮᱢ ᱟᱸᱡᱚᱢᱮᱫ ᱠᱟᱱ ᱛᱟᱞᱮᱭᱟ᱾ ᱚᱱᱟᱛᱮ ᱟᱭᱢᱟ ᱟᱭᱢᱟ ᱥᱮᱫᱟᱭ ᱠᱚ ᱛᱮᱦᱮᱧ ᱥᱮᱫ ᱱᱚᱣᱟ ᱡᱩᱢ ᱢᱤᱴᱤᱝ ᱥᱮᱫ ᱞᱮᱠᱟᱛᱮ ᱯᱨᱚᱵᱷᱩ, ᱟᱞᱮ ᱱᱚᱣᱟ ᱯᱮᱱᱮ ᱫᱤᱥᱚᱢ ᱨᱮᱭᱟᱜ ᱯᱨᱚᱵᱷᱩ, ᱚᱠᱟ ᱠᱚ ᱢᱩᱥᱠᱤᱞᱟᱜ ᱠᱚᱞᱮ ᱟᱸᱡᱚᱢ ᱟᱠᱟᱫᱟ ᱯᱨᱚᱵᱷᱩ, ᱟᱞᱮ ᱪᱟᱞᱟᱣ ᱯᱟᱨᱚᱢᱮᱱ 20 ᱥᱟᱞ ᱠᱷᱚᱱ ᱯᱨᱚᱵᱷᱩ ᱥᱟᱹᱨᱤᱜᱮ ᱚᱠᱟᱴᱟᱜ ᱞᱚᱠᱰᱟᱣᱩᱱ ᱯᱚᱨᱤᱥᱛᱷᱤᱛᱤ ᱨᱮ ᱛᱟᱦᱮᱸ ᱠᱟᱱ ᱯᱨᱚᱵᱷᱩ, ᱟᱨ ᱚᱱᱟ ᱠᱷᱚᱱ ᱱᱤᱛᱚᱜ ᱵᱟᱹᱭ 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 ᱛᱮ ᱯᱨᱚᱵᱷᱩ ᱟᱞᱮ ᱫᱚᱢ ᱨᱟᱠᱟᱵ ᱟᱹᱜᱩᱭᱮᱫ ᱞᱮ ᱠᱟᱱᱟ ᱯᱨᱚᱵᱷᱩ᱾ ᱟᱞᱮᱭᱟᱜ ᱢᱟᱨᱮ ᱡᱟᱭᱜᱟ ᱠᱷᱚᱱ ᱯᱨᱚᱵᱷᱩ ᱟᱨᱦᱚᱸ ᱢᱤᱫᱴᱮᱱ ᱱᱟᱣᱟ ᱯᱚᱨᱤᱥᱛᱷᱤᱛᱤ ᱨᱮᱢ ᱨᱟᱠᱟᱵ ᱟᱹᱜᱩᱭᱮᱫ ᱞᱮ ᱠᱟᱱᱟ᱾ ᱚᱱᱟᱛᱮ ᱟᱭᱢᱟ ᱥᱟᱨᱦᱟᱣ ᱞᱮ ᱮᱢᱟᱢ ᱠᱟᱱᱟ᱾ ᱢᱮᱱᱠᱷᱟᱱ ᱱᱚᱣᱟ ᱛᱟᱞᱟᱨᱮ ᱚᱠᱟ ᱠᱚ ᱚᱠᱛᱮ ᱠᱚ ᱯᱟᱨᱚᱢ ᱠᱟᱱ ᱯᱨᱚᱵᱷᱩ, ᱚᱱᱟ ᱨᱮᱭᱟᱜ ᱢᱤᱫᱴᱮᱱ ᱯᱨᱚᱵᱷᱟᱵᱽ ᱥᱮ ᱚᱱᱟ ᱨᱮᱭᱟᱜ ᱢᱤᱫᱴᱮᱱ ᱢᱩᱥᱠᱤᱞᱟᱜ ᱠᱚ ᱫᱚ ᱯᱨᱚᱵᱷᱩ, ᱟᱞᱮᱭᱟᱜ ᱵᱮᱠᱛᱤ ᱡᱤᱭᱚᱱ ᱨᱮ, ᱟᱞᱮᱭᱟᱜ ᱥᱚᱢᱟᱡᱽ ᱨᱮ ᱯᱨᱚᱵᱷᱩ, ᱟᱞᱮᱭᱟᱜ ᱫᱤᱥᱚᱢ ᱨᱮ ᱯᱨᱚᱵᱷᱩ, ᱚᱱᱟ ᱨᱮᱭᱟᱜ ᱢᱤᱫᱴᱮᱱ ᱯᱨᱚᱵᱷᱟᱵᱽ ᱫᱚ ᱯᱟᱲᱟᱣ ᱠᱟᱱᱟ ᱯᱨᱚᱵᱷᱩ᱾ ᱚᱱᱟ ᱯᱚᱨᱤᱥᱛᱷᱤᱛᱤ ᱠᱷᱚᱱ ᱯᱨᱚᱵᱷᱩ ᱫᱮ ᱟᱢ ᱜᱮ ᱟᱲ ᱟᱨ ᱨᱩᱠᱷᱤᱭᱟᱹ ᱞᱮᱢ ᱯᱨᱚᱵᱷᱩ᱾ ᱦᱮᱸ ᱯᱨᱚᱵᱷᱩ, ᱟᱹᱰᱤ ᱯᱟᱹᱛᱭᱟᱹᱣ ᱠᱟᱛᱮ ᱯᱨᱚᱵᱷᱩ, ᱛᱮᱦᱮᱧ ᱟᱢ ᱴᱷᱮᱱ ᱞᱮ ᱱᱮᱦᱚᱨᱚᱜ ᱠᱟᱱᱟ, ᱞᱮ ᱠᱚᱭᱮᱫ ᱠᱟᱱᱟ ᱯᱨᱚᱵᱷᱩ, ᱟᱢ ᱜᱮ ᱫᱟᱭᱟᱣᱟᱞᱮ ᱢᱮ ᱯᱨᱚᱵᱷᱩ᱾ ᱮ ᱫᱟᱭᱤ ᱵᱟᱵᱟ, ᱵᱤᱥᱮᱥ ᱠᱟᱭᱛᱮ ᱞᱮ ᱠᱚᱭᱮᱫ ᱠᱟᱱᱟ ᱯᱨᱚᱵᱷᱩ, ᱟᱞᱮᱭᱟᱜ ᱦᱚᱲᱢᱚ ᱥᱮᱫ ᱞᱮᱠᱟᱛᱮ ᱯᱨᱚᱵᱷᱩ, ᱚᱠᱟ ᱠᱚ ᱢᱩᱥᱠᱤᱞᱟᱜ ᱢᱮᱱᱟᱜ ᱛᱟᱞᱮ ᱯᱨᱚᱵᱷᱩ, ᱱᱚᱣᱟ ᱢᱩᱥᱠᱤᱞᱟᱜ ᱠᱷᱚᱱ ᱯᱨᱚᱵᱷᱩ ᱟᱢ ᱜᱮ ᱟᱲ ᱟᱨ ᱨᱩᱠᱷᱤᱭᱟᱹ ᱞᱮᱢ ᱯᱨᱚᱵᱷᱩ᱾ ᱦᱮᱸ ᱯᱨᱚᱵᱷᱩ, ᱟᱞᱮ ᱫᱚ ᱟᱭᱢᱟ ᱥᱚᱢᱚᱭ ᱜᱮ ᱟᱞᱮ ᱞᱮ ᱦᱩᱫᱤᱥᱟ ᱯᱨᱚᱵᱷᱩ, ᱱᱚᱣᱟ ᱫᱚ ᱟᱹᱰᱤ ᱢᱟᱨᱟᱝ ᱢᱩᱥᱠᱤᱞ ᱠᱟᱱᱟ, ᱱᱚᱰᱮ ᱠᱷᱚᱱ ᱵᱟᱞᱮ ᱪᱷᱟᱰᱟᱣ ᱫᱟᱲᱮᱭᱟᱜᱼᱟ, ᱵᱟᱞᱮ ᱵᱚᱧᱪᱤᱛᱚ ᱫᱟᱲᱮᱭᱟᱜᱼᱟ᱾ ᱢᱮᱱᱠᱷᱟᱱ ᱥᱟᱹᱨᱤᱜᱮ ᱟᱞᱮ ᱡᱚᱠᱷᱚᱱ ᱥᱚᱥᱛᱚ ᱨᱮ ᱯᱟᱹᱛᱭᱟᱹᱣ ᱠᱟᱛᱮ ᱡᱚᱠᱷᱚᱱ ᱟᱢ ᱴᱷᱮᱱ ᱞᱮ ᱱᱮᱦᱚᱨᱚᱜᱼᱟ, ᱟᱹᱰᱤ ᱜᱮ ᱟᱢ ᱫᱚ ᱚᱱᱟ ᱠᱚᱭᱡᱚᱝ ᱟᱸᱡᱚᱢ ᱛᱟᱞᱮᱭᱟ ᱯᱨᱚᱵᱷᱩ᱾ ᱟᱨ ᱚᱱᱟ ᱠᱟᱨᱚᱱ ᱛᱮ ᱯᱨᱚᱵᱷᱩ ᱟᱢ ᱴᱷᱮᱱ ᱞᱮ ᱱᱮᱦᱚᱨᱚᱜ ᱠᱟᱱᱟ ᱯᱨᱚᱵᱷᱩ, ᱟᱞᱮ ᱯᱮᱱᱮ ᱫᱤᱥᱚᱢ ᱨᱮᱱ ᱵᱚᱭᱦᱟ ᱢᱤᱥᱨᱟ ᱠᱚ ᱯᱨᱚᱵᱷᱩ, ᱟᱢ ᱜᱮ ᱟᱞᱮᱭᱟᱜ ᱠᱚᱭᱡᱚᱝ ᱟᱸᱡᱚᱢ ᱠᱟᱛᱟᱞᱮ ᱢᱮ᱾ ᱟᱨ ᱱᱚᱣᱟ ᱯᱚᱨᱤᱥᱛᱷᱤᱛᱤ ᱠᱷᱚᱱ ᱫᱮ ᱟᱢ ᱜᱮ ᱟᱲ ᱟᱨ ᱨᱩᱠᱷᱤᱭᱟᱹ ᱞᱮᱢ, ᱟᱢ ᱜᱮ ᱵᱟᱧᱪᱟᱣ ᱞᱮᱢ ᱯᱨᱚᱵᱷᱩ᱾ ᱟᱨ ᱛᱮᱦᱮᱧ ᱯᱨᱚᱵᱷᱩ ᱟᱞᱮ ᱫᱚ ᱚᱠᱚᱭ ᱟᱞᱮᱭᱟᱜ ᱱᱤᱡ ᱱᱤᱡ ᱠᱟᱹᱞᱤᱥᱤᱭᱟᱹ ᱠᱚᱨᱮ, ᱢᱟᱱᱰᱤᱨ ᱠᱚᱨᱮ ᱢᱮᱱᱟᱜ ᱞᱮ ᱯᱨᱚᱵᱷᱩ, ᱟᱨ ᱫᱤᱱᱟᱹᱢ ᱦᱤᱞᱳᱜ ᱢᱤᱫᱴᱮᱱ ᱢᱚᱡᱽ ᱡᱤᱭᱚᱱ ᱞᱮ ᱠᱷᱮᱢᱟᱣᱮᱫ ᱠᱟᱱ, ᱟᱞᱮ ᱥᱟᱱᱟᱢ ᱠᱚ ᱫᱟᱭᱟ ᱟᱞᱮ ᱢᱮ ᱯᱨᱚᱵᱷᱩ᱾ ᱟᱞᱮᱭᱟᱜ ᱱᱤᱡᱚᱨ ᱢᱚᱱ, ᱚᱱᱟ ᱫᱷᱚᱨᱚᱢ ᱢᱚᱱ ᱯᱨᱚᱵᱷᱩ ᱟᱢ ᱜᱮ ᱛᱤᱸᱜᱩ ᱠᱮᱴᱮᱡ ᱛᱟᱞᱮ ᱢᱮ ᱯᱨᱚᱵᱷᱩ᱾ ᱟᱢ ᱜᱮ ᱫᱟᱭᱟ ᱟᱞᱮ ᱢᱮ, ᱜᱚᱲᱚ ᱟᱨ ᱯᱚᱨ ᱟᱞᱮ ᱢᱮ᱾ ᱡᱮᱢᱚᱱ ᱯᱨᱚᱵᱷᱩ ᱟᱞᱮ ᱫᱚ ᱡᱟᱣᱜᱮ ᱢᱤᱫᱴᱮᱱ ᱵᱤᱥᱥᱚᱥᱛᱚ ᱥᱮ ᱢᱤᱫᱴᱮᱱ ᱯᱟᱹᱛᱭᱟᱹᱣ ᱡᱤᱭᱚᱱ ᱡᱮᱢᱚᱱ ᱞᱮ ᱠᱷᱮᱢᱟᱣ ᱤᱫᱤ ᱫᱟᱲᱮᱭᱟᱜ, ᱚᱱᱟ ᱞᱟᱹᱜᱤᱫ ᱛᱮ ᱟᱢ ᱜᱮ ᱟᱢ ᱥᱚᱱᱚᱛ ᱡᱤᱣᱤ ᱦᱚᱛᱮ ᱛᱮ ᱟᱢ ᱜᱮ ᱥᱯᱚᱨᱥᱚ ᱞᱮᱢ ᱟᱨ ᱡᱚᱴᱮᱫ ᱞᱮᱢ ᱯᱨᱚᱵᱷᱩ᱾ ᱮ ᱫᱟᱭᱤᱡ ᱵᱟᱵᱟ ᱠᱚ ᱠᱚᱭᱮᱫ ᱠᱟᱱᱟᱞᱮ ᱟᱨᱦᱚᱸ ᱯᱨᱚᱵᱷᱩ, ᱱᱤᱭᱟᱹ ᱠᱚ ᱫᱤᱱ ᱨᱮ ᱯᱨᱚᱵᱷᱩ, ᱟᱞᱮ ᱫᱚ ᱟᱨᱦᱚᱸ ᱯᱨᱚᱵᱷᱩ ᱥᱟᱨᱤᱨᱤᱠ ᱵᱷᱟᱵᱮ ᱟᱹᱰᱤ ᱟᱸᱴ ᱞᱮ ᱚᱥᱩᱥᱛᱷᱚ ᱠᱟᱱᱟ ᱯᱨᱚᱵᱷᱩ, ᱱᱤᱡᱚᱨ ᱠᱟᱱᱟᱞᱮ᱾ ᱱᱚᱣᱟ ᱚᱥᱩᱥᱛᱷᱚᱛᱟ ᱠᱷᱚᱱ, ᱱᱚᱣᱟ ᱨᱩᱣᱟᱹ ᱠᱷᱚᱱ ᱯᱨᱚᱵᱷᱩ ᱟᱢ ᱜᱮ ᱯᱷᱟᱹᱨᱭᱟᱹ ᱞᱮᱢ ᱡᱤᱥᱩ ᱢᱟᱹᱥᱤ ᱧᱩᱛᱩᱢ ᱛᱮ ᱯᱨᱚᱵᱷᱩ᱾ ᱮᱱᱛᱮ ᱟᱲᱮ ᱯᱩᱥᱛᱚᱠ ᱨᱮ ᱜᱮᱱᱮᱥᱤᱥ ᱯᱩᱛᱷᱤ ᱨᱮ ᱯᱨᱚᱵᱷᱩ ᱟᱢᱮᱢ ᱢᱮᱱᱮᱫ ᱠᱟᱱ, ᱟᱢᱤᱧ ᱯᱨᱚᱵᱷᱩ ᱛᱳᱢᱟᱨ ᱟᱨᱳᱜᱽᱭᱚᱠᱟᱨᱤ ᱤᱥᱥᱚᱨ᱾ ᱦᱮᱸ ᱯᱨᱚᱵᱷᱩ, ᱤᱧ ᱜᱮ ᱟᱢ ᱨᱮᱱ ᱯᱷᱟᱹᱨᱭᱟᱹ ᱤᱥᱥᱚᱨ ᱫᱚ ᱯᱨᱚᱵᱷᱩ᱾ ᱟᱢ ᱜᱮ ᱫᱟᱭᱟ ᱟᱞᱮ ᱢᱮ ᱯᱨᱚᱵᱷᱩ, ᱟᱢ ᱜᱮ ᱚᱱᱟ ᱯᱟᱹᱛᱭᱟᱹᱣ ᱢᱚᱱ, ᱚᱱᱟ ᱠᱮᱴᱮᱡ ᱢᱚᱱ ᱦᱩᱭ ᱦᱚᱪᱚᱭ ᱛᱟᱞᱮ ᱢᱮ, ᱡᱮ ᱫᱷᱟᱹᱨᱛᱤ ᱨᱮᱭᱟᱜ ᱨᱟᱱ ᱨᱮᱦᱮᱫ ᱛᱮ ᱯᱨᱚᱵᱷᱩ ᱟᱞᱮ ᱵᱟᱞᱮ ᱵᱩᱜᱤ ᱞᱮᱱ ᱨᱮᱦᱚᱸ ᱯᱨᱚᱵᱷᱩ, ᱟᱞᱮ ᱡᱚᱠᱷᱚᱱ ᱟᱢ ᱥᱮᱫ ᱞᱮ ᱵᱮᱸᱜᱮᱫᱟ, ᱟᱞᱮ ᱯᱟᱹᱛᱭᱟᱹᱣ ᱠᱟᱛᱮ ᱞᱮ ᱠᱚᱭ ᱡᱚᱝᱟ, ᱥᱟᱹᱨᱤ ᱜᱮ ᱯᱨᱚᱵᱷᱩ ᱟᱢ ᱫᱚ ᱟᱞᱮ ᱨᱮᱱ ᱡᱤᱣᱮᱫ ᱵᱟᱵᱟ ᱠᱟᱱᱛᱮ ᱯᱨᱚᱵᱷᱩ ᱟᱢ ᱥᱟᱹᱨᱤ ᱜᱮ ᱵᱩᱜᱤ ᱫᱟᱲᱮᱭᱟᱞᱮ ᱥᱚᱛᱚ ᱵᱷᱟᱜᱽ ᱯᱨᱚᱵᱷᱩ᱾ ᱚᱱᱟ ᱯᱟᱹᱛᱭᱟᱹᱣ ᱟᱢ ᱜᱮ ᱛᱟᱦᱮᱸ ᱟᱞᱮ ᱢᱮ ᱯᱨᱚᱵᱷᱩ᱾ ᱟᱨ ᱚᱱᱠᱟ ᱞᱮᱠᱟᱛᱮ ᱯᱨᱚᱵᱷᱩ ᱡᱚᱛᱚ ᱞᱮᱠᱟᱱ ᱚᱥᱩᱥᱛᱷᱚᱛᱟ ᱠᱷᱚᱱ ᱡᱤᱥᱩ ᱢᱟᱹᱥᱤ ᱧᱩᱛᱩᱢ ᱛᱮ ᱯᱨᱚᱵᱷᱩ ᱟᱢ ᱜᱮ ᱵᱩᱜᱤ ᱩᱛᱟᱹᱨ ᱠᱟᱞᱮ ᱢᱮ᱾ ᱦᱟᱞᱮᱞᱩᱭᱟ, ᱦᱟᱞᱮᱞᱩᱭᱟ᱾ ᱮ ᱫᱟᱭᱤ ᱵᱟᱵᱟ, ᱚᱱᱟ ᱠᱟᱨᱚᱱ ᱛᱮ ᱱᱮᱦᱚᱨᱚᱜ ᱠᱟᱱᱟ ᱯᱨᱚᱵᱷᱩ, ᱵᱮᱱᱮ ᱫᱤᱥᱚᱢ ᱨᱮᱱ ᱵᱚᱭᱦᱟ ᱢᱤᱥᱨᱟ ᱠᱚ ᱛᱤᱱᱟᱹᱜ ᱞᱮ ᱚᱥᱩᱥᱛᱷᱚ ᱟᱠᱟᱱ ᱯᱨᱚᱵᱷᱩ, ᱱᱚᱣᱟ ᱞᱚᱠᱰᱟᱣᱩᱱ ᱯᱚᱨᱤᱥᱛᱷᱤᱛᱤ ᱨᱮ ᱯᱨᱚᱵᱷᱩ, ᱡᱤᱥᱩ ᱢᱟᱹᱥᱤ ᱧᱩᱛᱩᱢ ᱛᱮ ᱥᱟᱱᱟᱢ ᱫᱟᱱ ᱟᱞᱮ ᱢᱮ᱾ ᱮ ᱫᱟᱭᱤ ᱵᱟᱵᱟ, ᱟᱞᱮ ᱠᱚᱭᱮᱜ ᱠᱟᱱᱟ ᱯᱨᱚᱵᱷᱩ, ᱱᱤᱭᱟᱹ ᱠᱚ ᱚᱠᱛᱮ ᱨᱮ ᱯᱨᱚᱵᱷᱩ, ᱱᱚᱣᱟ ᱞᱚᱠᱰᱟᱣᱩᱱ ᱚᱠᱛᱮ ᱨᱮ ᱟᱭᱢᱟ ᱜᱷᱟᱨᱚᱸᱡᱽ ᱠᱚᱫᱚ ᱯᱨᱚᱵᱷᱩ, ᱟᱞᱮ ᱪᱷᱤᱱ ᱪᱷᱟᱹᱛᱩᱨ ᱟᱠᱟᱱᱟ ᱯᱨᱚᱵᱷᱩ, ᱵᱟᱝ ᱫᱚ ᱜᱷᱟᱨᱚᱸᱡᱽ ᱠᱷᱚᱱ ᱜᱚᱜᱚ ᱵᱟᱵᱟ ᱠᱚ ᱠᱷᱚᱱ, ᱵᱟᱝ ᱫᱚ ᱟᱞᱮ ᱜᱷᱟᱨᱚᱸᱡᱽ ᱠᱷᱚᱱ ᱢᱤᱫ ᱠᱷᱚᱱ ᱟᱞᱮ ᱫᱚᱞᱮ ᱵᱷᱮᱜᱟᱨ ᱪᱟᱞᱟᱣ ᱠᱟᱱᱟ ᱯᱨᱚᱵᱷᱩ᱾ ᱱᱚᱣᱟ ᱠᱚ ᱡᱚᱛᱚ ᱯᱚᱨᱤᱥᱛᱷᱤᱛᱤ ᱠᱷᱚᱱ ᱟᱨᱦᱚᱸ ᱟᱢ ᱫᱚ ᱢᱤᱫ ᱞᱮᱢ ᱯᱨᱚᱵᱷᱩ, ᱡᱤᱥᱩ ᱢᱟᱹᱥᱤ ᱧᱩᱛᱩᱢ ᱛᱮ ᱯᱨᱚᱵᱷᱩ᱾ ᱡᱮᱢᱚᱱ ᱟᱞᱮ ᱵᱷᱤᱛᱨᱤ ᱨᱮ ᱯᱨᱚᱵᱷᱩ ᱡᱟᱦᱟᱱ ᱵᱮᱱᱮ ᱵᱟᱹᱭᱨᱤ ᱥᱮ ᱚᱱᱠᱟᱱ ᱵᱷᱮᱜᱟᱨ ᱛᱮᱫ ᱫᱚ ᱡᱮᱢᱚᱱ ᱟᱞᱚ ᱛᱟᱦᱮᱱ, ᱜᱚᱜᱚ ᱵᱟᱵᱟ ᱵᱟᱹᱦᱩ ᱜᱤᱫᱽᱨᱟᱹ ᱠᱚ ᱟᱨ ᱚᱱᱠᱟᱱᱟᱜ ᱠᱚ ᱥᱚᱸᱜᱮ ᱡᱮᱢᱚᱱ ᱯᱨᱚᱵᱷᱩ ᱟᱞᱮ ᱵᱷᱤᱛᱨᱤ ᱨᱮ ᱡᱟᱦᱟᱱ ᱮᱥᱠᱟᱨᱟᱜ ᱫᱚ ᱡᱮᱢᱚᱱ ᱟᱞᱚ ᱛᱟᱦᱮᱱ, ᱡᱮᱢᱚᱱ ᱟᱞᱮ ᱫᱚᱞᱮ ᱢᱤᱫ ᱫᱟᱲᱮᱭᱟᱜ ᱯᱨᱚᱵᱷᱩ ᱟᱨᱦᱚᱸ᱾ ᱟᱨ ᱚᱱᱠᱟᱛᱮ ᱟᱞᱮ ᱵᱷᱤᱛᱨᱤ ᱨᱮ ᱢᱤᱫᱴᱮᱡ ᱫᱟᱭᱟ, ᱢᱟᱭᱟ, ᱱᱚᱣᱟ ᱠᱚᱫᱚ ᱡᱮᱢᱚᱱ ᱛᱟᱦᱮᱱ ᱛᱟᱞᱮ ᱯᱨᱚᱵᱷᱩ᱾ ᱦᱮᱸ ᱯᱨᱚᱵᱷᱩ, ᱮᱱᱛᱮ ᱫᱷᱟᱹᱨᱛᱤ ᱨᱮᱱ ᱢᱟᱱᱣᱟ ᱠᱚ ᱢᱤᱫᱚᱜ ᱞᱟᱹᱜᱤᱫ ᱜᱮ ᱯᱨᱚᱵᱷᱩ ᱟᱢ ᱫᱚ ᱱᱚᱣᱟ ᱫᱷᱟᱹᱨᱛᱤ ᱨᱮᱢ ᱦᱚᱦᱚᱣᱟᱫ ᱞᱮ ᱛᱟᱦᱮᱸ ᱠᱟᱱᱟ, ᱟᱨᱮᱢ ᱦᱮᱡ ᱞᱮᱱᱟ ᱯᱨᱚᱵᱷᱩ ᱱᱚᱣᱟ ᱫᱷᱟᱹᱨᱛᱤ ᱨᱮ᱾ ᱡᱮᱢᱚᱱ ᱯᱨᱚᱵᱷᱩ ᱟᱞᱮ ᱫᱚ ᱟᱞᱚ ᱞᱮ ᱟᱫᱚᱜ, ᱢᱮᱱᱠᱷᱟᱱ ᱢᱤᱫᱴᱮᱡ ᱜᱷᱟᱨᱚᱸᱡᱽ ᱥᱮᱫ ᱞᱮᱠᱟᱛᱮ, ᱢᱤᱫᱴᱮᱡ ᱤᱭᱩᱱᱤᱴ ᱥᱮᱫ ᱞᱮᱠᱟᱛᱮ ᱯᱨᱚᱵᱷᱩ ᱟᱞᱮ ᱫᱚ ᱟᱢ ᱨᱮ ᱡᱟᱢᱟᱲ ᱟᱠᱟᱱ ᱞᱮ ᱛᱟᱦᱮᱱ᱾ ᱚᱱᱟ ᱠᱟᱨᱚᱱ ᱛᱮ ᱯᱨᱚᱵᱷᱩ ᱟᱞᱮᱭᱟᱜ ᱜᱷᱟᱨᱚᱸᱡᱽ ᱠᱚᱨᱮ ᱟᱢᱜᱮ ᱨᱟᱡᱚᱜ ᱢᱮ ᱯᱨᱚᱵᱷᱩ, ᱟᱞᱮᱭᱟᱜ ᱚᱱᱛᱚᱨ ᱠᱚᱨᱮ ᱟᱢᱜᱮ ᱨᱟᱡᱚᱜ ᱢᱮ ᱯᱨᱚᱵᱷᱩ᱾ ᱡᱮᱢᱚᱱ ᱟᱞᱮ ᱫᱚ ᱯᱨᱚᱵᱷᱩ ᱡᱚᱛᱚ ᱠᱚ ᱯᱨᱚᱵᱷᱩ ᱚᱱᱟ ᱢᱤᱫ ᱤᱭᱩᱱᱤᱴ ᱨᱮ ᱚᱱᱟ ᱟᱢᱟᱜ ᱫᱟᱭᱟ ᱟᱨ ᱫᱩᱞᱟᱹᱲ ᱨᱮ ᱡᱮᱢᱚᱱ ᱞᱮ ᱛᱚᱱᱚᱞ ᱫᱟᱲᱮᱭᱟᱜ ᱯᱨᱚᱵᱷᱩ᱾ ᱚᱱᱠᱟᱛᱮ ᱯᱨᱚᱵᱷᱩ ᱟᱢ ᱡᱮᱢᱚᱱ ᱞᱮ ᱫᱮᱣᱟ ᱟᱞᱮ ᱥᱟᱨᱦᱟᱣ ᱫᱟᱲᱮᱭᱟᱢ᱾ ᱟᱞᱮ ᱨᱮᱱ ᱜᱚᱜᱚ ᱵᱟᱵᱟ ᱠᱚ, ᱟᱞᱮ ᱨᱮᱱ ᱵᱚᱭᱦᱟ ᱢᱤᱥᱨᱟ ᱠᱚ ᱡᱮᱢᱚᱱ ᱟᱞᱮ ᱫᱚ ᱢᱤᱫ ᱛᱮ ᱡᱮᱢᱚᱱ ᱞᱮ ᱛᱟᱦᱮᱸ ᱪᱟᱞᱟᱣ ᱤᱫᱤ ᱫᱟᱲᱮᱭᱟᱜ ᱛᱮ ᱯᱨᱚᱵᱷᱩ ᱢᱤᱫᱴᱮᱡ ᱢᱚᱡᱽ ᱜᱷᱟᱨᱚᱸᱡᱽ ᱡᱮᱢᱚᱱ ᱞᱮ ᱵᱟᱸᱫᱷᱟᱣ ᱤᱫᱤ ᱫᱟᱲᱮᱭᱟᱜ᱾ ᱟᱨ ᱚᱱᱠᱟᱛᱮ ᱟᱢᱟᱜ ᱜᱮ ᱢᱟᱱ ᱟᱨ ᱴᱷᱚᱱᱚᱠ ᱟᱨ ᱥᱟᱵᱟᱥ ᱦᱩᱭᱩᱜ ᱛᱟᱢᱟ ᱡᱩᱜᱽ ᱪᱮᱛᱟᱱ ᱡᱩᱜᱽ ᱯᱨᱚᱵᱷᱩ᱾ ᱮ ᱫᱟᱭᱤ ᱵᱟᱵᱟ, ᱵᱤᱥᱮᱥ ᱠᱟᱭᱛᱮ ᱟᱨ ᱞᱮ ᱠᱚᱭᱮᱜ ᱠᱟᱱᱟ ᱢᱩᱪᱟᱹᱫ ᱵᱤᱥᱚᱭ ᱨᱮ ᱢᱮᱱᱮᱫ ᱡᱮ ᱥᱟᱹᱨᱤᱜᱮ ᱟᱞᱮᱭᱟᱜ ᱞᱚᱠᱰᱟᱣᱩᱱ ᱥᱮ ᱟᱞᱮᱭᱟᱜ ᱱᱚᱣᱟ ᱠᱳᱨᱳᱱᱟ ᱵᱷᱟᱭᱨᱟᱥ ᱦᱤᱡᱩᱜ ᱞᱟᱦᱟᱨᱮ ᱪᱮᱫ ᱞᱮᱠᱟᱱ ᱢᱤᱫᱴᱮᱡ ᱢᱚᱡᱽ ᱯᱚᱨᱤᱥᱛᱷᱤᱛᱤ ᱨᱮᱞᱮ ᱛᱟᱦᱮᱸ ᱠᱟᱱᱟ ᱯᱨᱚᱵᱷᱩ᱾ ᱟᱞᱮ ᱯᱮᱱᱮ ᱫᱤᱥᱚᱢ ᱨᱮᱱ ᱵᱚᱭᱦᱟ ᱢᱤᱥᱨᱟ ᱠᱚ, ᱟᱞᱮᱭᱟᱜ ᱜᱷᱟᱨᱚᱸᱡᱽ ᱠᱚ, ᱟᱞᱮᱭᱟᱜ ᱯᱚᱨᱤᱵᱮᱥ ᱠᱚ, ᱚᱱᱠᱟ ᱜᱮ ᱡᱮᱢᱚᱱ ᱯᱨᱚᱵᱷᱩ ᱟᱨᱦᱚᱸ ᱡᱮᱢᱚᱱ ᱟᱞᱮ ᱫᱚ ᱢᱚᱡᱽ ᱞᱮ ᱛᱟᱦᱮᱸ ᱪᱟᱞᱟᱣ ᱤᱫᱤ ᱫᱟᱲᱮᱭᱟᱜ, ᱚᱱᱟ ᱞᱟᱹᱜᱤᱫ ᱛᱮ ᱟᱢ ᱜᱮ ᱫᱟᱭᱟ ᱟᱞᱮ ᱢᱮ᱾ ᱮ ᱫᱟᱭᱤᱡ ᱵᱟᱵᱟ, ᱟᱢ ᱜᱮ ᱥᱯᱚᱨᱥᱚ ᱞᱮᱢ, ᱟᱢ ᱜᱮ ᱡᱚᱴᱮᱫ ᱞᱮᱢ ᱯᱨᱚᱵᱷᱩ᱾ ᱦᱮᱸ ᱯᱨᱚᱵᱷᱩ, ᱢᱤᱫᱴᱮᱡ ᱠᱚᱭ ᱡᱚᱝ ᱢᱚᱱ ᱟᱢ ᱜᱮ ᱫᱟᱱ ᱟᱞᱮ ᱢᱮ᱾ ᱤᱧ ᱥᱟᱹᱨᱤᱜᱮ ᱟᱢ ᱢᱟᱱᱚᱛᱟᱱ ᱥᱯᱤᱠᱟᱨ ᱦᱚᱛᱮᱛᱮ ᱚᱠᱟᱴᱟᱜ ᱠᱟᱛᱷᱟ ᱞᱮ ᱟᱸᱡᱚᱢ ᱟᱠᱟᱫᱟ ᱯᱨᱚᱵᱷᱩ, ᱚᱱᱟ ᱥᱚᱱᱚᱛ ᱥᱚᱥᱛᱚᱨ ᱨᱮᱭᱟᱜ ᱠᱟᱛᱷᱟ, ᱚᱱᱟ ᱡᱤᱣᱮᱫ ᱠᱟᱛᱷᱟ ᱯᱨᱚᱵᱷᱩ, ᱟᱢ ᱜᱮ ᱚᱱᱟ ᱵᱷᱚᱨᱟᱜ ᱛᱟᱞᱮ ᱢᱮ, ᱟᱥᱤᱨᱵᱟᱫᱟᱜ ᱛᱟᱞᱮ ᱢᱮ᱾ ᱚᱱᱟ ᱚᱠᱟᱴᱟᱜ ᱛᱮᱦᱮᱧ ᱞᱩᱛᱩᱨ ᱛᱮᱞᱮ ᱟᱸᱡᱚᱢ ᱟᱠᱟᱫ ᱯᱨᱚᱵᱷᱩ, ᱟᱞᱮᱭᱟᱜ ᱦᱚᱲᱢᱚ ᱨᱮ ᱵᱷᱤᱡᱟᱹᱣ ᱟᱞᱮ ᱢᱮ ᱯᱨᱚᱵᱷᱩ᱾ ᱡᱮᱢᱚᱱ ᱚᱱᱠᱟ ᱞᱮᱠᱟ ᱯᱨᱚᱵᱷᱩ ᱟᱢ ᱫᱮᱣᱟ ᱥᱮᱣᱟ ᱢᱮ, ᱟᱢ ᱥᱩᱨ ᱨᱮ ᱛᱟᱦᱮᱸ ᱪᱟᱞᱟᱣ ᱤᱫᱤ ᱯᱨᱚᱵᱷᱩ, ᱢᱚᱱ ᱫᱟᱱ ᱟᱞᱮ ᱢᱮ ᱯᱨᱚᱵᱷᱩ᱾ ᱤᱧ ᱥᱟᱹᱨᱤ ᱜᱮ ᱯᱨᱚᱵᱷᱩ, ᱟᱢ ᱜᱮ ᱟᱞᱮᱭᱟᱜ ᱚᱱᱛᱚᱨ ᱨᱮ ᱚᱱᱟ ᱫᱷᱚᱨᱚᱢ ᱢᱚᱱ ᱵᱟᱹᱭᱥᱟᱹᱣ ᱟᱞᱮ ᱢᱮ ᱯᱨᱚᱵᱷᱩ᱾ ᱦᱮᱸ ᱯᱨᱚᱵᱷᱩ, ᱫᱷᱚᱨᱚᱢ ᱨᱮᱸᱜᱮᱡ ᱛᱮᱛᱟᱝ ᱢᱚᱱ ᱫᱟᱱ ᱟᱞᱮ ᱢᱮ ᱯᱨᱚᱵᱷᱩ᱾ ᱡᱮᱢᱚᱱ ᱯᱨᱚᱵᱷᱩ ᱟᱢ, ᱟᱞᱮ ᱫᱚ ᱯᱨᱚᱵᱷᱩ ᱟᱢ ᱞᱟᱹᱜᱤᱫ ᱡᱮᱢᱚᱱ ᱞᱮ ᱜᱟᱜᱚᱡ ᱫᱟᱲᱮᱭᱟᱜ ᱯᱨᱚᱵᱷᱩ᱾ ᱮᱱᱛᱮ ᱥᱟᱹᱨᱤᱜᱮ ᱛᱮᱦᱮᱧ ᱠᱚᱭᱡᱚᱝ ᱫᱚ ᱢᱟᱨᱟᱝ ᱢᱤᱫᱴᱮᱱ ᱚᱥᱛᱨᱚ ᱠᱟᱱᱟ ᱯᱨᱚᱵᱷᱩ᱾ ᱛᱮᱦᱮᱧ ᱟᱞᱮ ᱫᱚ ᱡᱚᱠᱷᱚᱱ ᱟᱯᱟᱱ ᱟᱹᱯᱤᱱ ᱴᱷᱮᱱ ᱠᱷᱚᱱ ᱥᱚᱥᱛᱚᱨ ᱨᱮᱭᱟᱜ ᱠᱟᱛᱷᱟ ᱞᱮ ᱟᱸᱡᱚᱢᱟ, ᱟᱢ ᱵᱟᱵᱚᱫ ᱞᱮ ᱦᱩᱫᱤᱥᱟ ᱟᱨ ᱞᱮ ᱪᱤᱱᱛᱟᱹᱜᱼᱟ ᱯᱨᱚᱵᱷᱩ, ᱦᱮᱸ ᱯᱨᱚᱵᱷᱩ, ᱩᱱ ᱥᱚᱢᱚᱭ ᱡᱮᱢᱚᱱ ᱞᱮ ᱠᱚᱭᱡᱚᱝ ᱤᱫᱤ ᱫᱟᱲᱮᱭᱟᱜᱼᱟ᱾ ᱟᱢ ᱜᱮ ᱫᱟᱭᱟ ᱟᱞᱮ ᱢᱮ, ᱜᱚᱲᱚ ᱟᱨ ᱥᱚᱦᱚᱨ ᱟᱞᱮ ᱢᱮ ᱯᱨᱚᱵᱷᱩ᱾ ᱡᱮᱢᱚᱱ ᱯᱨᱚᱵᱷᱩ ᱟᱢᱟᱜ ᱡᱚᱴᱮᱫ, ᱟᱢᱟᱜ ᱥᱯᱚᱨᱥᱚ ᱟᱞᱮ ᱯᱮᱱᱮ ᱫᱤᱥᱚᱢ ᱨᱮᱱ ᱵᱚᱭᱦᱟ ᱢᱤᱥᱨᱟ ᱠᱚ ᱡᱟᱦᱟᱸᱭ ᱜᱮ ᱡᱟᱦᱟᱸ ᱴᱷᱮᱱ ᱞᱮ ᱛᱟᱦᱮᱱ, ᱡᱮᱢᱚᱱ ᱯᱨᱚᱵᱷᱩ ᱟᱞᱮ ᱫᱚ ᱟᱯᱱᱟᱨ ᱞᱟᱹᱜᱤᱫ, ᱟᱞᱮᱭᱟᱜ ᱜᱷᱟᱨᱚᱸᱡᱽ ᱞᱟᱹᱜᱤᱫ, ᱟᱞᱮᱭᱟᱜ ᱢᱟᱱᱰᱮᱨ ᱞᱟᱹᱜᱤᱫ ᱟᱨ ᱟᱞᱮᱭᱟᱜ ᱱᱚᱣᱟ ᱠᱚ ᱢᱩᱥᱠᱤᱞᱟᱜ ᱞᱟᱹᱜᱤᱫ ᱡᱮᱢᱚᱱ ᱞᱮ ᱠᱚᱭᱡᱚᱝ ᱤᱫᱤ ᱫᱟᱲᱮᱭᱟᱜᱼᱟ᱾ ᱟᱨ ᱚᱱᱠᱟᱛᱮ ᱯᱨᱚᱵᱷᱩ ᱟᱞᱮ ᱫᱚ ᱟᱨᱚ ᱯᱟᱹᱦᱤᱞ ᱞᱮᱠᱟ ᱟᱢ ᱥᱚᱸᱜᱮ ᱡᱮᱢᱚᱱ ᱢᱤᱫᱴᱮᱱ ᱢᱚᱡᱽ ᱦᱮᱞᱢᱮᱞ ᱞᱮ ᱛᱟᱦᱮᱸ ᱪᱟᱞᱟᱣ ᱤᱫᱤ ᱫᱟᱲᱮᱭᱟᱜᱼᱟ, ᱚᱱᱟ ᱞᱟᱹᱜᱤᱫ ᱛᱮ ᱟᱢ ᱜᱮ ᱫᱟᱱ ᱟᱞᱮ ᱢᱮ᱾ ᱦᱮᱸ ᱯᱨᱚᱵᱷᱩ, ᱟᱞᱮᱭᱟᱜ ᱱᱚᱣᱟ ᱦᱳᱯ ᱯᱷᱚᱨ ᱜᱚᱲᱚ ᱟᱨ ᱵᱷᱚᱨᱟᱜ ᱛᱟᱞᱮ ᱢᱮ᱾ ᱛᱮᱦᱮᱧ ᱚᱠᱟᱴᱟᱜ ᱮᱯᱥ ᱦᱚᱛᱮᱛᱮ ᱱᱚᱰᱮ ᱞᱮ ᱡᱟᱨᱣᱟ ᱫᱟᱲᱮ ᱟᱠᱟᱫ, ᱚᱱᱟ ᱠᱟᱨᱚᱱ ᱛᱮ ᱟᱭᱢᱟ ᱟᱭᱢᱟ ᱡᱚᱦᱟᱨ ᱟᱨ ᱥᱟᱨᱦᱟᱣ ᱞᱮ ᱮᱢᱟᱢ ᱠᱟᱱᱟ᱾ ᱡᱟᱣᱜᱮ ᱯᱨᱚᱵᱷᱩ, ᱱᱚᱣᱟ ᱮᱯᱥ ᱟᱢ ᱜᱮ ᱜᱚᱲᱚ ᱟᱨ ᱵᱷᱚᱨᱟᱜ ᱛᱟᱞᱮ ᱢᱮ, ᱱᱚᱣᱟ ᱨᱮ ᱛᱤᱱᱟᱹᱜ ᱞᱮ ᱡᱚᱯᱲᱟᱣ ᱟᱠᱟᱱ ᱥᱟᱱᱟᱢ ᱠᱚ ᱜᱚᱲᱚ ᱟᱨ ᱵᱷᱚᱨᱟᱜ ᱛᱟᱞᱮ ᱢᱮ᱾ ᱡᱮᱢᱚᱱ ᱫᱤᱱ ᱠᱮ ᱫᱤᱱ ᱯᱨᱚᱵᱷᱩ ᱱᱚᱣᱟ ᱥᱮᱫ ᱞᱮᱠᱟᱛᱮ ᱟᱢ ᱨᱮ ᱡᱮᱢᱚᱱ ᱟᱞᱮ ᱫᱚ ᱟᱨᱦᱚᱸ ᱡᱮᱢᱚᱱ ᱞᱮ ᱜᱟᱹᱠᱷᱩᱲ ᱤᱫᱤ ᱫᱟᱲᱮᱭᱟᱜ ᱟᱨ ᱡᱤᱣ ᱥᱮᱫ ᱞᱮᱠᱟᱛᱮ ᱯᱨᱚᱵᱷᱩ ᱟᱢ ᱥᱚᱸᱜᱮ ᱡᱮᱢᱚᱱ ᱢᱚᱡᱽ ᱦᱮᱞᱢᱮᱞ ᱡᱮᱢᱚᱱ ᱫᱚᱦᱚ ᱤᱫᱤ ᱫᱟᱲᱮᱭᱟᱜ᱾ ᱱᱤᱭᱟᱹ ᱠᱚᱭᱡᱚᱝ ᱨᱮ ᱢᱩᱪᱟᱹᱫ ᱫᱷᱟᱹᱵᱤᱡ ᱥᱩᱨ ᱛᱟᱦᱮᱱ ᱢᱮ, ᱠᱚᱭ ᱟᱸᱡᱚᱢ ᱢᱮ᱾ ᱟᱢ ᱱᱤᱥᱠᱟᱨ ᱡᱟᱱᱟᱢ ᱠᱷᱚᱱ ᱟᱞᱮ ᱵᱟᱵᱟ ᱪᱮᱫ ᱯᱨᱚᱵᱷᱩ ᱡᱤᱥᱩ ᱢᱟᱹᱥᱤ ᱧᱩᱛᱩᱢ ᱛᱮ, ᱟᱢᱮᱱ᱾ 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 ᱱᱤᱭᱟᱹ ᱚᱠᱛᱮ ᱨᱮ ᱵᱚᱭᱦᱟ ᱤᱢᱟᱱᱩᱭᱮᱞ ᱥᱚᱨᱮᱱ ᱵᱟᱝᱞᱟ ᱫᱤᱥᱚᱢ ᱠᱷᱚᱱ ᱢᱤᱫᱴᱮᱱ ᱥᱮᱨᱮᱧ ᱯᱟᱥᱮᱡ ᱥᱟᱯᱲᱟᱣ ᱟᱠᱟᱱᱟ, ᱟᱨ ᱚᱱᱟ ᱟᱸᱡᱚᱢ ᱞᱟᱹᱜᱤᱫ ᱵᱚᱱ ᱥᱟᱯᱲᱟᱣ᱾ ᱢᱟᱱᱣᱟ ᱡᱤᱭᱚᱱ ᱫᱚ ᱫᱟᱨᱮ ᱩᱢᱩᱞ ᱞᱮᱠᱟ ᱯᱟᱨᱚᱢᱚᱜ ᱠᱟᱱ᱾ ᱢᱟᱱᱣᱟ ᱡᱤᱭᱚᱱ ᱫᱚ ᱫᱟᱨᱮ ᱩᱢᱩᱞ ᱞᱮᱠᱟ ᱯᱟᱨᱚᱢᱚᱜ ᱠᱟᱱ᱾ ᱵᱟᱵᱚᱱ ᱵᱟᱰᱟᱭᱟ ᱚᱠᱟ ᱦᱤᱞᱳᱜ ᱟᱪᱠᱟ ᱛᱮᱜᱮ ᱪᱚᱝ ᱪᱟᱞᱟᱜ ᱦᱩᱭᱩᱜ᱾ ᱵᱟᱵᱚᱱ ᱵᱟᱰᱟᱭᱟ ᱚᱠᱟ ᱦᱤᱞᱳᱜ ᱟᱪᱠᱟ ᱛᱮᱜᱮ ᱪᱚᱝ ᱪᱟᱞᱟᱜ ᱦᱩᱭᱩᱜ᱾ ᱦᱚ ᱫᱷᱚᱨᱚᱢ ᱥᱟᱸᱫᱮᱥ ᱫᱚ ᱠᱤᱨᱤᱧ ᱡᱚᱝ ᱯᱮ᱾ ᱫᱷᱟᱹᱨᱛᱤ ᱨᱮᱜᱮ ᱦᱚ ᱫᱷᱚᱨᱚᱢ ᱥᱟᱸᱫᱮᱥ ᱫᱚ ᱠᱤᱨᱤᱧ ᱡᱚᱝ ᱯᱮ᱾ ᱟᱨᱦᱚᱸ ᱵᱟᱪᱚ ᱧᱟᱢᱚᱜ ᱥᱚᱦᱚᱨ ᱵᱟᱡᱟᱨ, ᱥᱮᱨᱢᱟ ᱡᱤᱭᱚᱱ ᱵᱚᱱ ᱯᱟᱹᱥᱩᱲᱚᱜᱼᱟ᱾ ᱟᱨᱦᱚᱸ ᱵᱟᱪᱚ ᱧᱟᱢᱚᱜ ᱥᱚᱦᱚᱨ ᱵᱟᱡᱟᱨ, ᱥᱮᱨᱢᱟ ᱡᱤᱭᱚᱱ ᱵᱚᱱ ᱯᱟᱹᱥᱩᱲᱚᱜᱼᱟ᱾ ᱵᱟᱧᱪᱟᱣ ᱨᱮᱭᱟᱜ ᱦᱚᱨ ᱯᱨᱚᱵᱷᱩ ᱡᱤᱥᱩ ᱴᱷᱮᱱ ᱠᱩᱞᱤ ᱡᱚᱝ ᱯᱮ᱾ ᱵᱟᱧᱪᱟᱣ ᱨᱮᱭᱟᱜ ᱦᱚᱨ ᱯᱨᱚᱵᱷᱩ ᱡᱤᱥᱩ ᱴᱷᱮᱱ ᱠᱩᱞᱤ ᱡᱚᱝ ᱯᱮ᱾ ᱩᱱᱤ ᱵᱮᱜᱚᱨ ᱦᱚᱨ ᱵᱟᱹᱱᱩᱜ ᱟᱱᱟ, ᱥᱮᱨᱢᱟ ᱡᱤᱭᱚᱱ ᱛᱮ ᱵᱚᱞᱚ ᱞᱟᱹᱜᱤᱫ᱾ ᱩᱱᱤ ᱵᱮᱜᱚᱨ ᱦᱚᱨ ᱵᱟᱹᱱᱩᱜ ᱟᱱᱟ, ᱥᱮᱨᱢᱟ ᱡᱤᱭᱚᱱ ᱛᱮ ᱵᱚᱞᱚ ᱞᱟᱹᱜᱤᱫ᱾ ᱱᱤᱛᱚᱜ ᱵᱚᱱ ᱥᱟᱯᱲᱟᱣ ᱠᱟᱱᱟ ᱢᱚᱱ ᱚᱱᱛᱚᱨ ᱥᱮᱫ ᱞᱮᱠᱟᱛᱮ ᱟᱨ ᱟᱵᱚᱣᱟᱜ ᱥᱚᱢᱟᱡᱽ ᱞᱟᱹᱜᱤᱫ ᱵᱚᱱ ᱠᱚᱭ ᱡᱚᱝᱟ᱾ ᱟᱨ ᱞᱚᱠᱰᱟᱣᱩᱱ ᱦᱚᱛᱮ ᱛᱮ ᱚᱠᱟ ᱠᱚ ᱤᱯᱷᱮᱠᱴ ᱦᱩᱭ ᱟᱠᱟᱱ, ᱚᱠᱟᱴᱟᱜ ᱛᱟᱹᱠᱤᱭᱟ ᱟᱠᱚᱴ ᱦᱩᱭ ᱟᱠᱟᱱ, ᱡᱮᱢᱚᱱ ᱚᱱᱟ ᱠᱷᱚᱱ ᱵᱩᱜᱤ ᱵᱟᱧᱪᱟᱣ ᱟᱨ ᱚᱱᱟ ᱠᱷᱚᱱ ᱡᱤᱛᱟᱹᱣ ᱧᱟᱢ ᱞᱟᱹᱜᱤᱫ ᱤᱥᱚᱨ ᱴᱷᱮᱱ ᱵᱚᱱ ᱠᱚᱭᱟ ᱟᱨ ᱵᱚᱱ ᱱᱮᱦᱚᱨᱟ᱾ ᱡᱮᱢᱚᱱ ᱱᱚᱣᱟ ᱠᱚ ᱚᱠᱟᱴᱟᱜ ᱢᱩᱥᱠᱤᱞᱟᱜ ᱟᱠᱚᱴᱟᱜ ᱠᱚ ᱢᱮᱱᱟᱜ, ᱚᱱᱟ ᱠᱷᱚᱱ ᱡᱤᱛᱟᱹᱣ ᱵᱚᱱ ᱧᱟᱢ᱾ ᱵᱟᱭᱵᱮᱞ ᱨᱮᱵᱚᱱ ᱧᱟᱢᱮᱫ ᱠᱟᱱᱟ, ᱥᱮᱨᱮᱧ ᱠᱚ 91 ᱦᱟᱹᱴᱤᱧ ᱨᱮᱭᱟᱜ ᱯᱟᱹᱦᱤᱞ ᱠᱟᱹᱞᱤ ᱨᱮ ᱱᱚᱰᱮ ᱱᱚᱝᱠᱟ ᱚᱞ ᱠᱟᱱᱟ, ᱟᱨ ᱠᱚᱭ ᱡᱚᱝ ᱥᱮᱫ ᱵᱚᱱ ᱪᱟᱞᱟᱜᱼᱟ᱾ ᱱᱚᱰᱮ ᱫᱚ ᱱᱚᱝᱠᱟ ᱚᱞ ᱠᱟᱱᱟ, ᱡᱤᱥᱩ ᱢᱟᱹᱥᱤ ᱧᱩᱛᱩᱢ ᱛᱮᱧ ᱯᱟᱲᱦᱟᱣ ᱟᱸᱡᱚᱢ ᱵᱚᱱ᱾ ᱜᱚᱜ ᱠᱟᱛᱷᱟ ᱦᱚᱛᱮ ᱛᱮᱵᱚᱱ ᱩᱥᱠᱩᱨ ᱦᱚᱪᱚᱜ ᱠᱟᱱᱟ᱾ ᱟᱵᱚ ᱩᱱᱤ ᱴᱷᱮᱱ ᱵᱚᱱ ᱡᱤᱢᱟᱹ ᱞᱮᱱᱠᱷᱟᱱ, ᱩᱱᱤᱭᱟᱜ ᱩᱢᱩᱞ ᱨᱮᱵᱚᱱ ᱛᱟᱦᱮᱸ ᱞᱮᱱᱠᱷᱟᱱ, ᱥᱟᱱᱟᱢ ᱫᱟᱲᱮ ᱨᱮᱭᱟᱜ ᱩᱢᱩᱞ ᱨᱮ ᱰᱮᱨᱟᱜᱼᱟ᱾ ᱚᱱᱟᱛᱮ ᱱᱚᱣᱟ ᱥᱚᱢᱟᱡᱽ ᱡᱤᱭᱚᱱ ᱨᱮ ᱚᱠᱟ ᱠᱚ ᱟᱠᱚᱴ ᱢᱮᱱᱟᱜ, ᱛᱟᱹᱠᱤᱭᱟ ᱢᱮᱱᱟᱜ, ᱱᱚᱣᱟ ᱞᱚᱠᱰᱟᱣᱩᱱ ᱦᱚᱛᱮ ᱛᱮ ᱟᱵᱚᱨᱮᱱ ᱵᱚᱭᱦᱟ ᱢᱤᱥᱨᱟ ᱠᱚ ᱛᱟᱞᱟᱨᱮ, ᱠᱟᱹᱞᱤᱥᱤᱭᱟᱹ ᱢᱟᱱᱰᱤᱨ ᱨᱮ ᱡᱮᱢᱚᱱ ᱚᱱᱟ ᱠᱷᱚᱱ ᱡᱤᱛᱟᱹᱣ ᱵᱚᱱ ᱧᱟᱢ, ᱤᱥᱚᱨ ᱴᱷᱮᱱ ᱵᱚᱱ ᱠᱚᱭ ᱡᱚᱝᱟ, ᱤᱥᱚᱨ ᱵᱚᱱ ᱱᱮᱦᱚᱨᱮᱭᱟ᱾ ᱟᱵᱚ ᱱᱚᱣᱟ ᱡᱩᱢ ᱨᱮ ᱥᱟᱵ ᱟᱠᱟᱱ ᱡᱚᱛᱚ ᱵᱚᱭᱦᱟ ᱢᱤᱥᱨᱟ ᱠᱚ ᱱᱮᱦᱚᱨ ᱟᱵᱚᱱ ᱠᱟᱱᱟ᱾ ᱟᱨ ᱚᱱᱟ ᱞᱟᱹᱜᱤᱫ ᱟᱵᱚᱨᱮᱱ ᱵᱚᱭᱦᱟ, ᱟᱵᱚᱨᱮᱱ ᱯᱟᱥᱴᱚᱨ ᱡᱚᱱ ᱨᱮᱱ ᱚᱲᱟᱜ ᱦᱚᱲ ᱢᱮᱛᱟᱜ ᱢᱮ ᱢᱤᱥᱮᱥ ᱩᱨᱢᱤᱞᱟ ᱦᱮᱢᱵᱨᱚᱢ, ᱵᱷᱟᱨᱚᱛ ᱫᱤᱥᱚᱢ ᱠᱷᱚᱱ ᱱᱚᱣᱟ ᱵᱤᱥᱮᱥ ᱠᱚᱭ ᱡᱚᱝ ᱨᱮ ᱟᱹᱭᱩᱨ ᱵᱚᱱᱟ, ᱚᱱᱟᱛᱤᱧ ᱱᱮᱦᱚᱨᱟᱭ ᱠᱟᱱᱟ᱾ ᱱᱚᱰᱮ ᱟᱵᱚ ᱥᱟᱢᱟᱝ ᱨᱮ ᱫᱚᱦᱚ ᱟᱠᱟᱱ, ᱥᱠᱨᱤᱱ ᱨᱮ ᱥᱮᱭᱟᱨ ᱟᱠᱟᱱ ᱠᱷᱚᱱ ᱡᱤᱛᱟᱹᱣ ᱵᱚᱱ ᱧᱟᱢ᱾ ᱫᱮᱞᱟ ᱱᱚᱣᱟ ᱠᱚᱭ ᱡᱚᱝ ᱨᱮ ᱟᱵᱚᱨᱮᱱ ᱵᱚᱭᱦᱟ ᱢᱤᱥᱮᱥ ᱩᱨᱢᱤᱞᱟ ᱱᱚᱣᱟ ᱠᱚᱭ ᱡᱚᱝ ᱨᱮ ᱟᱹᱭᱩᱨ ᱵᱚᱱᱟ᱾ ᱫᱮᱞᱟ ᱵᱚᱱ ᱠᱚᱭᱟ᱾ ᱥᱟᱱᱟᱢ ᱫᱟᱲᱮ ᱤᱥᱚᱨ ᱵᱟᱵᱟ, ᱟᱹᱰᱤ ᱛᱮ ᱟᱹᱰᱤ ᱟᱭᱢᱟ ᱜᱩᱱ ᱢᱟᱱᱟᱣ ᱡᱚᱦᱟᱨ ᱟᱨ ᱥᱟᱨᱦᱟᱣ ᱞᱮ ᱮᱢᱟᱢ ᱠᱟᱱᱟ ᱯᱨᱚᱵᱷᱩ᱾ ᱱᱤᱭᱟᱹ ᱢᱚᱡᱽ ᱚᱠᱛᱮ ᱨᱮ ᱮᱱᱛᱮ ᱟᱢ ᱫᱚ ᱥᱟᱹᱨᱤᱜᱮ ᱟᱹᱰᱤ ᱛᱮ ᱥᱚᱱᱚᱛ ᱤᱥᱚᱨ ᱵᱟᱵᱟ ᱠᱟᱱ ᱛᱟᱞᱮᱭᱟᱢ᱾ ᱟᱢ ᱫᱚ ᱫᱟᱭᱟ ᱟᱨ ᱫᱩᱞᱟᱹᱲ ᱛᱮ ᱯᱮᱨᱮᱡ ᱠᱟᱱ ᱤᱥᱚᱨ ᱵᱟᱵᱟ ᱠᱟᱱ ᱛᱟᱞᱮᱭᱟᱢ᱾ ᱟᱢ ᱞᱮ ᱥᱟᱨᱦᱟᱣ ᱢᱮ ᱠᱟᱱᱟ, ᱟᱢ ᱞᱮ ᱜᱩᱱ ᱢᱟᱱᱟᱣ ᱡᱚᱦᱟᱨᱟᱢ ᱠᱟᱱᱟ ᱯᱨᱚᱵᱷᱩ᱾ ᱮᱱᱛᱮ ᱟᱢ ᱫᱚ ᱡᱟᱣᱜᱮ ᱥᱟᱱᱟᱢᱮᱭᱟ ᱡᱮᱢᱚᱱ ᱟᱢ ᱨᱮᱱ ᱫᱩᱞᱟᱹᱲ ᱜᱤᱫᱽᱨᱟᱹ ᱠᱚ ᱟᱞᱮ ᱫᱚ ᱟᱢ ᱞᱮ ᱥᱟᱨᱦᱟᱣ ᱢᱮ ᱟᱨ ᱟᱢᱟᱜ ᱧᱩᱛᱩᱢ ᱡᱮᱢᱚᱱ ᱞᱮ ᱢᱟᱨᱟᱝ ᱛᱟᱢ᱾ ᱯᱨᱚᱵᱷᱩ ᱤᱥᱚᱨ, ᱟᱹᱰᱤ ᱛᱮ ᱟᱹᱰᱤ ᱟᱭᱢᱟ ᱥᱟᱨᱦᱟᱣ ᱞᱮ ᱮᱢᱟᱢ ᱠᱟᱱᱟ ᱡᱮ ᱱᱤᱭᱟᱹ ᱚᱠᱛᱮ ᱨᱮ ᱡᱚᱛᱚ ᱫᱤᱥᱚᱢ, ᱚᱱᱟ ᱵᱟᱝᱞᱟᱫᱮᱥ, ᱱᱮᱯᱟᱞ ᱟᱨ ᱱᱚᱣᱟ ᱤᱱᱰᱤᱭᱟ ᱠᱷᱚᱱ ᱯᱨᱚᱵᱷᱩ ᱡᱚᱛᱚ ᱦᱚᱲ ᱧᱟᱯᱟᱢ ᱠᱟᱛᱮ ᱟᱞᱮ ᱫᱚ ᱢᱤᱫ ᱢᱚᱱ ᱛᱮ ᱟᱢ ᱴᱷᱮᱱ ᱞᱮ ᱦᱤᱡᱩᱜ ᱠᱟᱱᱟ, ᱡᱮᱢᱚᱱ ᱟᱞᱮ ᱞᱮ ᱵᱟᱰᱟᱭᱟ ᱮᱱᱛᱮ ᱟᱢ ᱫᱚ ᱟᱞᱮᱭᱟᱜ ᱠᱚᱭ ᱡᱚᱝ ᱠᱚᱢ ᱟᱸᱡᱚᱢᱟ᱾ ᱟᱨ ᱱᱚᱣᱟ ᱢᱤᱫ ᱢᱚᱱ ᱛᱮ ᱛᱤᱨᱮ ᱞᱮ ᱠᱚᱭᱟ, ᱟᱞᱮᱭᱟᱜ ᱠᱚᱭ ᱡᱚᱝ ᱠᱚᱫᱚᱢ ᱟᱸᱡᱚᱢᱟ᱾ ᱯᱨᱚᱵᱷᱩ ᱤᱥᱚᱨ, ᱟᱹᱰᱤ ᱛᱮ ᱟᱹᱰᱤ ᱟᱭᱢᱟ ᱥᱟᱨᱦᱟᱣ ᱞᱮ ᱮᱢᱟᱢ ᱠᱟᱱᱟ ᱛᱮᱦᱮᱧᱟᱜ ᱣᱟᱪᱟᱱ ᱞᱟᱹᱜᱤᱫ ᱛᱮ ᱯᱨᱚᱵᱷᱩ, ᱵᱚᱭᱦᱟ ᱟᱞᱮᱨᱮᱱ ᱫᱤᱯᱟᱞᱤ ᱞᱟᱹᱜᱤᱫ ᱛᱮ ᱟᱹᱰᱤ ᱛᱮᱫ ᱞᱮ ᱥᱟᱨᱦᱟᱣ ᱢᱮ ᱠᱟᱱᱟ, ᱚᱠᱟ ᱠᱟᱛᱷᱟ ᱠᱚᱛᱮ ᱩᱥᱠᱩᱨ ᱟᱠᱟᱫ ᱞᱮ ᱯᱨᱚᱵᱷᱩ᱾ ᱥᱟᱨᱦᱟᱣ ᱢᱮ ᱠᱟᱱᱟᱞᱮ ᱛᱮᱦᱮᱧᱟᱜ ᱱᱚᱣᱟ ᱱᱟᱣᱟ ᱫᱤᱱ ᱞᱟᱹᱜᱤᱫ ᱯᱨᱚᱵᱷᱩ ᱤᱥᱚᱨ᱾ ᱮᱱᱛᱮ ᱟᱢ ᱫᱚ ᱱᱚᱣᱟ ᱱᱟᱣᱟ ᱵᱚᱪᱷᱚᱨ ᱨᱮᱱᱟᱜ 3 ᱢᱟᱹᱦᱱᱟᱹ ᱫᱤᱱ ᱟᱹᱰᱤ ᱢᱚᱸᱡᱽ ᱛᱮ ᱯᱨᱚᱵᱷᱩ ᱤᱥᱚᱨᱮᱢ ᱫᱚᱦᱚ ᱠᱮᱫ ᱞᱮᱭᱟ, ᱟᱨ ᱢᱤᱫᱴᱮᱱ ᱱᱟᱣᱟ ᱢᱟᱹᱦᱱᱟᱹ ᱨᱮᱱᱟᱜ ᱱᱟᱣᱟ ᱫᱤᱱ ᱨᱮ ᱟᱢ ᱫᱚᱢ ᱞᱮᱵᱮᱫ ᱦᱚᱪᱚ ᱟᱠᱟᱫ ᱞᱮᱭᱟ ᱯᱨᱚᱵᱷᱩ, ᱚᱱᱟ ᱧᱩᱛᱩᱢ ᱛᱮ ᱟᱹᱰᱤ ᱛᱮ ᱟᱹᱰᱤ ᱟᱭᱢᱟ ᱥᱟᱨᱦᱟᱣ ᱞᱮ ᱮᱢᱟᱢ ᱠᱟᱱᱟ᱾ ᱟᱨ ᱞᱮ ᱵᱟᱰᱟᱭᱟ ᱯᱨᱚᱵᱷᱩ ᱤᱥᱚᱨ, ᱟᱞᱮ ᱡᱚᱛᱚ ᱠᱚ ᱞᱟᱹᱜᱤᱫ ᱟᱢ ᱫᱚ ᱢᱤᱫᱴᱮᱱ ᱵᱤᱥᱮᱥ ᱯᱚᱱᱛᱷᱟ ᱜᱮ ᱢᱮᱱᱟᱜ ᱛᱟᱢᱟ, ᱟᱨ ᱚᱱᱟ ᱤᱭᱟᱹ ᱛᱮᱜᱮ ᱱᱚᱣᱟ ᱫᱷᱩᱲᱤ ᱫᱷᱟᱹᱨᱛᱤ ᱨᱮ ᱟᱢ ᱫᱚ ᱡᱤᱣᱮᱫ ᱮᱢ ᱫᱚᱦᱚᱭᱮᱫ ᱞᱮ ᱠᱟᱱᱟ ᱯᱨᱚᱵᱷᱩ᱾ ᱟᱞᱮ ᱞᱮ ᱠᱚᱭ ᱡᱚᱝ ᱠᱟᱱᱟ ᱡᱤᱥᱩ ᱢᱟᱹᱥᱤ ᱧᱩᱛᱩᱢ ᱛᱮ ᱯᱨᱚᱵᱷᱩ, ᱱᱤᱭᱟᱹ ᱚᱠᱛᱮ ᱨᱮ ᱛᱤᱱᱟᱹᱜ ᱱᱚᱣᱟ ᱡᱩᱢ ᱨᱮᱞᱮ ᱡᱚᱲᱟᱣ ᱟᱠᱟᱱ ᱢᱤᱢᱤᱫ ᱵᱚᱭᱦᱟ ᱟᱨ ᱢᱤᱥᱨᱟ ᱠᱚ ᱥᱚᱸᱜᱮ ᱟᱢ ᱜᱮᱢ ᱛᱟᱦᱮᱱᱟ ᱯᱨᱚᱵᱷᱩ᱾ ᱟᱢ ᱜᱮ ᱡᱤᱣᱤ ᱦᱚᱛᱮ ᱛᱮᱢ ᱩᱥᱠᱩᱨ ᱞᱮᱭᱟ ᱯᱨᱚᱵᱷᱩ᱾ ᱛᱮᱦᱮᱧ ᱚᱠᱟ ᱵᱚᱪᱚᱱ ᱨᱮᱞᱮ ᱟᱸᱡᱚᱢ ᱠᱮᱫ ᱡᱮ ᱡᱤᱣᱤ ᱦᱚᱛᱮ ᱛᱮ ᱛᱤᱨᱮᱞᱮ ᱯᱮᱨᱮᱡᱚᱜᱼᱟ ᱯᱨᱚᱵᱷᱩ, ᱩᱱ ᱨᱮᱜᱮ ᱟᱞᱮ ᱫᱚ ᱮ ᱯᱨᱚᱵᱷᱩ ᱤᱥᱚᱨ ᱢᱤᱫᱴᱮᱱ ᱫᱤᱞ ᱟᱨ ᱫᱟᱲᱮᱭᱟᱱᱟᱜ ᱡᱤᱭᱚᱱ ᱞᱮ ᱠᱷᱮᱢᱟᱣ ᱫᱟᱲᱮᱭᱟᱜᱼᱟ, ᱟᱢ ᱥᱚᱸᱜᱮ ᱢᱤᱫᱴᱮᱱ ᱟᱹᱰᱤ ᱛᱮᱫ ᱥᱩᱨ ᱡᱤᱭᱚᱱ ᱞᱮ ᱠᱷᱮᱢᱟᱣ ᱫᱟᱲᱮᱭᱟᱜᱼᱟ ᱯᱨᱚᱵᱷᱩ ᱤᱥᱚᱨ᱾ ᱚᱱᱟ ᱤᱭᱟᱹ ᱛᱮᱞᱮ ᱠᱚᱭ ᱮᱫᱟ ᱯᱨᱚᱵᱷᱩ, ᱱᱚᱣᱟ ᱫᱷᱩᱲᱤ ᱫᱷᱟᱹᱨᱛᱤ ᱨᱮ ᱢᱮᱱᱟᱜ ᱞᱮᱠᱷᱟᱱ ᱯᱨᱚᱵᱷᱩ ᱤᱥᱚᱨ ᱡᱮᱢᱚᱱ ᱟᱢᱟᱜ ᱥᱟᱱᱟ ᱟᱨ ᱟᱢᱟᱜ ᱯᱚᱱᱛᱷᱟ ᱡᱚᱢᱟᱜ ᱡᱮᱢᱚᱱ ᱞᱮ ᱵᱟᱰᱟᱭ ᱫᱟᱲᱮᱭᱟᱜ, ᱟᱨ ᱛᱤᱨᱮ ᱚᱱᱟ ᱞᱮ ᱵᱟᱰᱟᱭᱟ ᱯᱨᱚᱵᱷᱩ ᱤᱥᱚᱨ, ᱚᱱᱠᱟ ᱞᱮᱠᱟ ᱡᱮᱢᱚᱱ ᱡᱤᱭᱚᱱ ᱞᱮ ᱠᱷᱮᱢᱟᱣ ᱢᱟ᱾ ᱟᱨ ᱥᱟᱹᱨᱤ ᱜᱮ ᱯᱨᱚᱵᱷᱩ ᱟᱢᱟᱜ ᱠᱟᱹᱢᱤ ᱠᱚᱫᱚ ᱡᱮᱢᱚᱱ ᱱᱚᱣᱟ ᱫᱷᱟᱹᱨᱛᱤ ᱨᱮ ᱚᱠᱟ ᱞᱮᱠᱟᱢ ᱢᱮᱱᱮᱫ ᱠᱟᱱ ᱚᱱᱠᱟ ᱡᱮᱢᱚᱱ ᱯᱩᱨᱟᱹᱜ ᱢᱟ ᱯᱨᱚᱵᱷᱩ ᱤᱥᱚᱨ᱾ ᱮᱱᱛᱮ ᱟᱢ ᱫᱚ ᱱᱚᱣᱟ ᱫᱷᱟᱹᱨᱛᱤ ᱨᱮ ᱟᱢᱟᱜ ᱠᱟᱹᱢᱤ ᱠᱚ ᱧᱮᱞ ᱞᱟᱹᱜᱤᱫ ᱯᱨᱚᱵᱷᱩ ᱚᱱᱟ ᱟᱞᱮ ᱡᱚᱛᱚ ᱠᱚᱢ ᱵᱟᱪᱷᱟᱣ ᱟᱠᱟᱫ ᱞᱮᱭᱟ, ᱚᱱᱟ ᱧᱩᱛᱩᱢ ᱛᱮᱜᱮ ᱞᱮ ᱥᱟᱨᱦᱟᱣ ᱢᱮ ᱠᱟᱱᱟ ᱯᱨᱚᱵᱷᱩ᱾ ᱱᱤᱭᱟᱹ ᱚᱠᱛᱮ ᱨᱮᱧ ᱠᱚᱭ ᱮᱫᱟ ᱯᱨᱚᱵᱷᱩ, ᱥᱟᱹᱨᱤᱜᱮ ᱛᱟᱠ ᱛᱟᱠ ᱨᱮᱫᱚ ᱮᱠᱮᱱ ᱧᱮᱞ ᱥᱟᱸᱜᱮ ᱠᱟᱜ ᱞᱟᱹᱜᱤᱫ ᱞᱮ ᱡᱚᱲᱟᱣ ᱠᱚᱜᱼᱟ ᱚᱱᱟ ᱡᱩᱢ ᱨᱮ ᱯᱨᱚᱵᱷᱩ, ᱢᱮᱱᱠᱷᱟᱱ ᱡᱤᱥᱩ ᱢᱟᱹᱥᱤ ᱧᱩᱛᱩᱢ ᱛᱮᱧ ᱠᱚᱭ ᱮᱫᱟ ᱯᱨᱚᱵᱷᱩ, ᱛᱮᱦᱮᱧᱟᱜ ᱫᱤᱱ ᱨᱮ ᱪᱟᱦᱮ ᱫᱚ ᱞᱟᱹᱴᱩ ᱠᱟᱹᱴᱤᱡ ᱛᱤᱱᱟᱹᱜ ᱞᱮ ᱡᱚᱲᱟᱣ ᱟᱠᱟᱱ ᱡᱚᱛᱚ ᱠᱚᱣᱟᱜ ᱡᱤᱭᱚᱱ ᱨᱮ ᱟᱞᱮ ᱞᱮ ᱠᱚᱭᱮᱫ ᱠᱟᱱᱟ ᱯᱨᱚᱵᱷᱩ, ᱡᱤᱣᱤ ᱨᱮᱱᱟᱜ ᱟᱢ ᱫᱚ ᱩᱥᱠᱩᱨ ᱛᱮᱫ ᱟᱢ ᱜᱮᱢ ᱮᱢᱟ ᱞᱮᱭᱟ ᱯᱨᱚᱵᱷᱩ᱾ ᱟᱯᱟᱱ ᱟᱹᱯᱤᱱ ᱴᱷᱟᱹᱭ ᱨᱮ ᱢᱮᱱᱟᱜ ᱞᱮᱭᱟ, ᱟᱯᱟᱱ ᱟᱹᱯᱤᱱ ᱚᱲᱟᱜ ᱨᱮ ᱢᱮᱱᱟᱜ ᱞᱮᱭᱟ, ᱢᱮᱱᱠᱷᱟᱱ ᱱᱤᱭᱟᱹ ᱚᱠᱛᱮ ᱨᱮ ᱥᱚᱱᱚᱛ ᱡᱤᱣᱤ ᱟᱢ ᱞᱮ ᱱᱮᱣᱛᱟᱭᱮᱫ ᱢᱮ ᱠᱟᱱᱟ, ᱡᱮᱢᱚᱱ ᱢᱤᱢᱤᱫ ᱠᱚᱣᱟᱜ ᱢᱚᱱᱮ ᱟᱢᱮᱢ ᱡᱚᱴᱮᱫ ᱛᱟᱞᱮ ᱯᱨᱚᱵᱷᱩ, ᱟᱨ ᱡᱤᱣᱤ ᱨᱮᱱᱟᱜ ᱫᱟᱲᱮ ᱛᱮ ᱡᱮᱢᱚᱱᱮᱢ ᱥᱟᱨᱵᱷᱟᱨᱟᱣ ᱞᱮ᱾ ᱮᱱᱛᱮ ᱞᱮ ᱵᱟᱰᱟᱭᱟ ᱡᱤᱣᱤ ᱨᱮᱱᱟᱜ ᱫᱟᱲᱮ ᱠᱟᱱ ᱜᱮᱭᱟ ᱚᱠᱟ ᱫᱚ ᱟᱞᱮ ᱫᱚ ᱯᱨᱚᱵᱷᱩ ᱢᱤᱫᱴᱮᱱ ᱫᱤᱞ ᱟᱱᱟᱜ ᱡᱤᱭᱚᱱᱮ ᱮᱢᱟ ᱞᱮᱭᱟ, ᱟᱨ ᱵᱟᱠᱷᱟᱡ ᱫᱚ ᱫᱷᱟᱹᱨᱛᱤ ᱨᱮᱱ ᱦᱚᱲ ᱟᱨ ᱟᱞᱮ ᱨᱮ ᱡᱟᱦᱟᱱ ᱵᱷᱮᱜᱟᱨᱟᱜ ᱫᱚ ᱵᱟᱹᱱᱩᱜᱼᱟ᱾ ᱚᱱᱟ ᱤᱭᱟᱹᱛᱮ ᱯᱨᱚᱵᱷᱩ ᱢᱤᱫᱴᱮᱱ ᱦᱚᱦᱚ ᱵᱷᱮᱜᱟᱨ ᱦᱚᱲ ᱠᱟᱱ ᱠᱷᱟᱡ ᱞᱮ, ᱟᱞᱮ ᱨᱮ ᱡᱮᱢᱚᱱ ᱟᱢ ᱨᱮᱱᱟᱜ ᱡᱤᱣᱤ ᱨᱮᱱᱟᱜ ᱫᱟᱲᱮ ᱦᱚᱲ ᱠᱚ ᱧᱮᱞ ᱫᱟᱲᱮᱭᱟᱜ, ᱟᱢᱟᱜ ᱚᱱᱟ ᱜᱚᱦᱟ ᱱᱟᱢᱩᱱᱟ ᱠᱚ ᱥᱮ ᱟᱞᱮᱭᱟᱜ ᱡᱤᱭᱚᱱ ᱨᱮ ᱟᱢ ᱠᱚ ᱧᱮᱞ ᱫᱟᱲᱮᱭᱟᱢ ᱡᱮ ᱱᱩᱠᱩ ᱫᱚ ᱟᱢ ᱨᱮᱱ ᱜᱤᱫᱽᱨᱟᱹ ᱠᱚ ᱠᱟᱱᱟᱞᱮ ᱯᱨᱚᱵᱷᱩ᱾ ᱱᱚᱣᱟ ᱚᱠᱛᱮ ᱨᱮ ᱚᱱᱟ ᱛᱮᱞᱮ ᱠᱷᱚᱡᱽ ᱠᱟᱱᱟ ᱯᱨᱚᱵᱷᱩ, ᱱᱤᱭᱟᱹ ᱚᱠᱛᱮ ᱨᱮ ᱟᱢᱟᱜ ᱫᱟᱲᱮ ᱟᱨ ᱱᱤᱭᱟᱹ ᱚᱠᱛᱮ ᱨᱮ ᱚᱠᱟᱴᱟᱜ ᱵᱤᱥᱚᱭ ᱞᱟᱹᱜᱤᱫ ᱞᱮ ᱠᱚᱭ ᱡᱚᱝ, ᱡᱮᱢᱚᱱ ᱢᱤᱫᱴᱮᱱ ᱫᱤᱞ ᱟᱨ ᱫᱟᱲᱮᱭᱟᱛᱮ ᱞᱮ ᱠᱚᱭ, ᱟᱨ ᱢᱤᱫ ᱫᱚᱢ ᱱᱚᱣᱟ ᱞᱮ ᱯᱟᱹᱛᱭᱟᱹᱜ ᱢᱟ ᱯᱨᱚᱵᱷᱩ, ᱥᱟᱹᱨᱤᱜᱮ ᱟᱢ ᱫᱚ ᱟᱞᱮᱭᱟᱜ ᱱᱚᱣᱟ ᱠᱚᱭ ᱡᱚᱝ ᱮᱢ ᱟᱸᱡᱚᱢ ᱟᱠᱟᱫ ᱛᱟᱞᱮᱭᱟ ᱟᱨ ᱢᱤᱫᱴᱮᱱ ᱯᱷᱮᱨᱟᱣᱟᱜ ᱞᱮ ᱧᱮᱞ ᱫᱟᱲᱮᱭᱟᱜᱼᱟ᱾ ᱥᱟᱹᱨᱤᱜᱮ ᱯᱨᱚᱵᱷᱩ, ᱱᱚᱣᱟ ᱞᱚᱠᱰᱟᱣᱩᱱ ᱚᱠᱛᱮ ᱨᱮ ᱚᱠᱟᱴᱟᱜ ᱟᱞᱮᱭᱟᱜ ᱚᱱᱟ ᱥᱳᱥᱟᱞ ᱞᱟᱭᱤᱯᱷ ᱨᱮ ᱮᱯᱷᱮᱠᱴ ᱦᱩᱭ ᱟᱠᱟᱱ, ᱚᱱᱟ ᱫᱚ ᱟᱹᱰᱤ ᱛᱮᱫ ᱵᱟᱹᱲᱤᱡ ᱪᱟᱵᱟᱣ ᱟᱠᱟᱱᱟ ᱯᱨᱚᱵᱷᱩ᱾ ᱮᱡᱩᱠᱮᱥᱚᱱ ᱠᱷᱮᱛᱨᱮ ᱨᱮ ᱯᱨᱚᱵᱷᱩ ᱟᱞᱮᱨᱮᱱ ᱜᱤᱫᱽᱨᱟᱹ ᱠᱚᱣᱟᱜ ᱡᱤᱭᱚᱱ ᱨᱮ ᱟᱹᱰᱤ ᱛᱮᱫ ᱵᱟᱹᱲᱤᱡ ᱯᱨᱚᱵᱷᱟᱣ ᱫᱚ ᱦᱩᱭ ᱟᱠᱟᱱᱟ ᱯᱨᱚᱵᱷᱩ᱾ ᱱᱤᱛᱚᱜ ᱱᱚᱣᱟ ᱮᱡᱩᱠᱮᱥᱚᱱ ᱛᱤᱱᱟᱹᱜ ᱟᱸᱴ ᱤᱢᱯᱚᱨᱴᱮᱱᱴᱟ ᱢᱮᱱᱛᱮ ᱯᱨᱚᱵᱷᱩ ᱟᱞᱮᱨᱮᱱ ᱜᱤᱫᱽᱨᱟᱹ ᱠᱚ ᱵᱟᱠᱚ ᱵᱩᱡᱷᱟᱹᱣ ᱫᱟᱲᱮᱭᱟᱜ ᱠᱟᱱᱟ ᱤᱥᱚᱨ ᱵᱟᱵᱟ᱾ ᱮᱱᱛᱮ ᱚᱱᱠᱟ ᱜᱮ ᱱᱩᱠᱩ ᱫᱚ ᱚᱱᱟ ᱢᱤᱰᱤᱭᱟ ᱨᱮᱱᱟᱜ ᱤᱯᱷᱮᱠᱴ ᱨᱮᱠᱚ ᱵᱚᱞᱚ ᱟᱠᱟᱱᱟ ᱯᱨᱚᱵᱷᱩ ᱤᱥᱚᱨ᱾ ᱱᱚᱣᱟ ᱤᱭᱟᱹᱛᱮ ᱡᱤᱥᱩ ᱢᱟᱥᱤ ᱧᱩᱛᱩᱢ ᱛᱮᱞᱮ ᱠᱚᱭ ᱮᱫᱟ ᱯᱨᱚᱵᱷᱩ, ᱟᱞᱮ ᱞᱮ ᱵᱟᱰᱟᱭ ᱜᱮᱭᱟ ᱢᱤᱰᱤᱭᱟ ᱨᱮ ᱢᱚᱡᱽ ᱤᱯᱷᱮᱠᱴ ᱦᱚᱸ ᱢᱮᱱᱟᱜ ᱜᱮᱭᱟ, ᱢᱮᱱᱠᱷᱟᱱ ᱛᱤᱱᱟᱹᱜ ᱞᱮᱠᱟᱱᱟᱜ ᱵᱟᱹᱲᱤᱡ ᱤᱯᱷᱮᱠᱴ ᱠᱚ ᱦᱩᱭ ᱟᱠᱟᱱ, ᱚᱱᱟ ᱡᱤᱥᱩ ᱢᱟᱥᱤ ᱧᱩᱛᱩᱢ ᱛᱮ ᱯᱨᱚᱵᱷᱩ ᱞᱮ ᱠᱚᱭ ᱮᱫᱟ, ᱡᱮᱢᱚᱱ ᱟᱢᱟᱜ ᱱᱤᱭᱚᱱᱛᱨᱚᱱ ᱨᱮ ᱟᱢᱮᱢ ᱫᱚᱦᱚᱭ ᱢᱟ ᱯᱨᱚᱵᱷᱩ᱾ ᱟᱞᱮᱨᱮᱱ ᱜᱤᱫᱽᱨᱟᱹ ᱠᱚ ᱢᱤᱰᱤᱭᱟ ᱦᱚᱛᱮ ᱛᱮ ᱮᱠᱮᱱ ᱵᱟᱹᱲᱤᱡ ᱟᱜ ᱛᱮᱵᱚᱱ ᱡᱮᱢᱚᱱ ᱵᱷᱟᱹᱜᱤᱭᱟ, ᱟᱨ ᱚᱠᱟ ᱞᱮᱠᱟᱛᱮ ᱪᱚᱴ ᱛᱮᱠᱚ ᱪᱟᱞᱟᱜᱼᱟ, ᱪᱚᱴ ᱛᱮ ᱪᱮᱛᱟᱱ ᱛᱮᱠᱚ ᱨᱟᱠᱟᱵᱚᱜᱼᱟ, ᱚᱱᱟ ᱡᱮᱢᱚᱱ ᱠᱚ ᱦᱩᱫᱤᱥ ᱛᱟᱞᱮ ᱢᱟ ᱯᱨᱚᱵᱷᱩ᱾ ᱮᱱᱛᱮ ᱱᱚᱣᱟ ᱫᱚ ᱟᱞᱮ ᱞᱟᱹᱜᱤᱫ ᱢᱤᱫᱴᱮᱱ ᱥᱨᱟᱯ ᱞᱮᱠᱟᱱᱟᱜ ᱦᱩᱭ ᱟᱠᱟᱱᱟ ᱯᱨᱚᱵᱷᱩ᱾ ᱱᱚᱝᱠᱟ ᱮᱡᱩᱠᱮᱥᱚᱱ ᱵᱟᱝ ᱛᱮ ᱯᱨᱚᱵᱷᱩ ᱟᱞᱮ ᱞᱮ ᱵᱟᱰᱟᱭᱟ ᱛᱤᱱᱟᱹᱜ ᱞᱮ ᱞᱟᱛᱟᱨ ᱟᱠᱟᱱᱟ ᱢᱮᱱᱛᱮ ᱯᱨᱚᱵᱷᱩ ᱤᱥᱚᱨ᱾ ᱟᱞᱮᱨᱮᱱ ᱦᱚᱲ ᱵᱮ ᱚᱞᱚᱜ ᱯᱟᱲᱦᱟᱜ ᱠᱟᱨᱚᱱ ᱛᱮ ᱛᱤᱱᱟᱹᱜ ᱠᱚ ᱚᱱᱠᱟ ᱠᱚ ᱵᱮᱢᱟᱱᱚᱛ ᱟᱠᱟᱫ ᱞᱮᱭᱟ ᱤᱥᱚᱨ ᱵᱟᱵᱟ᱾ ᱢᱮᱱᱠᱷᱟᱱ ᱡᱤᱥᱩ ᱢᱟᱥᱤ ᱧᱩᱛᱩᱢ ᱛᱮ ᱯᱨᱚᱵᱷᱩ ᱞᱮ ᱠᱚᱭ ᱮᱫᱟ, ᱡᱮᱢᱚᱱ ᱥᱚᱭᱛᱟᱱ ᱱᱚᱣᱟ ᱨᱮᱱᱟᱜ ᱞᱟᱵᱷ ᱫᱚ ᱟᱞᱚᱭ ᱦᱟᱛᱟᱣ ᱫᱟᱲᱮᱭᱟᱜ ᱯᱨᱚᱵᱷᱩ᱾ ᱢᱤᱰᱤᱭᱟ ᱠᱚ ᱦᱚᱛᱮ ᱛᱮ ᱟᱞᱮ ᱫᱚ ᱟᱨ ᱛᱮᱫ ᱡᱮᱢᱚᱱ ᱞᱮ ᱨᱟᱠᱟᱵ ᱨᱩᱣᱟᱹᱲᱚᱜ ᱯᱨᱚᱵᱷᱩ ᱤᱥᱚᱨ᱾ ᱟᱨ ᱱᱚᱣᱟ ᱞᱮ ᱵᱟᱰᱟᱭ ᱜᱮᱭᱟ ᱯᱨᱚᱵᱷᱩ, ᱱᱚᱣᱟ ᱠᱷᱚᱱ ᱜᱤᱫᱽᱨᱟᱹ ᱠᱚ ᱩᱰᱩᱠ ᱨᱩᱣᱟᱹᱲ ᱠᱚᱫᱚ ᱢᱩᱥᱠᱤᱞ ᱜᱮᱭᱟ ᱯᱨᱚᱵᱷᱩ, ᱢᱮᱱᱠᱷᱟᱱ ᱞᱮ ᱵᱟᱰᱟᱭᱟ ᱮ ᱥᱚᱱᱚᱛ ᱤᱥᱚᱨ ᱵᱟᱵᱟ, ᱢᱤᱰᱤᱭᱟ ᱨᱮ ᱡᱮᱢᱚᱱ ᱚᱱᱠᱟᱱᱟᱜ ᱵᱷᱟᱹᱜᱤ ᱠᱟᱛᱷᱟ ᱠᱚ ᱟᱞᱮᱨᱮᱱ ᱜᱤᱫᱽᱨᱟᱹ ᱠᱚᱠᱚ ᱧᱮᱞ ᱩᱨᱩᱢ, ᱚᱠᱟᱨᱮ ᱯᱨᱚᱵᱷᱩ ᱟᱠᱚᱣᱟᱜ ᱫᱚᱥᱟ ᱠᱚ ᱵᱟᱰᱟᱭ, ᱟᱠᱚᱣᱟᱜ ᱡᱤᱭᱚᱱ ᱠᱚ ᱵᱟᱰᱟᱭ ᱫᱟᱲᱮᱭᱟᱜ ᱟᱨ ᱠᱚ ᱩᱰᱩᱠ ᱫᱟᱲᱮᱭᱟᱜ ᱡᱤᱥᱩ ᱢᱟᱥᱤ ᱧᱩᱛᱩᱢ ᱛᱮ᱾ ᱟᱨ ᱱᱚᱝᱠᱟ ᱞᱮᱠᱟᱛᱮ ᱯᱨᱚᱵᱷᱩ ᱟᱠᱚᱣᱟᱜ ᱥᱴᱮᱴᱟᱥ ᱥᱮ ᱟᱞᱮ ᱦᱚᱲ ᱦᱚᱯᱚᱱ ᱨᱮᱱᱟᱜ ᱚᱱᱟ ᱡᱤᱭᱚᱱ ᱵᱟᱵᱚᱫ ᱛᱮ ᱡᱮᱢᱚᱱ ᱠᱚ ᱵᱟᱰᱟᱭ ᱫᱟᱲᱮᱭᱟᱜ, ᱟᱨ ᱢᱤᱫᱴᱮᱱ ᱱᱟᱣᱟ ᱞᱮᱠᱟᱛᱮ ᱟᱠᱚ ᱛᱮ ᱡᱮᱢᱚᱱ ᱵᱷᱟᱹᱜᱤ ᱡᱤᱱᱤᱥ, ᱵᱷᱟᱹᱜᱤ ᱨᱳᱞ ᱢᱚᱰᱮᱞ ᱚᱸᱰᱮ ᱠᱷᱚᱱ ᱠᱚ ᱟᱯᱱᱟᱨ ᱟᱨ ᱠᱚ ᱞᱟᱦᱟᱜ ᱛᱟᱞᱮ ᱢᱟ ᱯᱨᱚᱵᱷᱩ᱾ ᱡᱚᱛᱚᱣᱟᱜ ᱞᱟᱹᱜᱤᱫ ᱟᱢ ᱞᱮ ᱥᱟᱨᱦᱟᱣ ᱢᱮ ᱠᱟᱱᱟ᱾ ᱦᱮᱸ ᱯᱨᱚᱵᱷᱩ ᱤᱥᱚᱨ, ᱟᱨ ᱱᱤᱭᱟᱹ ᱚᱠᱛᱚ ᱨᱮᱞᱮ ᱠᱚᱭ ᱮᱫᱟ, ᱡᱮᱢᱚᱱ ᱡᱚᱛᱚ ᱟᱞᱮᱨᱮᱱ ᱜᱤᱫᱽᱨᱟᱹ ᱠᱚ ᱯᱨᱚᱵᱷᱩ ᱚᱠᱟᱴᱟᱜ ᱱᱚᱣᱟ ᱮᱡᱩᱠᱮᱥᱚᱱ ᱨᱮ ᱮᱯᱷᱮᱠᱴ ᱦᱩᱭ ᱟᱠᱟᱱ ᱛᱮ ᱯᱨᱚᱵᱷᱩ ᱟᱹᱰᱤ ᱟᱭᱢᱟ ᱫᱚ ᱯᱟᱲᱦᱟᱣ ᱠᱟᱛᱮ, ᱟᱹᱰᱤ ᱟᱭᱢᱟ ᱚᱱᱟ ᱯᱨᱚᱯᱷᱮᱥᱚᱱᱟᱞ ᱮᱡᱩᱠᱮᱥᱚᱱ ᱠᱚ ᱦᱟᱛᱟᱣ ᱠᱟᱛᱮ ᱯᱨᱚᱵᱷᱩ ᱟᱹᱰᱤ ᱟᱭᱢᱟ ᱡᱤᱱᱤᱥ ᱪᱤᱠᱟ ᱠᱟᱛᱮ ᱳᱭᱥᱮ ᱜᱮ ᱢᱮᱱᱟᱜ ᱠᱚ ᱛᱟᱞᱮᱭᱟ ᱯᱨᱚᱵᱷᱩ᱾ ᱩᱱᱠᱩ ᱦᱩᱭ ᱫᱟᱲᱮᱭᱟᱜᱼᱟ ᱠᱚ ᱱᱤᱨᱟᱥᱚᱜ ᱠᱟᱱ ᱛᱟᱞᱮᱭᱟ, ᱩᱱᱠᱩ ᱫᱚ ᱦᱩᱭ ᱫᱟᱲᱮᱭᱟᱜᱼᱟ ᱯᱨᱚᱵᱷᱩ ᱠᱚ ᱢᱮᱱᱫᱟ ᱩᱱᱟᱹᱜ ᱴᱟᱠᱟᱧ ᱠᱷᱚᱨᱪᱟ ᱠᱮᱫᱟ ᱟᱨ ᱱᱚᱝᱠᱟᱱᱟᱜ ᱢᱩᱥᱠᱤᱞ ᱨᱮ ᱢᱤᱱᱟᱹᱧᱟ ᱯᱨᱚᱵᱷᱩ᱾ ᱡᱤᱥᱩ ᱢᱟᱥᱤ ᱧᱩᱛᱩᱢ ᱛᱮᱞᱮ ᱠᱚᱭ ᱮᱫᱟ ᱯᱨᱚᱵᱷᱩ ᱤᱥᱚᱨ, ᱟᱞᱮ ᱡᱚᱛᱚ ᱫᱤᱥᱚᱢ ᱨᱮ ᱜᱚᱵᱷᱚᱨᱱᱢᱮᱱᱴ ᱦᱚᱛᱮ ᱛᱮ ᱯᱨᱚᱵᱷᱩ ᱚᱱᱠᱟᱱ ᱚᱱᱠᱟᱱ ᱵᱷᱮᱠᱮᱱᱥᱤ ᱩᱰᱩᱠᱚᱜ ᱢᱟ, ᱡᱮᱢᱚᱱ ᱟᱞᱮᱨᱮᱱ ᱛᱤᱱᱟᱹᱜ ᱱᱚᱝᱠᱟᱱᱟᱜ ᱮᱯᱷᱮᱠᱴ ᱟᱠᱟᱱ ᱦᱚᱲ ᱠᱚ ᱥᱮ ᱜᱤᱫᱽᱨᱟᱹ ᱠᱚ ᱢᱮᱱᱟᱜ ᱠᱚ ᱛᱟᱞᱮ, ᱡᱮᱢᱚᱱ ᱟᱞᱚ ᱠᱚ ᱮᱯᱷᱮᱠᱴᱚᱜ, ᱵᱤᱪᱠᱚᱢ ᱫᱩᱣᱟᱹᱨ ᱡᱷᱤᱡᱩᱜ ᱡᱤᱥᱩ ᱢᱟᱥᱤ ᱧᱩᱛᱩᱢ ᱛᱮ᱾ ᱟᱨ ᱯᱨᱚᱵᱷᱩ ᱢᱤᱫᱴᱮᱱ ᱢᱚᱡᱽ ᱯᱚᱱᱛᱷᱟ ᱡᱮᱢᱚᱱ ᱩᱱᱠᱩ ᱞᱟᱹᱜᱤᱫ ᱦᱩᱭ ᱫᱟᱲᱮᱭᱟᱜ ᱢᱟ ᱯᱨᱚᱵᱷᱩ᱾ ᱟᱭᱢᱟ ᱜᱤᱫᱽᱨᱟᱹ ᱠᱚ ᱚᱠᱚᱭ ᱠᱚ ᱫᱩᱲᱩᱵ ᱟᱠᱟᱱ ᱛᱟᱞᱮ, ᱩᱱᱠᱩ ᱡᱮᱢᱚᱱ ᱡᱚᱵ ᱪᱷᱮᱛᱨᱚ ᱨᱮᱠᱚ ᱥᱮᱱ ᱫᱟᱲᱮᱭᱟᱜ ᱛᱟᱞᱮ ᱯᱨᱚᱵᱷᱩ᱾ ᱟᱨ ᱥᱮ ᱟᱭᱢᱟ ᱞᱮᱠᱟᱱᱟᱜ ᱪᱷᱮᱛᱨᱚ ᱨᱮ ᱯᱨᱚᱵᱷᱩ ᱦᱩᱭ ᱫᱟᱲᱮᱭᱟᱜᱼᱟ, ᱮᱠᱮᱱ ᱡᱚᱵ ᱢᱚᱛᱚ ᱫᱚ ᱵᱟᱝ, ᱟᱭᱢᱟ ᱟᱭᱢᱟ ᱱᱟᱣᱟ ᱞᱮᱠᱟᱱᱟᱜ ᱵᱤᱡᱽᱱᱮᱥ ᱠᱚᱨᱮ ᱡᱮᱢᱚᱱ ᱠᱚ ᱩᱰᱩᱠ ᱫᱟᱲᱮᱭᱟᱜ ᱛᱟᱞᱮ ᱯᱨᱚᱵᱷᱩ᱾ ᱡᱚᱛᱚᱣᱟᱜ ᱞᱟᱹᱜᱤᱫ ᱟᱢ ᱞᱮ ᱥᱟᱨᱦᱟᱣ ᱮᱢᱮᱫ ᱠᱟᱱᱟ ᱤᱥᱚᱨ ᱵᱟᱵᱟ᱾ ᱟᱞᱮ ᱞᱮ ᱠᱚᱭ ᱮᱫᱟ ᱡᱮᱢᱚᱱ ᱡᱚᱛᱚ ᱚᱱᱠᱟ ᱟᱞᱮ ᱨᱮᱱ ᱜᱤᱫᱽᱨᱟᱹ ᱠᱚ ᱟᱢᱮᱢ ᱵᱷᱚᱨ ᱟᱠᱚ ᱛᱟᱞᱮ ᱟᱨᱮᱢ ᱟᱹᱭᱩᱨ ᱠᱚ ᱛᱟᱞᱮ ᱯᱨᱚᱵᱷᱩ ᱤᱥᱚᱨ᱾ ᱟᱢᱟᱜ ᱫᱟᱲᱮ ᱨᱮᱱᱟᱜ ᱛᱤ ᱨᱮᱜᱮ ᱡᱚᱛᱚ ᱞᱮ ᱡᱤᱢᱟᱹᱭᱮᱫ ᱠᱚ ᱠᱟᱱᱟ᱾ ᱠᱟᱱᱟ᱾ ᱟᱨ ᱚᱱᱠᱟ ᱜᱮᱞᱮ ᱠᱚᱭᱫᱟ ᱯᱨᱚᱵᱷᱩ, ᱱᱚᱣᱟ ᱥᱟᱹᱨᱤᱜᱮ ᱱᱚᱣᱟ ᱞᱚᱠᱰᱟᱣᱩᱱ ᱨᱮᱱᱟᱜ ᱥᱳᱥᱟᱞ ᱤᱯᱷᱮᱠᱴ ᱛᱮ ᱯᱨᱚᱵᱷᱩ ᱤᱥᱚᱨ ᱵᱤᱡᱽᱱᱮᱥ ᱨᱮᱱᱟᱜ ᱪᱷᱮᱛᱨᱚ ᱨᱮ ᱟᱹᱰᱤ ᱟᱭᱢᱟ ᱞᱚᱥ ᱫᱚ ᱦᱩᱭ ᱟᱠᱟᱱᱟ ᱯᱨᱚᱵᱷᱩ ᱤᱥᱚᱨ᱾ ᱟᱞᱮ ᱞᱮ ᱠᱚᱭᱫᱟ ᱡᱮᱢᱚᱱ ᱟᱨᱡᱟᱣ ᱠᱚ ᱚᱠᱟᱴᱟᱜ ᱞᱚᱥ ᱠᱚ ᱦᱩᱭ ᱟᱠᱟᱱ ᱯᱨᱚᱵᱷᱩ ᱤᱥᱚᱨ, ᱚᱱᱟᱨᱮ ᱟᱨᱦᱚᱸᱢ ᱨᱚᱯᱷᱟ ᱨᱩᱣᱟᱹᱲᱟ ᱯᱨᱚᱵᱷᱩ᱾ ᱮᱱᱛᱮ ᱚᱠᱟ ᱞᱮᱠᱟ ᱚᱱᱮ ᱥᱮᱠᱮᱱᱰ, ᱫᱚᱥᱟᱨ ᱵᱤᱵᱚᱨᱚᱱ ᱨᱮᱢ ᱨᱚᱲᱮᱫ ᱠᱟᱱ ᱯᱨᱚᱵᱷᱩ ᱤᱥᱚᱨ, ᱡᱮ ᱛᱤᱱ ᱨᱮ ᱤᱧ ᱨᱮᱱ ᱦᱚᱲ ᱠᱚ ᱱᱤᱫᱷᱟᱹᱱ ᱢᱚᱱ ᱛᱮᱠᱚ ᱠᱚᱭᱟ ᱟᱨ ᱟᱠᱚᱣᱟᱜ ᱢᱚᱱ ᱠᱚ ᱟᱹᱪᱩᱨ ᱨᱩᱣᱟᱹᱲᱟ, ᱚᱱᱟ ᱫᱤᱥᱚᱢ ᱫᱚ ᱤᱧ ᱫᱚ ᱟᱨᱦᱚᱸᱧ ᱨᱚᱯᱷᱟ ᱨᱩᱣᱟᱹᱲ ᱠᱟᱛᱟ ᱠᱚᱣᱟ ᱯᱨᱚᱵᱷᱩ ᱤᱥᱚᱨ ᱡᱤᱥᱩ ᱢᱟᱥᱤ ᱧᱩᱛᱩᱢ ᱛᱮ᱾ ᱟᱞᱮᱭᱟᱜ ᱥᱚᱢᱟᱡᱽ, ᱟᱞᱮᱨᱮᱱ ᱦᱚᱲ, ᱟᱞᱮᱭᱟᱜ ᱡᱟᱭᱜᱟ ᱠᱚ ᱯᱨᱚᱵᱷᱩ ᱥᱨᱟᱯ ᱠᱟᱣᱱᱟ ᱯᱨᱚᱵᱷᱩ ᱤᱥᱚᱨ, ᱟᱭᱢᱟ ᱞᱮᱠᱟᱱ ᱵᱟᱹᱲᱤᱡᱟᱜ ᱫᱚ ᱢᱮᱱᱟᱜᱼᱟ, ᱢᱮᱱᱠᱷᱟᱱ ᱡᱤᱥᱩ ᱢᱟᱥᱤ ᱧᱩᱛᱩᱢ ᱛᱮᱞᱮ ᱠᱚᱭᱫᱟ, ᱟᱢ ᱜᱮᱢ ᱨᱚᱯᱷᱟ ᱨᱩᱣᱟᱹᱲ ᱠᱟᱛᱟ ᱞᱮᱭᱟ ᱯᱨᱚᱵᱷᱩ᱾ ᱱᱚᱣᱟ ᱛᱩᱨᱟᱹᱱᱛ ᱟᱞᱮᱭᱟᱜ ᱢᱮᱫ ᱛᱮ ᱥᱮ ᱯᱟᱹᱛᱭᱟᱹᱣ ᱛᱮ ᱩᱱᱟᱹᱜ ᱩᱥᱟᱹᱨᱟ ᱫᱚ ᱵᱟᱞᱮ ᱧᱮᱞ ᱫᱟᱲᱮᱭᱟᱜᱼᱟ, ᱢᱮᱱᱠᱷᱟᱱ ᱮᱠᱮᱱ ᱯᱟᱹᱛᱭᱟᱹᱣ ᱢᱮᱱᱟᱜ ᱛᱟᱞᱮᱭᱟ᱾ ᱟᱢ ᱡᱤᱣᱮᱫ ᱤᱥᱚᱨ ᱵᱟᱵᱟ ᱫᱚ ᱚᱱᱠᱟᱱᱤᱡ ᱠᱟᱱᱟᱢ, ᱚᱠᱟ ᱴᱷᱮᱡ ᱵᱟᱹᱱᱩᱜᱼᱟ ᱯᱨᱚᱵᱷᱩ, ᱚᱸᱰᱮ ᱦᱚᱸ ᱟᱢᱮᱢ ᱧᱮᱞ ᱦᱚᱪᱚ ᱞᱮᱭᱟ ᱯᱨᱚᱵᱷᱩ᱾ ᱮᱱᱛᱮᱢ ᱥᱤᱨᱡᱟᱹᱣ ᱠᱟᱫᱟ, ᱵᱟᱹᱱᱩᱜ ᱠᱷᱚᱡ ᱮᱢ ᱥᱤᱨᱡᱟᱹᱣ ᱠᱟᱫᱟ ᱯᱨᱚᱵᱷᱩ ᱤᱥᱚᱨ᱾ ᱟᱨ ᱚᱱᱟ ᱤᱭᱟᱹᱛᱮ ᱚᱠᱟᱴᱟᱜ ᱵᱟᱞᱮ ᱧᱮᱞ ᱧᱟᱢᱮᱫ ᱠᱟᱱ ᱦᱚᱨ ᱠᱚ, ᱡᱤᱥᱩ ᱢᱟᱥᱤ ᱧᱩᱛᱩᱢ ᱛᱮ ᱟᱢ ᱫᱚ ᱯᱟᱹᱛᱭᱟᱹᱣ ᱛᱮ ᱡᱮᱢᱚᱱ ᱞᱮ ᱧᱮᱞ ᱧᱟᱢ ᱫᱟᱲᱮᱭᱟᱜ ᱯᱨᱚᱵᱷᱩ ᱤᱥᱚᱨ᱾ ᱤᱥᱚᱨ ᱵᱟᱵᱟ, ᱟᱞᱮ ᱞᱮ ᱠᱚᱭᱫᱟ ᱚᱱᱠᱟ ᱞᱮᱠᱟᱱᱟᱜ ᱦᱚᱨ ᱠᱚ ᱟᱞᱮᱭᱟᱜ ᱥᱚᱢᱟᱡᱽ ᱨᱮᱢ ᱮᱢᱟ ᱞᱮᱭᱟ ᱯᱨᱚᱵᱷᱩ᱾ ᱟᱞᱮᱨᱮᱱ ᱦᱚᱲ ᱠᱚ ᱯᱨᱚᱵᱷᱩ ᱚᱱᱟ ᱴᱷᱤᱠ ᱵᱟᱝ ᱡᱚᱢᱟᱜ ᱤᱭᱟᱹᱛᱮ ᱯᱨᱚᱵᱷᱩ ᱩᱱᱠᱩ ᱫᱚ ᱟᱹᱰᱤ ᱛᱮᱫ ᱢᱩᱥᱠᱤᱞ ᱫᱚᱥᱟ ᱨᱮ ᱢᱮᱱᱟᱜ ᱠᱚᱣᱟ ᱯᱨᱚᱵᱷᱩ᱾ ᱟᱭᱢᱟ ᱞᱮᱠᱟᱱ ᱠᱟᱨᱚᱱ ᱠᱚᱛᱮ ᱞᱮ ᱡᱟᱹᱵᱩᱱᱚᱜ ᱠᱟᱱᱟ ᱯᱨᱚᱵᱷᱩ ᱤᱥᱚᱨ᱾ ᱩᱱᱠᱩ ᱫᱚ ᱡᱟᱜᱮ ᱦᱟᱺᱰᱤ ᱧᱟᱢ ᱠᱟᱛᱮ ᱱᱚᱝᱠᱟ ᱠᱚ ᱵᱩᱡᱷᱟᱹᱣᱟ ᱯᱨᱚᱵᱷᱩ ᱡᱮ ᱡᱚᱛᱚᱣᱟᱜ ᱩᱱᱠᱩᱣᱟᱜ ᱦᱚᱲᱢᱚ ᱨᱮᱱᱟᱜ ᱚᱱᱟ ᱡᱚᱛᱚ ᱱᱤᱭᱩᱴᱨᱤᱥᱚᱱ ᱫᱚᱠᱚ ᱧᱟᱢ ᱠᱮᱫᱟ ᱢᱮᱱᱛᱮ ᱯᱨᱚᱵᱷᱩ ᱤᱥᱚᱨ᱾ ᱢᱮᱱᱠᱷᱟᱱ ᱡᱤᱥᱩ ᱢᱟᱥᱤ ᱧᱩᱛᱩᱢ ᱛᱮᱞᱮ ᱠᱚᱭᱫᱟ ᱡᱮᱢᱚᱱ ᱡᱚᱛᱚ ᱞᱮᱠᱟᱱᱟᱜ ᱵᱟᱹᱲᱤᱡ ᱥᱨᱟᱯ ᱦᱚᱛᱮ ᱛᱮ ᱚᱠᱟᱴᱟᱜ ᱟᱞᱮᱨᱮᱱ ᱦᱚᱲ ᱠᱚᱣᱟᱜ ᱫᱚᱥᱟ ᱫᱚ ᱵᱟᱹᱲᱤᱡ ᱪᱟᱵᱟᱣ ᱟᱠᱟᱱ ᱯᱨᱚᱵᱷᱩ, ᱱᱤᱭᱟᱹ ᱚᱠᱛᱚ ᱞᱮ ᱠᱚᱭᱮᱫ ᱠᱟᱱᱟ ᱡᱮᱢᱚᱱ ᱡᱚᱛᱚᱣᱟᱜ ᱵᱟᱹᱲᱤᱡ ᱫᱚᱥᱟ ᱠᱚᱫᱚ ᱚᱪᱚᱜ ᱪᱟᱞᱟᱜ ᱢᱟ ᱡᱤᱥᱩ ᱢᱟᱥᱤ ᱧᱩᱛᱩᱢ ᱛᱮ᱾ ᱤᱥᱚᱨ ᱵᱟᱵᱟ, ᱟᱞᱮ ᱞᱮ ᱠᱚᱭᱮᱫ ᱠᱟᱱᱟ ᱡᱮᱢᱚᱱ ᱟᱞᱮᱨᱮᱱ ᱢᱤᱢᱤᱫ ᱦᱚᱲ ᱠᱚᱫᱚ ᱤᱥᱚᱨ ᱵᱟᱵᱟ ᱡᱮᱢᱚᱱ ᱟᱢ ᱠᱚ ᱵᱟᱰᱟᱭ ᱢᱮ, ᱟᱢ ᱥᱮᱫ ᱠᱚ ᱟᱹᱪᱩᱨᱚᱜ, ᱟᱨ ᱟᱞᱮ ᱫᱚ ᱚᱠᱟ ᱞᱮᱠᱟᱛᱮ ᱟᱹᱰᱤ ᱛᱮᱫ ᱚᱱᱟ ᱵᱟᱹᱲᱤᱡ ᱞᱮᱠᱟ ᱦᱚᱲ ᱠᱚ ᱧᱮᱞᱮᱫ ᱞᱮ, ᱱᱚᱝᱠᱟ ᱠᱚ ᱵᱩᱡᱷᱟᱹᱣ ᱦᱚᱪᱚ ᱞᱮᱭᱟ ᱯᱨᱚᱵᱷᱩ ᱤᱥᱚᱨ, ᱟᱞᱮ ᱫᱚ ᱟᱢᱨᱮᱱ ᱩᱨᱜᱟᱹᱱ ᱟᱨ ᱢᱩᱴᱷᱟᱹᱱ ᱫᱚᱞᱮ ᱵᱟᱝ ᱠᱟᱱᱟ ᱯᱨᱚᱵᱷᱩ ᱤᱥᱚᱨ᱾ ᱠᱚᱭ ᱫᱟᱞᱮ ᱡᱮᱢᱚᱱ ᱚᱱᱠᱟᱱᱟᱜ ᱦᱮᱱᱚᱥᱛᱟ ᱚᱠᱟᱴᱟᱜ ᱥᱚᱢᱟᱡᱽ ᱠᱚᱨᱮ ᱢᱮᱱᱟᱜ, ᱚᱱᱟ ᱠᱚ ᱠᱷᱚᱱ ᱟᱢ ᱨᱟᱠᱟᱵ ᱞᱮᱭᱟ ᱯᱨᱚᱵᱷᱩ ᱤᱥᱚᱨ, ᱡᱮᱢᱚᱱ ᱟᱞᱮ ᱞᱮ ᱵᱟᱰᱟᱭ ᱫᱟᱲᱮᱭᱟᱜ ᱟᱞᱮ ᱫᱚ ᱟᱢᱨᱮᱱ ᱜᱤᱫᱽᱨᱟᱹ ᱠᱟᱱᱟᱞᱮ ᱯᱨᱚᱵᱷᱩ᱾ ᱮᱱᱛᱮᱢ ᱢᱮᱱ ᱠᱟᱫᱟ ᱯᱨᱚᱵᱷᱩ, ᱚᱠᱚᱭ ᱟᱢ ᱨᱮᱠᱚ ᱯᱟᱹᱛᱭᱟᱹᱜᱼᱟ ᱩᱱᱠᱩ ᱫᱚ ᱪᱟᱱᱰᱵᱚᱞ ᱫᱚ ᱵᱟᱝ, ᱵᱮᱪᱠᱚᱢ ᱵᱚᱦᱚᱜ ᱮᱢ ᱫᱚᱦᱚ ᱠᱚᱣᱟ᱾ ᱥᱚᱱᱚᱛ ᱵᱟᱵᱟ, ᱱᱚᱣᱟ ᱜᱮᱞᱮ ᱯᱟᱹᱛᱭᱟᱹᱣ ᱠᱟᱱᱟ ᱡᱮ ᱟᱞᱮ ᱦᱚᱲ ᱡᱟᱹᱛ ᱠᱚ ᱢᱤᱫ ᱫᱤᱱ ᱟᱢ ᱫᱚ ᱪᱚᱴ ᱦᱩᱫᱟᱹ ᱨᱮᱢ ᱤᱫᱤ ᱞᱮᱭᱟ ᱯᱨᱚᱵᱷᱩ᱾ ᱟᱨ ᱱᱚᱝᱠᱟ ᱞᱮᱠᱟᱛᱮ ᱯᱨᱚᱵᱷᱩ ᱚᱠᱟᱴᱟᱜ ᱱᱚᱣᱟ ᱥᱳᱥᱟᱞ ᱤᱯᱷᱮᱠᱴ ᱦᱩᱭ ᱟᱠᱟᱱ ᱟᱹᱰᱤ ᱟᱭᱢᱟ ᱱᱚᱣᱟ ᱯᱮᱱᱰᱟᱢᱤᱠ ᱦᱚᱛᱮ ᱛᱮ ᱯᱨᱚᱵᱷᱩ ᱟᱞᱮ ᱞᱮ ᱠᱚᱭᱮᱜ ᱠᱟᱱᱟ, ᱚᱱᱟ ᱡᱚᱛᱚ ᱠᱷᱚᱱ ᱟᱢᱜᱮᱢ ᱨᱚᱯᱷᱟ ᱨᱩᱣᱟᱹᱲ ᱞᱮᱭᱟ ᱯᱨᱚᱵᱷᱩ᱾ ᱜᱤᱫᱽᱨᱟᱹ ᱠᱚ ᱞᱟᱹᱜᱤᱫ ᱡᱮᱢᱚᱱ ᱮᱡᱩᱠᱮᱥᱚᱱ ᱨᱟᱠᱟᱵ ᱨᱩᱣᱟᱹᱲ ᱫᱟᱲᱮᱭᱟᱛᱟᱞᱮ ᱯᱨᱚᱵᱷᱩ᱾ ᱟᱞᱮ ᱞᱮ ᱠᱚᱭᱮᱫᱟ ᱡᱮᱢᱚᱱ ᱢᱤᱢᱤᱫ ᱥᱠᱩᱞ ᱠᱚᱢ ᱵᱷᱚᱨᱟᱜᱼᱟ, ᱴᱤᱪᱟᱨ ᱠᱚᱢ ᱵᱷᱚᱨ ᱟᱠᱚᱣᱟ ᱯᱨᱚᱵᱷᱩ, ᱚᱱᱠᱟᱱ ᱟᱢ ᱫᱚ ᱵᱷᱤᱛᱨᱤ ᱚᱱᱛᱚᱨ ᱠᱷᱚᱱ ᱚᱱᱠᱟᱱ ᱢᱚᱱ ᱠᱚᱢ ᱮᱢᱟ ᱠᱚᱣᱟ ᱡᱮᱢᱚᱱ ᱜᱤᱫᱽᱨᱟᱹ ᱠᱚ ᱥᱟᱹᱦᱤ ᱞᱮᱠᱟ ᱮᱡᱩᱠᱮᱥᱚᱱ ᱠᱚ ᱮᱢ ᱫᱟᱲᱮᱭᱟᱠᱚ ᱯᱨᱚᱵᱷᱩ᱾ ᱚᱠᱟᱴᱟᱜ ᱩᱱᱠᱩ ᱨᱮᱦᱚᱸ ᱚᱱᱟ ᱞᱮᱡᱤᱱᱮᱥ ᱦᱮᱡ ᱯᱟᱲᱟᱣ ᱠᱟᱱᱟ ᱯᱨᱚᱵᱷᱩ, ᱩᱱᱠᱩ ᱴᱷᱤᱠ ᱞᱮᱠᱟᱛᱮ ᱮᱡᱩᱠᱮᱥᱚᱱ ᱵᱟᱝ ᱮᱢᱚᱜ ᱥᱟᱱᱟᱭᱮᱫ ᱠᱚᱣᱟ ᱯᱨᱚᱵᱷᱩ ᱤᱥᱚᱨ᱾ ᱟᱞᱮ ᱞᱮ ᱠᱚᱭᱮᱫᱟ ᱡᱮᱢᱚᱱ ᱩᱱᱠᱩ ᱦᱚᱸ ᱟᱠᱚᱣᱟᱜ ᱨᱮᱥᱯᱚᱱᱥᱤᱵᱤᱞᱤᱴᱤ ᱠᱚ ᱫᱤᱥᱟᱹᱭ ᱢᱟ ᱡᱮ ᱩᱱᱠᱩ ᱫᱚ ᱜᱤᱫᱽᱨᱟᱹ ᱯᱟᱲᱦᱟᱣ ᱞᱟᱹᱜᱤᱫ ᱢᱤᱫᱴᱮᱡ ᱡᱤᱢᱢᱮᱫᱟᱨᱤ ᱢᱮᱱᱟᱜ ᱛᱟᱠᱚᱣᱟ ᱟᱨ ᱚᱱᱠᱟ ᱞᱮᱠᱟᱛᱮ ᱡᱮᱢᱚᱱ ᱢᱤᱫᱴᱮᱱ ᱢᱚᱡᱽ ᱡᱤᱢᱢᱮᱫᱟᱨᱤ ᱠᱚ ᱮᱢ ᱫᱟᱲᱮᱭᱟᱠᱚ᱾ ᱯᱨᱚᱵᱷᱩ ᱤᱥᱚᱨ, ᱡᱚᱛᱚᱣᱟᱜ ᱞᱟᱹᱜᱤᱫ ᱜᱮ ᱟᱢ ᱞᱮ ᱥᱟᱨᱦᱟᱣ ᱢᱮ ᱠᱟᱱᱟ᱾ ᱟᱢᱟᱜ ᱫᱟᱲᱮ ᱨᱮᱱᱟᱜ ᱛᱤᱨᱮ ᱡᱚᱛᱚ ᱠᱚᱞᱮ ᱡᱤᱢᱟᱹᱣ ᱠᱟᱱᱟ ᱯᱨᱚᱵᱷᱩ᱾ ᱟᱞᱮ ᱥᱟᱱᱟᱢ ᱠᱚ ᱥᱚᱸᱜᱮᱢ ᱛᱟᱦᱮᱱᱟ ᱟᱨ ᱡᱟᱣᱜᱮ ᱟᱞᱮᱭᱟᱜ ᱥᱚᱢᱟᱡᱮᱢ ᱵᱷᱚᱨᱟᱜᱼᱟ ᱟᱨ ᱟᱞᱮ ᱥᱚᱢᱟᱡᱽ ᱨᱮᱱ ᱢᱤᱢᱤᱫ ᱦᱚᱲ ᱠᱚᱢ ᱵᱷᱚᱨᱟ ᱠᱚ ᱛᱟᱞᱮᱭᱟ ᱯᱨᱚᱵᱷᱩ ᱤᱥᱚᱨ᱾ ᱟᱞᱮ ᱞᱮ ᱠᱚᱭᱮᱫᱟ ᱛᱤᱱᱟᱹᱜ ᱞᱮ ᱵᱟᱰᱟᱭ ᱟᱠᱟᱫ ᱢᱮ, ᱡᱮᱢᱚᱱ ᱡᱟᱣᱜᱮ ᱚᱠᱟ ᱞᱮᱠᱟ ᱛᱮᱦᱮᱧ ᱠᱟᱛᱷᱟ ᱨᱮᱞᱮ ᱟᱸᱡᱚᱢ ᱟᱠᱟᱫ, ᱡᱟᱣᱜᱮ ᱠᱚᱭ ᱡᱚᱝ ᱨᱮᱞᱮ ᱛᱟᱦᱮᱱ, ᱮᱠᱮᱱ ᱱᱤᱛ ᱢᱚᱛᱚ ᱥᱮ ᱱᱚᱰᱮ ᱢᱚᱛᱚ ᱫᱚ ᱵᱟᱝ, ᱵᱤᱪᱠᱚᱢ ᱡᱟᱣᱜᱮ ᱯᱨᱚᱵᱷᱩ ᱟᱞᱮᱭᱟᱜ ᱫᱤᱱᱟᱹᱢ ᱦᱤᱞᱳᱜ ᱠᱚᱭ ᱡᱚᱝ ᱨᱮ ᱯᱨᱚᱵᱷᱩ ᱤᱥᱚᱨ, ᱮᱠᱮᱱ ᱚᱱᱟ 4 ᱢᱤᱱᱤᱴ ᱞᱮ ᱧᱟᱢ ᱟᱠᱟᱫ ᱚᱱᱟ ᱢᱚᱛᱚ ᱫᱚ ᱵᱟᱝ, ᱵᱤᱪᱠᱚᱢ ᱚᱱᱟ ᱠᱷᱚᱱ ᱵᱟᱹᱲᱛᱤ ᱯᱨᱚᱵᱷᱩ ᱤᱥᱚᱨ ᱟᱨᱦᱚᱸ ᱟᱢ ᱴᱷᱮᱱ ᱦᱤᱡᱩᱜ ᱞᱟᱹᱜᱤᱫ ᱮᱢ ᱜᱚᱲᱚ ᱟᱞᱮᱭᱟ᱾ ᱡᱮᱢᱚᱱ ᱚᱠᱟ ᱞᱮᱠᱟ ᱵᱷᱚᱨ ᱞᱮ ᱟᱥᱚᱜ ᱠᱟᱱ ᱚᱱᱠᱟ ᱞᱮᱠᱟ ᱜᱮ ᱟᱢ ᱴᱷᱮᱱ ᱫᱟᱹᱲ ᱟᱹᱜᱩᱭ ᱞᱟᱹᱜᱤᱫ ᱜᱚᱲᱚ ᱟᱞᱮ ᱢᱮ ᱯᱨᱚᱵᱷᱩ᱾ ᱟᱨ ᱢᱤᱫ ᱫᱤᱱ ᱛᱮᱦᱮᱧ ᱮᱠᱮᱱ ᱱᱚᱝᱠᱟ ᱚᱠᱟ ᱞᱮ ᱧᱮᱞᱮᱫ ᱠᱟᱱ ᱫᱚᱥᱟ ᱠᱚ ᱯᱨᱚᱵᱷᱩ, ᱟᱞᱮᱭᱟᱜ ᱱᱚᱣᱟ ᱢᱮᱫ ᱠᱚᱛᱮ ᱡᱮᱢᱚᱱ ᱞᱮ ᱧᱮᱞ ᱫᱟᱲᱮᱭᱟᱜ ᱯᱨᱚᱵᱷᱩ ᱤᱥᱚᱨ, ᱟᱞᱮᱨᱮᱱ ᱦᱚᱲ ᱠᱚ ᱵᱚᱫᱚᱞ ᱟᱠᱟᱱ ᱡᱮᱢᱚᱱ ᱞᱮ ᱧᱮᱞ ᱫᱟᱲᱮ ᱟᱠᱟᱫ ᱠᱚ, ᱟᱞᱮᱭᱟᱜ ᱡᱤᱭᱚᱱ ᱨᱮ ᱚᱠᱟᱴᱟᱜ ᱯᱷᱮᱨᱟᱣ ᱟᱞᱮᱢ ᱧᱮᱞ ᱦᱚᱪᱚ ᱟᱠᱟᱫ ᱞᱮ ᱯᱨᱚᱵᱷᱩ, ᱯᱟᱹᱛᱭᱟᱹᱣ ᱢᱮᱱᱟᱜ ᱛᱟᱞᱮᱭᱟ ᱛᱮᱦᱮᱧ ᱟᱞᱮ ᱢᱤᱢᱤᱫ ᱠᱚᱢ ᱵᱚᱫᱚᱞ ᱟᱠᱟᱫ ᱞᱮᱠᱷᱟᱱ ᱟᱞᱮᱨᱮᱱ ᱦᱚᱲ ᱠᱚᱦᱚᱸ ᱟᱢᱮᱢ ᱵᱚᱫᱚᱞ ᱠᱚ ᱛᱟᱞᱮᱭᱟ ᱯᱨᱚᱵᱷᱩ᱾ ᱟᱹᱰᱤ ᱞᱮ ᱥᱟᱨᱦᱟᱣ ᱢᱮ ᱠᱟᱱᱟ᱾ ᱚᱱᱟᱛᱮ ᱡᱤᱥᱩ ᱢᱟᱹᱥᱤ ᱧᱩᱛᱩᱢ ᱛᱮᱧ ᱠᱚᱭ ᱮᱫᱟ ᱯᱨᱚᱵᱷᱩ, ᱟᱢ ᱜᱮ ᱚᱱᱟ ᱵᱚᱫᱚᱞᱟᱜ ᱞᱟᱹᱜᱤᱫ ᱚᱱᱟ ᱵᱷᱤᱛᱨᱤ ᱚᱱᱛᱚᱨ ᱠᱷᱚᱱ ᱯᱟᱹᱛᱭᱟᱹᱣ ᱢᱚᱱ ᱠᱚᱢ ᱮᱢᱟ ᱞᱮᱭᱟ ᱯᱨᱚᱵᱷᱩ, ᱚᱱᱟ ᱡᱤᱣ ᱨᱮᱱᱟᱜ ᱫᱟᱲᱮ ᱠᱚᱢ ᱮᱢᱟ ᱞᱮᱭᱟ, ᱡᱮᱢᱚᱱ ᱡᱤᱣ ᱨᱮᱱᱟᱜ ᱫᱟᱲᱮ ᱛᱮ ᱚᱱᱟ ᱯᱟᱹᱛᱭᱟᱹᱣ ᱢᱮᱫ ᱛᱮ ᱡᱮᱢᱚᱱ ᱡᱤᱥᱩ ᱢᱟᱹᱥᱤ ᱧᱩᱛᱩᱢ ᱛᱮ ᱡᱚᱛᱚᱣᱟᱜ ᱯᱷᱮᱨᱟᱣ ᱠᱟᱱ ᱞᱮ ᱧᱮᱞ ᱫᱟᱲᱮᱭᱟᱜ᱾ ᱛᱤᱱᱟᱹᱜ ᱵᱟᱹᱲᱤᱡ ᱫᱚᱥᱟ ᱠᱚ ᱢᱮᱱᱟᱜ, ᱯᱨᱚᱵᱷᱟᱣ ᱠᱚ ᱢᱮᱱᱟᱜ, ᱪᱟᱦᱮ ᱫᱚ ᱥᱯᱤᱨᱤᱪᱩᱣᱟᱞ ᱞᱟᱭᱤᱯᱷ ᱨᱮ ᱠᱟᱱ, ᱪᱟᱦᱮ ᱫᱚ ᱯᱷᱤᱡᱤᱠᱟᱞ ᱞᱟᱭᱤᱯᱷ ᱨᱮ ᱠᱟᱱ, ᱪᱟᱦᱮ ᱫᱚ ᱥᱳᱥᱟᱞ ᱞᱟᱭᱤᱯᱷ ᱨᱮ ᱠᱟᱱ, ᱡᱚᱛᱚᱣᱟᱜ ᱪᱟᱵᱟᱜ ᱢᱟ ᱡᱤᱥᱩ ᱢᱟᱹᱥᱤ ᱧᱩᱛᱩᱢ ᱛᱮ᱾ ᱟᱨ ᱡᱚᱛᱚ ᱵᱟᱹᱲᱤᱡᱟᱜ ᱛᱟᱹᱠᱤᱡᱟᱜ ᱫᱚ ᱡᱮᱢᱚᱱ ᱨᱟᱹᱯᱩᱫᱚᱜ ᱡᱤᱥᱩ ᱢᱟᱹᱥᱤ ᱧᱩᱛᱩᱢ ᱛᱮ᱾ ᱟᱢᱟᱜ ᱡᱤᱣᱮᱫ ᱵᱤᱨᱤᱫᱚᱜ, ᱚᱱᱟ ᱠᱩᱨᱩᱥ ᱨᱮ ᱜᱚᱡᱚᱜ ᱟᱨ ᱡᱤᱣᱮᱫ ᱵᱤᱨᱤᱫᱚᱜ ᱦᱚᱛᱮ ᱛᱮ ᱚᱠᱟᱴᱟᱜ ᱡᱤᱛ ᱮᱢ ᱧᱟᱢ ᱟᱠᱟᱫ ᱞᱮ, ᱚᱱᱟ ᱡᱤᱛ ᱞᱮ ᱠᱚᱭᱮᱫ ᱠᱟᱱᱟ ᱟᱞᱮᱨᱮᱱ ᱥᱟᱱᱛᱟᱞ ᱡᱟᱹᱛ ᱠᱚ ᱪᱮᱛᱟᱱ ᱨᱮ ᱯᱨᱚᱵᱷᱩ ᱤᱥᱚᱨ᱾ ᱟᱨ ᱢᱤᱫᱴᱮᱱ ᱟᱞᱮᱨᱮᱱ ᱡᱟᱹᱛ ᱠᱚ ᱡᱮᱢᱚᱱ ᱡᱳᱴ ᱦᱩᱫᱟᱹ ᱨᱮᱞᱮ ᱧᱮᱞ ᱫᱟᱲᱮᱭᱟᱠᱚ ᱯᱨᱚᱵᱷᱩ, ᱟᱢᱮᱢ ᱵᱷᱚᱨᱟ ᱠᱚ ᱛᱟᱞᱮ, ᱟᱞᱮᱭᱟᱜ ᱥᱚᱢᱟᱡᱽ ᱮᱢ ᱵᱷᱚᱨᱟ, ᱟᱞᱮᱭᱟᱜ ᱡᱤᱭᱚᱱᱮᱢ ᱵᱷᱚᱨᱟᱜᱼᱟ, ᱟᱞᱮᱭᱟᱜ ᱢᱤᱢᱤᱫ ᱚᱠᱛᱮ ᱨᱮ ᱯᱨᱚᱵᱷᱩ ᱟᱢᱜᱮ ᱜᱚᱲᱚ ᱟᱨ ᱵᱷᱚᱨᱟ ᱞᱮ ᱢᱮ ᱯᱨᱚᱵᱷᱩ᱾ ᱡᱚᱛᱚᱣᱟᱜ ᱞᱟᱹᱜᱤᱫ ᱟᱢ ᱞᱮ ᱥᱟᱨᱦᱟᱣ ᱠᱟᱜ ᱢᱮᱭᱟ, ᱟᱢᱟᱜ ᱫᱟᱲᱮ ᱨᱮᱱᱟᱜ ᱛᱤ ᱨᱮᱞᱮ ᱡᱤᱢᱟᱹᱣ ᱠᱟᱱᱟ ᱯᱨᱚᱵᱷᱩ᱾ ᱟᱞᱮ ᱥᱟᱱᱟᱢ ᱠᱚ ᱥᱚᱸᱜᱮᱢ ᱛᱟᱦᱮᱱᱟ᱾ ᱱᱚᱰᱮ ᱡᱚᱲᱟᱣ ᱟᱠᱟᱱ ᱡᱚᱛᱚ ᱦᱚᱲᱟᱜ ᱡᱤᱭᱚᱱ ᱨᱮ ᱯᱨᱚᱵᱷᱩ ᱢᱤᱫᱴᱮᱱ ᱚᱱᱟ ᱡᱤᱣ ᱨᱮᱱᱟᱜ ᱥᱮᱸᱜᱮᱞ ᱮᱢ ᱮᱢᱟ ᱞᱮᱭᱟ ᱯᱨᱚᱵᱷᱩ᱾ ᱚᱱᱟ ᱥᱮᱸᱜᱮᱞ ᱨᱮᱱᱟᱜ ᱚᱱᱟ ᱟᱹᱭᱩᱨ ᱛᱮ, ᱚᱱᱟ ᱡᱤᱣ ᱨᱮᱱᱟᱜ ᱥᱮᱸᱜᱮᱞ ᱛᱮ ᱛᱤᱨᱮᱞᱮ ᱠᱚᱭᱟ ᱯᱨᱚᱵᱷᱩ, ᱡᱚᱛᱚᱣᱟᱜ ᱫᱚ ᱫᱷᱟᱢ ᱫᱟᱹᱥᱤᱨᱚᱜ ᱯᱨᱚᱵᱷᱩ, ᱟᱨ ᱢᱤᱫᱴᱮᱱ ᱱᱟᱣᱟ ᱞᱮᱠᱟᱛᱮ ᱵᱮᱨᱮᱫ ᱨᱩᱣᱟᱹᱲᱚᱜ, ᱱᱟᱣᱟ ᱞᱮᱠᱟᱛᱮ ᱛᱤᱸᱜᱩ ᱨᱟᱠᱟᱵᱚᱜ ᱡᱮᱢᱚᱱ ᱟᱞᱮᱭᱟᱜ ᱥᱚᱢᱟᱡᱽ ᱞᱮ ᱧᱮᱞ ᱫᱟᱲᱮᱭᱟᱠᱚ ᱯᱨᱚᱵᱷᱩ᱾ ᱡᱚᱛᱚᱣᱟᱜ ᱞᱟᱹᱜᱤᱫ ᱞᱮ ᱥᱟᱨᱦᱟᱣ ᱢᱮ ᱠᱟᱱᱟ᱾ ᱟᱞᱮᱭᱟᱜ ᱠᱩᱠᱢᱩ, ᱟᱞᱮᱭᱟᱜ ᱡᱚᱛᱚᱣᱟᱜ ᱟᱢᱮᱢ ᱧᱮᱞ ᱦᱚᱪᱚ ᱞᱮᱭᱟ ᱟᱢ ᱧᱩᱛᱩᱢ ᱛᱮ ᱯᱨᱚᱵᱷᱩ᱾ ᱢᱤᱢᱤᱫ ᱟᱜ ᱞᱟᱹᱜᱤᱫ ᱞᱮ ᱥᱟᱨᱦᱟᱣ ᱠᱟᱜ ᱢᱮᱭᱟ᱾ ᱠᱚᱭ ᱠᱟᱛᱮ ᱞᱮ ᱱᱚᱣᱟ ᱦᱩᱰᱤᱧ ᱱᱮᱦᱚᱨ ᱠᱚ ᱫᱩᱞᱟᱹᱲ ᱡᱤᱥᱩ ᱢᱟᱹᱥᱤ ᱧᱩᱛᱩᱢ ᱛᱮ ᱟᱢᱜᱮ ᱟᱸᱡᱚᱢ ᱟᱨ ᱟᱛᱟᱝ ᱠᱟᱛᱟᱞᱮ᱾ ᱟᱢᱮᱱ, ᱟᱢᱮᱱ᱾ ᱟᱢᱮᱱ, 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 ᱟᱢᱮᱱ᱾ ᱟᱭᱢᱟ ᱥᱟᱨᱦᱟᱣ᱾ ᱴᱷᱤᱠ ᱜᱮᱭᱟ, ᱟᱭᱢᱟ ᱥᱟᱨᱦᱟᱣ᱾ ᱤᱠᱟᱹᱧ ᱠᱷᱚᱡᱚᱜ ᱠᱟᱱᱟ ᱛᱷᱚᱲᱟ, ᱱᱚᱰᱮ ᱤᱞᱮᱠᱴᱨᱤᱥᱤᱴᱤ ᱪᱟᱞᱟᱣ ᱮᱱᱛᱮ ᱛᱷᱚᱲᱟ ᱢᱩᱥᱠᱤᱞ ᱮᱱᱟ᱾ ᱥᱟᱹᱨᱤᱜᱮ ᱟᱸᱡᱚᱢ ᱠᱮᱫᱟ ᱵᱚᱱ ᱯᱟᱥᱴᱚᱨ ᱨᱮᱵᱷᱟᱨᱮᱱᱰ ᱤᱢᱟᱱᱩᱭᱮᱞ ᱢᱩᱨᱢᱩᱣᱟᱜ ᱞᱟᱹᱭ ᱥᱮᱞᱮᱫ ᱟᱨ ᱜᱚᱲᱚ ᱛᱮ ᱟᱹᱰᱤ ᱢᱚᱡᱽ ᱱᱚᱣᱟ ᱠᱚ ᱞᱚᱠᱰᱟᱣᱩᱱ ᱥᱤᱪᱩᱭᱮᱥᱚᱱ ᱨᱮ ᱚᱠᱟ ᱠᱚ ᱢᱩᱥᱠᱤᱞ ᱨᱮ ᱵᱚᱱ ᱯᱟᱲᱟᱣ ᱞᱮᱱᱟ, ᱟᱨ ᱥᱟᱹᱨᱤᱜᱮ ᱱᱚᱣᱟ ᱠᱚ ᱵᱤᱥᱚᱭ ᱛᱮ ᱯᱨᱚᱵᱷᱩ ᱴᱷᱮᱱ ᱵᱚᱱ ᱡᱤᱢᱟᱹᱣ ᱠᱟᱱᱟ, ᱟᱨ ᱯᱨᱚᱵᱷᱩ ᱫᱚ ᱟᱹᱰᱤ ᱢᱚᱡᱽ ᱟᱵᱚ ᱫᱚᱭ ᱜᱚᱲᱚ ᱟᱵᱚᱱᱟ᱾ ᱟᱭᱢᱟ ᱥᱟᱨᱦᱟᱣ᱾ ᱱᱤᱭᱟᱹ ᱚᱠᱛᱮ ᱨᱮ ᱟᱵᱚᱣᱟᱜ ᱯᱨᱳᱜᱨᱟᱢ ᱥᱮ ᱟᱹᱰᱤ ᱢᱩᱪᱟᱹᱫ ᱚᱠᱛᱮ ᱨᱮᱵᱚᱱ ᱦᱮᱡ ᱟᱠᱟᱱᱟ᱾ ᱟᱨ ᱱᱚᱣᱟ ᱢᱩᱪᱟᱹᱫ ᱚᱠᱛᱮ ᱨᱮ ᱥᱟᱱᱟᱢ ᱠᱚ ᱟᱨ ᱢᱤᱫ ᱫᱷᱟᱣ ᱤᱥᱥᱚᱨ ᱥᱟᱨᱦᱟᱣ ᱥᱟᱶᱛᱮ ᱟᱵᱚ ᱦᱚᱸ ᱥᱟᱨᱦᱟᱣ ᱧᱟᱢ ᱞᱮᱠ ᱠᱟᱱᱟ ᱵᱚᱱ᱾ ᱚᱱᱟᱛᱮ ᱟᱨ ᱢᱤᱫ ᱫᱷᱟᱣ ᱢᱩᱪᱟᱹᱫ ᱚᱠᱛᱮ ᱨᱮ ᱥᱟᱱᱟᱢ ᱠᱚᱜᱮ ᱥᱟᱨᱦᱟᱣ ᱤᱧ ᱮᱢᱟ ᱠᱚ ᱠᱟᱱᱟ᱾ ᱢᱟᱱᱚᱛᱟᱱ ᱨᱮᱵᱷᱟᱨᱮᱱᱰ ᱥᱚᱯᱚᱱ ᱢᱟᱨᱰᱤ, ᱵᱟᱝᱞᱟᱫᱮᱥ ᱠᱷᱚᱡ ᱟᱹᱰᱤ ᱢᱚᱡᱽ ᱱᱚᱣᱟ ᱯᱨᱳᱜᱨᱟᱢ ᱟᱵᱚ ᱫᱚᱭ ᱡᱤᱢᱟᱹ ᱠᱮᱫ ᱵᱚᱱᱟ, ᱟᱨ ᱟᱵᱚ ᱡᱤᱢᱟᱹ ᱥᱮᱞᱮᱫ ᱯᱨᱳᱜᱨᱟᱢ ᱠᱚᱦᱚᱸ᱾ ᱟᱨ ᱥᱟᱹᱨᱤᱜᱮ ᱤᱥᱥᱚᱨ ᱵᱟᱵᱟ ᱮᱛᱚᱦᱚᱵ ᱠᱷᱚᱱ ᱢᱩᱪᱟᱹᱫ ᱫᱷᱟᱹᱵᱤᱡ ᱟᱹᱰᱤ ᱢᱚᱡᱽ ᱮ ᱛᱟᱦᱮᱸ ᱠᱟᱱᱟ, ᱚᱱᱟ ᱛᱟᱭᱚᱢ ᱥᱟᱨᱦᱟᱣ ᱤᱧ ᱮᱢᱟᱭ ᱠᱟᱱᱟ᱾ ᱚᱱᱟ ᱛᱟᱭᱚᱢ ᱢᱟᱱᱚᱛᱟᱱ ᱨᱳᱦᱤᱛ ᱵᱮᱥᱨᱟ, ᱥᱮᱨᱮᱧ ᱛᱟᱞᱟᱛᱮ ᱨᱟᱹᱥᱠᱟᱹᱣᱟᱱᱟᱜ ᱮᱢᱟᱣ ᱟᱠᱟᱫ ᱵᱚᱱᱟ᱾ ᱟᱨ ᱤᱱᱟᱹ ᱥᱮᱨᱮᱧ ᱥᱟᱶᱛᱮ ᱯᱨᱚᱵᱷᱩ ᱵᱚᱱ ᱥᱮ ᱩᱱᱤ ᱨᱮᱵᱚᱱ ᱨᱟᱹᱥᱠᱟᱹ ᱫᱟᱲᱮ ᱠᱟᱣᱫᱟ᱾ ᱟᱨ ᱥᱟᱹᱨᱤᱜᱮ ᱛᱮᱦᱮᱧ ᱚᱱᱟ ᱛᱟᱭᱚᱢ ᱤᱧ ᱢᱮᱱᱟ, ᱢᱟᱱᱚᱛᱟᱱ ᱫᱤᱯᱟᱞᱤ ᱫᱤᱫᱤ ᱵᱟᱝᱞᱟ ᱫᱤᱥᱚᱢ ᱠᱷᱚᱱ, ᱚᱠᱟ ᱫᱚ ᱛᱮᱦᱮᱧ ᱟᱹᱰᱤ ᱢᱚᱡᱽ ᱢᱮᱥᱮᱡᱽ ᱫᱚᱭ ᱮᱢᱟᱜ ᱵᱚᱱᱟ ᱠᱚᱭ ᱡᱚᱝ ᱵᱤᱥᱚᱭ ᱛᱮ᱾ ᱟᱹᱰᱤ ᱢᱚᱡᱽ ᱮ ᱞᱟᱹᱭ ᱦᱟᱹᱴᱤᱧ ᱠᱟᱜ ᱵᱚᱱᱟ᱾ ᱟᱥᱚᱜ ᱠᱟᱹᱱᱟᱹᱧ ᱱᱚᱣᱟ ᱠᱚ ᱟᱵᱚ ᱢᱚᱱ ᱚᱱᱛᱚᱨ ᱨᱮ ᱨᱮᱵᱮᱫ ᱫᱚᱦᱚ ᱥᱟᱶᱛᱮ ᱩᱱᱤ ᱦᱚᱸ ᱯᱨᱚᱵᱷᱩᱭᱮ ᱜᱚᱲᱚᱣᱟᱭᱟ ᱟᱨ ᱡᱟᱣ ᱚᱠᱛᱮ ᱨᱮ, ᱡᱟᱣ ᱫᱤᱱ ᱦᱤᱞᱳᱜ ᱠᱚᱨᱮ᱾ ᱚᱱᱟᱛᱮ ᱟᱭᱢᱟ ᱥᱟᱨᱦᱟᱣ ᱤᱧ ᱮᱢᱟᱭ ᱠᱟᱱᱟ ᱫᱤᱯᱟᱞᱤ ᱫᱤᱫᱤ᱾ ᱤᱱᱟᱹ ᱛᱟᱭᱚᱢ ᱠᱚᱭ ᱡᱚᱝ ᱛᱮ ᱟᱹᱭᱩᱨ ᱠᱟᱜ ᱵᱚᱱᱟ ᱯᱟᱥᱴᱚᱨ ᱥᱚᱧᱡᱚᱭ ᱥᱚᱨᱮᱱ᱾ ᱚᱱᱟ ᱧᱩᱛᱩᱢ ᱛᱮ ᱚᱱᱮ ᱟᱭᱢᱟ ᱥᱟᱨᱦᱟᱣ ᱤᱧ ᱮᱢᱟᱭ ᱠᱟᱱᱟ᱾ ᱥᱟᱨᱦᱟᱣ ᱤᱧ ᱮᱢᱟᱭ ᱠᱟᱱᱟ ᱟᱨ ᱢᱤᱫ ᱫᱷᱟᱣ ᱯᱟᱥᱴᱚᱨ ᱨᱮᱵᱷᱟᱨᱮᱱᱰ ᱤᱢᱟᱱᱩᱭᱮᱞ ᱢᱩᱨᱢᱩ, ᱤᱱᱰᱤᱭᱟ ᱠᱷᱚᱱ᱾ ᱟᱹᱰᱤ ᱢᱚᱡᱽ ᱱᱚᱣᱟ ᱞᱚᱠᱰᱟᱣᱩᱱ ᱥᱤᱪᱩᱭᱮᱥᱚᱱ ᱠᱚ ᱟᱹᱭᱩᱨ ᱠᱟᱜ ᱵᱚᱱᱟ ᱟᱨ ᱡᱤᱢᱟᱹᱣ ᱠᱟᱜ ᱵᱚᱱᱟ ᱯᱨᱚᱵᱷᱩ ᱴᱷᱮᱱ᱾ ᱤᱱᱟᱹ ᱛᱟᱭᱚᱢ ᱱᱮᱦᱚᱨᱮ ᱥᱟᱨᱦᱟᱣ ᱤᱧ ᱮᱢᱟᱭ ᱠᱟᱱᱟ ᱵᱚᱭᱦᱟ ᱠᱟᱨᱟᱱ ᱵᱮᱥᱨᱟ ᱟᱨ ᱢᱟᱱᱚᱛᱟᱱ ᱫᱤᱫᱤ ᱦᱟᱱᱱᱟ ᱥᱚᱨᱮᱱ ᱱᱮᱯᱟᱞ ᱠᱷᱚᱱ᱾ ᱟᱹᱰᱤ ᱢᱚᱡᱽ ᱱᱚᱣᱟ ᱠᱚ ᱠᱚᱭ ᱡᱚᱝ ᱛᱟᱞᱟᱛᱮ ᱟᱵᱚ ᱟᱹᱭᱩᱨ ᱠᱟᱜ ᱵᱚᱱᱟ᱾ ᱟᱭᱢᱟ ᱥᱟᱨᱦᱟᱣ᱾ ᱥᱟᱨᱦᱟᱣ ᱤᱧ ᱮᱢᱟᱭ ᱠᱟᱱᱟ ᱟᱨᱦᱚᱸ ᱢᱟᱱᱚᱛᱟᱱ ᱨᱮᱵᱷᱟᱨᱮᱱᱰ ᱛᱷᱚᱢᱟᱥ ᱴᱩᱰᱩ ᱵᱟᱝᱞᱟ ᱫᱤᱥᱚᱢ ᱠᱷᱚᱱ᱾ ᱟᱹᱰᱤ ᱢᱚᱡᱽ ᱩᱱᱤ ᱦᱚᱸ ᱠᱚᱭ ᱡᱚᱝ ᱛᱟᱞᱟᱛᱮ ᱟᱹᱭᱩᱨ ᱠᱟᱜ ᱵᱚᱱᱟ ᱟᱨ ᱯᱨᱚᱵᱷᱩ ᱴᱷᱮᱱ ᱡᱤᱢᱟᱹᱣ ᱠᱟᱜ ᱵᱚᱱᱟ᱾ ᱥᱟᱹᱨᱤᱜᱮ ᱯᱨᱚᱵᱷᱩ ᱱᱚᱣᱟ ᱠᱚ ᱠᱚᱭ ᱡᱚᱝ ᱮ ᱟᱸᱡᱚᱢ ᱛᱟᱵᱚᱱᱟ᱾ ᱤᱱᱟᱹ ᱛᱟᱭᱚᱢ ᱵᱚᱭᱦᱟ ᱮᱢᱟᱱᱩᱭᱮᱞ ᱦᱚᱸ ᱥᱮᱨᱮᱧ ᱛᱟᱞᱟᱛᱮ ᱨᱟᱹᱥᱠᱟᱹ ᱦᱚᱪᱚ ᱟᱠᱟᱫ ᱵᱚᱱᱟ ᱟᱨ ᱟᱹᱰᱤ ᱢᱚᱡᱽ ᱵᱚᱱ ᱦᱮᱞᱢᱮᱞ ᱫᱟᱲᱮ ᱠᱟᱜᱼᱟ ᱯᱨᱚᱵᱷᱩ ᱨᱮ᱾ ᱤᱱᱟᱹ ᱛᱟᱭᱚᱢ ᱢᱟᱱᱚᱛᱟᱱ ᱫᱤᱫᱤ ᱩᱨᱢᱤᱞᱟ ᱦᱮᱢᱵᱨᱚᱢ ᱤᱱᱰᱤᱭᱟ ᱠᱷᱚᱱ, ᱩᱱᱤ ᱦᱚᱸ ᱟᱭᱢᱟ ᱥᱟᱨᱦᱟᱣ ᱤᱧ ᱮᱢᱟᱭ ᱠᱟᱱᱟ, ᱪᱮᱫᱟᱜ ᱥᱮ ᱟᱭᱟᱜ ᱱᱚᱣᱟ ᱚᱠᱟᱴᱟᱜ ᱯᱷᱤᱡᱤᱠᱟᱞᱤ, ᱥᱳᱥᱟᱞᱤ, ᱥᱟᱢᱟᱡᱤᱠ ᱵᱷᱟᱵᱮ ᱚᱠᱟ ᱠᱚ ᱥᱚᱢᱚᱥᱥᱟ ᱠᱚᱫᱚ ᱢᱮᱱᱟᱜ ᱛᱟᱵᱚᱱᱟ, ᱚᱱᱟ ᱠᱚ ᱵᱤᱥᱚᱭ ᱥᱟᱵ ᱨᱟᱠᱟᱵ ᱠᱟᱛᱮ ᱯᱨᱚᱵᱷᱩ ᱴᱷᱮᱱ ᱟᱵᱚᱭ ᱡᱤᱢᱟᱹᱣ ᱟᱠᱟᱫ ᱵᱚᱱᱟ᱾ ᱥᱟᱹᱨᱤᱜᱮ ᱠᱷᱟᱹᱴᱤ ᱜᱮ ᱯᱨᱚᱵᱷᱩ ᱫᱚ ᱟᱵᱚ ᱠᱚᱭ ᱡᱚᱝ ᱮ ᱟᱸᱡᱚᱢᱟ ᱟᱨ ᱟᱸᱡᱚᱢ ᱟᱠᱟᱫᱟ᱾ ᱟᱨ ᱱᱤᱛ ᱠᱷᱚᱡ ᱡᱟᱣ ᱜᱮ ᱡᱩᱜᱽ ᱢᱩᱪᱟᱹᱫ ᱫᱷᱟᱹᱵᱤᱡ ᱢᱚᱡᱽ ᱟᱨ ᱱᱟᱯᱟᱭ ᱫᱚᱦᱚ ᱵᱚᱱᱟ, ᱱᱤᱭᱟᱹ ᱟᱥ ᱛᱮ ᱟᱹᱭᱩᱨ ᱠᱟᱜ ᱵᱚᱱ ᱛᱮ ᱟᱭᱢᱟ ᱥᱟᱨᱦᱟᱣ ᱤᱧ ᱮᱢᱟᱭ ᱠᱟᱱᱟ᱾ ᱥᱟᱹᱨᱤᱜᱮ ᱥᱟᱨᱦᱟᱣ ᱧᱟᱢ ᱞᱮᱠ ᱠᱟᱱᱟ ᱵᱚᱱ᱾ ᱟᱨ ᱛᱮᱦᱮᱧᱟᱜ ᱯᱨᱳᱜᱨᱟᱢ ᱨᱮ ᱟᱵᱚ ᱥᱟᱱᱟᱢ ᱠᱚᱜᱮ ᱵᱚᱱ ᱛᱟᱦᱮᱸ ᱠᱟᱱᱟ᱾ ᱮᱛᱚᱦᱚᱵ ᱠᱚ ᱢᱩᱪᱟᱹᱫ ᱫᱷᱟᱹᱵᱤᱡ ᱥᱮ ᱢᱮᱱᱟᱜ ᱵᱚᱱᱟ᱾ ᱟᱨ ᱤᱱᱟᱹ ᱥᱟᱶᱛᱮ ᱟᱵᱚ ᱯᱮᱱᱮ ᱫᱤᱥᱚᱢ ᱨᱮᱱ, ᱵᱟᱝᱞᱟᱫᱮᱥ, ᱵᱷᱟᱨᱚᱛ ᱟᱨ ᱱᱮᱯᱟᱞ ᱯᱮᱱᱮ ᱫᱤᱥᱚᱢ ᱨᱮᱱ ᱛᱤᱱᱟᱹᱜ ᱫᱚ ᱱᱚᱣᱟ ᱡᱩᱢ ᱛᱟᱞᱟ ᱛᱮᱵᱚᱱ ᱡᱟᱨᱣᱟ ᱟᱠᱟᱱ ᱥᱮ ᱵᱚᱱ ᱡᱚᱢᱲᱟᱣ ᱟᱠᱟᱱ, ᱟᱨ ᱟᱵᱚᱣᱟᱜ ᱟᱭᱢᱟ ᱢᱩᱞᱞᱚᱵᱟᱱ ᱠᱟᱹᱢᱤ ᱠᱚ ᱟᱨ ᱮᱢᱟᱱ ᱛᱮᱭᱟᱜ ᱫᱚᱨᱠᱟᱨ ᱟᱱᱟᱜ ᱠᱟᱹᱢᱤ ᱠᱚ ᱥᱮ ᱥᱚᱢᱚᱭ ᱠᱚ ᱵᱟᱹᱜᱤ ᱠᱟᱛᱮ ᱦᱚᱸ ᱛᱤᱦᱤᱧ ᱱᱚᱣᱟ ᱡᱩᱢ ᱨᱮᱵᱚᱱ ᱥᱮᱞᱮᱫ ᱟᱠᱟᱱ ᱦᱳᱯ ᱯᱷᱚᱨ ᱥᱟᱱᱛᱟᱞ ᱢᱟᱫᱽᱫᱷᱚᱢ ᱛᱮ, ᱟᱨ ᱯᱨᱚᱵᱷᱩ ᱵᱚᱱ ᱫᱮᱣᱟ ᱥᱮᱣᱟ ᱫᱟᱲᱮ ᱠᱟᱫᱮ᱾ ᱚᱱᱟᱛᱮ ᱥᱟᱱᱟᱢ ᱠᱚᱜᱮ ᱟᱯᱮ ᱱᱚᱣᱟ ᱦᱳᱯ ᱯᱷᱚᱨ ᱥᱟᱱᱛᱟᱞ ᱠᱷᱚᱡ, ᱥᱟᱱᱛᱟᱞ ᱥᱮᱫ ᱠᱷᱚᱡ, ᱯᱞᱟᱴᱯᱷᱚᱨᱢ ᱠᱷᱚᱡ ᱟᱨᱦᱚᱸ ᱢᱩᱪᱟᱹᱫ ᱚᱠᱛᱮ ᱨᱮ ᱟᱭᱢᱟ ᱥᱟᱨᱦᱟᱣ ᱟᱨ ᱡᱚᱦᱟᱨᱤᱧ ᱮᱢᱟ ᱯᱮ ᱠᱟᱱᱟ᱾ ᱡᱚᱛᱚ ᱠᱚ ᱡᱚᱦᱟᱨ᱾ ᱯᱨᱳᱜᱨᱟᱢ ᱫᱚᱵᱚᱱ ᱮᱠᱫᱚᱢ ᱢᱩᱪᱟᱹᱫ ᱥᱮᱫ, ᱟᱨ ᱢᱩᱪᱟᱹᱫ ᱚᱠᱛᱮ ᱨᱮᱧ ᱱᱮᱦᱚᱨᱟᱭ ᱠᱟᱱᱟ ᱟᱵᱚᱨᱮᱱ ᱢᱟᱱᱚᱛᱟᱱ ᱯᱟᱥᱴᱚᱨ ᱥᱩᱥᱤᱞ ᱢᱟᱨᱟᱱᱰᱤ, ᱤᱱᱰᱤᱭᱟ ᱠᱷᱚᱱ, ᱢᱩᱪᱟᱹᱫ ᱠᱚᱭ ᱡᱚᱝ ᱟᱨ ᱟᱥᱤᱨᱵᱟᱫᱽ ᱛᱮ ᱛᱮᱦᱮᱧᱟᱜ ᱯᱨᱳᱜᱨᱟᱢ ᱮ ᱪᱟᱵᱟᱭ ᱛᱟᱵᱚᱱᱟ᱾ ᱫᱮᱞᱟ ᱵᱚᱱ ᱠᱚᱭ ᱡᱚᱝᱟ᱾ ᱫᱟᱭᱟ ᱢᱟᱭᱟ ᱛᱮ ᱯᱮᱨᱮᱡ ᱥᱮᱨᱢᱟ ᱨᱮᱱ ᱤᱥᱚᱨ ᱵᱟᱵᱟ, ᱜᱩᱱ ᱢᱟᱱᱟᱣ ᱡᱚᱦᱟᱨᱟᱢ ᱠᱟᱱᱟᱞᱮ ᱯᱨᱚᱵᱷᱩ, ᱥᱟᱨᱦᱟᱣ ᱢᱮ ᱠᱟᱱᱟᱞᱮ᱾ ᱮᱱᱛᱮ ᱥᱟᱹᱨᱤᱜᱮ ᱯᱨᱚᱵᱷᱩ, ᱟᱢ ᱫᱚ ᱫᱟᱭᱟᱣᱟᱱ ᱤᱥᱚᱨ ᱠᱟᱱᱟᱢ, ᱟᱞᱮᱨᱮᱢ ᱫᱟᱭᱟᱣ ᱠᱟᱱᱟ ᱟᱨ ᱟᱢᱟᱜ ᱫᱩᱞᱟᱹᱲᱮᱢ ᱥᱚᱫᱚᱨ ᱟᱠᱟᱫᱟ᱾ ᱟᱢᱨᱮᱱ ᱦᱚᱯᱚᱱ ᱟᱞᱮᱨᱮᱱ ᱯᱨᱚᱵᱷᱩ ᱡᱤᱥᱩ ᱢᱟᱹᱥᱤ ᱱᱚᱣᱟ ᱫᱷᱟᱹᱨᱛᱤ ᱛᱮᱢ ᱠᱳᱞ ᱠᱮᱫᱮᱭᱟ, ᱡᱮᱢᱚᱱ ᱟᱞᱮ ᱫᱚ ᱵᱟᱧᱪᱟᱣ ᱞᱮ ᱧᱟᱢ ᱟᱨ ᱚᱱᱟ ᱡᱟᱭᱡᱩᱜᱽ ᱴᱷᱟᱹᱭ ᱨᱮ ᱯᱨᱚᱵᱷᱩ ᱡᱟᱭᱜᱟᱢ ᱮᱢᱟ ᱞᱮ᱾ ᱟᱨ ᱛᱮᱦᱮᱧ ᱱᱤᱱᱟᱹᱜ ᱱᱚᱰᱮ ᱛᱤᱱᱟᱹᱜ ᱞᱮ ᱡᱚᱲᱟᱣ ᱢᱤᱫ ᱟᱠᱟᱱ, ᱮᱠᱮᱱ ᱟᱞᱮ ᱮᱥᱠᱟᱨ ᱫᱚ ᱵᱟᱝ ᱯᱨᱚᱵᱷᱩ, ᱫᱷᱟᱹᱨᱛᱤ ᱨᱮᱱᱟᱝ ᱠᱚᱱᱟ ᱠᱚᱱᱟ ᱨᱮ ᱡᱟᱹᱛ ᱡᱟᱹᱛ ᱠᱷᱚᱱ ᱟᱭᱢᱟ ᱩᱛᱟᱹᱨ ᱫᱤᱥᱚᱢ ᱫᱤᱥᱚᱢ ᱠᱷᱚᱱ ᱦᱚᱲ ᱠᱚ ᱯᱨᱚᱵᱷᱩ ᱛᱮᱦᱮᱧ ᱮᱢ ᱵᱟᱪᱷᱟᱣ ᱵᱷᱮᱜᱟᱨ ᱟᱠᱟᱫ ᱠᱚ, ᱚᱱᱟ ᱞᱟᱹᱜᱤᱫ ᱛᱮ ᱟᱹᱰᱤ ᱟᱭᱢᱟ ᱥᱟᱨᱦᱟᱣ᱾ ᱟᱨ ᱛᱮᱦᱮᱧ ᱱᱚᱣᱟ ᱫᱷᱟᱹᱨᱛᱤ ᱨᱮ ᱯᱨᱚᱵᱷᱩ ᱡᱩᱫᱟᱹ ᱡᱩᱫᱟᱹ ᱡᱟᱭᱜᱟ ᱨᱮᱢ ᱫᱚᱦᱚ ᱟᱠᱟᱫ ᱞᱮ, ᱚᱱᱟ ᱟᱢᱟᱜ ᱠᱟᱹᱢᱤ ᱞᱟᱹᱜᱤᱫ ᱛᱮ ᱯᱨᱚᱵᱷᱩ ᱱᱚᱣᱟ ᱢᱤᱢᱤᱫ ᱠᱚ ᱞᱟᱹᱜᱤᱫ ᱞᱮ ᱥᱟᱨᱦᱟᱣᱮᱫ ᱢᱮ ᱠᱟᱱᱟ᱾ ᱵᱤᱥᱮᱥ ᱥᱟᱨᱦᱟᱣᱮᱫ ᱢᱮ ᱠᱟᱱᱟᱞᱮ ᱯᱨᱚᱵᱷᱩ ᱟᱞᱮᱨᱮᱱ ᱥᱟᱱᱛᱟᱞ ᱡᱟᱹᱛ ᱠᱚ ᱞᱟᱹᱜᱤᱫ᱾ ᱮᱱᱛᱮ ᱯᱨᱚᱵᱷᱩ ᱟᱢ ᱫᱚ ᱥᱟᱹᱨᱤᱜᱮ ᱟᱢᱜᱮ ᱡᱟᱹᱛ, ᱟᱢᱜᱮ ᱵᱷᱟᱥᱟ ᱟᱨ ᱟᱢᱜᱮ ᱫᱤᱥᱚᱢ ᱠᱚᱢ ᱵᱟᱸᱫᱷᱟᱣ ᱟᱠᱟᱫᱟ᱾ ᱟᱨ ᱱᱚᱣᱟ ᱞᱮ ᱯᱟᱹᱛᱭᱟᱹᱜ ᱠᱟᱱᱟ ᱯᱨᱚᱵᱷᱩ, ᱟᱞᱮᱨᱮᱱ ᱦᱚᱲ ᱦᱚᱯᱚᱱ ᱦᱚᱸ ᱟᱢᱜᱮᱢ ᱵᱮᱱᱟᱣ ᱟᱠᱟᱫ ᱞᱮᱭᱟ᱾ ᱚᱠᱟ ᱟᱞᱮᱭᱟᱜ ᱵᱷᱟᱥᱟ, ᱚᱠᱟ ᱟᱹᱨᱤᱪᱟᱹᱞᱤᱢ ᱮᱢ ᱟᱠᱟᱫ ᱞᱮ, ᱟᱨ ᱚᱠᱟ ᱞᱮᱠᱟ ᱫᱷᱟᱨᱟᱛᱮ ᱯᱨᱚᱵᱷᱩ ᱟᱢ ᱞᱮ ᱥᱟᱨᱦᱟᱣ ᱥᱮᱨᱮᱧ ᱫᱟᱲᱮᱭᱟᱢ ᱥᱮ ᱟᱢᱟᱜ ᱢᱟᱱ ᱟᱨ ᱢᱚᱦᱤᱢᱟ ᱞᱮ ᱦᱩᱭ ᱦᱚᱪᱚ ᱫᱟᱲᱮᱭᱟᱜ ᱟᱞᱮ ᱛᱟᱞᱟᱨᱮ, ᱚᱱᱟ ᱤᱭᱟᱹᱛᱮ ᱟᱹᱰᱤ ᱟᱭᱢᱟ ᱥᱟᱨᱦᱟᱣ᱾ ᱟᱨ ᱯᱨᱚᱵᱷᱩ ᱟᱞᱮᱭᱟᱜ ᱢᱤᱫᱴᱮᱱ ᱡᱟᱹᱛᱤ, ᱢᱤᱫᱴᱮᱱ ᱵᱷᱟᱥᱟ ᱞᱮ ᱨᱚᱲᱮᱫ ᱛᱮ ᱟᱨᱦᱚᱸ ᱢᱤᱫ ᱫᱚᱢ ᱯᱨᱚᱵᱷᱩ ᱮᱠᱮᱱ ᱱᱚᱣᱟ ᱮᱥᱠᱟᱨ ᱢᱚᱛᱚ ᱫᱚ ᱵᱟᱝ ᱡᱮ ᱟᱞᱮ ᱟᱢᱨᱮᱱ ᱜᱤᱫᱽᱨᱟᱹ ᱠᱟᱱ ᱞᱮ, ᱢᱤᱫᱴᱮᱡ ᱵᱷᱟᱥᱟ ᱟᱨ ᱢᱤᱫᱴᱮᱡ ᱡᱟᱹᱛᱤ ᱠᱷᱚᱱ ᱞᱮ ᱦᱤᱡᱩᱜ ᱠᱟᱱ ᱛᱮ ᱯᱨᱚᱵᱷᱩ, ᱟᱞᱮ ᱛᱟᱞᱟᱨᱮ ᱟᱨᱦᱚᱸ ᱟᱹᱰᱤ ᱵᱟᱹᱲᱛᱤ ᱫᱩᱞᱟᱹᱲᱮᱢ ᱫᱚᱦᱚ ᱦᱚᱪᱚ ᱟᱠᱟᱫᱟ, ᱚᱱᱟ ᱤᱭᱟᱹᱛᱮ ᱥᱟᱨᱦᱟᱣ᱾ ᱟᱨ ᱚᱱᱟ ᱤᱭᱟᱹ ᱛᱮᱜᱮ ᱛᱮᱦᱮᱧ ᱟᱞᱮ ᱡᱩᱫᱟᱹ ᱡᱩᱫᱟᱹ ᱫᱤᱥᱚᱢ ᱨᱮ ᱢᱮᱱᱟᱜ ᱞᱮ ᱨᱮᱦᱚᱸ, ᱡᱩᱫᱟᱹ ᱡᱩᱫᱟᱹ ᱡᱟᱭᱜᱟ ᱨᱮ ᱢᱮᱱᱟᱜ ᱞᱮ ᱨᱮᱦᱚᱸ, ᱢᱤᱫ ᱢᱚᱱ ᱛᱮ ᱯᱨᱚᱵᱷᱩ ᱱᱚᱰᱮᱢ ᱡᱟᱨᱣᱟ ᱢᱤᱫ ᱦᱚᱪᱚ ᱟᱠᱟᱫ ᱞᱮᱭᱟ, ᱚᱱᱟ ᱤᱭᱟᱹ ᱛᱮᱞᱮ ᱥᱟᱨᱦᱟᱣ ᱢᱮ ᱠᱟᱱᱟ᱾ ᱟᱨ ᱟᱞᱮ ᱨᱮᱱ ᱡᱟᱹᱛ ᱠᱚ ᱞᱟᱹᱜᱤᱫ ᱚᱠᱟ ᱢᱤᱫᱴᱮᱡ ᱵᱳᱡᱽ ᱮᱢ ᱮᱢ ᱟᱠᱟᱫ ᱞᱮ, ᱟᱞᱮ ᱨᱮᱱ ᱡᱟᱹᱛ ᱠᱚ ᱞᱟᱹᱜᱤᱫ ᱚᱠᱟ ᱦᱟᱹᱥᱩ ᱢᱚᱱᱮ ᱨᱮᱢ ᱫᱚᱦᱚ ᱦᱚᱪᱚ ᱟᱠᱟᱫ, ᱡᱮ ᱟᱞᱮ ᱨᱮᱱ ᱡᱟᱹᱛ ᱠᱚ ᱞᱟᱹᱜᱤᱫ ᱡᱮᱢᱚᱱ ᱞᱮ ᱠᱚᱭ ᱡᱚᱝ ᱟᱨ ᱩᱱᱠᱩ ᱞᱟᱹᱜᱤᱫ ᱡᱮᱢᱚᱱ ᱟᱞᱮ ᱟᱢ ᱴᱷᱮᱡ ᱞᱮ ᱟᱨᱚᱡᱚᱜ ᱯᱨᱚᱵᱷᱩ᱾ ᱟᱨ ᱚᱱᱟ ᱟᱨᱚᱡ ᱠᱚᱫᱚ ᱯᱨᱚᱵᱷᱩ ᱟᱢᱮᱢ ᱟᱸᱡᱚᱢ ᱟᱠᱟᱫᱟ᱾ ᱟᱞᱮ ᱜᱤᱨᱡᱟᱹ ᱠᱚᱨᱮ ᱚᱠᱟ ᱫᱟᱲᱮ ᱠᱚᱨᱮᱱᱟᱝ ᱡᱟᱹᱨᱩᱲ ᱢᱮᱱᱟᱜ, ᱟᱥᱚᱜ ᱠᱟᱱᱟᱞᱮ ᱯᱨᱚᱵᱷᱩ ᱛᱮᱦᱮᱧᱟᱜ ᱱᱚᱣᱟ ᱠᱚᱭ ᱡᱚᱝ ᱨᱮ ᱟᱢ ᱫᱚᱢ ᱟᱸᱡᱚᱢ ᱟᱠᱟᱫᱟ᱾ ᱟᱞᱮᱭᱟᱜ ᱢᱤᱢᱤᱫ ᱜᱤᱨᱡᱟᱹ ᱠᱚᱨᱮ ᱟᱢ ᱜᱮ ᱯᱨᱚᱵᱷᱩ ᱟᱢᱟᱜ ᱫᱟᱲᱮᱢ ᱩᱫᱩᱜᱟ, ᱟᱢ ᱨᱮᱱ ᱥᱚᱱᱚᱛ ᱡᱤᱣ ᱛᱮ ᱯᱨᱚᱵᱷᱩᱢ ᱟᱹᱭᱩᱨ ᱞᱮᱭᱟ᱾ ᱟᱨ ᱯᱨᱚᱵᱷᱩ ᱱᱚᱝᱠᱟ ᱞᱮᱠᱟᱛᱮ ᱚᱠᱟ ᱵᱷᱟᱨ ᱟᱨ ᱠᱟᱹᱢᱤ ᱟᱞᱮᱢ ᱮᱢ ᱟᱠᱟᱫ ᱞᱮ, ᱟᱞᱮ ᱨᱮᱱ ᱦᱚᱲ ᱦᱚᱯᱚᱱ ᱠᱚ ᱛᱟᱞᱟᱨᱮ, ᱚᱱᱟ ᱢᱤᱢᱤᱫ ᱠᱚᱫᱚ ᱯᱨᱚᱵᱷᱩ ᱦᱤᱡᱩᱜ ᱠᱟᱱ ᱫᱤᱱ ᱨᱮᱢ ᱯᱩᱨᱟᱹᱣ ᱤᱫᱤᱭᱟ᱾ ᱱᱮᱦᱚᱨᱚᱜ ᱠᱟᱱᱟᱞᱮ ᱯᱨᱚᱵᱷᱩ, ᱚᱠᱟ ᱥᱚᱱᱚᱛ, ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱨᱮᱱᱟᱝ ᱚᱠᱟ ᱠᱩᱠᱢᱩ ᱯᱨᱚᱵᱷᱩ ᱟᱞᱮᱭᱟᱜ ᱢᱚᱱᱮ ᱚᱱᱛᱚᱨ ᱨᱮ ᱟᱢᱮᱢ ᱡᱟᱱᱟᱢ ᱦᱚᱪᱚ ᱟᱠᱟᱫ, ᱚᱱᱟ ᱠᱩᱠᱢᱩ ᱫᱚ ᱯᱨᱚᱵᱷᱩ ᱟᱞᱮ ᱧᱮᱞ ᱥᱟᱱᱟᱭᱮᱫ ᱞᱮᱭᱟ, ᱚᱱᱟ ᱠᱩᱠᱢᱩ ᱯᱩᱨᱟᱹ ᱯᱨᱚᱵᱷᱩ ᱟᱞᱮ ᱧᱮᱞ ᱥᱟᱱᱟᱭᱮᱫ ᱞᱮᱭᱟ᱾ ᱚᱱᱟ ᱛᱮᱞᱮ ᱱᱮᱦᱚᱨᱚᱜ ᱠᱟᱱᱟ ᱯᱨᱚᱵᱷᱩ, ᱡᱟᱦᱟᱸ ᱡᱟᱦᱟᱸ ᱡᱟᱭᱜᱟ ᱨᱮᱜᱮ ᱢᱮᱱᱟᱜ ᱞᱮ ᱯᱨᱚᱵᱷᱩ, ᱟᱞᱮ ᱨᱮᱱ ᱦᱚᱲ ᱦᱚᱯᱚᱱ ᱠᱚ ᱛᱟᱞᱟᱨᱮ, ᱪᱟᱦᱮ ᱡᱟᱦᱟᱸ ᱡᱟᱭᱜᱟ ᱨᱮᱜᱮ ᱯᱨᱚᱵᱷᱩ, ᱱᱮᱦᱚᱨᱚᱜ ᱠᱟᱱᱟᱞᱮ ᱟᱢ ᱜᱮᱢ ᱟᱞᱮ ᱢᱤᱢᱤᱫ ᱠᱚᱢ ᱟᱹᱭᱩᱨ ᱞᱮᱭᱟ, ᱫᱟᱲᱮ ᱦᱚᱪᱚ ᱞᱮᱢ ᱯᱨᱚᱵᱷᱩ᱾ ᱟᱨ ᱱᱚᱝᱠᱟ ᱞᱮᱠᱟᱛᱮ ᱟᱞᱮ ᱨᱮᱱ ᱦᱚᱲ ᱦᱚᱯᱚᱱ ᱠᱚ ᱛᱟᱞᱟᱨᱮ ᱟᱢᱟᱜ ᱵᱷᱟᱹᱜᱤ ᱥᱚᱢᱵᱟᱫ ᱡᱮᱢᱚᱱ ᱞᱮ ᱤᱫᱤ ᱫᱟᱲᱮᱭᱟᱜ᱾ ᱮ ᱯᱨᱚᱵᱷᱩ, ᱞᱮ ᱥᱟᱨᱦᱟᱣᱮᱫ ᱢᱮ ᱠᱟᱱᱟ, ᱟᱢ ᱨᱮᱱ ᱛᱤᱱᱟᱹᱜ ᱜᱩᱛᱤ ᱠᱟᱹᱲᱢᱤ ᱠᱚ ᱛᱮᱦᱮᱧ ᱱᱚᱰᱮ ᱢᱮᱱᱟᱜ ᱞᱮ, ᱡᱚᱭᱮᱱ ᱟᱠᱟᱫ ᱞᱮ ᱯᱨᱚᱵᱷᱩ, ᱥᱮᱞᱮᱫ ᱟᱠᱟᱱ ᱞᱮ, ᱮᱠᱮᱱ ᱟᱞᱮ ᱮᱥᱠᱟᱨ ᱫᱚ ᱵᱟᱝ, ᱟᱨ ᱱᱚᱣᱟ ᱪᱷᱟᱰᱟ ᱠᱟᱛᱮ ᱯᱨᱚᱵᱷᱩ ᱟᱭᱢᱟ ᱡᱟᱭᱜᱟ ᱨᱮ ᱛᱤᱱᱟᱹᱜ ᱟᱢ ᱨᱮᱱ ᱜᱩᱛᱤ ᱠᱚᱢ ᱫᱚᱦᱚ ᱟᱠᱟᱫ ᱞᱮ ᱯᱨᱚᱵᱷᱩ, ᱟᱞᱮ ᱢᱤᱢᱤᱫ ᱠᱚᱣᱟᱜ ᱡᱤᱵᱚᱱ ᱨᱮ ᱯᱨᱚᱵᱷᱩ ᱟᱢ ᱜᱮ ᱵᱷᱚᱨ ᱟᱞᱮ ᱢᱮ, ᱟᱹᱭᱩᱨ ᱞᱮᱢ, ᱟᱢ ᱨᱮᱱ ᱥᱚᱱᱚᱛ ᱡᱤᱣ ᱛᱮ ᱫᱟᱲᱮ ᱦᱚᱪᱚ ᱞᱮᱢ᱾ ᱟᱨ ᱱᱚᱝᱠᱟ ᱞᱮᱠᱟᱛᱮ ᱯᱨᱚᱵᱷᱩ ᱟᱢᱟᱜ ᱚᱠᱟ ᱠᱟᱹᱢᱤ, ᱚᱠᱟᱢ ᱵᱷᱟᱨ ᱟᱠᱟᱫ ᱞᱮ, ᱚᱱᱟ ᱠᱟᱹᱢᱤ ᱡᱮᱢᱚᱱ ᱞᱮ ᱯᱩᱨᱟᱹᱣ ᱫᱟᱲᱮᱭᱟᱜ᱾ ᱱᱚᱣᱟ ᱫᱷᱟᱹᱨᱛᱤ ᱨᱮᱭᱟᱜ ᱢᱤᱢᱤᱫ ᱡᱟᱹᱨᱩᱲᱟᱜ ᱠᱚ ᱟᱢ ᱜᱮ ᱯᱨᱚᱵᱷᱩ ᱠᱩᱞᱟᱹᱣ ᱟᱨ ᱟᱱᱴᱟᱣ ᱞᱮᱢ᱾ ᱟᱨ ᱱᱚᱝᱠᱟ ᱞᱮᱠᱟᱛᱮ ᱯᱨᱚᱵᱷᱩ, ᱪᱮᱫ ᱞᱮᱠᱟ ᱪᱟᱞᱟᱣᱮᱱ ᱫᱤᱱ ᱠᱚᱨᱮ ᱟᱢ ᱫᱚ ᱥᱟᱱᱛᱟᱞ ᱡᱟᱹᱛ ᱠᱚ ᱛᱟᱞᱟᱨᱮ ᱯᱨᱚᱵᱷᱩ ᱟᱢᱟᱜ ᱨᱟᱡᱽ ᱮᱢ ᱯᱟᱥᱱᱟᱣ ᱟᱠᱟᱫᱟ, ᱦᱤᱡᱩᱜ ᱠᱟᱱ ᱫᱤᱱ ᱨᱮ ᱟᱨᱦᱚᱸ ᱵᱟᱹᱲᱛᱤ ᱯᱨᱚᱵᱷᱩ ᱧᱮᱧᱮᱞ ᱥᱟᱱᱟᱭᱮᱫ ᱞᱮᱭᱟ᱾ ᱥᱟᱹᱨᱤᱜᱮ ᱟᱹᱰᱤ ᱩᱛᱟᱹᱨ ᱟᱫ ᱫᱚᱥᱟ ᱨᱮ ᱯᱨᱚᱵᱷᱩ ᱟᱞᱮᱨᱮᱱ ᱦᱚᱲ ᱦᱚᱯᱚᱱ ᱠᱚ ᱢᱮᱱᱟᱜ ᱠᱚᱣᱟ, ᱟᱭᱢᱟ ᱨᱚᱠᱚᱢᱟᱜ ᱵᱟᱹᱲᱤᱡ ᱫᱚᱥᱟ ᱨᱮ ᱢᱮᱱᱟᱜ ᱠᱚᱣᱟ ᱯᱨᱚᱵᱷᱩ᱾ ᱛᱮᱦᱮᱧ ᱦᱟᱺᱰᱤ ᱧᱩ ᱵᱩᱞᱩᱜ ᱨᱮ ᱯᱨᱚᱵᱷᱩ, ᱟᱭᱢᱟ ᱨᱚᱠᱚᱢᱟᱜ ᱨᱮᱸᱜᱮᱡ ᱨᱮ, ᱟᱭᱢᱟ ᱨᱚᱠᱚᱢᱟᱜ ᱨᱩᱣᱟᱹ ᱦᱟᱹᱥᱩ ᱠᱚᱨᱮ, ᱟᱨ ᱚᱱᱟ ᱪᱷᱟᱰᱟ ᱠᱟᱛᱮ ᱯᱨᱚᱵᱷᱩ ᱟᱭᱢᱟ ᱨᱚᱠᱚᱢᱟᱜ ᱟᱸᱫᱷᱟ ᱯᱟᱹᱛᱭᱟᱹᱣ ᱨᱮ ᱟᱞᱮ ᱫᱚ ᱯᱨᱚᱵᱷᱩ ᱩᱱᱤ ᱟᱫ ᱟᱠᱟᱱ ᱵᱷᱤᱰᱤ ᱦᱚᱯᱚᱱ ᱞᱮᱠᱟ ᱢᱮᱱᱟᱜ ᱞᱮᱭᱟ᱾ ᱢᱮᱱᱠᱷᱟᱱ ᱯᱨᱚᱵᱷᱩ ᱞᱮ ᱱᱮᱦᱚᱨᱚᱜ ᱠᱟᱱᱟ ᱟᱢᱟᱜ ᱠᱟᱛᱷᱟ ᱛᱮ, ᱟᱨ ᱯᱨᱚᱵᱷᱩ ᱡᱟᱦᱟᱸ ᱡᱟᱦᱟᱸ ᱡᱟᱭᱜᱟ ᱨᱮᱜᱮ ᱟᱞᱮ ᱞᱮ ᱪᱟᱞᱟᱜ ᱯᱨᱚᱵᱷᱩ ᱟᱢᱟᱜ ᱠᱟᱛᱷᱟ ᱞᱮ ᱤᱫᱤ, ᱚᱱᱟ ᱢᱤᱢᱤᱫ ᱠᱚᱛᱮ ᱯᱨᱚᱵᱷᱩ ᱟᱞᱮ ᱨᱮᱱ ᱦᱚᱲ ᱦᱚᱯᱚᱱ ᱠᱚ ᱥᱚᱸᱜᱮ ᱮᱢ ᱜᱟᱞᱢᱟᱨᱟᱣᱟ, ᱟᱨ ᱱᱚᱝᱠᱟ ᱞᱮᱠᱟᱛᱮ ᱡᱮᱢᱚᱱ ᱩᱱᱠᱩ ᱦᱚᱸ ᱵᱟᱧᱪᱟᱣ ᱠᱚ ᱧᱟᱢ ᱫᱟᱲᱮᱭᱟᱜ᱾ ᱟᱨ ᱧᱮᱧᱮᱞ ᱥᱟᱱᱟᱭᱮᱫ ᱞᱮᱭᱟ ᱯᱨᱚᱵᱷᱩ, ᱢᱤᱢᱤᱫ ᱡᱟᱭᱜᱟ ᱨᱮ ᱡᱮᱢᱚᱱ ᱠᱟᱹᱞᱤᱥᱤᱭᱟ ᱵᱟᱸᱫᱷᱟ, ᱟᱛᱳ ᱟᱛᱳ ᱨᱮ ᱡᱮᱢᱚᱱ ᱠᱟᱹᱞᱤᱥᱤᱭᱟ ᱵᱟᱸᱫᱷᱟ, ᱟᱨ ᱱᱚᱝᱠᱟ ᱞᱮᱠᱟᱛᱮ ᱯᱨᱚᱵᱷᱩ ᱡᱮᱢᱚᱱ ᱟᱞᱮ ᱨᱮᱱ ᱦᱚᱲ ᱦᱚᱯᱚᱱ ᱠᱚ ᱟᱢ ᱠᱚ ᱵᱟᱰᱟᱭ ᱫᱟᱲᱮᱭᱟᱢ, ᱵᱟᱧᱪᱟᱣ ᱠᱚ ᱧᱟᱢ ᱫᱟᱲᱮᱭᱟᱜ᱾ ᱟᱨ ᱢᱤᱫ ᱫᱚᱢ ᱞᱮ ᱥᱟᱨᱦᱟᱣᱮᱫ ᱢᱮ ᱠᱟᱱᱟ ᱯᱨᱚᱵᱷᱩ, ᱟᱞᱮᱭᱟᱜ ᱫᱤᱥᱚᱢ ᱞᱟᱹᱜᱤᱫ ᱯᱨᱚᱵᱷᱩ, ᱵᱟᱝᱞᱟᱫᱮᱥ, ᱱᱮᱯᱟᱞ ᱟᱨ ᱵᱷᱟᱨᱚᱛ ᱫᱤᱥᱚᱢ ᱢᱤᱫᱴᱮᱡ ᱫᱤᱥᱚᱢ ᱮᱢ ᱮᱢ ᱟᱠᱟᱫ ᱞᱮᱭᱟ᱾ ᱮᱠᱮᱱ ᱟᱞᱮ ᱥᱟᱱᱛᱟᱞ ᱡᱟᱹᱛᱤ ᱢᱚᱛᱚ ᱫᱚ ᱵᱟᱝ, ᱟᱨᱦᱚᱸ ᱮᱴᱟᱜ ᱡᱟᱹᱛ ᱠᱚ ᱛᱟᱞᱟᱨᱮ ᱟᱞᱮ ᱢᱮᱱᱟᱜ ᱞᱮᱭᱟ ᱯᱨᱚᱵᱷᱩ᱾ ᱩᱱᱠᱩ ᱥᱚᱸᱜᱮ ᱦᱚᱸ ᱢᱤᱫᱴᱮᱡ ᱥᱩᱞᱩᱠ ᱛᱮ ᱛᱟᱦᱮᱱ ᱞᱟᱹᱜᱤᱫ ᱯᱨᱚᱵᱷᱩ ᱟᱢ ᱜᱮᱢ ᱜᱚᱲᱚ ᱟᱞᱮᱭᱟ᱾ ᱮᱠᱮᱱ ᱟᱞᱮ ᱨᱮᱱ ᱡᱟᱹᱛ ᱠᱚ ᱢᱚᱛᱚ ᱫᱚ ᱵᱟᱝ ᱯᱨᱚᱵᱷᱩ, ᱚᱱᱟ ᱥᱟᱶᱛᱮ ᱟᱞᱮ ᱟᱰᱮ ᱯᱟᱥᱮ ᱨᱮ ᱛᱤᱱᱟᱹᱜ ᱢᱮᱱᱟᱜ ᱠᱚ ᱩᱱᱠᱩ ᱡᱟᱹᱛᱟᱜ ᱵᱷᱟᱹᱞᱟᱹᱭ, ᱩᱱᱠᱩ ᱡᱟᱹᱛᱟᱜ ᱯᱨᱚᱵᱷᱩ ᱵᱷᱚᱨ, ᱟᱨ ᱩᱱᱠᱩ ᱡᱟᱹᱛ ᱦᱚᱸ ᱡᱮᱢᱚᱱ ᱟᱢ ᱠᱚ ᱵᱟᱰᱟᱭ ᱢᱮ, ᱚᱱᱟ ᱞᱟᱹᱜᱤᱫ ᱟᱞᱮ ᱞᱮ ᱠᱚᱭᱮᱫ ᱢᱮ ᱠᱟᱱᱟ ᱯᱨᱚᱵᱷᱩ᱾ ᱥᱟᱨᱦᱟᱣᱮᱫ ᱢᱮ ᱠᱟᱱᱟᱞᱮ ᱯᱨᱚᱵᱷᱩ, ᱮᱱᱛᱮ ᱟᱢ ᱫᱚ ᱠᱚᱭ ᱡᱚᱝ ᱟᱸᱡᱚᱢ ᱤᱥᱚᱨ ᱠᱟᱱᱟᱢ ᱯᱨᱚᱵᱷᱩ᱾ ᱟᱢ ᱫᱚ ᱯᱨᱚᱵᱷᱩᱢ ᱢᱮᱱ ᱟᱠᱟᱫᱟ, "ᱠᱚᱭ ᱯᱮ, ᱟᱫᱚ ᱯᱮ ᱧᱟᱢᱟ᱾" ᱮ ᱯᱨᱚᱵᱷᱩ, ᱥᱟᱨᱦᱟᱣᱮᱫ ᱢᱮ ᱠᱟᱱᱟᱞᱮ, ᱚᱱᱟ ᱧᱩᱛᱩᱢᱮᱢ ᱮᱢ ᱟᱠᱟᱫ ᱞᱮ, ᱚᱱᱟ ᱮᱠᱛᱤᱭᱟᱹᱨᱮᱢ ᱮᱢ ᱟᱠᱟᱫ ᱞᱮ, ᱚᱱᱟ ᱞᱟᱹᱜᱤᱫ ᱛᱮ ᱯᱨᱚᱵᱷᱩ᱾ ᱟᱨ ᱱᱚᱣᱟ ᱟᱥ ᱟᱨ ᱯᱟᱹᱛᱭᱟᱹᱣ ᱥᱟᱞᱟᱜ ᱡᱮ ᱟᱢ ᱫᱚ ᱟᱞᱮᱭᱟᱜ ᱢᱤᱢᱤᱫ ᱠᱚᱭ ᱡᱚᱝ ᱮᱢ ᱟᱸᱡᱚᱢᱟ ᱟᱨᱮᱢ ᱟᱸᱡᱚᱢ ᱟᱠᱟᱫᱟ, ᱚᱱᱟ ᱞᱟᱹᱜᱤᱫ ᱛᱮ ᱟᱢ ᱜᱮᱞᱮ ᱥᱟᱨᱦᱟᱣᱮᱫ ᱢᱮ ᱠᱟᱱᱟ᱾ ᱮ ᱥᱮᱨᱢᱟ ᱵᱟᱵᱟ, ᱟᱨ ᱢᱤᱫ ᱫᱚᱢ ᱟᱞᱮᱭᱟᱜ ᱢᱤᱢᱤᱫ ᱠᱚᱭ ᱡᱚᱝ ᱠᱚ ᱠᱚᱭ ᱠᱟᱫᱟᱞᱮ ᱯᱨᱚᱵᱷᱩ ᱡᱤᱥᱩ ᱢᱟᱹᱥᱤ ᱧᱩᱛᱩᱢ ᱛᱮ ᱵᱟᱵᱟ, ᱫᱟᱭᱟ ᱠᱟᱛᱮ ᱟᱸᱡᱚᱢ ᱟᱨ ᱟᱛᱟᱝ ᱢᱮ᱾ ᱟᱢᱮᱱ᱾ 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 ᱟᱨ ᱟᱵᱚᱨᱮᱱ ᱯᱨᱚᱵᱷᱩ ᱡᱤᱥᱩ ᱢᱟᱹᱥᱤᱭᱟᱜ ᱫᱟᱭᱟ ᱟᱨ ᱤᱥᱚᱨ ᱵᱟᱵᱟᱣᱟᱜ ᱫᱩᱞᱟᱹᱲ ᱟᱨ ᱥᱚᱱᱚᱛ ᱡᱤᱣᱟᱜ ᱦᱮᱞᱢᱮᱞ ᱟᱵᱚ ᱡᱚᱛᱚ ᱥᱚᱸᱜᱮ ᱛᱟᱦᱮᱸ ᱟᱠᱟᱱ ᱛᱟᱦᱮᱱ ᱢᱟ᱾ ᱟᱢᱮᱱ᱾ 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 ᱴᱷᱤᱠ ᱜᱮᱭᱟ, ᱢᱩᱪᱟᱹᱫ ᱟᱠᱟᱫᱟ ᱵᱚᱱ᱾ ᱟᱨ ᱱᱤᱭᱟᱹ ᱢᱩᱪᱟᱹᱫ ᱚᱠᱛᱮ ᱨᱮ, ᱢᱟᱱᱚᱛᱟᱱ ᱫᱟᱫᱟ, ᱢᱟᱱᱚᱛᱟᱱ ᱯᱟᱥᱴᱚᱨ ᱥᱩᱥᱤᱞ ᱢᱟᱨᱟᱱᱰᱤ, ᱟᱹᱰᱤ ᱢᱚᱡᱽ ᱢᱩᱪᱟᱹᱫ ᱠᱚᱭ ᱡᱚᱝ ᱛᱮ ᱟᱨ ᱟᱥᱤᱨᱵᱟᱫᱽ ᱛᱮ ᱢᱩᱪᱟᱹᱫ ᱠᱮᱫᱟ᱾ ᱚᱱᱟ ᱧᱩᱛᱩᱢ ᱛᱮ ᱩᱱᱤ ᱟᱭᱢᱟ ᱟᱭᱢᱟ ᱥᱟᱨᱦᱟᱣ ᱤᱧ ᱮᱢᱟᱭ ᱠᱟᱱᱟ᱾ ᱢᱩᱪᱟᱹᱫ ᱟᱠᱟᱫᱟ ᱵᱚᱱ, ᱡᱚᱛᱚ ᱦᱚᱲ ᱵᱚᱱ ᱢᱩᱪᱟᱹᱫ ᱡᱚᱦᱟᱨ ᱵᱚᱱ ᱡᱚᱦᱟᱨ ᱫᱟᱲᱮᱭᱟᱜᱼᱟ᱾ ᱟᱨ ᱡᱚᱦᱟᱨ ᱛᱟᱭᱚᱢ ᱦᱩᱭ ᱫᱟᱲᱮᱭᱟᱜᱼᱟ, ᱵᱟᱹᱧ ᱵᱟᱲᱟᱭᱟ᱾ ᱢᱟᱱᱚᱛᱟᱱ ᱫᱟᱫᱟ ᱯᱟᱥᱴᱚᱨ ᱥᱩᱥᱤᱞ ᱢᱟᱨᱟᱱᱰᱤᱧ ᱱᱮᱦᱚᱨᱟᱭ ᱠᱟᱱᱟ, ᱢᱤᱫ ᱵᱟᱨ ᱦᱮᱞᱢᱮᱞ ᱛᱮᱭᱟᱜ ᱜᱟᱞᱢᱟᱨᱟᱣ ᱠᱚ ᱨᱮᱭᱟᱜ ᱥᱩᱡᱳᱜᱽ ᱠᱚ ᱢᱮᱱᱟᱜ ᱠᱷᱟᱱ ᱮᱢ ᱞᱟᱹᱭ ᱟᱵᱚᱱᱟ᱾ ᱫᱮᱞᱟ ᱵᱚᱱ ᱢᱩᱪᱟᱹᱫ ᱨᱮᱭᱟᱜ ᱵᱚᱱ ᱡᱚᱦᱟᱨᱟ ᱡᱚᱛᱚ ᱠᱚ᱾ ᱡᱚᱦᱟᱨ᱾